ᱟᱨ ᱟᱵᱚᱣᱟᱜ ᱛᱮᱦᱮᱧᱟᱜ ᱱᱚᱣᱟ ᱟᱠᱷᱲᱟ ᱫᱚᱵᱚᱱ ᱮᱛᱚᱦᱚᱵᱟ᱾ ᱵᱤᱥᱥᱚᱱᱟᱛᱷ ᱵᱟᱹᱵᱩ? ᱵᱤᱥᱥᱚᱱᱟᱛᱷ ᱵᱟᱹᱵᱩ? ᱦᱮᱸ, ᱦᱮᱸ, ᱟᱪᱪᱷᱟ, ᱦᱮᱸ, ᱦᱮᱸ, ᱴᱷᱤᱠ ᱜᱮᱭᱟ᱾ ᱟᱫᱚ ᱟᱵᱚᱣᱟᱜ ᱱᱚᱣᱟ ᱛᱮᱦᱮᱧᱟᱜ ᱟᱠᱷᱲᱟ ᱫᱚᱭ ᱪᱟᱞᱟᱣ ᱛᱟᱵᱚᱱᱟ, ᱥᱮ ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱢᱟᱱᱚᱛᱤᱭᱟᱹ ᱥᱩᱪᱤᱛᱨᱟ ᱦᱟᱸᱥᱫᱟ᱾ ᱢᱟᱱᱚᱛᱤᱭᱟᱹ ᱥᱩᱪᱤᱛᱨᱟ ᱦᱟᱸᱥᱫᱟᱧ ᱱᱮᱦᱚᱨᱟᱭᱟ, ᱫᱮ ᱛᱮᱦᱮᱧᱟᱜ ᱟᱠᱷᱲᱟ ᱮᱛᱚᱦᱚᱵ ᱛᱟᱵᱚᱱ ᱢᱮ᱾ ᱡᱚᱦᱟᱨ ᱥᱟᱱᱟᱢ ᱠᱚ᱾ ᱛᱮᱦᱮᱧ 8 ᱢᱟᱨᱪ ᱥᱮ 8ᱮᱭ ᱢᱟᱨᱪ, ᱡᱮᱜᱮᱛᱟᱹᱨᱤ ᱛᱤᱨᱞᱟᱹ ᱢᱟᱦᱟ᱾ ᱛᱮᱦᱮᱧᱟᱜ ᱱᱚᱣᱟ ᱢᱟᱦᱟ, ᱥᱟᱹᱜᱩᱱ ᱢᱟᱦᱟ ᱨᱮ ᱫᱷᱟᱹᱨᱛᱤ ᱡᱟᱠᱟᱛ ᱥᱟᱱᱟᱢ ᱛᱤᱨᱞᱟᱹ ᱠᱚᱜᱮ ᱢᱟᱨᱟᱝ ᱠᱚᱴᱷᱮᱱ ᱫᱚ ᱤᱧᱟᱹᱜ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱴᱷᱮᱱ ᱫᱚ ᱤᱧᱟᱹᱜ ᱡᱚᱜ ᱪᱮᱨᱮᱡ ᱥᱚᱦᱟᱜ ᱫᱩᱞᱟᱹᱲ ᱤᱧ ᱪᱟᱞ ᱟᱯᱮ ᱠᱟᱱᱟ᱾ ᱟᱨ ᱤᱱᱟᱹ ᱛᱟᱭᱚᱢ ᱛᱮᱦᱮᱧ ᱱᱚᱣᱟ ᱥᱟᱨᱦᱟᱣ ᱤᱧ ᱪᱟᱞ All India Santali Writers Association Branch ᱥᱟᱹᱦᱤ ᱡᱩᱦᱤ ᱛᱮ ᱡᱟᱦᱟᱸ ᱛᱤᱨᱞᱟᱹ ᱠᱚ ᱫᱤᱥᱟᱹ ᱠᱟᱛᱮ, ᱛᱤᱨᱞᱟᱹ ᱠᱚ ᱟᱛᱮ ᱡᱟᱦᱟᱸ ᱢᱤᱫ ᱱᱟᱯᱟᱭ ᱟᱠᱷᱲᱟ ᱥᱟᱯᱲᱟᱣ ᱟᱠᱟᱱᱟ, ᱟᱹᱰᱤ ᱠᱩᱥᱤ ᱵᱩᱡᱷᱟᱹᱜ ᱠᱟᱱᱟ, ᱟᱹᱰᱤ ᱨᱟᱹᱥᱠᱟᱹ ᱵᱩᱡᱷᱟᱹᱜ ᱠᱟᱱᱟ, ᱜᱚᱨᱚᱵᱽ ᱟᱴᱠᱟᱨᱚᱜ ᱠᱟᱱᱟ᱾ ᱚᱱᱟ ᱠᱷᱟᱹᱛᱤᱨ ᱱᱚᱣᱟ All India Santali Writers Association Paschim Bangla ᱯᱚᱱᱚᱛ ᱪᱟᱸᱜᱟ ᱤᱧ ᱯᱟᱦᱴᱟ ᱠᱷᱚᱱ ᱥᱟᱶᱛᱮ ᱥᱟᱱᱟᱢ ᱛᱤᱨᱞᱟᱹ ᱠᱚ ᱯᱟᱦᱴᱟ ᱠᱷᱚᱱ ᱟᱹᱰᱤ ᱟᱹᱰᱤ ᱢᱟᱱᱚᱛ ᱜᱚᱰ ᱡᱚᱦᱟᱨ ᱟᱨ ᱥᱟᱨᱦᱟᱣ ᱤᱧ ᱵᱟᱲᱟᱭ ᱦᱚᱪᱚᱭᱮᱭᱟ᱾ ᱢᱟᱲᱟᱝ ᱛᱮᱜᱮ ᱡᱚᱦᱟᱨ ᱤᱧ ᱪᱟᱞᱟᱭᱟ ᱱᱚᱣᱟ ᱯᱚᱪᱷᱤᱢ ᱵᱟᱝᱞᱟ ᱯᱚᱱᱚᱛ ᱥᱟᱠᱷᱟ ᱨᱮᱱ ᱯᱨᱮᱥᱤᱰᱮᱱᱴ ᱢᱟᱱᱚᱛᱟᱱ ᱴᱤ.ᱥᱤ. ᱵᱟᱥᱠᱮ ᱜᱚᱢᱠᱮ, ᱚᱱᱟ ᱛᱟᱭᱚᱢ ᱱᱚᱣᱟ ᱯᱚᱱᱚᱛ ᱪᱟᱸᱜᱟ ᱨᱮᱱ ᱥᱮᱠᱨᱮᱴᱟᱨᱤ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱟᱨ ᱚᱱᱟ ᱥᱟᱶᱛᱮ ᱱᱚᱣᱟ ᱯᱚᱱᱚᱛ ᱪᱟᱸᱜᱟ ᱨᱮᱱ ᱥᱟᱱᱟᱢ ᱨᱟᱹᱥᱤᱭᱟᱹ ᱠᱚ, ᱥᱟᱶᱛᱮ ᱫᱤᱥ ᱦᱩᱫᱤᱥ ᱪᱟᱪᱟᱞ ᱠᱚ, ᱥᱟᱱᱟᱢ ᱠᱚᱴᱷᱮᱱ ᱜᱮ ᱤᱧᱟᱹᱜ ᱚᱛ ᱡᱟᱯᱟᱜ ᱜᱚᱰ ᱡᱚᱦᱟᱨᱤᱧ ᱪᱟᱞ ᱮᱫᱟ᱾ ᱟᱨ ᱚᱱᱟ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱜᱟᱞᱚᱪᱤᱭᱟᱹ ᱠᱚᱠᱚ ᱥᱮᱴᱮᱨ ᱢᱮᱱᱟᱜ ᱵᱚᱱᱟ, ᱥᱮᱞᱮᱫ ᱟᱠᱟᱱ ᱛᱟᱵᱚᱱᱟ ᱠᱚ, ᱚᱱᱚᱬᱦᱤᱭᱟᱹ ᱠᱚᱠᱚ ᱥᱮᱞᱮᱫ ᱟᱠᱟᱱᱟ, ᱥᱟᱱᱟᱢ ᱠᱚᱜᱮ ᱥᱟᱨᱦᱟᱣ ᱟᱨ ᱡᱚᱦᱟᱨᱤᱧ ᱵᱟᱰᱟᱭ ᱦᱚᱪᱚ ᱠᱚᱣᱟ᱾ ᱟᱨ ᱚᱱᱟ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱡᱟᱦᱟᱸᱭ ᱚᱱᱚᱬᱦᱤᱭᱟᱹ ᱠᱚ, ᱚᱱᱚᱞᱤᱭᱟᱹ ᱠᱚ, ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱠᱚ, ᱡᱟᱦᱟᱸᱭ ᱠᱚ ᱱᱚᱣᱟ ᱟᱠᱷᱲᱟ ᱨᱮ ᱡᱩᱲᱟᱹᱣ ᱢᱮᱱᱟᱜ ᱠᱚᱣᱟ ᱥᱮᱠᱚ ᱡᱩᱲᱟᱹᱣ ᱟᱠᱟᱱᱟ, ᱡᱟᱦᱟᱸᱭ ᱛᱮᱦᱮᱧ ᱱᱚᱣᱟ ᱟᱠᱷᱲᱟ ᱠᱚ ᱥᱟᱹᱠᱷᱤ ᱥᱚᱵᱷᱟ ᱟᱠᱟᱫᱟ, ᱥᱟᱱᱟᱢ ᱟᱸᱡᱚᱢᱤᱭᱟᱹ ᱠᱚᱴᱷᱮᱱ ᱜᱮ ᱤᱧᱟᱹᱜ ᱢᱟᱱᱚᱛ ᱜᱚᱰ ᱡᱚᱦᱟᱨᱤᱧ ᱪᱟᱞ ᱟᱯᱮ ᱠᱟᱱᱟ᱾ ᱟᱨ ᱢᱩᱪᱟᱹᱫ ᱦᱟᱹᱨᱤᱡ ᱟᱞᱮ ᱠᱚ ᱥᱟᱶ ᱜᱟᱛᱮ ᱨᱮ ᱛᱟᱦᱮᱱ ᱛᱟᱵᱚᱱ ᱯᱮ᱾ ᱟᱨ ᱚᱱᱟ ᱥᱟᱶᱛᱮ ᱥᱟᱨᱦᱟᱣᱤᱧ ᱦᱚᱪᱚᱭᱮᱭᱟ, ᱥᱟᱨᱦᱟᱣᱤᱧ ᱵᱟᱰᱟᱭ ᱦᱚᱪᱚ ᱠᱤᱱᱟ ᱡᱟᱦᱟᱸᱭ ᱴᱮᱠᱱᱤᱥᱤᱭᱟᱱ ᱢᱮᱱᱟᱜ ᱠᱤᱱᱟ ᱟᱵᱚᱨᱮᱱ, ᱡᱟᱦᱟᱸᱭ ᱱᱚᱣᱟ ᱯᱨᱳᱜᱨᱟᱢ ᱠᱤᱱ ᱫᱤᱥᱚᱢ ᱦᱚᱲ ᱥᱟᱢᱟᱝ ᱨᱮᱠᱤᱱ ᱩᱫᱩᱜ ᱥᱚᱫᱚᱨ ᱦᱚᱪᱚᱭᱮᱫᱟ᱾ ᱚᱱᱟ ᱠᱷᱟᱹᱛᱤᱨ ᱩᱱᱠᱤᱱ ᱠᱚᱦᱚᱸ ᱤᱧ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨᱤᱧ ᱪᱟᱞ ᱟᱹᱠᱤᱱ ᱠᱟᱱᱟ᱾ ᱱᱤᱛᱚᱜ ᱫᱚ ᱟᱠᱷᱲᱟ ᱵᱚᱱ ᱮᱛᱚᱦᱚᱵᱟ᱾ ᱟᱠᱷᱲᱟ ᱮᱛᱚᱦᱚᱵ ᱨᱮ ᱯᱳᱭᱞᱳ ᱛᱮᱜᱮ ᱩᱰᱷᱟᱹᱣ ᱥᱮᱨᱮᱧ ᱵᱚᱱ ᱟᱸᱡᱚᱢᱟ᱾ ᱩᱰᱷᱟᱹᱣ ᱥᱮᱨᱮᱧ ᱫᱚ ᱥᱮᱨᱮᱧ ᱟᱵᱚᱱᱟ ᱢᱟᱹᱭ ᱵᱤᱴᱤ ᱞᱟᱝᱛᱤᱛᱤ ᱠᱤᱥᱠᱩ᱾ ᱟᱠᱷᱲᱟ ᱮᱛᱚᱦᱚᱵ ᱩᱰᱷᱟᱹᱣ ᱥᱮᱨᱮᱧ ᱵᱤᱴᱤ ᱞᱟᱝᱛᱤᱛᱤ ᱠᱤᱥᱠᱩ᱾ ᱥᱟᱱᱟᱢ ᱠᱚᱜᱮ ᱡᱚᱦᱟᱨ᱾ ᱟᱭᱳ ᱟᱧᱪᱟᱨ ᱜᱮ ᱢᱟ ᱥᱩᱞᱩᱠ ᱥᱮᱨᱢᱟ ᱠᱟᱱᱟ, ᱦᱚᱭ ᱞᱚᱞᱚ ᱦᱮᱢᱟᱞ ᱩᱢᱩᱞᱟᱱᱟ᱾ ᱟᱭᱳ ᱟᱧᱪᱟᱨ ᱜᱮ ᱢᱟ ᱥᱩᱞᱩᱠ ᱥᱮᱨᱢᱟ ᱠᱟᱱᱟ, ᱦᱚᱭ ᱞᱚᱞᱚ ᱦᱮᱢᱟᱞ ᱩᱢᱩᱞᱟᱱᱟ᱾ ᱟᱭᱳ ᱢᱚᱡᱽ ᱢᱚᱪᱟ ᱨᱮᱢᱟ ᱫᱩᱞᱟᱹᱲ ᱟᱲᱟᱝ ᱥᱤᱛᱤᱧᱟ, ᱡᱤᱭᱚᱱ ᱡᱩᱰᱟᱹᱥᱤ ᱰᱟᱹᱰᱤ ᱡᱷᱟᱨᱱᱟ᱾ ᱟᱭᱳ ᱢᱚᱡᱽ ᱢᱚᱪᱟ ᱨᱮᱢᱟ ᱫᱩᱞᱟᱹᱲ ᱟᱲᱟᱝ ᱥᱤᱛᱤᱧᱟ, ᱡᱤᱭᱚᱱ ᱡᱩᱰᱟᱹᱥᱤ ᱰᱟᱹᱰᱤ ᱡᱷᱟᱨᱱᱟ᱾ ᱟᱭᱳ ᱟᱧᱪᱟᱨ ᱜᱮ ᱢᱟ ᱥᱩᱞᱩᱠ ᱥᱮᱨᱢᱟ ᱠᱟᱱᱟ, ᱦᱚᱭ ᱞᱚᱞᱚ ᱦᱮᱢᱟᱞ ᱩᱢᱩᱞᱟᱱᱟ᱾ ᱨᱮᱸᱜᱮᱡ ᱛᱮᱛᱟᱝ ᱡᱟᱞᱟ ᱡᱚᱛᱚᱭ ᱥᱟᱦᱟᱣ ᱜᱚᱞᱟ, ᱡᱤᱣᱤ ᱡᱩᱞᱚᱜ ᱛᱟᱭ ᱨᱮᱦᱚᱸᱭ ᱦᱟᱨᱟ ᱠᱟᱢᱟ᱾ ᱨᱮᱸᱜᱮᱡ ᱛᱮᱛᱟᱝ ᱡᱟᱞᱟ ᱡᱚᱛᱚᱭ ᱥᱟᱦᱟᱣ ᱜᱚᱞᱟ, ᱡᱤᱣᱤ ᱡᱩᱞᱚᱜ ᱛᱟᱭ ᱨᱮᱦᱚᱸᱭ ᱦᱟᱨᱟ ᱠᱟᱢᱟ᱾ ᱟᱭᱳ ᱟᱧᱪᱟᱨ ᱜᱮ ᱢᱟ ᱥᱩᱞᱩᱠ ᱥᱮᱨᱢᱟ ᱠᱟᱱᱟ, ᱦᱚᱭ ᱞᱚᱞᱚ ᱦᱮᱢᱟᱞ ᱩᱢᱩᱞᱟᱱᱟ᱾ ᱟᱭᱳ ᱟᱧᱪᱟᱨ ᱜᱮ ᱢᱟ ᱥᱩᱞᱩᱠ ᱥᱮᱨᱢᱟ ᱠᱟᱱᱟ, ᱦᱚᱭ ᱞᱚᱞᱚ ᱦᱮᱢᱟᱞ ᱩᱢᱩᱞᱟᱱᱟ᱾ ᱦᱚᱭ ᱩᱢᱩᱞ ᱦᱮᱢᱟᱞ ᱩᱢᱩᱞᱟᱱᱟ, ᱦᱚᱭ ᱞᱚᱞᱚ ᱦᱮᱢᱟᱞ ᱩᱢᱩᱞᱟᱱᱟ᱾ ᱡᱤᱣᱤ ᱡᱩᱞᱩᱜ ᱛᱟᱭ ᱨᱮᱦᱚᱸᱭ ᱦᱟᱨᱟ ᱠᱟᱢᱟ᱾ ᱟᱸᱡᱚᱢ ᱠᱮᱫᱟ ᱵᱚᱱ ᱟᱹᱰᱤ ᱢᱚᱡᱽ ᱢᱤᱫᱴᱟᱝ ᱥᱮᱨᱮᱧ᱾ ᱟᱭᱳ ᱟᱧᱪᱟᱨ ᱜᱮ ᱥᱩᱞᱩᱠ ᱥᱮᱨᱢᱟ ᱠᱟᱱᱟ, ᱦᱚᱭ ᱞᱚᱞᱚ ᱦᱮᱢᱟᱞ ᱩᱢᱩᱞᱟᱱᱟ᱾ ᱥᱟᱹᱨᱤᱜᱮ ᱟᱭᱳᱣᱟᱜ ᱠᱟᱛᱷᱟ ᱫᱚ ᱛᱤᱱᱟᱹᱜ ᱜᱮᱵᱚᱱ ᱨᱚᱲᱟ, ᱨᱚᱲ ᱛᱮᱜᱮ ᱵᱟᱝ ᱢᱩᱪᱟᱹᱫᱚᱜᱼᱟ᱾ ᱛᱮᱦᱮᱧᱟᱜ ᱱᱚᱣᱟ ᱛᱤᱨᱞᱟᱹ ᱢᱟᱦᱟ ᱨᱮ ᱡᱮᱜᱮᱛ ᱡᱟᱠᱟᱛ ᱨᱮᱱ ᱥᱟᱱᱟᱢ ᱟᱭᱳ ᱠᱚᱣᱟᱜ ᱡᱟᱦᱟᱸ ᱯᱟᱸᱡᱟ ᱯᱚᱨᱟᱭᱱᱤ ᱨᱮ ᱚᱛ ᱡᱟᱯᱟᱜ ᱜᱚᱰ ᱡᱚᱦᱟᱨ᱾ ᱟᱨ ᱢᱟᱹᱭ ᱵᱤᱴᱤ ᱞᱟᱝᱛᱤᱛᱤ ᱠᱤᱥᱠᱩ, ᱟᱹᱰᱤ ᱢᱚᱡᱽ ᱢᱤᱫᱴᱟᱝ ᱥᱮᱨᱮᱧ ᱮᱢ ᱟᱬᱛᱤᱭᱟᱫ ᱵᱚᱱᱟ, ᱤᱱᱟᱹ ᱠᱷᱟᱹᱛᱤᱨ ᱟᱢ ᱦᱚᱸ ᱱᱚᱣᱟ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱪᱚᱜ ᱪᱮᱨᱮᱡ ᱥᱚᱦᱟᱜ ᱫᱩᱞᱟᱹᱲ ᱤᱧ ᱪᱟᱞᱟᱢ ᱠᱟᱱᱟ᱾ ᱱᱤᱛᱚᱜ ᱫᱚ ᱱᱚᱣᱟ ᱟᱠᱷᱲᱟ ᱨᱮ ᱟᱛᱟᱝ ᱫᱟᱨᱟᱢ ᱠᱟᱛᱷᱟ ᱵᱚᱱ ᱟᱸᱡᱚᱢᱟ᱾ ᱟᱛᱟᱝ ᱫᱟᱨᱟᱢ ᱠᱟᱛᱷᱟ ᱫᱚᱭ ᱟᱸᱡᱚᱢ ᱟᱵᱚᱱᱟ ᱱᱚᱣᱟ All India Santali Writers Association Paschim Bangla ᱯᱚᱱᱚᱛ ᱪᱟᱸᱜᱟ ᱨᱮᱱ ᱢᱟᱬᱛᱮ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ᱾ ᱥᱟᱱᱟᱢ ᱠᱚ ᱡᱚᱦᱟᱨ, ᱥᱟᱹᱜᱩᱱ ᱥᱤᱸᱜᱟᱹᱲ᱾ ᱟᱵᱚ ᱥᱟᱱᱟᱢ ᱜᱮᱵᱚᱱ ᱵᱟᱰᱟᱭᱟ ᱡᱮ 1909 ᱥᱟᱞ ᱨᱮᱭᱟᱜ 28 ᱯᱷᱮᱵᱽᱨᱩᱣᱟᱨᱤ ᱯᱳᱭᱞᱳ ᱟᱢᱮᱨᱤᱠᱟ ᱨᱮ ᱡᱟᱡᱟᱛᱤᱭᱚ ᱛᱤᱨᱞᱟᱹ ᱢᱟᱦᱟ ᱢᱟᱱᱟᱣ ᱦᱩᱭ ᱞᱮᱱᱟ᱾ ᱟᱨ ᱚᱱᱟ ᱛᱟᱭᱚᱢ ᱡᱟᱦᱟᱸ ᱫᱚ 1910 ᱥᱟᱞ ᱨᱮᱭᱟᱜ 19 ᱢᱟᱨᱪ ᱚᱥᱴᱨᱮᱞᱤᱭᱟ, ᱰᱮᱱᱢᱟᱨᱠ, ᱡᱟᱨᱢᱟᱱ, ᱥᱩᱭᱡᱟᱨᱞᱮᱱᱰ, ᱮᱢᱟᱱ ᱠᱚᱨᱮ ᱱᱚᱣᱟ ᱢᱟᱦᱟ ᱠᱚ ᱢᱟᱱᱟᱣ ᱞᱮᱫᱟ᱾ ᱚᱱᱟ ᱛᱟᱭᱚᱢ ᱡᱟᱦᱟᱸ ᱫᱚ ᱟᱱᱩᱥᱴᱷᱟᱱᱤᱠ ᱵᱷᱟᱵᱽᱛᱮ ᱡᱟᱹᱛᱤᱥᱚᱝᱜᱷᱚ 1975 ᱥᱟᱞ ᱨᱮᱭᱟᱜ 8 ᱢᱟᱨᱪ, ᱢᱮᱱᱫᱚ ᱛᱮᱦᱮᱧᱟᱜ ᱢᱟᱦᱟ, ᱱᱚᱣᱟ ᱡᱟᱡᱟᱛᱤᱭᱚ ᱛᱤᱨᱞᱟᱹ ᱢᱟᱦᱟ ᱢᱮᱱᱛᱮ ᱪᱷᱟᱹᱴᱭᱟᱹᱨ ᱟᱠᱟᱫᱟ᱾ ᱛᱤᱨᱞᱟᱹ ᱠᱚ ᱥᱟᱢᱟᱡᱤᱠ, ᱨᱟᱡᱽᱱᱳᱭᱛᱤᱠ, ᱚᱨᱛᱷᱚᱱᱳᱭᱛᱤᱠ, ᱥᱤᱠᱠᱷᱟ, ᱥᱟᱦᱤᱛᱛᱚ ᱟᱨ ᱥᱚᱝᱥᱠᱨᱤᱛᱤ ᱥᱟᱱᱟᱢ ᱨᱮᱜᱮ ᱥᱚᱢᱟᱱ ᱦᱚᱠ ᱟᱹᱭᱫᱟᱹᱨ ᱠᱚ ᱧᱟᱢᱟ, ᱱᱚᱣᱟ ᱫᱤᱥᱟᱹ ᱠᱟᱛᱮ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱯᱚᱪᱷᱤᱢ ᱵᱟᱝᱞᱟ ᱯᱚᱱᱚᱛ ᱪᱟᱸᱜᱟ ᱦᱚᱸ ᱡᱮ ᱱᱚᱣᱟ ᱣᱮᱵ ᱞᱟᱭᱤᱱ ᱛᱟᱞᱟᱛᱮ ᱛᱮᱦᱮᱧᱟᱜ ᱱᱚᱣᱟ ᱡᱟᱡᱟᱛᱤᱭᱟᱹ ᱛᱤᱨᱞᱟᱹ ᱢᱟᱦᱟᱭ ᱢᱟᱱᱟᱣᱮᱫ ᱠᱟᱱᱟ᱾ ᱟᱨ ᱛᱮᱦᱮᱧᱟᱜ ᱱᱚᱣᱟ ᱣᱮᱵ ᱞᱟᱭᱤᱱ ᱛᱟᱞᱟᱛᱮ ᱡᱮ ᱱᱚᱣᱟ ᱢᱟᱱᱟᱣᱚᱜ ᱠᱟᱱ ᱡᱟᱡᱟᱛᱤᱭᱟᱹ ᱛᱤᱨᱞᱟᱹ ᱢᱟᱦᱟ ᱨᱮ ᱡᱟᱦᱟᱸᱭ ᱠᱚᱯᱮ ᱡᱚᱯᱲᱟᱣ ᱟᱠᱟᱱ ᱛᱟᱵᱚᱱᱟ, ᱤᱧ ᱟᱯᱮ ᱥᱟᱱᱟᱢ ᱠᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱹᱰᱤ ᱨᱟᱹᱥᱠᱟᱹ ᱟᱨ ᱢᱟᱹᱱ ᱢᱟᱱ ᱥᱟᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱛᱮᱦᱮᱧᱟᱜ ᱱᱚᱣᱟ ᱟᱠᱷᱲᱟ ᱨᱮ ᱟᱵᱚ ᱛᱮᱦᱮᱧᱟᱜ ᱱᱚᱣᱟ ᱟᱠᱷᱲᱟ ᱤᱫᱤ ᱠᱟᱛᱮ ᱜᱟᱞᱚᱪ ᱵᱚᱱ ᱟᱸᱡᱚᱢᱟ, ᱚᱱᱚᱬᱦᱮ ᱵᱚᱱ ᱟᱸᱡᱚᱢᱟ, ᱠᱟᱹᱦᱱᱤ ᱵᱚᱱ ᱟᱸᱡᱚᱢᱟ, ᱟᱨᱦᱚᱸ ᱥᱮᱨᱮᱧ ᱵᱚᱱ ᱟᱸᱡᱚᱢᱟ᱾ ᱛᱮᱦᱮᱧᱟᱜ ᱱᱚᱣᱟ ᱟᱠᱷᱲᱟ ᱨᱮ ᱟᱵᱚ ᱯᱳᱭᱞᱳ ᱛᱮ ᱤᱧ ᱟᱛᱟᱝ ᱫᱟᱨᱟᱢᱮ ᱠᱟᱱ ᱛᱟᱵᱚᱱᱟ, ᱥᱟᱨᱦᱟᱣ ᱤᱧ ᱪᱟᱞᱟᱭ ᱠᱟᱱᱟ, ᱡᱟᱦᱟᱸᱭᱟᱜ ᱢᱤᱨᱩ ᱨᱟᱦᱟ ᱥᱮᱨᱮᱧ ᱛᱟᱞᱟᱛᱮ ᱛᱮᱦᱮᱧᱟᱜ ᱱᱚᱣᱟ ᱥᱟᱹᱜᱩᱱᱟᱱ ᱟᱠᱷᱲᱟ ᱩᱰᱷᱟᱹᱣ ᱥᱟᱹᱨᱤᱭᱮᱱ ᱛᱟᱵᱚᱱᱟ᱾ ᱵᱤᱴᱤ ᱞᱟᱝᱛᱤᱛᱤ ᱠᱤᱥᱠᱩ ᱫᱚ ᱟᱹᱰᱤ ᱫᱩᱞᱟᱹᱲ ᱥᱟᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ᱾ ᱟᱨ ᱟᱥᱤᱧ ᱫᱚᱦᱚᱭᱟ ᱵᱤᱴᱤ ᱞᱟᱝᱛᱤᱛᱤ ᱠᱤᱥᱠᱩ ᱱᱚᱝᱠᱟ ᱜᱮ ᱚᱱᱚᱞᱤᱭᱟᱹ ᱜᱟᱶᱛᱟᱣᱟᱜ ᱠᱟᱹᱢᱤ ᱦᱚᱨᱟ ᱨᱮ ᱡᱚᱯᱲᱟᱣ ᱛᱟᱦᱮᱸ ᱠᱟᱛᱮ ᱵᱩᱨᱩ ᱞᱮᱠᱟᱭ ᱦᱟᱨᱟ ᱠᱚᱜ ᱢᱟ᱾ ᱚᱱᱟ ᱛᱟᱭᱚᱢ ᱤᱧ ᱟᱛᱟᱝ ᱫᱟᱨᱟᱢᱮ ᱛᱟᱵᱚᱱᱟ, ᱡᱟᱦᱟᱸᱭ ᱫᱚ ᱛᱮᱦᱮᱧᱟᱜ ᱟᱠᱷᱲᱟ ᱨᱮᱭᱟᱜ ᱤᱛᱟᱹ ᱠᱟᱛᱷᱟᱭ ᱞᱟᱹᱭ ᱥᱚᱫᱚᱨ ᱟᱵᱚᱱᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱯᱟᱨᱥᱮᱛ ᱢᱟᱱᱚᱛᱟᱱ ᱴᱤ.ᱥᱤ. ᱵᱟᱥᱠᱮ ᱜᱚᱢᱠᱮ, ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ᱾ ᱵᱟᱥᱠᱮ ᱫᱟ᱾ ᱦᱮᱸ᱾ ᱡᱚᱦᱟᱨ᱾ ᱚᱱᱟ ᱛᱟᱭᱚᱢ ᱤᱧ ᱟᱛᱟᱝ ᱫᱟᱨᱟᱢᱮ ᱛᱟᱵᱚᱱᱟ ᱛᱮᱦᱮᱧᱟᱜ ᱱᱚᱣᱟ ᱟᱠᱷᱲᱟ ᱨᱮᱱ ᱜᱟᱞᱚᱪᱤᱭᱟᱹ ᱯᱮᱲᱟ ᱵᱚᱱ ᱧᱟᱢ ᱟᱠᱟᱫᱮᱭᱟ᱾ ᱜᱟᱞᱚᱪᱤᱭᱟᱹ ᱯᱮᱲᱟᱧ ᱟᱛᱟᱝ ᱫᱟᱨᱟᱢᱮ ᱠᱟᱱ ᱛᱟᱵᱚᱱᱟ ᱱᱚᱣᱟ ᱟᱵᱚᱣᱟᱜ ᱟᱭᱥᱣᱟ ᱳᱭᱮᱥᱴ ᱵᱮᱝᱜᱚᱞ ᱯᱚᱱᱚᱛ ᱪᱟᱸᱜᱟ ᱯᱟᱦᱴᱟ ᱠᱷᱚᱱ᱾ ᱢᱟᱱᱚᱛᱤᱭᱟᱹ ᱮᱥᱤᱥᱴᱮᱱᱴ ᱯᱨᱚᱯᱷᱮᱥᱚᱨ ᱢᱟᱱᱚᱛᱤᱭᱟᱹ ᱥᱤᱞᱟ ᱵᱟᱥᱠᱮ᱾ ᱱᱩᱭ ᱫᱚ ᱜᱟᱞᱚᱪ ᱠᱟᱛᱮ ᱟᱸᱡᱚᱢ ᱟᱵᱚᱱᱟ ᱡᱟᱡᱟᱛᱤᱭᱟᱹ ᱟᱸᱫᱳᱲ ᱨᱮ ᱥᱟᱱᱛᱟᱲ ᱛᱤᱨᱞᱟᱹ᱾ ᱛᱮᱦᱮᱧᱟᱜ ᱱᱚᱣᱟ ᱟᱠᱷᱲᱟ ᱨᱮ ᱤᱧ ᱟᱹᱰᱤ ᱢᱟᱹᱱ ᱢᱟᱱᱚᱛ ᱥᱟᱞᱟᱜ ᱢᱟᱱᱚᱛᱤᱭᱟᱹ ᱵᱟᱥᱠᱮᱧ ᱟᱛᱟᱝ ᱫᱟᱨᱟᱢᱮ ᱠᱟᱱ ᱛᱟᱵᱚᱱᱟ᱾ ᱵᱟᱥᱠᱮ ᱢᱮᱰᱟᱢ, ᱡᱚᱦᱟᱨ ᱜᱮ᱾ ᱡᱚᱦᱟᱨ ᱜᱮ᱾ ᱚᱱᱟ ᱛᱟᱭᱚᱢ ᱟᱨ ᱢᱤᱫ ᱜᱟᱞᱚᱪᱤᱭᱟᱹ ᱯᱮᱲᱟ, ᱮᱥᱤᱥᱴᱮᱱᱴ ᱯᱨᱚᱯᱷᱮᱥᱚᱨ ᱢᱟᱱᱚᱛᱤᱭᱟᱹ ᱯᱟᱨᱵᱚᱛᱤ ᱠᱤᱥᱠᱩ, ᱤᱧ ᱟᱛᱟᱝ ᱫᱟᱨᱟᱢᱮ ᱠᱟᱱ ᱛᱟᱵᱚᱱᱟ᱾ ᱱᱩᱭ ᱫᱚ ᱱᱚᱣᱟ ᱟᱠᱷᱲᱟ ᱨᱮ ᱜᱟᱞᱚᱪ ᱠᱟᱛᱮ ᱟᱸᱡᱚᱢ ᱟᱵᱚᱱᱟ ᱥᱟᱱᱛᱟᱲ ᱥᱟᱶᱛᱟ ᱨᱮᱭᱟᱜ ᱥᱮᱪᱮᱫ ᱟᱸᱫᱳᱲ ᱨᱮ ᱥᱟᱱᱛᱟᱲ ᱛᱤᱨᱞᱟᱹ᱾ ᱛᱮᱦᱮᱧᱟᱜ ᱱᱚᱣᱟ ᱟᱠᱷᱲᱟ ᱨᱮ ᱟᱭᱥᱣᱟ ᱳᱭᱮᱥᱴ ᱵᱮᱝᱜᱚᱞ ᱪᱟᱸᱜᱟ ᱯᱟᱦᱴᱟ ᱠᱷᱚᱱ ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱢᱮ ᱛᱟᱵᱚᱱᱟ, ᱢᱟᱱᱚᱛᱤᱭᱟᱹ ᱠᱤᱥᱠᱩ ᱢᱮᱰᱟᱢ, ᱡᱚᱦᱟᱨ ᱜᱮ᱾ ᱚᱱᱟ ᱛᱟᱭᱚᱢ ᱛᱮᱦᱮᱧᱟᱜ ᱟᱠᱷᱲᱟ ᱨᱮ ᱟᱨ ᱢᱤᱫ ᱜᱟᱞᱚᱪᱤᱭᱟᱹ ᱯᱮᱲᱟ ᱢᱟᱱᱚᱛᱤᱭᱟᱹ ᱢᱚᱱᱤᱠᱟ ᱦᱟᱸᱥᱫᱟ ᱤᱧ ᱟᱛᱟᱝ ᱫᱟᱨᱟᱢᱮ ᱠᱟᱱᱟ᱾ ᱱᱩᱭ ᱫᱚ ᱠᱚᱞᱮᱡᱽ ᱨᱮᱱ ᱥᱮᱠ ᱠᱟᱱ ᱛᱟᱵᱚᱱᱟᱭ᱾ ᱛᱮᱦᱮᱧᱟᱜ ᱱᱚᱣᱟ ᱟᱠᱷᱲᱟ ᱨᱮ ᱜᱟᱞᱚᱪ ᱠᱟᱛᱮ ᱟᱸᱡᱚᱢ ᱟᱵᱚᱱᱟ ᱥᱟᱱᱛᱟᱲᱤ ᱥᱟᱶᱦᱮᱫ ᱨᱮ ᱛᱤᱨᱞᱟᱹ ᱠᱚᱣᱟᱜ ᱮᱱᱮᱢ᱾ ᱛᱮᱦᱮᱧᱟᱜ ᱱᱚᱣᱟ ᱟᱠᱷᱲᱟ ᱨᱮ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱜᱟᱞᱚᱪᱤᱭᱟᱹ ᱯᱮᱲᱟ ᱞᱮᱠᱟᱛᱮ ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢ ᱮᱫ ᱛᱟᱵᱚᱱᱟ ᱢᱟᱱᱚᱛᱤᱭᱟᱹ ᱢᱚᱱᱤᱠᱟ ᱦᱟᱸᱥᱫᱟ ᱢᱮᱰᱟᱢ᱾ ᱡᱚᱦᱟᱨ ᱜᱮ᱾ ᱚᱱᱟ ᱛᱟᱭᱚᱢ ᱤᱧ ᱟᱛᱟᱝ ᱫᱟᱨᱟᱢᱮᱫ ᱛᱟᱵᱚᱱᱟ ᱛᱮᱦᱮᱧᱟᱜ ᱱᱚᱣᱟ ᱟᱠᱷᱲᱟ ᱨᱮ ᱟᱵᱚ ᱥᱮᱨᱮᱧ ᱠᱟᱛᱮ ᱠᱤᱱ ᱟᱸᱡᱚᱢ ᱟᱵᱚᱱᱟ ᱥᱟᱱᱟᱢ ᱠᱚᱨᱮᱱ ᱧᱩᱢ ᱩᱨᱩᱢ ᱥᱮᱨᱮᱧ ᱠᱟᱹᱨᱤᱜᱚᱞ, ᱨᱮᱰᱤᱭᱳ ᱟᱨᱴᱤᱥᱴ, ᱩᱱᱤ ᱛᱮᱦᱮᱧ ᱥᱮᱨᱮᱧ ᱠᱟᱛᱮᱫ ᱮ ᱟᱸᱡᱚᱢ ᱟᱵᱚᱱᱟ, ᱢᱟᱱᱚᱛᱤᱭᱟᱹ ᱥᱤᱛᱟᱨᱟᱱᱤ ᱦᱟᱸᱥᱫᱟ᱾ ᱥᱤᱛᱟᱨᱟᱱᱤ ᱦᱟᱸᱥᱫᱟ ᱢᱮᱰᱟᱢ, ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢ ᱢᱮᱭᱟ᱾ ᱡᱚᱦᱟᱨ ᱜᱮ᱾ ᱡᱚᱦᱟᱨ ᱜᱮ, ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱨ ᱤᱱᱟᱹ ᱛᱟᱭᱚᱢ ᱤᱧ ᱟᱛᱟᱝ ᱫᱟᱨᱟᱢᱮ ᱛᱟᱵᱚᱱᱟ, ᱟᱵᱚ ᱥᱟᱱᱟᱢ ᱜᱮᱵᱚᱱ ᱩᱨᱩᱢᱮᱭᱟ᱾ ᱛᱮᱦᱮᱧᱟᱜ ᱟᱠᱷᱲᱟ ᱨᱮ ᱢᱩᱪᱟᱹᱫ ᱨᱮᱭ ᱥᱮᱨᱮᱧ ᱟᱸᱡᱚᱢ ᱟᱵᱚᱱᱟ᱾ ᱱᱩᱭ ᱫᱚ ᱟᱵᱚ, ᱡᱚᱦᱟᱨ, ᱱᱚᱣᱟ ᱚᱬᱦᱮᱭᱤᱭᱟᱹ ᱞᱮᱠᱟ ᱛᱮᱜᱮ ᱵᱟᱹᱲᱛᱤ ᱵᱚᱱ ᱩᱨᱩᱢᱮᱭᱟ, ᱢᱟᱱᱚᱛᱤᱭᱟᱹ ᱨᱮᱱᱩᱠᱟ ᱥᱚᱨᱮᱱ᱾ ᱱᱩᱭ ᱨᱮᱱᱩᱠᱟ ᱥᱚᱨᱮᱱ ᱦᱚᱸ ᱟᱹᱰᱤ ᱢᱟᱹᱱ ᱢᱟᱱᱚᱛ ᱥᱟᱞᱟᱜ ᱤᱧ ᱛᱮᱦᱮᱧᱟᱜ ᱱᱚᱣᱟ ᱟᱠᱷᱲᱟ ᱨᱤᱧ ᱟᱛᱟᱝ ᱫᱟᱨᱟᱢᱮ ᱠᱟᱱ ᱛᱟᱵᱚᱱᱟ᱾ ᱢᱟᱱᱚᱛᱤᱭᱟᱹ ᱨᱮᱱᱩᱠᱟ ᱥᱚᱨᱮᱱ ᱢᱮᱰᱟᱢ, ᱡᱚᱦᱟᱨ ᱜᱮ᱾ ᱟᱨ ᱱᱚᱣᱟ ᱟᱠᱷᱲᱟ ᱨᱮ ᱟᱵᱚ ᱚᱱᱚᱬᱦᱮ ᱠᱚ ᱯᱟᱲᱦᱟᱣ ᱟᱸᱡᱚᱢ ᱟᱵᱚᱱᱟ ᱛᱮᱦᱮᱧ ᱨᱮᱱ ᱟᱵᱚᱣᱟᱜ ᱱᱚᱣᱟ ᱟᱠᱷᱲᱟ ᱨᱮᱱ ᱥᱮᱞᱮᱫ ᱟᱠᱟᱱ ᱚᱱᱚᱬᱦᱤᱭᱟᱹ ᱢᱟᱱᱚᱛᱤᱭᱟᱹ ᱥᱚᱯᱱᱟ ᱦᱮᱢᱵᱨᱚᱢ᱾ ᱥᱚᱯᱱᱟ ᱦᱮᱢᱵᱨᱚᱢ ᱟᱭᱟᱜ ᱜᱚᱱᱚᱝᱟᱱ ᱚᱱᱚᱬᱦᱮ ᱛᱮᱦᱮᱧ ᱱᱚᱰᱮ ᱯᱟᱲᱦᱟᱣ ᱠᱟᱛᱮ ᱟᱸᱡᱚᱢ ᱟᱵᱚᱱᱟ᱾ ᱚᱱᱟ ᱠᱷᱟᱹᱛᱤᱨ ᱢᱟᱱᱚᱛᱤᱭᱟᱹ ᱦᱮᱢᱵᱨᱚᱢ, ᱤᱧ ᱟᱵᱚ ᱱᱚᱣᱟ ᱟᱥᱣᱟ ᱳᱭᱮᱥᱴ ᱵᱮᱝᱜᱚᱞ ᱯᱚᱱᱚᱛ ᱪᱟᱸᱜᱟ ᱯᱟᱦᱴᱟ ᱠᱷᱚᱱ ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ᱾ ᱢᱟᱞᱚᱛᱤ ᱦᱮᱢᱵᱨᱚᱢ, ᱡᱚᱦᱟᱨ ᱜᱮ᱾ ᱚᱱᱟ ᱛᱟᱭᱚᱢ ᱟᱵᱚ ᱱᱚᱰᱮ ᱚᱱᱚᱬᱦᱤᱭᱟᱹ ᱞᱮᱠᱟᱛᱮ ᱚᱱᱚᱬᱦᱮ ᱯᱟᱲᱦᱟᱣ ᱟᱸᱡᱚᱢ ᱟᱵᱚᱱᱟ ᱠᱚ, ᱩᱱᱠᱩ ᱠᱚᱵᱚᱱ ᱧᱟᱢ ᱟᱠᱟᱫ ᱠᱚᱣᱟ ᱱᱚᱰᱮ ᱢᱟᱱᱚᱛᱤᱭᱟᱹ ᱠᱟᱯᱩᱨᱢᱩᱱᱤ ᱴᱩᱰᱩ, ᱢᱟᱱᱚᱛᱤᱭᱟᱹ ᱚᱨᱪᱚᱱᱟ ᱦᱮᱢᱵᱨᱚᱢ, ᱢᱟᱱᱚᱛᱤᱭᱟᱹ ᱢᱚᱫᱷᱩᱢᱤᱛᱟ ᱢᱟᱨᱰᱤ, ᱢᱟᱱᱚᱛᱤᱭᱟᱹ ᱵᱮᱞᱤ ᱢᱟᱨᱰᱤ, ᱢᱟᱱᱚᱛᱤᱭᱟᱹ ᱥᱩᱵᱷᱨᱟ ᱢᱟᱱᱰᱤ, ᱢᱟᱱᱚᱛᱤᱭᱟᱹ ᱥᱟᱨᱚᱫᱟ ᱢᱩᱨᱢᱩ, ᱢᱟᱱᱚᱛᱤᱭᱟᱹ ᱪᱤᱱᱢᱚᱭᱤ ᱢᱟᱨᱟᱱᱰᱤ᱾ ᱱᱩᱠᱩ ᱚᱱᱚᱬᱦᱤᱭᱟᱹ ᱠᱚ ᱟᱠᱚᱣᱟᱜ ᱜᱚᱱᱚᱝᱟᱱ ᱥᱤᱨᱡᱚᱱ ᱛᱮᱦᱮᱧ ᱟᱵᱚ ᱱᱚᱣᱟ ᱟᱠᱷᱲᱟ ᱨᱮ, ᱛᱮᱦᱮᱧᱟᱜ ᱱᱚᱣᱟ ᱟᱠᱷᱲᱟ ᱨᱮᱠᱚ ᱩᱱᱠᱩ ᱥᱟᱱᱟᱢ ᱚᱱᱚᱬᱦᱤᱭᱟᱹ ᱠᱚ ᱤᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱛᱮᱦᱮᱧᱟᱜ ᱱᱚᱣᱟ ᱟᱠᱷᱲᱟ ᱨᱮ ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢ ᱯᱮ ᱛᱟᱵᱚᱱᱟ᱾ ᱟᱨ ᱱᱚᱣᱟ ᱟᱠᱷᱲᱟ ᱨᱮ ᱟᱨ ᱢᱤᱫ ᱚᱱᱚᱞᱤᱭᱟᱹ, ᱚᱱᱚᱬᱦᱤᱭᱟᱹ ᱟᱭᱟᱜ ᱠᱟᱹᱦᱱᱤ ᱯᱟᱲᱦᱟᱣ ᱟᱸᱡᱚᱢ ᱵᱚᱱᱟ, ᱢᱟᱱᱚᱛᱤᱭᱟᱹ ᱚᱧᱡᱚᱞᱤ ᱠᱤᱥᱠᱩ᱾ ᱩᱱᱤ ᱫᱚ ᱟᱭᱟᱜ ᱚᱞ ᱠᱟᱹᱦᱱᱤ ᱛᱮᱦᱮᱧᱟᱜ ᱱᱚᱣᱟ ᱟᱠᱷᱲᱟ ᱨᱮᱭ ᱯᱟᱲᱦᱟᱣ ᱟᱸᱡᱚᱢ ᱟᱵᱚᱱᱟ᱾ ᱩᱱᱤ ᱦᱚᱸ ᱛᱮᱦᱮᱧᱟᱜ ᱱᱚᱣᱟ ᱟᱠᱷᱲᱟ ᱨᱮ ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ᱾ ᱠᱤᱥᱠᱩ ᱢᱮᱰᱟᱢ, ᱡᱚᱦᱟᱨ ᱜᱮ᱾ ᱟᱨ ᱛᱮᱦᱮᱧᱟᱜ ᱱᱚᱣᱟ ᱟᱠᱷᱲᱟ ᱡᱟᱦᱟᱸᱭ ᱮᱦᱚᱵ ᱠᱷᱚᱱ ᱢᱩᱪᱟᱹᱫ ᱫᱷᱟᱹᱵᱤᱡ ᱮ ᱪᱟᱞᱟᱣ ᱛᱟᱵᱚᱱᱟ, ᱛᱮᱦᱮᱧᱟᱜ ᱱᱚᱣᱟ ᱟᱠᱷᱲᱟ ᱨᱮᱱ ᱯᱟᱨᱥᱮᱛ ᱟᱵᱚᱣᱟᱜ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱠᱟᱹᱢᱤ ᱠᱩᱢᱩᱴ ᱨᱮᱱ ᱥᱚᱦᱮᱫ ᱢᱟᱱᱚᱛᱤᱭᱟᱹ ᱥᱩᱪᱤᱛᱨᱟ ᱦᱟᱸᱥᱫᱟ, ᱩᱱᱤ ᱦᱚᱸ ᱛᱮᱦᱮᱧᱟᱜ ᱟᱠᱷᱲᱟ ᱨᱮ ᱟᱛᱟᱝ ᱫᱟᱨᱟᱢᱮ ᱠᱟᱱ ᱛᱟᱵᱚᱱᱟ᱾ ᱚᱱᱟ ᱥᱟᱶ ᱥᱟᱶᱛᱮ ᱱᱚᱣᱟ ᱟᱠᱷᱲᱟ ᱨᱮᱭᱟᱜ ᱢᱩᱪᱟᱹᱫ ᱨᱮ ᱡᱟᱦᱟᱸᱭ ᱫᱚ ᱥᱟᱨᱦᱟᱣ ᱮ ᱪᱟᱞ ᱟᱵᱚᱱᱟ, ᱱᱚᱣᱟ ᱯᱚᱱᱚᱛ ᱠᱩᱢᱩᱴ ᱨᱮᱱ ᱥᱚᱦᱮᱫ ᱢᱟᱱᱚᱛᱤᱭᱟᱹ ᱢᱟᱞᱚᱛᱤ ᱦᱮᱢᱵᱨᱚᱢ, ᱩᱱᱤ ᱦᱚᱸ ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢᱮ ᱠᱟᱱ ᱛᱟᱵᱚᱱᱟ᱾ ᱟᱨ ᱛᱮᱦᱮᱧᱟᱜ ᱱᱚᱣᱟ ᱟᱠᱷᱲᱟ ᱨᱮᱧ ᱟᱛᱟᱝ ᱫᱟᱨᱟᱢᱮᱫ ᱯᱮ ᱛᱟᱵᱚᱱᱟ ᱟᱵᱚ ᱢᱩᱬᱩᱫ ᱠᱩᱢᱩᱴ ᱨᱮᱱ ᱥᱮᱠᱨᱮᱴᱟᱨᱤ, ᱯᱨᱮᱥᱤᱰᱮᱱᱴ ᱟᱨ ᱚᱸᱰᱮ ᱨᱮᱱ ᱠᱟᱹᱢᱤᱭᱟᱹ ᱠᱩᱢᱩᱴ ᱠᱚ, ᱟᱵᱚ ᱡᱷᱟᱲᱠᱷᱚᱸᱰ ᱯᱚᱱᱚᱛ ᱨᱮᱱ ᱯᱚᱱᱚᱛ ᱪᱟᱸᱜᱟ ᱨᱮᱱ ᱠᱟᱹᱢᱤᱭᱟᱹ ᱠᱩᱢᱩᱴ ᱠᱚ, ᱩᱲᱤᱥᱥᱟ ᱪᱟᱸᱜᱟ ᱨᱮᱱ ᱠᱟᱹᱢᱤᱭᱟᱹ ᱠᱩᱢᱩᱴ ᱠᱚ, ᱟᱵᱚ ᱫᱤᱞᱞᱤ ᱪᱟᱸᱜᱟ ᱨᱮᱱ ᱠᱟᱹᱢᱤᱭᱟᱹ ᱠᱩᱢᱩᱴ, ᱵᱤᱦᱟᱨ ᱪᱟᱸᱜᱟ ᱨᱮᱱ ᱠᱟᱹᱢᱤᱭᱟᱹ ᱠᱩᱢᱩᱴ, ᱚᱱᱟ ᱥᱟᱶ ᱥᱟᱶᱛᱮ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ, ᱡᱚᱯᱲᱟᱣ ᱟᱠᱟᱱ ᱥᱟᱱᱟᱢ ᱯᱚᱱᱚᱛ ᱨᱮᱱ ᱚᱱᱚᱞᱤᱭᱟᱹ, ᱚᱱᱚᱬᱦᱤᱭᱟᱹ, ᱥᱟᱶᱛᱟ ᱥᱟᱶᱦᱮᱫ, ᱯᱟᱹᱨᱥᱤ ᱫᱩᱞᱟᱹᱲᱤᱭᱟᱹ ᱠᱚ, ᱱᱚᱣᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱥᱟᱱᱟᱢ ᱠᱟᱹᱢᱤᱭᱟᱹ ᱠᱩᱢᱩᱴ ᱨᱮᱱ ᱥᱚᱦᱮᱫ ᱠᱚ, ᱟᱵᱚᱣᱟᱜ ᱛᱮᱦᱮᱧᱟᱜ ᱱᱚᱣᱟ ᱯᱨᱳᱜᱨᱟᱢ ᱡᱟᱦᱟᱸᱭ ᱫᱚ ᱫᱤᱥᱚᱢ ᱦᱚᱲ ᱥᱟᱢᱟᱝ ᱨᱮᱠᱤᱱ ᱥᱟᱨ ᱥᱟᱫᱽᱞᱮᱭᱮᱫ ᱤᱭᱩᱴᱤᱭᱩᱵᱽ ᱞᱟᱭᱤᱵᱷ ᱛᱟᱞᱟᱛᱮ ᱟᱵᱚᱨᱮᱱ ᱴᱮᱠᱱᱤᱥᱤᱭᱟᱱ ᱢᱟᱱᱚᱛᱟᱱ ᱵᱤᱥᱥᱚᱱᱟᱛᱷ ᱦᱮᱢᱵᱨᱚᱢ ᱟᱨ ᱜᱚᱱᱮᱥ ᱥᱚᱨᱮᱱ, ᱱᱩᱠᱤᱱ ᱦᱚᱸ ᱟᱹᱰᱤ ᱢᱟᱹᱱ ᱢᱟᱱᱚᱛ ᱥᱟᱞᱟᱜ ᱤᱧ ᱟᱛᱟᱝ ᱫᱟᱨᱟᱢᱮᱫ ᱠᱤᱱᱟᱹ᱾ ᱟᱯᱮ ᱤᱭᱩᱴᱤᱭᱩᱵᱽ ᱨᱮ ᱡᱟᱦᱟᱸᱭ ᱠᱚᱯᱮ ᱥᱮᱞᱮᱫ ᱟᱠᱟᱱ ᱛᱟᱵᱚᱱ, ᱚᱸᱰᱮ ᱡᱟᱦᱟᱸᱭ ᱠᱚᱯᱮ ᱟᱸᱡᱚᱢᱮᱫ ᱛᱟᱵᱚᱱ, ᱥᱟᱱᱟᱢ ᱡᱚᱲᱟᱣ ᱟᱠᱟᱱ ᱥᱟᱱᱟᱢ ᱠᱚᱜᱮ ᱤᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱯᱮ ᱥᱟᱱᱟᱢ ᱠᱚ ᱟᱹᱰᱤ ᱢᱟᱹᱱ ᱢᱟᱱᱚᱛ ᱟᱨ ᱫᱩᱞᱟᱹᱲ ᱥᱟᱞᱟᱜ ᱤᱧ ᱟᱛᱟᱝ ᱫᱟᱨᱟᱢᱮᱫ ᱯᱮ ᱛᱟᱵᱚᱱᱟ᱾ ᱟᱨ ᱟᱯᱮ ᱥᱟᱱᱟᱢ ᱠᱚᱴᱷᱮᱱ ᱤᱧ ᱱᱚᱣᱟ ᱤᱧ ᱟᱥᱚᱜ ᱠᱟᱱᱟ, ᱛᱮᱦᱮᱧᱟᱜ ᱱᱚᱣᱟ ᱟᱠᱷᱲᱟ ᱱᱟᱭᱛᱮ ᱱᱟᱯᱟᱭ ᱛᱮ ᱥᱟᱱᱟᱢ ᱠᱚᱛᱮ ᱢᱩᱪᱟᱹᱫ ᱫᱷᱟᱹᱨᱤᱡ ᱵᱚᱱ ᱦᱩᱭ ᱯᱩᱨᱟᱹᱣ ᱦᱚᱪᱚᱭᱟ᱾ ᱱᱚᱣᱟ ᱟᱸᱥ ᱫᱚᱦᱚ ᱠᱟᱛᱮ ᱢᱩᱪᱟᱹᱫ ᱨᱮ ᱟᱨᱦᱚᱸ ᱥᱟᱱᱟᱢ ᱠᱚ ᱤᱧ ᱯᱟᱦᱴᱟ ᱠᱷᱚᱱ, ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱥᱟᱱᱟᱢ ᱠᱚ ᱢᱟᱹᱱ ᱢᱟᱱᱚᱛ ᱡᱚᱦᱟᱨ, ᱫᱩᱞᱟᱹᱲ ᱟᱨ ᱥᱟᱨᱦᱟᱣ᱾ ᱢᱟ ᱮᱱᱠᱷᱟᱱ ᱡᱚᱦᱟᱨ᱾ ᱟᱸᱡᱚᱢ ᱠᱮᱫᱟ ᱵᱚᱱ ᱱᱚᱣᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱢᱟᱬᱛᱮ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮᱭᱟᱜ ᱠᱟᱛᱷᱟ᱾ ᱩᱱᱤ ᱟᱵᱚ ᱟᱹᱰᱤ ᱢᱚᱸᱡᱽ ᱛᱮ ᱡᱚᱛᱚ ᱠᱚ ᱟᱛᱟᱝ ᱫᱟᱨᱟᱢ ᱠᱮᱫ ᱵᱚᱱᱟ᱾ ᱩᱱᱤᱭᱟᱜ ᱟᱛᱟᱝ ᱫᱟᱨᱟᱢ ᱠᱟᱛᱷᱟ ᱵᱚᱱ ᱟᱸᱡᱚᱢ ᱠᱮᱫᱟ᱾ ᱟᱨ ᱤᱱᱟᱹ ᱥᱟᱶᱛᱮ ᱛᱮᱦᱮᱧᱟᱜ ᱱᱚᱣᱟ ᱡᱟᱡᱟᱛᱤᱭᱚ ᱛᱤᱨᱞᱟᱹ ᱢᱟᱦᱟ ᱛᱤᱥ ᱠᱷᱚᱱᱟᱜ ᱢᱟᱱᱟᱣ ᱠᱟᱱᱟ ᱟᱨ ᱚᱠᱟ ᱠᱚᱨᱮ ᱢᱟᱱᱟᱣ ᱠᱟᱱᱟ, ᱚᱱᱟ ᱨᱮᱱᱟᱜ ᱠᱟᱛᱷᱟ ᱠᱚᱦᱚᱸᱭ ᱞᱟᱹᱭ ᱥᱚᱫᱚᱨᱟᱫ ᱵᱚᱱᱟ᱾ ᱟᱹᱰᱤ ᱫᱟᱢᱟᱱ ᱠᱟᱛᱷᱟ ᱠᱚᱭ ᱞᱟᱹᱭᱟᱫ ᱵᱚᱱᱟ, ᱟᱵᱚ ᱠᱚ ᱥᱟᱱᱟᱢ ᱠᱚᱭ ᱟᱛᱟᱝ ᱫᱟᱨᱟᱢ ᱠᱮᱫ ᱵᱚᱱᱟ᱾ ᱚᱱᱟ ᱠᱷᱟᱹᱛᱤᱨ ᱢᱟᱬᱛᱮ ᱥᱩᱛᱨᱮᱛ ᱢᱟᱱᱚᱛᱟᱱ ᱫᱤᱡᱚᱯᱚᱫᱚ ᱦᱟᱸᱥᱫᱟ ᱜᱚᱢᱠᱮ, ᱛᱮᱦᱮᱧ ᱱᱚᱣᱟ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱜᱚᱰ ᱡᱚᱦᱟᱨᱤᱧ ᱪᱟᱞᱟᱢ ᱠᱟᱱᱟ᱾ ᱱᱤᱛᱚᱜ ᱫᱚᱵᱚᱱ ᱟᱸᱡᱚᱢᱟ ᱤᱛᱟᱹ ᱜᱟᱞᱚᱪ᱾ ᱤᱛᱟᱹ ᱜᱟᱞᱚᱪ ᱫᱚᱭ ᱫᱚᱦᱚ ᱟᱵᱚᱱᱟ ᱟᱵᱚ ᱠᱚ ᱥᱟᱢᱟᱝ ᱨᱮ ᱱᱚᱣᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱯᱟᱨᱥᱮᱛ ᱜᱚᱢᱠᱮ ᱢᱟᱱᱚᱛᱟᱱ ᱯᱤ.ᱥᱤ. ᱵᱟᱥᱠᱮ ᱜᱚᱢᱠᱮ᱾ ᱡᱚᱦᱟᱨ᱾ ᱛᱮᱦᱮᱧ ᱱᱚᱣᱟ ᱡᱟᱡᱟᱛᱤᱭᱟᱹ ᱛᱤᱨᱞᱟᱹ ᱢᱟᱦᱟ ᱢᱟᱱᱟᱣ ᱟᱠᱷᱲᱟ ᱨᱮᱱ ᱢᱟᱱᱚᱛᱤᱭᱟᱹ ᱥᱚᱵᱷᱟ ᱜᱚᱢᱠᱮ, ᱱᱚᱣᱟ ᱟᱠᱷᱲᱟ ᱨᱮ ᱥᱮ ᱛᱮᱦᱮᱧ ᱱᱚᱣᱟ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱢᱟᱬᱛᱮ ᱥᱩᱛᱨᱮᱛ ᱫᱤᱡᱚᱯᱚᱫᱚ ᱦᱟᱸᱥᱫᱟ, ᱥᱟᱶᱛᱮ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱠᱟᱹᱢᱤᱭᱟᱹ ᱠᱩᱢᱩᱴ ᱠᱚ, ᱟᱨ ᱛᱮᱦᱮᱧ ᱨᱮᱱ ᱡᱟᱦᱟᱸᱭ ᱟᱵᱚ ᱥᱟᱢᱟᱝ ᱨᱮᱠᱚ ᱜᱟᱞᱢᱟᱨᱟᱣ ᱠᱚ ᱫᱚᱦᱚᱭ ᱛᱟᱵᱚᱱᱟ, ᱩᱱᱠᱩ ᱥᱟᱱᱟᱢ ᱜᱟᱞᱚᱪᱤᱭᱟᱹ ᱠᱚ, ᱟᱨ ᱚᱱᱚᱬᱦᱮ ᱥᱮᱨᱮᱧ ᱟᱛᱮ ᱡᱟᱦᱟᱸ ᱱᱚᱣᱟ ᱟᱠᱷᱲᱟ ᱨᱮᱠᱚ ᱥᱮᱴᱮᱨᱚᱜ ᱠᱟᱱ ᱛᱟᱵᱚᱱᱟ, ᱩᱱᱠᱩ ᱥᱟᱱᱟᱢ ᱠᱚ ᱥᱟᱶ ᱥᱟᱶᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ, ᱡᱟᱦᱟᱸ ᱠᱷᱚᱱ ᱜᱮ ᱡᱟᱦᱟᱸᱭ ᱯᱮ ᱡᱩᱲᱟᱹᱣ ᱟᱠᱟᱱ ᱛᱟᱵᱚᱱᱟ, ᱪᱟᱦᱮ ᱵᱤᱦᱟᱨ ᱠᱷᱚᱱ, ᱪᱟᱦᱮ ᱟᱥᱟᱢ ᱠᱷᱚᱱ, ᱪᱟᱦᱮ ᱡᱷᱟᱲᱠᱷᱚᱸᱰ ᱠᱷᱚᱱ ᱥᱮ ᱳᱰᱤᱥᱟ ᱠᱷᱚᱱ, ᱡᱟᱦᱟᱸ ᱜᱮᱯᱮ ᱡᱩᱲᱟᱹᱣ ᱟᱠᱟᱱ ᱛᱟᱵᱚᱱᱟ, ᱩᱱᱠᱩ ᱥᱟᱱᱟᱢ ᱠᱚ, ᱟᱨ ᱱᱚᱣᱟ ᱟᱠᱷᱲᱟ ᱡᱟᱦᱟᱸᱭ ᱠᱚᱯᱮ ᱧᱮᱞᱮᱫ ᱛᱟᱵᱚᱱᱟ ᱥᱮ ᱤᱭᱩᱴᱤᱭᱩᱵ ᱛᱟᱞᱟᱛᱮ ᱡᱟᱦᱟᱸᱭ ᱠᱚᱯᱮ ᱟᱛᱮᱱᱮᱫ ᱛᱟᱵᱚᱱᱟ, ᱩᱱᱠᱩ ᱥᱟᱱᱟᱢ ᱟᱸᱡᱚᱢᱤᱭᱟᱹ ᱠᱚ, ᱟᱵᱚᱨᱮᱱ ᱚᱱᱚᱞᱤᱭᱟᱹ ᱠᱚ, ᱯᱟᱹᱨᱥᱤ ᱥᱟᱶᱦᱮᱫ ᱫᱩᱞᱟᱹᱲᱤᱭᱟᱹ ᱠᱚ, ᱥᱟᱱᱟᱢ ᱠᱚᱜᱮ ᱤᱧ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱟᱯᱮ ᱟᱹᱰᱤ ᱟᱹᱰᱤᱧ ᱥᱟᱨᱦᱟᱣ ᱟᱨ ᱡᱚᱦᱟᱨ ᱟᱯᱮ ᱠᱟᱱᱟ᱾ ᱛᱮᱦᱮᱧ ᱟᱹᱰᱤ ᱥᱟᱹᱜᱩᱱᱟᱱ ᱢᱟᱦᱟ, ᱡᱟᱦᱟᱸ ᱢᱟᱦᱟ ᱫᱚ UNO, ᱢᱮᱱᱫᱚ ᱤᱭᱩᱱᱟᱭᱴᱮᱰ ᱱᱮᱥᱚᱱ, ᱱᱚᱣᱟ ᱢᱟᱦᱟ ᱫᱚ ᱡᱟᱡᱟᱛᱤᱭᱟᱹᱨᱤ ᱛᱤᱨᱞᱟᱹ ᱢᱟᱦᱟ ᱞᱮᱠᱟᱛᱮ ᱪᱷᱟᱹᱴᱭᱟᱹᱨ ᱥᱟᱹᱨᱤ ᱟᱠᱟᱫᱟ᱾ ᱟᱨ ᱱᱚᱣᱟ ᱢᱟᱦᱟ ᱛᱮᱦᱮᱧ ᱟᱵᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱥᱩᱢᱩᱝ ᱫᱚ ᱵᱟᱝᱟ, ᱫᱷᱟᱹᱨᱛᱤ ᱨᱮᱱᱟᱜ ᱟᱭᱢᱟ ᱡᱟᱭᱜᱟ ᱨᱮᱜᱮ ᱛᱮᱦᱮᱧ ᱛᱤᱨᱞᱟᱹ ᱠᱚ ᱟᱠᱚᱣᱟᱜ ᱟᱹᱭᱫᱟᱹᱨ, ᱟᱠᱚᱣᱟᱜ ᱢᱟᱹᱱ ᱢᱟᱱᱚᱛ, ᱢᱟᱹᱱ ᱢᱚᱦᱚᱛ, ᱟᱠᱚᱣᱟᱜ ᱨᱟᱡᱽᱟᱹᱨᱤ, ᱟᱠᱚᱣᱟᱜ ᱥᱟᱶᱛᱟ ᱟᱹᱨᱤ, ᱟᱠᱚᱣᱟᱜ ᱞᱟᱠᱪᱟᱨ, ᱥᱟᱱᱟᱢ ᱞᱮᱠᱟᱱ ᱟᱹᱭᱫᱟᱹᱨ ᱡᱚᱡᱟᱣ ᱡᱚᱛᱚᱱ ᱞᱟᱹᱜᱤᱫ ᱟᱠᱚ ᱢᱩᱫᱽᱨᱮ ᱥᱮ ᱟᱠᱚᱣᱟᱜ ᱢᱤᱫᱴᱟᱝ ᱟᱠᱷᱲᱟ ᱛᱮᱦᱮᱧ, ᱡᱟᱦᱟᱸ ᱨᱮᱫᱚ ᱠᱷᱟᱥ ᱛᱤᱨᱞᱟᱹ ᱠᱚᱠᱚ ᱜᱟᱞᱢᱟᱨᱟᱣ ᱮᱫᱟ᱾ ᱟᱨ ᱱᱚᱣᱟ ᱛᱮᱦᱮᱧᱟᱜ ᱡᱟᱦᱟᱸ ᱟᱠᱷᱲᱟ ᱥᱮ ᱛᱮᱦᱮᱧ ᱡᱟᱦᱟᱸ ᱟᱠᱷᱲᱟ ᱟᱵᱚ ᱵᱚᱱ ᱧᱮᱞ ᱥᱟᱸᱜᱮᱭᱮᱫᱟ, ᱱᱚᱣᱟ ᱟᱠᱷᱲᱟ ᱫᱚ ᱮᱠᱮᱱ ᱛᱤᱨᱞᱟᱹ ᱠᱚ ᱟᱛᱮᱫ ᱜᱮ ᱥᱟᱯᱲᱟᱣ ᱟᱠᱟᱱᱟ᱾ ᱠᱟᱛᱷᱟ ᱫᱚ ᱱᱚᱝᱠᱟᱱ ᱠᱟᱱᱟ, ᱛᱤᱨᱞᱟᱹ ᱠᱚ ᱟᱵᱚ ᱱᱚᱣᱟ ᱫᱷᱟᱹᱨᱛᱤ ᱨᱮ ᱟᱵᱚ ᱵᱚᱱ ᱧᱮᱞ ᱞᱮᱠᱷᱟᱱ ᱵᱚᱱ ᱵᱩᱡᱟ, ᱟᱵᱚ ᱥᱟᱱᱟᱢ ᱵᱚᱱ ᱵᱟᱲᱟᱭᱟ ᱫᱷᱟᱹᱨᱛᱤ ᱨᱮ ᱵᱟᱨ ᱨᱚᱠᱚᱢ ᱟᱵᱚ ᱦᱚᱲ ᱢᱮᱱᱟᱜ ᱵᱚᱱᱟ, ᱢᱤᱫ ᱫᱚ ᱠᱚᱲᱟ ᱡᱟᱹᱛ ᱟᱨ ᱢᱤᱫ ᱫᱚ ᱠᱩᱲᱤ ᱡᱟᱹᱛ, ᱢᱟᱱᱮ ᱡᱟᱹᱛ ᱫᱚ ᱵᱟᱨᱭᱟ ᱦᱟᱹᱴᱤᱧ ᱛᱮ ᱦᱟᱹᱴᱤᱧ ᱟᱠᱟᱱᱟ᱾ ᱟᱫᱚ ᱧᱮᱞᱚᱜ ᱠᱟᱱᱟ ᱟᱵᱚᱨᱮᱱ ᱛᱤᱨᱞᱟᱹ ᱠᱚ ᱟᱹᱰᱤ ᱟᱭᱢᱟ ᱥᱮᱫ ᱛᱮ ᱩᱱᱠᱩ ᱠᱚ ᱯᱩᱪᱩᱡ ᱦᱚᱪᱚ ᱟᱠᱟᱱ ᱛᱟᱵᱚᱱᱟ, ᱩᱱᱠᱩ ᱠᱚ ᱯᱷᱟᱹᱥᱩᱲ ᱦᱚᱪᱚ ᱟᱠᱟᱱ ᱛᱟᱵᱚᱱᱟ᱾ ᱢᱮᱱᱫᱚ ᱡᱟᱹᱱᱤᱡ ᱠᱷᱟᱱ ᱱᱚᱣᱟ ᱨᱮᱱᱟᱜ ᱟᱥᱚᱞ ᱠᱟᱨᱚᱱ ᱫᱚ ᱦᱩᱭᱩᱜ ᱠᱟᱱᱟ ᱥᱤᱠᱷᱱᱟᱹᱛ ᱟᱱᱟᱴ᱾ ᱥᱤᱠᱠᱷᱟᱹ ᱨᱮᱱᱟᱜ ᱩᱱᱟᱹᱜ ᱯᱨᱚᱥᱟᱨ ᱵᱟᱝ ᱦᱩᱭ ᱠᱷᱟᱹᱛᱤᱨ, ᱟᱵᱚᱨᱮᱱ ᱛᱤᱨᱞᱟᱹ ᱠᱚᱴᱷᱮᱱ ᱵᱟᱝ ᱥᱮᱴᱮᱨ ᱠᱷᱟᱹᱛᱤᱨ ᱟᱵᱚᱨᱮᱱ ᱛᱤᱨᱞᱟᱹ ᱠᱚᱫᱚ ᱛᱮᱦᱮᱧ ᱟᱹᱰᱤ ᱛᱟᱭᱚᱢ ᱥᱮᱫ ᱠᱚ ᱞᱟᱦᱟ ᱤᱫᱤᱜ ᱠᱟᱱ ᱛᱟᱵᱚᱱᱟ᱾ ᱟᱫᱚ ᱤᱱᱟᱹᱛᱮ ᱟᱵᱚ ᱵᱷᱟᱨᱚᱛ ᱥᱚᱨᱠᱟᱨ, ᱟᱵᱚ ᱵᱚᱱ ᱵᱟᱰᱟᱭ ᱜᱮᱭᱟ, ᱟᱵᱚᱨᱮᱱ ᱵᱷᱟᱨᱚᱛ ᱥᱚᱨᱠᱟᱨ ᱢᱳᱫᱤᱡᱤ ᱩᱱᱤ ᱢᱮᱱ ᱦᱚᱪᱚᱭᱮᱫᱟ ᱪᱮᱫ, ᱵᱤᱴᱤ ᱵᱟᱪᱟᱣ ᱵᱤᱴᱤ ᱯᱚᱲᱷᱟᱣ᱾ ᱢᱮᱱᱫᱚ ᱛᱤᱨᱞᱟᱹ ᱠᱚ ᱞᱟᱦᱟ ᱥᱮᱫ ᱟᱹᱜᱩ ᱠᱚᱨᱛᱮ ᱜᱮᱞᱮ ᱛᱤᱨᱞᱟᱹ ᱠᱚ ᱫᱚ ᱠᱷᱟᱱ ᱚᱞᱚᱜ ᱯᱟᱲᱦᱟᱣ ᱥᱮᱬᱟ ᱡᱟᱹᱨᱩᱲ ᱠᱟᱱ ᱛᱟᱠᱚᱣᱟ᱾ ᱟᱨ ᱟᱵᱚ ᱯᱚᱪᱷᱤᱢ ᱵᱟᱝᱞᱟ ᱯᱚᱱᱚᱛ ᱥᱚᱨᱠᱟᱨᱟᱜ ᱠᱟᱛᱷᱟ ᱵᱚᱱ ᱫᱤᱥᱟᱹ ᱞᱮᱠᱷᱟᱱ ᱧᱮᱞᱟᱵᱚᱱ, ᱱᱤᱛ ᱟᱵᱚᱨᱮᱱ ᱯᱚᱪᱷᱤᱢ ᱵᱟᱝᱞᱟ ᱨᱮᱦᱚᱸ ᱟᱵᱚᱨᱮᱱ ᱢᱟᱱᱚᱛᱤᱭᱟᱹ ᱢᱩᱠᱷᱭᱟᱹ ᱢᱚᱱᱛᱨᱤ ᱩᱱᱤ ᱠᱚᱱᱱᱟᱥᱨᱤ ᱞᱮᱠᱟᱱ ᱯᱨᱚᱠᱚᱞᱯᱚ ᱟᱹᱜᱩ ᱟᱠᱟᱫ ᱛᱟᱵᱚᱱᱟ, ᱡᱟᱦᱟᱸ ᱨᱮᱫᱚ ᱛᱤᱨᱞᱟᱹ ᱠᱚ ᱥᱮ ᱠᱩᱲᱤ ᱜᱤᱫᱟᱹᱨ ᱠᱚ ᱚᱞᱚᱜ ᱯᱟᱲᱦᱟᱣ ᱪᱮᱫ ᱞᱟᱹᱜᱤᱫ ᱥᱠᱩᱞ ᱠᱷᱚᱱ ᱠᱚᱞᱮᱡᱽ ᱫᱷᱟᱹᱵᱤᱡ, ᱤᱭᱩᱱᱤᱵᱷᱟᱨᱥᱤᱴᱤ ᱫᱷᱟᱹᱵᱤᱡ, ᱥᱟᱱᱟᱢ ᱩᱱᱠᱩ ᱠᱩᱲᱤ ᱜᱤᱫᱽᱨᱟᱹ ᱠᱚ ᱥᱮᱪᱮᱫ ᱞᱟᱹᱜᱤᱫ ᱩᱱᱠᱩ ᱠᱚᱱᱱᱟᱥᱨᱤ ᱵᱟᱵᱚᱫ ᱛᱮ ᱟᱠᱚ ᱜᱚᱲᱚ ᱠᱚ ᱧᱟᱢ ᱮᱫᱟ, ᱜᱚᱲᱚ ᱠᱚ ᱮᱢ ᱟᱹᱜᱩ ᱟᱠᱚ ᱠᱟᱱᱟ᱾ ᱟᱫᱚ ᱱᱚᱜᱼᱚᱭ ᱱᱚᱣᱟ ᱫᱚ ᱱᱚᱣᱟ ᱞᱟᱹᱜᱤᱫ ᱛᱮᱜᱮ ᱦᱩᱭ ᱠᱟᱱᱟ, ᱡᱟᱹᱱᱤᱡ ᱠᱷᱟᱱ ᱟᱵᱚᱨᱮᱱ ᱛᱤᱨᱞᱟᱹ ᱠᱚ ᱥᱮ ᱟᱭᱳ ᱦᱚᱲ ᱠᱚ ᱱᱩᱠᱩᱣᱟᱜ ᱩᱛᱱᱟᱹᱣ, ᱱᱩᱠᱩᱣᱟᱜ ᱵᱷᱟᱹᱞᱟᱹᱭ ᱫᱤᱥᱟᱹ ᱠᱟᱛᱮ ᱜᱮ ᱱᱚᱣᱟ ᱯᱨᱚᱠᱚᱞᱯᱚ ᱥᱮ ᱱᱚᱣᱟ ᱯᱨᱚᱡᱮᱠᱴ ᱠᱚᱫᱚ ᱵᱚᱱᱫᱮᱡ ᱦᱩᱭ ᱠᱟᱱᱟ ᱥᱚᱨᱠᱟᱨ ᱯᱟᱦᱴᱟ ᱠᱷᱚᱱ᱾ ᱟᱫᱚ ᱟᱵᱚᱣᱟᱜ ᱠᱟᱛᱷᱟ, ᱟᱵᱚᱣᱟᱜ ᱥᱟᱶᱛᱟ ᱥᱮᱫ ᱵᱚᱱ ᱧᱮᱞ ᱞᱮᱠᱷᱟᱱ, ᱫᱤᱥᱟᱹᱭᱟᱵᱚᱱ, ᱛᱮᱦᱮᱧ ᱟᱵᱚ ᱟᱹᱛᱩ ᱫᱤᱥᱚᱢ ᱨᱮᱱ ᱟᱹᱰᱤ ᱟᱭᱢᱟ ᱟᱵᱚᱨᱮᱱ ᱛᱤᱨᱞᱟᱹ ᱠᱚ ᱢᱮᱱᱟᱜ ᱠᱚᱣᱟ, ᱡᱟᱦᱟᱸᱭ ᱠᱚᱫᱚ ᱟᱵᱚ ᱱᱚᱣᱟ ᱥᱮᱪᱮᱫ ᱟᱹᱨᱤ ᱥᱮ ᱥᱮᱪᱮᱫ ᱠᱷᱚᱱ, ᱥᱠᱩᱞ ᱠᱚᱞᱮᱡᱽ ᱠᱷᱚᱱ ᱟᱹᱰᱤ ᱥᱟᱦᱟ ᱥᱟᱺᱜᱤᱧ ᱨᱮᱠᱚ ᱞᱟᱦᱟ ᱪᱟᱞᱟᱜ ᱠᱟᱱ ᱛᱟᱵᱚᱱᱟ᱾ ᱱᱚᱣᱟ ᱫᱚ ᱟᱵᱚ ᱟᱹᱰᱤ ᱫᱩᱠ ᱨᱮᱱᱟᱜ ᱜᱷᱚᱴᱚᱱᱟ ᱠᱟᱱ ᱛᱟᱵᱚᱱᱟ᱾ ᱪᱮᱫᱟᱜ ᱥᱮ ᱩᱱᱠᱩ ᱥᱟᱱᱟᱢ ᱛᱤᱨᱞᱟᱹ ᱠᱚ ᱡᱩᱫᱤ ᱟᱵᱚ ᱵᱚᱱ ᱥᱮᱪᱮᱫ ᱦᱚᱪᱚ ᱫᱟᱲᱮᱭᱟᱠᱚᱣᱟ, ᱟᱵᱚᱣᱟᱜ ᱟᱹᱭᱫᱟᱹᱨ ᱪᱮᱫ, ᱩᱱᱠᱩᱣᱟᱜ ᱟᱹᱭᱫᱟᱹᱨ ᱪᱮᱫ, ᱥᱮ ᱛᱤᱨᱞᱟᱹ ᱠᱚ ᱟᱠᱚ ᱪᱮᱫ ᱞᱮᱠᱟᱛᱮ ᱟᱠᱚ ᱠᱚ ᱥᱟᱱᱟᱢ ᱞᱮᱠᱟᱱ ᱟᱹᱭᱫᱟᱹᱨ ᱠᱚ ᱨᱮᱡ ᱟᱹᱜᱩ ᱫᱟᱲᱮ ᱡᱚᱝᱟ, ᱚᱱᱟ ᱫᱚ ᱚᱞᱚᱜ ᱯᱟᱲᱦᱟᱣ ᱵᱮᱜᱚᱨ ᱛᱮᱦᱮᱧ ᱞᱮᱠᱟᱱ ᱫᱤᱱ ᱨᱮ ᱚᱱᱟ ᱫᱚ ᱥᱚᱢᱵᱷᱚᱵ ᱵᱟᱝ ᱠᱟᱱᱟ᱾ ᱯᱟᱹᱦᱤᱞ ᱟᱵᱚ ᱵᱚᱱ ᱵᱟᱰᱟᱭ ᱜᱮᱭᱟ, ᱟᱵᱚᱨᱮᱱ ᱵᱤᱨ ᱵᱟᱱᱴᱟ ᱥᱮ ᱯᱷᱩᱞᱳ ᱟᱨ ᱡᱷᱟᱱᱚ ᱱᱩᱠᱤᱱ ᱵᱷᱟᱨᱚᱛ ᱫᱤᱥᱚᱢ ᱯᱷᱩᱨᱜᱟᱹᱞ ᱞᱟᱹᱜᱤᱫ, ᱢᱮᱱᱫᱚ ᱥᱤᱫᱩ ᱠᱟᱹᱱᱦᱩ ᱛᱟᱹᱠᱤᱱ ᱥᱟᱶ ᱜᱟᱛᱮ ᱠᱟᱛᱮ ᱱᱩᱠᱤᱱ ᱦᱚᱸ ᱞᱟᱹᱲᱦᱟᱹᱭ ᱨᱮᱱᱟᱜ ᱴᱟᱺᱰᱤ ᱨᱮᱠᱤᱱ ᱟᱬᱜᱚ ᱞᱮᱱ ᱛᱟᱦᱮᱸᱫ᱾ ᱢᱮᱱᱠᱷᱟᱱ ᱛᱮᱦᱮᱧ ᱞᱮᱠᱟᱱ ᱫᱤᱱ ᱨᱮ ᱟᱵᱚ ᱞᱟᱹᱲᱦᱟᱹᱭ ᱞᱟᱹᱜᱤᱫᱚᱜ ᱠᱷᱟᱱ, ᱟᱵᱚᱣᱟᱜ ᱥᱟᱱᱟᱢ ᱞᱮᱠᱟᱱ ᱩᱛᱱᱟᱹᱣ ᱞᱟᱹᱜᱤᱫᱚᱜ ᱠᱷᱟᱱ ᱥᱮ ᱛᱤᱨᱞᱟᱹ ᱠᱚᱣᱟᱜ ᱩᱛᱱᱟᱹᱣ ᱞᱟᱹᱜᱤᱫᱚᱜ ᱠᱷᱟᱱ, ᱛᱤᱨᱞᱟᱹ ᱠᱚᱫᱚ ᱚᱞᱚᱜ ᱥᱮ ᱥᱮᱪᱮᱫ ᱦᱩᱭᱩᱜ ᱛᱟᱠᱚᱣᱟ᱾ ᱛᱤᱨᱞᱟᱹ ᱠᱚ ᱥᱮᱪᱮᱫ ᱞᱮᱱᱠᱷᱟᱱ ᱟᱠᱚᱣᱟᱜ ᱟᱹᱭᱫᱟᱹᱨ ᱠᱚᱲᱟ ᱦᱚᱯᱚᱱ ᱥᱟᱶ ᱥᱟᱶ ᱵᱟᱨᱟᱵᱟᱨᱤ ᱜᱮ ᱟᱠᱚᱣᱟᱜ ᱟᱹᱭᱫᱟᱹᱨ ᱠᱚ ᱧᱟᱢ ᱡᱚᱝ ᱫᱟᱲᱮᱭᱟᱜᱼᱟ᱾ ᱱᱚᱣᱟ ᱟᱵᱚ ᱥᱟᱱᱟᱢ ᱠᱚ ᱯᱟᱹᱛᱭᱟᱹᱣ᱾ ᱡᱟᱹᱱᱤᱡ ᱠᱷᱟᱱ ᱛᱟᱭᱚᱢ ᱫᱟᱨᱟᱢ ᱫᱤᱱ ᱨᱮ ᱛᱮᱦᱮᱧᱟᱜ ᱱᱚᱣᱟ ᱡᱮᱜᱮᱛ ᱡᱟᱠᱟᱛ ᱥᱮ ᱢᱮᱛᱟᱜ ᱢᱮ ᱡᱟᱡᱟᱛᱤᱭᱟᱹᱨᱤ ᱛᱤᱨᱞᱟᱹ ᱢᱟᱦᱟ ᱢᱟᱱᱟᱣ ᱨᱮ ᱡᱩᱫᱤ ᱟᱵᱚᱨᱮᱱ ᱛᱤᱨᱞᱟᱹ ᱠᱚ ᱠᱟᱹᱴᱤᱡ ᱨᱮᱦᱚᱸ ᱥᱮᱪᱮᱫ ᱥᱮᱴᱮᱨ ᱟᱠᱚᱣᱟ, ᱵᱚᱞᱮ ᱟᱠᱚᱛᱮ ᱟᱠᱚ ᱛᱤᱸᱜᱩ ᱠᱮᱴᱮᱡ ᱨᱮᱱᱟᱜ ᱫᱟᱲᱮ ᱠᱚ ᱧᱟᱢᱟ, ᱮᱸᱰᱮᱠᱷᱟᱱ ᱟᱵᱚᱣᱟᱜ ᱛᱮᱦᱮᱧᱟᱜ ᱡᱟᱦᱟᱸ ᱛᱤᱨᱞᱟᱹ ᱢᱟᱦᱟ ᱵᱚᱱ ᱢᱟᱱᱟᱣ ᱮᱫᱟ, ᱱᱚᱣᱟ ᱢᱟᱱᱟᱣ ᱡᱟᱹᱱᱤᱡ ᱠᱷᱟᱱ ᱥᱟᱨ ᱥᱟᱫᱽᱞᱮᱫ ᱛᱟᱵᱚᱱᱟ, ᱡᱚᱣᱟᱜ ᱛᱟᱵᱚᱱᱟ, ᱥᱟᱹᱨᱤᱜ ᱛᱟᱵᱚᱱᱟ᱾ ᱱᱚᱣᱟ ᱠᱚ ᱠᱟᱛᱷᱟ ᱢᱮᱱ ᱠᱟᱛᱮ ᱟᱵᱚ ᱛᱮᱦᱮᱧ ᱱᱚᱣᱟ ᱟᱠᱷᱲᱟ ᱨᱮ ᱡᱚᱲᱟᱣ ᱟᱠᱟᱱ ᱥᱟᱱᱟᱢ ᱠᱚ ᱥᱟᱶ ᱥᱟᱶᱛᱮ ᱱᱚᱣᱟ ᱟᱠᱷᱲᱟ ᱡᱟᱦᱟᱸᱭ ᱪᱟᱞᱟᱣᱮᱫ ᱛᱟᱵᱚᱱᱟ ᱢᱟᱹᱱᱤᱡ ᱥᱩᱪᱤᱛᱨᱟ ᱦᱟᱸᱥᱫᱟ ᱥᱟᱶᱛᱮ ᱥᱟᱱᱟᱢ ᱟᱸᱡᱚᱢᱤᱭᱟᱹ ᱠᱚ, ᱟᱯᱮ ᱥᱟᱱᱟᱢ ᱠᱚᱴᱷᱮᱱ ᱟᱨ ᱢᱤᱫ ᱫᱷᱟᱣ ᱡᱚᱦᱟᱨ ᱟᱨ ᱫᱩᱞᱟᱹᱲ ᱪᱟᱞ ᱠᱟᱛᱮ ᱤᱧᱟᱹᱜ ᱠᱷᱟᱴᱚ ᱢᱟᱪᱷᱟ ᱜᱟᱞᱢᱟᱨᱟᱣ ᱫᱚ ᱱᱚᱰᱮ ᱜᱤᱧ ᱛᱷᱩᱠᱩᱢᱮᱫᱟ᱾ ᱢᱟ ᱮᱱᱠᱷᱟᱱ ᱡᱚᱦᱟᱨ᱾ ᱟᱸᱡᱚᱢ ᱠᱮᱫᱟ ᱵᱚᱱ ᱱᱚᱣᱟ ᱯᱚᱱᱚᱛ ᱪᱟᱸᱜᱟ ᱨᱮᱱ ᱯᱟᱨᱥᱮᱛ ᱜᱚᱢᱠᱮᱭᱟᱜ, ᱢᱟᱱᱚᱛᱟᱱ ᱯᱤ.ᱥᱤ. ᱵᱟᱥᱠᱮᱭᱟᱜ ᱟᱹᱰᱤ ᱫᱟᱢᱟᱱ ᱠᱟᱛᱷᱟ, ᱟᱹᱰᱤ ᱟᱭᱢᱟ ᱫᱤᱥ ᱦᱩᱫᱤᱥ ᱮ ᱪᱟᱞᱟᱫ ᱵᱚᱱᱟ᱾ ᱛᱮᱦᱮᱧᱟᱜ ᱱᱚᱣᱟ ᱛᱤᱨᱞᱟᱹ ᱢᱟᱦᱟ ᱨᱮ ᱠᱤᱨᱭᱟᱹ ᱵᱚᱱ ᱟᱛᱟᱝᱟ, ᱥᱟᱱᱟᱢ ᱛᱤᱨᱞᱟᱹ ᱠᱚᱜᱮ ᱥᱮ ᱢᱟᱹᱭ ᱛᱟᱠᱚ ᱚᱞᱚᱜ ᱯᱟᱲᱦᱟᱣ ᱵᱚᱱ ᱥᱮᱬᱟ ᱟᱠᱚᱣᱟ᱾ ᱚᱱᱟ ᱠᱷᱚᱱᱟᱜ ᱡᱟᱦᱟᱸ ᱞᱟᱹᱭᱟᱫ ᱵᱚᱱᱟ ᱡᱮ ᱚᱞᱚᱜ ᱯᱟᱲᱦᱟᱣ ᱨᱮᱱᱟᱜ ᱟᱱᱟᱴ ᱠᱷᱟᱹᱛᱤᱨ ᱜᱮ ᱥᱮ ᱥᱮᱪᱮᱫ ᱛᱮᱵᱚᱱ ᱛᱟᱭᱚᱢ ᱟᱠᱟᱱ ᱠᱷᱟᱹᱛᱤᱨ ᱜᱮ ᱟᱵᱚ ᱥᱟᱱᱟᱢ ᱛᱤᱨᱞᱟᱹ ᱠᱚᱫᱚ ᱱᱤᱛ ᱦᱚᱸ ᱟᱭᱢᱟ ᱞᱮᱠᱟᱱ ᱟᱹᱭᱫᱟᱹᱨ ᱠᱷᱚᱱ ᱵᱚᱱ ᱯᱟᱹᱥᱩᱲ ᱦᱚᱪᱚᱜ ᱠᱟᱱᱟ ᱥᱮ ᱟᱹᱰᱤ ᱛᱟᱭᱚᱢ ᱨᱮᱵᱚᱱ ᱜᱩᱭᱩᱨ ᱟᱠᱟᱱᱟ᱾ ᱤᱱᱟᱹ ᱠᱷᱟᱹᱛᱤᱨ ᱱᱤᱛᱚᱜ ᱫᱚ ᱞᱟᱹᱠᱛᱤ ᱠᱟᱱ ᱛᱟᱵᱚᱱᱟ ᱚᱞᱚᱜ ᱯᱟᱲᱦᱟᱣ ᱥᱮᱬᱟ ᱠᱟᱛᱮ ᱥᱟᱱᱟᱢ ᱥᱮᱫ ᱯᱟᱹᱣᱲᱤ ᱞᱟᱦᱟ ᱨᱮᱱᱟᱜ᱾ ᱚᱞᱚᱜ ᱯᱟᱲᱦᱟᱣ ᱵᱟᱝ ᱵᱚᱱ ᱥᱮᱬᱟ ᱞᱮᱠᱷᱟᱱ ᱟᱵᱚᱣᱟᱜ ᱟᱹᱭᱫᱟᱹᱨ ᱠᱚᱦᱚᱸ ᱟᱵᱚᱛᱮ ᱵᱟᱵᱚᱱ ᱴᱷᱤᱠᱟᱹ ᱫᱟᱲᱮᱭᱟᱜᱼᱟ ᱥᱮ ᱟᱵᱚᱣᱟᱜ ᱟᱹᱭᱫᱟᱹᱨ ᱦᱚᱸ ᱵᱟᱵᱚᱱ ᱟᱨᱡᱟᱣ ᱫᱟᱲᱮᱭᱟᱜᱼᱟ᱾ ᱟᱹᱰᱤ ᱫᱤᱥ ᱦᱩᱫᱤᱥ ᱨᱮᱱᱟᱜ ᱠᱟᱛᱷᱟ ᱠᱚᱭ ᱞᱟᱹᱭᱟᱫ ᱵᱚᱱᱟ, ᱟᱹᱰᱤ ᱜᱚᱱᱚᱝᱟᱱ ᱠᱟᱛᱷᱟ ᱠᱚᱭ ᱞᱟᱹᱭᱟᱫ ᱵᱚᱱᱟ, ᱟᱹᱰᱤ ᱫᱟᱢᱟᱱ ᱠᱟᱛᱷᱟᱭ ᱟᱹᱲᱛᱤᱭᱟᱫ ᱵᱚᱱ ᱠᱷᱟᱹᱛᱤᱨ ᱱᱚᱣᱟ ᱟᱠᱷᱲᱟ ᱯᱟᱦᱴᱟ ᱠᱷᱚᱱ ᱢᱟᱱᱚᱛᱟᱱ ᱴᱤ.ᱥᱤ. ᱵᱟᱥᱠᱮ ᱜᱚᱢᱠᱮ ᱫᱚ ᱟᱹᱰᱤ ᱟᱹᱰᱤ ᱥᱟᱨᱦᱟᱣ ᱤᱧ ᱪᱟᱞᱟᱭᱟ, ᱚᱱᱟ ᱥᱟᱶᱛᱮ ᱢᱟᱱᱚᱛ ᱜᱚᱰ ᱡᱚᱦᱟᱨ ᱤᱧ ᱪᱟᱞᱟᱭᱟ᱾ ᱱᱤᱛᱚᱜ ᱫᱚ ᱟᱠᱷᱲᱟ ᱨᱮᱵᱚᱱ ᱵᱚᱞᱚ ᱩᱛᱟᱹᱨᱚᱜᱼᱟ᱾ ᱚᱱᱟ ᱢᱟᱲᱟᱝ ᱨᱮ ᱱᱟᱥᱮ ᱛᱮᱦᱮᱧᱟᱜ ᱱᱚᱣᱟ ᱥᱟᱹᱜᱩᱱ ᱵᱮᱲᱟ ᱨᱮ, ᱱᱚᱣᱟ ᱡᱟᱡᱚᱛᱤᱭᱚ ᱛᱤᱨᱞᱟᱹ ᱢᱟᱦᱟ ᱢᱟᱱᱟᱣ ᱵᱮᱲᱟ ᱨᱮ ᱱᱟᱥᱮᱱᱟᱜ ᱛᱟᱭᱚᱢ ᱥᱮᱫ ᱱᱚᱣᱟ ᱡᱟᱡᱚᱛᱤᱭᱚ ᱛᱤᱨᱞᱟᱹ ᱢᱟᱦᱟ ᱢᱟᱱᱟᱣ ᱨᱮᱱᱟᱜ ᱱᱟᱜᱟᱢ ᱠᱟᱛᱷᱟ ᱱᱟᱥᱮᱱᱟᱜ ᱵᱚᱱ ᱠᱚᱭᱚᱜ ᱫᱟᱨᱟᱭᱟ᱾ ᱛᱮᱦᱮᱧᱟᱜ ᱱᱚᱣᱟ ᱛᱤᱨᱞᱟᱹ ᱢᱟᱦᱟ ᱨᱮ, ᱱᱚᱣᱟ ᱡᱟᱡᱚᱛᱤᱭᱚ ᱛᱤᱨᱞᱟᱹ ᱢᱟᱦᱟ ᱢᱟᱱᱟᱣ ᱨᱮᱱᱟᱜ ᱚᱡᱮ ᱫᱚ ᱪᱮᱫ ᱛᱟᱦᱮᱸ ᱠᱟᱱᱟ? ᱛᱤᱨᱞᱟᱹ ᱢᱩᱞᱤᱭᱟᱹ ᱠᱚᱣᱟᱜ ᱟᱹᱭᱫᱟᱹᱨ ᱟᱹᱫᱟᱹᱭ ᱞᱟᱹᱜᱤᱫ ᱡᱟᱦᱟᱸ ᱞᱟᱲᱟᱣᱱᱟ ᱥᱮ ᱟᱸᱫᱳᱲ ᱛᱮᱭᱟᱨ ᱞᱮᱱᱟ, ᱚᱱᱟ ᱨᱮᱱᱟᱜ ᱱᱟᱜᱟᱢ ᱜᱮ ᱱᱟᱥᱮ ᱠᱷᱟᱴᱚ ᱢᱟᱪᱷᱟ ᱛᱮᱵᱚᱱ ᱟᱸᱡᱚᱢ ᱞᱮᱜᱮ᱾ 1857, ᱢᱮᱱᱫᱚ 1857 ᱠᱷᱨᱤᱥᱴᱟᱵᱫᱚ ᱨᱮ ᱠᱟᱹᱢᱤ ᱠᱩᱲᱟᱹᱭ ᱨᱮᱱᱟᱜ ᱵᱷᱮᱯᱮᱜᱮᱫ ᱟᱨ ᱠᱟᱹᱢᱤ ᱨᱮᱱᱟᱜ ᱚᱠᱛᱚ ᱛᱚᱞ ᱫᱚᱦᱚ ᱥᱟᱶᱛᱮ ᱠᱟᱹᱢᱤ ᱨᱮ ᱡᱟᱹᱥᱛᱤ ᱠᱷᱟᱴᱟᱣ ᱵᱤᱨᱩᱫᱽ ᱨᱮ ᱨᱚᱲ ᱫᱟᱨᱟᱢ ᱞᱟᱹᱜᱤᱫ ᱟᱢᱮᱨᱤᱠᱟ ᱡᱩᱠᱛᱚᱨᱟᱥᱴᱨᱚ ᱨᱮᱱᱟᱜ ᱱᱤᱭᱩ ᱤᱭᱚᱨᱠ ᱥᱚᱦᱚᱨ ᱨᱮ ᱥᱩᱛᱟᱹᱢ ᱠᱟᱨᱠᱷᱟᱱᱟ ᱛᱟᱦᱮᱸ ᱠᱟᱱᱟ, ᱚᱱᱟ ᱥᱩᱛᱟᱹᱢ ᱠᱟᱨᱠᱷᱟᱱᱟ ᱨᱮᱱ ᱛᱤᱨᱞᱟᱹ ᱢᱩᱞᱤᱭᱟᱹ ᱠᱚ ᱰᱟᱦᱟᱨ ᱨᱮᱠᱚ ᱟᱬᱜᱚ ᱞᱮᱱᱟ᱾ ᱟᱨ ᱚᱱᱟ ᱢᱤᱪᱷᱤᱞ ᱛᱟᱞᱟ ᱨᱮᱜᱮ ᱥᱚᱨᱠᱟᱨ ᱨᱮᱱ ᱡᱟᱦᱟᱸ ᱞᱮᱴᱷᱮᱞ ᱵᱟᱦᱤᱱᱤ ᱠᱚ ᱛᱟᱦᱮᱸ ᱠᱟᱱᱟ, ᱩᱱᱠᱩ ᱟᱛᱮ ᱟᱹᱰᱤ ᱡᱳᱨ ᱠᱚ ᱱᱤᱥᱲᱟᱹᱣ ᱦᱚᱪᱚ ᱞᱮᱱᱟ᱾ ᱟᱨ ᱱᱚᱣᱟ ᱫᱤᱥᱟᱹ ᱠᱟᱛᱮ ᱜᱮ ᱢᱤᱫᱴᱟᱝ ᱫᱩᱯᱩᱲᱩᱵ ᱦᱚᱦᱚ ᱞᱮᱱᱟ ᱱᱤᱭᱩ ᱤᱭᱚᱨᱠ ᱨᱮ 1905 ᱥᱟᱹᱦᱤᱛ ᱨᱮ᱾ ᱱᱚᱣᱟ ᱫᱩᱯᱩᱲᱩᱵ ᱫᱚ ᱱᱚᱣᱟ ᱨᱮ ᱡᱟᱦᱟᱸᱭᱟᱜ ᱟᱹᱭᱩᱨ ᱥᱩᱛᱩᱜ ᱛᱮ ᱦᱩᱭ ᱞᱮᱱᱟ, ᱩᱱᱤ ᱫᱚᱭ ᱛᱟᱦᱮᱸ ᱠᱟᱱᱟ ᱠᱞᱟᱨᱟ ᱡᱮᱴᱠᱤᱱ᱾ ᱩᱱᱤᱭᱟᱜ ᱟᱹᱭᱩᱨ ᱥᱩᱛᱩᱜ ᱛᱮᱜᱮ ᱯᱩᱭᱞᱩ ᱱᱚᱣᱟ ᱡᱮᱜᱮᱛᱟᱹᱨᱤ ᱛᱤᱨᱞᱟᱹ ᱥᱮᱱᱮᱞᱮᱫ ᱫᱚ ᱦᱩᱭ ᱞᱮᱱᱟ᱾ ᱤᱱᱟᱹ ᱛᱟᱭᱚᱢ 1910 ᱠᱷᱨᱤᱥᱴᱟᱵᱫᱚ ᱨᱮ, ᱢᱮᱱᱫᱚ 1910 ᱨᱮ, ᱠᱳᱯᱮᱱᱦᱮᱜᱮᱱ ᱨᱮ ᱫᱚᱥᱟᱨ ᱥᱮᱱᱮᱞᱮᱫ ᱫᱚ ᱦᱩᱭ ᱞᱮᱱᱟ᱾ ᱟᱨ ᱱᱚᱣᱟ ᱨᱮ 17 ᱢᱮᱱᱫᱚ 17ᱴᱤ ᱫᱤᱥᱚᱢ ᱨᱮᱱ 100 ᱛᱤᱨᱞᱟᱹ ᱯᱨᱚᱛᱤᱱᱤᱫᱷᱤ ᱱᱚᱣᱟ ᱨᱮᱠᱚ ᱥᱮᱞᱮᱫ ᱞᱮᱱᱟ᱾ ᱟᱨ ᱱᱚᱣᱟ ᱥᱮᱱᱮᱞᱮᱫ ᱨᱮᱜᱮ ᱯᱩᱭᱞᱩ ᱠᱞᱟᱨᱟ ᱡᱮᱴᱠᱤᱱ ᱱᱚᱣᱟ ᱯᱨᱚᱥᱛᱟᱵ ᱮ ᱫᱚᱦᱚ ᱞᱮᱫᱼᱟ ᱡᱮ ᱡᱟᱣ ᱥᱮᱨᱢᱟ ᱞᱮᱠᱟᱜᱮ ᱥᱮ ᱥᱮᱨᱢᱟ ᱠᱤ ᱥᱮᱨᱢᱟ 8 ᱢᱟᱨᱪ ᱢᱮᱱᱫᱚ 8ᱮᱭ ᱢᱟᱨᱪ ᱡᱟᱹᱛᱤᱭᱟᱹᱨᱤ ᱥᱮ ᱡᱮᱜᱮᱛᱟᱹᱨᱤ ᱛᱤᱨᱞᱟᱹ ᱢᱟᱦᱟ ᱢᱟᱱᱟᱣ ᱨᱮᱱᱟᱜ ᱠᱟᱛᱷᱟ᱾ ᱟᱨ ᱚᱱᱟᱜᱮ ᱱᱚᱣᱟ ᱯᱨᱚᱥᱛᱟᱵ ᱮ ᱮᱢ ᱞᱮᱫᱟ᱾ ᱟᱨ 1911 ᱠᱷᱨᱤᱥᱴᱟᱵᱫᱚ 1911 ᱚᱱᱟ ᱡᱮᱜᱮᱛᱟᱹᱨᱤ ᱛᱤᱨᱞᱟᱹ ᱢᱟᱦᱟ ᱫᱚ ᱵᱟᱹᱭ ᱵᱟᱹᱭᱛᱮ ᱢᱟᱱᱟᱣ ᱦᱮᱡ ᱟᱠᱟᱱᱟ᱾ ᱟᱨ ᱱᱚᱣᱟ ᱨᱮ ᱟᱭᱢᱟ ᱫᱤᱥᱚᱢ ᱜᱮ ᱱᱚᱣᱟ ᱠᱚ ᱥᱮᱞᱮᱫ ᱟᱹᱜᱩᱭ ᱞᱮᱱᱟ᱾ ᱤᱱᱟᱹ 1975 ᱢᱮᱱᱫᱚ 1975 ᱠᱷᱨᱤᱥᱴᱟᱵᱫᱚ ᱨᱮᱱᱟᱜ 8ᱮᱭ ᱢᱟᱨᱪ ᱨᱮ, ᱤᱱᱟᱹ ᱦᱤᱞᱳᱜ ᱫᱚ ᱡᱟᱹᱛᱤᱥᱚᱝᱜᱷᱚ ᱱᱚᱣᱟ 8 ᱢᱟᱨᱪ ᱫᱚ ᱡᱟᱹᱛᱤᱭᱚ ᱛᱤᱨᱞᱟᱹ ᱢᱟᱦᱟ ᱢᱮᱱᱛᱮ ᱪᱷᱟᱹᱴᱭᱟᱹᱨ ᱥᱟᱹᱨᱤ ᱞᱮᱫᱟᱭ᱾ ᱟᱨ ᱤᱱᱟᱹ ᱛᱟᱭᱚᱢ ᱠᱷᱚᱱ ᱜᱮ ᱫᱷᱟᱹᱨᱛᱤ ᱡᱟᱠᱟᱛ ᱨᱮᱱᱟᱜ ᱟᱭᱢᱟ ᱴᱚᱴᱷᱟ ᱨᱮᱜᱮ ᱟᱹᱰᱤ ᱢᱟᱹᱱ ᱢᱟᱱᱚᱛ ᱵᱷᱟᱹᱨᱤ ᱵᱷᱚᱨᱚᱢ ᱥᱟᱞᱟᱜ ᱱᱚᱣᱟ ᱡᱟᱹᱛᱤᱭᱚ ᱛᱤᱨᱞᱟᱹ ᱢᱟᱦᱟ ᱫᱚ ᱢᱟᱱᱟᱣ ᱦᱤᱡᱩᱜ ᱠᱟᱱᱟ᱾ ᱟᱹᱰᱤ ᱟᱭᱢᱟ ᱫᱤᱥᱚᱢ ᱨᱮ ᱱᱚᱣᱟ ᱡᱟᱹᱛᱤᱭᱚ ᱛᱤᱨᱞᱟᱹ ᱢᱟᱦᱟ ᱫᱚ ᱥᱚᱨᱠᱟᱨᱤ ᱪᱷᱩᱴᱤ ᱞᱮᱠᱟ ᱛᱮᱠᱚ ᱢᱟᱱᱟᱣ ᱵᱟᱛᱟᱣ ᱮᱫᱟ᱾ ᱚᱱᱟ ᱫᱤᱥᱚᱢ ᱠᱚᱫᱚ ᱦᱩᱭᱩᱜ ᱠᱟᱱᱟ ᱡᱮᱢᱚᱱ ᱟᱯᱷᱜᱟᱱᱤᱥᱛᱟᱱ, Armenia, Belarus, Cuba, Georgia, Cambodia, Kazakhstan, Kyrgyzstan, Laos, Mongolia, Russia ᱮᱢᱟᱱ ᱮᱢᱟᱱ ᱫᱤᱥᱚᱢ᱾ ᱟᱨ ᱚᱠᱟ ᱚᱠᱟ ᱫᱤᱥᱚᱢ ᱠᱚᱨᱮ, ᱡᱮᱢᱚᱱ ᱪᱤᱱ, ᱢᱟᱫᱟᱜᱟᱥᱠᱟᱨ, ᱱᱮᱯᱟᱞ, ᱱᱚᱣᱟ ᱫᱤᱥᱚᱢ ᱠᱚᱨᱮ ᱫᱚ ᱠᱷᱟᱹᱞᱤ ᱛᱤᱨᱞᱟᱹ ᱥᱩᱢᱩᱝ ᱜᱮ ᱥᱚᱨᱠᱟᱨᱤ ᱪᱷᱩᱴᱤ ᱠᱚ ᱧᱟᱢ ᱮᱫᱟ᱾ ᱟᱨ ᱡᱮᱜᱮᱛ ᱨᱮ ᱱᱚᱣᱟ ᱡᱚᱡᱚᱛᱤᱭᱟᱹ ᱛᱤᱨᱞᱟᱹ ᱢᱟᱦᱟ ᱫᱚ ᱦᱟᱱᱮ ᱩᱱ ᱥᱮᱫᱟᱭ ᱠᱷᱚᱱ ᱮᱦᱚᱵ ᱟᱠᱟᱱ ᱟᱨ ᱱᱤᱛ ᱦᱚᱸ ᱟᱹᱰᱤ ᱢᱟᱹᱱ ᱢᱟᱱᱚᱛ ᱥᱟᱞᱟᱜ ᱢᱟᱱᱟᱣ ᱯᱟᱞᱟᱜ ᱠᱟᱱᱟ᱾ ᱟᱨ ᱱᱚᱣᱟ ᱡᱚᱡᱚᱛᱤᱭᱟᱹ ᱛᱤᱨᱞᱟᱹ ᱢᱟᱦᱟ ᱨᱮ ᱡᱮᱜᱮᱛ ᱡᱟᱠᱟᱛ ᱨᱮᱱ ᱥᱟᱱᱟᱢ ᱛᱤᱨᱞᱟᱹ ᱠᱚ ᱟᱯᱱᱟᱨᱟᱜ ᱟᱹᱭᱫᱟᱹᱨ ᱴᱷᱤᱠᱟᱹ ᱨᱮᱱᱟᱜ ᱥᱮ ᱪᱮᱫ ᱞᱮᱠᱟ ᱠᱟᱛᱮ ᱟᱨᱡᱟᱣ ᱦᱩᱭᱩᱜᱼᱟ, ᱚᱱᱟ ᱨᱮᱱᱟᱜ ᱠᱩᱠᱢᱩ ᱜᱮᱠᱚ ᱧᱮᱞᱮᱜᱼᱟ᱾ ᱟᱨ ᱦᱟᱯᱮᱱ ᱫᱤᱱ ᱨᱮ ᱱᱚᱣᱟ ᱠᱩᱠᱢᱩ ᱠᱚ ᱥᱟᱹᱨᱤ ᱦᱚᱪᱚᱭᱟ, ᱱᱚᱣᱟ ᱟᱸᱥ ᱫᱚᱦᱚ ᱠᱟᱛᱮ ᱜᱮ ᱛᱮᱦᱮᱧᱟᱜ ᱟᱠᱷᱲᱟ ᱫᱚᱧ ᱮᱛᱚᱦᱚᱵᱮᱜᱼᱟ᱾ ᱛᱮᱦᱮᱧᱟᱜ ᱟᱠᱷᱲᱟ ᱨᱮ ᱡᱟᱦᱟᱸᱭ ᱜᱟᱞᱚᱪᱤᱭᱟᱹ ᱯᱮᱲᱟ ᱵᱚᱱ ᱧᱟᱢ ᱟᱠᱟᱫᱮᱭᱟ, ᱩᱱᱤ ᱫᱚᱭ ᱦᱩᱭᱩᱜ ᱠᱟᱱᱟ ᱮᱥᱤᱥᱴᱮᱱᱴ ᱯᱨᱚᱯᱷᱮᱥᱚᱨ ᱢᱟᱱᱚᱛᱤᱭᱟᱹ ᱥᱤᱞᱟ ᱵᱟᱥᱠᱮ᱾ ᱩᱱᱤ ᱫᱚ ᱟᱵᱚ ᱜᱟᱞᱚᱪ ᱠᱟᱛᱮ ᱟᱸᱡᱚᱢ ᱟᱵᱚᱱᱟᱭ ᱥᱚᱢᱟᱡᱤᱭᱟᱹ ᱟᱸᱫᱳᱲ ᱨᱮ ᱥᱟᱱᱛᱟᱲᱤ ᱛᱤᱨᱞᱟᱹ, The Santal Women in the Social Movement᱾ ᱢᱟᱱᱚᱛᱤᱭᱟᱹ ᱥᱤᱞᱟ ᱵᱟᱥᱠᱮ ᱟᱵᱚ ᱠᱚ ᱛᱟᱞᱟᱨᱮ ᱱᱚᱣᱟ ᱜᱟᱞᱚᱪ ᱛᱮᱦᱮᱧ ᱮ ᱟᱸᱡᱚᱢ ᱥᱚᱫᱚᱨ ᱟᱵᱚᱱᱟ᱾ ᱡᱚᱦᱟᱨ ᱜᱮ᱾ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱳᱭᱮᱥᱴ ᱵᱮᱝᱜᱚᱞ ᱵᱨᱟᱧᱪ ᱟᱜ ᱥᱟᱹᱦᱤ ᱡᱩᱦᱤᱛᱮ ᱥᱟᱯᱲᱟᱣ ᱟᱠᱟᱱ ᱡᱚᱭᱡᱚᱛᱤᱭᱟᱹ ᱛᱤᱨᱞᱟᱹ ᱢᱟᱦᱟ ᱟᱠᱷᱲᱟ ᱨᱮ ᱥᱮᱴᱮᱨ ᱟᱠᱟᱱ ᱥᱟᱱᱟᱢ ᱠᱚᱜᱮ ᱡᱚᱦᱟᱨ᱾ ᱤᱧ ᱫᱚ ᱥᱟᱢᱟᱡᱤᱭᱟᱹ ᱟᱸᱫᱳᱲ ᱨᱮ ᱥᱟᱱᱛᱟᱲ ᱛᱤᱨᱞᱟᱹ ᱠᱚ ᱤᱫᱤ ᱠᱟᱛᱮ ᱢᱤᱫᱴᱮᱱ ᱠᱷᱟᱴᱚ ᱢᱟᱪᱷᱟ ᱚᱱᱚᱞ ᱤᱧ ᱚᱞ ᱟᱠᱟᱫᱟ, ᱚᱱᱟᱜᱤᱧ ᱞᱟᱹᱭ ᱥᱟᱥᱟᱯᱲᱟᱣ ᱟᱯᱮ ᱠᱟᱱᱟ᱾ ᱱᱚᱣᱟ ᱫᱷᱟᱹᱨᱛᱤ ᱯᱩᱨᱤ ᱨᱮ ᱥᱟᱱᱛᱟᱲ ᱫᱚ ᱟᱹᱰᱤ ᱜᱮ ᱥᱚᱲᱟ ᱟᱨ ᱯᱷᱩᱨᱜᱟᱹᱞ ᱢᱚᱱᱮᱭᱟᱱ ᱦᱚᱲ ᱠᱟᱱᱟ ᱠᱚ᱾ ᱩᱱᱠᱩ ᱫᱚ ᱟᱯᱲᱮ ᱞᱮᱠᱟ ᱛᱟᱦᱮᱱ ᱠᱚ ᱠᱩᱥᱤᱭᱟᱜᱼᱟ᱾ ᱚᱱᱟ ᱛᱮᱜᱮ ᱩᱱᱠᱩ ᱫᱚ ᱵᱤᱨ ᱵᱩᱨᱩ, ᱱᱟᱹᱭ ᱟᱲᱮ ᱠᱚᱨᱮ ᱜᱮ ᱟᱹᱛᱩ ᱫᱤᱥᱚᱢ, ᱰᱤ ᱰᱟᱹᱦᱤ ᱠᱚ ᱵᱮᱨᱮᱫ ᱞᱮᱫᱟ᱾ ᱡᱚᱠᱷᱚᱱ ᱜᱮ ᱦᱚᱲ ᱦᱚᱯᱚᱱ ᱠᱚ ᱥᱟᱢᱟᱝ ᱨᱮ ᱮᱴᱠᱮᱴᱚᱬᱮ ᱟᱨ ᱡᱟᱸᱜᱮ ᱫᱟᱨᱟᱢ ᱥᱮᱴᱮᱨᱚᱜ ᱞᱮᱱᱠᱷᱟᱱ ᱟᱨ ᱦᱚᱲ ᱦᱚᱯᱚᱱ ᱪᱮᱛᱟᱱ ᱨᱚᱰᱚᱡ ᱠᱚᱪᱞᱚᱱ ᱱᱟᱦᱟᱪᱟᱨ ᱮᱦᱚᱵ ᱞᱮᱱᱠᱷᱟᱱ, ᱩᱱ ᱚᱠᱛᱚ ᱦᱚᱲ ᱠᱚ ᱱᱚᱣᱟ ᱡᱟᱸᱜᱮ ᱫᱟᱨᱟᱢ ᱟᱨ ᱮᱴᱠᱮᱴᱚᱬᱮ, ᱨᱚᱰᱚᱡ ᱠᱚᱪᱞᱚᱱ ᱱᱟᱦᱟᱪᱟᱨ ᱥᱟᱦᱟᱭ ᱞᱟᱹᱜᱤᱫ ᱦᱚᱲ ᱫᱚ ᱟᱸᱫᱳᱲ ᱠᱚ ᱮᱦᱚᱵᱟ᱾ ᱱᱚᱣᱟ ᱟᱸᱫᱳᱲ ᱨᱮ ᱮᱠᱷᱮᱱ ᱠᱚᱲᱟ ᱦᱚᱯᱚᱱ ᱫᱚ ᱥᱮᱞᱮᱫ ᱵᱟᱝ ᱠᱚ ᱛᱟᱦᱮᱱᱟ᱾ ᱠᱚᱲᱟ ᱦᱚᱯᱚᱱ ᱯᱟᱱᱛᱮ ᱛᱮ ᱛᱤᱨᱞᱟᱹ ᱦᱚᱯᱚᱱ ᱠᱚᱦᱚᱸ ᱱᱚᱣᱟ ᱟᱸᱫᱳᱲ ᱨᱮ ᱫᱚ ᱥᱮᱞᱮᱫ ᱠᱚ ᱛᱟᱦᱮᱱᱟ᱾ ᱥᱟᱢᱟᱡᱤᱠ ᱟᱸᱫᱳᱲ ᱨᱮ ᱡᱟᱦᱟᱸ ᱛᱤᱨᱞᱟᱹ ᱦᱚᱯᱚᱱ ᱫᱚ ᱵᱟᱨ ᱞᱮᱠᱟᱛᱮ ᱥᱮᱞᱮᱫ ᱠᱚ ᱛᱟᱦᱮᱱ ᱠᱟᱱᱟ᱾ ᱢᱤᱫᱴᱮᱱ ᱫᱚ ᱦᱩᱭᱩᱜ ᱠᱟᱱᱟ ᱯᱨᱚᱛᱛᱚᱠᱠᱷᱚ ᱵᱷᱟᱵᱛᱮ ᱟᱨ ᱫᱚᱥᱟᱨ ᱫᱚ ᱦᱩᱭᱩᱜ ᱠᱟᱱᱟ ᱯᱚᱨᱚᱠᱠᱷᱚ ᱵᱷᱟᱵᱛᱮ᱾ ᱥᱟᱢᱟᱡᱤᱠ ᱟᱸᱫᱳᱲ ᱨᱮ ᱥᱟᱱᱛᱟᱲ ᱛᱤᱨᱞᱟᱹ ᱦᱚᱯᱚᱱ ᱠᱚᱣᱟᱜ ᱠᱟᱛᱷᱟ ᱞᱟᱹᱭ ᱞᱮᱠᱷᱟᱱ ᱜᱮ ᱮᱛᱚᱦᱚᱵ ᱨᱮᱜᱮ ᱥᱟᱱᱛᱟᱲ ᱦᱩᱞ ᱨᱮᱭᱟᱜ ᱠᱟᱛᱷᱟ ᱦᱤᱡᱩᱜᱼᱟ, ᱡᱟᱦᱟᱸ ᱫᱚ 1855-56 ᱥᱟᱞ ᱨᱮ ᱦᱩᱭ ᱞᱮᱱ ᱛᱟᱦᱮᱱᱟ᱾ ᱱᱚᱣᱟ ᱦᱩᱞ ᱨᱮ ᱠᱚᱲᱟ ᱦᱚᱯᱚᱱ ᱯᱟᱱᱛᱮ ᱛᱮ ᱛᱤᱨᱞᱟᱹ ᱦᱚᱯᱚᱱ ᱦᱚᱸ ᱥᱮᱞᱮᱫ ᱠᱚ ᱛᱟᱦᱮᱸ ᱠᱟᱱᱟ᱾ ᱥᱟᱱᱛᱟᱲ ᱦᱩᱞ ᱚᱠᱛᱚ ᱫᱚ ᱥᱟᱱᱛᱟᱲ ᱛᱤᱨᱞᱟᱹ ᱫᱚ ᱥᱟᱱᱛᱟᱲ ᱦᱚᱯᱚᱱ ᱠᱚᱣᱟᱜ ᱢᱚᱱᱮ ᱡᱤᱣᱤ ᱨᱮ ᱫᱤᱞ ᱫᱟᱲᱮ ᱟᱨ ᱩᱫᱽᱜᱟᱹᱣ ᱦᱚᱸᱠᱚ ᱮᱢᱟ ᱠᱚ ᱠᱟᱱ ᱛᱟᱦᱮᱸ ᱠᱟᱱᱟ᱾ ᱥᱟᱶᱛᱟᱞ ᱜᱚᱱᱚᱥᱚᱝᱜᱨᱟᱢᱮ ᱱᱟᱨᱤ ᱥᱚᱢᱟᱡᱮᱨ ᱵᱷᱩᱢᱤᱠᱟ, ᱫᱷᱤᱨᱮᱱᱫᱨᱚᱱᱟᱛᱷ ᱵᱟᱥᱠᱮᱭᱟᱜ ᱡᱟᱦᱟᱸ ᱯᱩᱛᱷᱤ, ᱚᱱᱟ ᱯᱩᱛᱷᱤ ᱨᱮᱭᱟᱜ ᱢᱤᱫ ᱴᱷᱮᱱᱮ ᱚᱞ ᱠᱟᱫᱟᱭ ᱡᱮ ᱚᱠᱟ ᱞᱮᱠᱟᱛᱮ ᱥᱟᱱᱛᱟᱲ ᱛᱤᱨᱞᱟᱹ ᱠᱚ ᱠᱚᱲᱟ ᱦᱚᱯᱚᱱ ᱠᱚ ᱩᱫᱽᱜᱟᱹᱣ ᱠᱚ ᱮᱢᱟ ᱠᱚ ᱠᱟᱱ ᱛᱟᱦᱮᱸ ᱠᱟᱱᱟ, ᱚᱱᱟ ᱨᱮᱭᱟᱜ ᱯᱟᱨᱛᱩᱞᱮ ᱥᱟᱵ ᱨᱟᱠᱟᱵ ᱠᱟᱫᱟᱭ᱾ ᱩᱱᱤ ᱫᱚᱭ ᱞᱟᱹᱭ ᱠᱮᱫᱟᱭ ᱡᱮ ᱞᱤᱴᱟᱹᱯᱟᱲᱟ ᱟᱛᱳ ᱨᱤᱱᱤᱡ ᱢᱟᱹᱡᱷᱤ ᱛᱟᱦᱮᱸ ᱠᱟᱱᱟᱭ ᱵᱤᱡᱚᱭ ᱢᱟᱹᱡᱷᱤ᱾ ᱩᱱᱤ ᱵᱤᱡᱚᱭ ᱢᱟᱹᱡᱷᱤ ᱫᱚ ᱵᱤᱱᱟᱹ ᱠᱟᱹᱭᱛᱮ ᱠᱮᱱᱟᱨᱟᱢ ᱵᱷᱚᱜᱚᱛ ᱟᱨ ᱢᱚᱦᱮᱥ ᱫᱟᱨᱚᱜᱟ ᱛᱟᱹᱠᱤᱱ ᱵᱷᱟᱜᱚᱞᱯᱩᱨ ᱛᱮᱠᱤᱱ ᱥᱟᱵ ᱤᱫᱤ ᱞᱮᱫᱮᱭᱟ᱾ ᱩᱱ ᱚᱠᱛᱚ ᱱᱩᱭ ᱵᱤᱡᱚᱭ ᱢᱟᱹᱡᱷᱤ ᱮᱨᱟ ᱫᱚ ᱚᱱᱟ ᱟᱛᱳ ᱨᱮᱱ ᱡᱩᱣᱟᱹᱱ ᱠᱚᱲᱟ ᱠᱚᱭ ᱢᱮᱛᱟᱜ ᱠᱚ ᱛᱟᱦᱮᱸ ᱠᱟᱱᱟ ᱡᱮ ᱵᱤᱱᱟᱹ ᱠᱟᱹᱭᱛᱮ ᱟᱛᱳ ᱨᱤᱱᱤᱡ ᱢᱟᱹᱡᱷᱤ ᱤᱝᱨᱮᱡᱽ ᱨᱮᱱ ᱯᱩᱞᱤᱥ ᱠᱚ ᱟᱯᱮ ᱠᱚ ᱥᱟᱢᱟᱝ ᱛᱮ ᱥᱟᱵ ᱤᱫᱤᱭᱮ ᱠᱟᱱᱟ ᱟᱨ ᱟᱯᱮ ᱫᱚ ᱩᱱᱤ ᱪᱷᱟᱰᱟᱣ ᱨᱮᱭᱟᱜ ᱫᱟᱲᱮ ᱵᱟᱹᱱᱩᱜ ᱛᱟᱯᱮᱭᱟ᱾ ᱩᱱᱤ ᱫᱚᱭ ᱢᱮᱛᱟᱣ ᱠᱟᱱᱟ ᱡᱮ ᱡᱟᱦᱟᱸᱭ ᱥᱟᱱᱛᱟᱲ ᱵᱤᱨ ᱨᱮᱱ ᱠᱩᱞ, ᱵᱟᱱᱟ, ᱛᱟᱹᱨᱩᱵ ᱥᱟᱶ ᱞᱟᱹᱲᱦᱟᱹᱭ ᱠᱟᱛᱮ ᱟᱛᱳ ᱫᱤᱥᱚᱢ ᱠᱚ ᱵᱮᱨᱮᱫ ᱞᱮᱫᱟ, ᱛᱮᱦᱮᱧ ᱩᱱᱠᱩ ᱟᱹᱜᱤᱞ ᱦᱟᱯᱲᱟᱢ ᱨᱮᱱ ᱯᱚᱯᱚᱝᱲᱟ ᱦᱩᱭ ᱠᱟᱛᱮ ᱨᱮᱦᱚᱸ ᱪᱤᱠᱟᱹᱛᱮ ᱟᱯᱮ ᱫᱚ ᱛᱷᱤᱨ ᱨᱮ ᱢᱮᱱᱟᱜ ᱯᱮᱭᱟ? ᱵᱤᱡᱚᱭ ᱢᱟᱹᱡᱷᱤ ᱮᱨᱟᱣᱟᱜ ᱱᱚᱝᱠᱟᱱ ᱠᱟᱛᱷᱟ ᱟᱸᱡᱚᱢ ᱠᱟᱛᱮ ᱚᱱᱟ ᱟᱛᱳ ᱨᱮᱱ ᱠᱚᱲᱟ ᱦᱚᱯᱚᱱ ᱠᱚᱣᱟᱜ ᱢᱚᱱᱮ ᱨᱮ ᱟᱸᱫᱳᱲ ᱨᱮᱭᱟᱜ ᱤᱛᱟᱹᱭ ᱯᱚᱴᱠᱚᱡ ᱞᱮᱫᱟ᱾ ᱫᱤᱞ ᱫᱟᱲᱮ ᱟᱨ ᱩᱫᱽᱜᱟᱹᱣ ᱮᱢ ᱥᱩᱢᱩᱝ ᱫᱚ ᱵᱟᱝ, ᱥᱟᱱᱛᱟᱲ ᱦᱩᱞ ᱚᱠᱛᱚ ᱡᱟᱦᱟᱸ ᱛᱤᱱᱟᱹᱜ ᱥᱟᱱᱛᱟᱲ ᱦᱩᱞᱜᱟᱹᱨᱤᱭᱟᱹ ᱤᱝᱨᱮᱡᱽ ᱠᱚᱣᱟᱜ ᱥᱮᱸᱜᱮᱞ ᱴᱩᱴᱤ ᱛᱮ ᱵᱟᱡᱟᱣ ᱠᱟᱛᱮ ᱠᱚ ᱜᱷᱟᱹᱞ ᱞᱮᱱᱟ, ᱩᱱᱠᱩ ᱜᱷᱟᱹᱞ ᱟᱠᱟᱱ ᱦᱩᱞᱜᱟᱹᱨᱤᱭᱟᱹ ᱠᱚ ᱱᱩᱠᱩ ᱥᱟᱱᱛᱟᱲ ᱛᱤᱨᱞᱟᱹ ᱠᱚ ᱥᱮᱵᱟ ᱠᱟᱛᱮ ᱵᱮᱥ ᱨᱮᱭᱟᱜ ᱠᱚ ᱨᱤᱠᱟᱹ ᱞᱮᱫ ᱛᱟᱦᱮᱸ ᱠᱟᱱᱟ᱾ ᱱᱚᱣᱟ ᱠᱟᱹᱢᱤ ᱨᱮ ᱚᱱᱟ ᱴᱚᱴᱷᱟ ᱨᱮᱱ ᱥᱟᱱᱛᱟᱲ ᱡᱟᱦᱟᱸᱭ ᱛᱤᱨᱞᱟᱹ ᱠᱚ ᱛᱟᱦᱮᱸ ᱠᱟᱱᱟ, ᱩᱱᱠᱩ ᱜᱮᱠᱚ ᱠᱟᱹᱢᱤᱭᱮᱫ ᱛᱟᱦᱮᱸ ᱠᱟᱱᱟ᱾ ᱩᱱᱠᱩ ᱦᱩᱞᱜᱟᱹᱨᱤᱭᱟᱹ ᱠᱚ ᱥᱮᱵᱟ ᱠᱟᱛᱮ ᱵᱮᱥ ᱨᱮᱭᱟᱜ᱾ ᱩᱱᱠᱩ ᱢᱩᱫᱽᱨᱮ ᱢᱤᱫ ᱦᱚᱲᱟᱜ ᱧᱩᱛᱩᱢ ᱫᱚ ᱦᱩᱭᱩᱜ ᱠᱟᱱᱟ ᱦᱟᱲᱢᱟ ᱢᱟᱹᱡᱷᱤ ᱮᱨᱟ ᱢᱩᱱᱤᱭᱟᱹ᱾ ᱱᱩᱭ ᱦᱟᱲᱢᱟ ᱢᱟᱹᱡᱷᱤ ᱮᱨᱟ ᱢᱩᱱᱤᱭᱟᱹ ᱫᱚ ᱡᱚᱠᱷᱚᱱ ᱥᱤᱫᱩ ᱢᱩᱨᱢᱩ ᱤᱝᱨᱮᱡᱽ ᱠᱚᱣᱟᱜ ᱥᱮᱸᱜᱮᱞ ᱴᱩᱴᱤ ᱛᱮ ᱜᱷᱟᱹᱞ ᱞᱮᱱ ᱛᱟᱦᱮᱸ ᱠᱟᱱᱟᱭ, ᱩᱱ ᱥᱮᱵᱟ ᱞᱮᱫᱮ ᱛᱟᱦᱮᱸ ᱠᱟᱱᱟᱭ᱾ ᱱᱚᱝᱠᱟ ᱜᱮ ᱟᱭᱢᱟ ᱛᱤᱨᱞᱟᱹ ᱠᱚᱦᱚᱸ ᱠᱚ ᱱᱚᱣᱟ ᱥᱟᱱᱛᱟᱲ ᱦᱩᱞ ᱨᱮ ᱡᱟᱦᱟᱸᱭ ᱜᱷᱟᱹᱞ ᱞᱮᱱ ᱛᱟᱦᱮᱸ ᱠᱚ ᱛᱟᱦᱮᱸ ᱠᱟᱱᱟ, ᱩᱱᱠᱩ ᱥᱮᱵᱟ ᱨᱮ ᱠᱟᱹᱢᱤᱭᱮᱫ ᱛᱟᱦᱮᱸ ᱠᱟᱱᱟ᱾ ᱢᱮᱱᱠᱷᱟᱱ ᱡᱷᱚᱛᱚ ᱦᱚᱲᱟᱜ ᱧᱩᱛᱩᱢ ᱫᱚ ᱦᱟᱸᱜ ᱱᱚᱰᱮ ᱫᱚ ᱵᱟᱝ ᱮᱢ ᱠᱟᱱᱟ᱾ ᱟᱹᱰᱤ ᱥᱚᱢᱚᱭ ᱫᱚ ᱞᱟᱹᱭᱚᱜᱼᱟ ᱡᱮ ᱩᱱᱤ ᱫᱚ ᱩᱱᱤ ᱢᱟᱹᱡᱷᱤ ᱮᱨᱟ ᱠᱟᱱᱟᱭ ᱥᱮ ᱱᱩᱭ ᱫᱚ ᱩᱱᱤ ᱦᱚᱯᱚᱱ ᱮᱨᱟ ᱠᱟᱱᱟᱭ, ᱱᱚᱝᱠᱟ ᱠᱟᱛᱮ ᱞᱟᱹᱭᱚᱜ ᱠᱟᱱ ᱠᱷᱟᱹᱛᱤᱨ ᱩᱱᱠᱩ ᱛᱤᱨᱞᱟᱹ ᱠᱚᱣᱟᱜ ᱧᱩᱛᱩᱢ ᱫᱚ ᱦᱟᱸᱜ ᱵᱟᱝ ᱵᱟᱰᱟᱭ ᱧᱟᱢᱚᱜ ᱠᱟᱱᱟ᱾ ᱥᱟᱱᱛᱟᱲ ᱦᱩᱞ ᱨᱮ ᱥᱟᱱᱛᱟᱲ ᱛᱤᱨᱞᱟᱹ ᱠᱚᱫᱚ ᱥᱩᱫᱷᱩ ᱯᱚᱨᱚᱠᱠᱷᱚ ᱵᱷᱟᱵᱽ ᱛᱮᱫᱚ ᱵᱟᱝ, ᱯᱨᱚᱛᱛᱚᱠᱠᱷᱚ ᱵᱷᱟᱵᱽᱛᱮ ᱚᱱᱟ ᱡᱟᱦᱟᱸ ᱞᱟᱹᱲᱦᱟᱹᱭ ᱦᱩᱭᱩᱜ ᱠᱟᱱ ᱛᱟᱦᱮᱸ ᱠᱟᱱᱟ, ᱚᱱᱟ ᱞᱟᱹᱲᱦᱟᱹᱭ ᱨᱮᱦᱚᱸ ᱡᱚᱲᱟᱣ ᱠᱚ ᱛᱟᱦᱮᱸ ᱠᱟᱱᱟ᱾ ᱫᱷᱤᱨᱮᱱᱫᱨᱚᱱᱟᱛᱷ ᱵᱟᱥᱠᱮ ᱟᱡᱟᱜ ᱥᱟᱶᱛᱟᱞ ᱜᱚᱱᱚᱥᱚᱝᱜᱨᱟᱢᱮ ᱱᱟᱨᱤ ᱥᱚᱢᱟᱡᱮᱨ ᱵᱷᱩᱢᱤᱠᱟ ᱯᱚᱛᱚᱵ ᱨᱮ ᱢᱤᱫᱴᱷᱮᱱᱮ ᱚᱞ ᱟᱠᱟᱫᱟᱭ ᱡᱮ ᱩᱱᱠᱩ ᱡᱟᱦᱟᱸᱭ ᱥᱟᱱᱛᱟᱲ ᱦᱩᱞ ᱦᱩᱭᱩᱜ ᱠᱟᱱ ᱛᱟᱦᱮᱸ ᱠᱟᱱᱟ, ᱩᱱ ᱚᱠᱛᱚ ᱥᱟᱱᱛᱟᱲ ᱛᱤᱨᱞᱟᱹ ᱠᱚᱫᱚ ᱠᱚᱲᱟ ᱦᱚᱯᱚᱱ ᱠᱚᱣᱟᱜ ᱥᱟᱡᱽ ᱛᱮ ᱥᱟᱡᱟᱣ ᱠᱟᱛᱮ ᱠᱚᱲᱟ ᱦᱚᱯᱚᱱ ᱯᱟᱱᱛᱮ ᱛᱮ ᱦᱩᱞ ᱨᱮᱠᱚ ᱥᱮᱞᱮᱫ ᱞᱮᱱ ᱛᱟᱦᱮᱸ ᱠᱟᱱᱟ᱾ ᱟᱨ ᱚᱸᱰᱮ ᱢᱤᱫᱴᱮᱱ ᱚᱞ ᱠᱟᱫᱟᱭ ᱦᱟᱸᱜ ᱡᱮ ᱞᱟᱹᱲᱦᱟᱹᱭ ᱨᱮ ᱡᱚᱠᱷᱚᱱ ᱩᱱᱤ ᱡᱟᱦᱟᱸᱭ ᱠᱚᱲᱟ ᱦᱚᱯᱚᱱᱟᱜ ᱥᱟᱡᱽ ᱛᱮ ᱥᱟᱡᱟᱣ ᱟᱠᱟᱱᱟᱭ, ᱩᱱᱤ ᱛᱤᱨᱞᱟᱹ ᱡᱚᱠᱷᱚᱱ ᱚᱱᱟ ᱞᱟᱹᱲᱦᱟᱹᱭ ᱨᱮ ᱟᱡ ᱡᱤᱣᱤ ᱪᱟᱞᱟᱣᱮᱱ ᱛᱟᱭᱟ, ᱡᱤᱣᱤ ᱪᱟᱞᱟᱣ ᱠᱟᱛᱮ ᱛᱟᱭᱚᱢ ᱨᱮ ᱧᱮᱞᱮ ᱠᱟᱱᱟ ᱡᱮ ᱩᱱᱤ ᱫᱚ ᱡᱟᱦᱟᱸᱭ ᱠᱚᱲᱟ ᱦᱚᱯᱚᱱᱟᱜ ᱥᱟᱡᱽ ᱛᱮ ᱥᱟᱡᱟᱣ ᱟᱠᱟᱱᱟᱭ, ᱢᱮᱱᱠᱷᱟᱱ ᱩᱱᱤ ᱫᱚ ᱛᱤᱨᱞᱟᱹ ᱦᱚᱯᱚᱱ ᱠᱟᱱᱟᱭ᱾ ᱩᱱᱤ ᱫᱚ ᱛᱤᱨᱞᱟᱹ ᱦᱚᱯᱚᱱ ᱦᱩᱭ ᱠᱟᱛᱮ ᱨᱮᱦᱚᱸ ᱠᱚᱲᱟ ᱦᱚᱯᱚᱱᱟᱜ ᱥᱟᱡᱽ ᱛᱮ ᱥᱟᱡᱟᱣ ᱠᱟᱛᱮ ᱥᱟᱱᱛᱟᱲ ᱦᱩᱞ ᱨᱮ ᱠᱚᱲᱟ ᱦᱚᱯᱚᱱ ᱯᱟᱱᱛᱮ ᱛᱮ ᱞᱟᱹᱲᱦᱟᱹᱭ ᱨᱮ ᱥᱮᱞᱮᱫ ᱮ ᱛᱟᱦᱮᱸ ᱠᱟᱱᱟ᱾ ᱚᱱᱠᱟᱜᱮ ᱵᱷᱟᱜᱚᱞᱯᱩᱨ ᱴᱚᱴᱷᱟ ᱟᱨ ᱚᱱᱟ ᱨᱟᱡᱽᱢᱚᱦᱚᱞ ᱴᱚᱴᱷᱟ ᱨᱮ ᱡᱚᱠᱷᱚᱱ ᱱᱟᱣᱟ ᱨᱮᱞ ᱞᱟᱭᱤᱱ ᱵᱟᱹᱭᱥᱟᱹᱣ ᱨᱮᱭᱟᱜ ᱠᱟᱹᱢᱤ ᱪᱟᱞᱟᱜ ᱠᱟᱱ ᱛᱟᱦᱮᱸ ᱠᱟᱱᱟ, ᱩᱱ ᱚᱠᱛᱚ ᱤᱝᱨᱮᱡᱽ ᱥᱟᱦᱮᱵᱽ ᱠᱚᱫᱚ ᱩᱱᱠᱩ ᱥᱟᱱᱛᱟᱲ ᱛᱤᱨᱞᱟᱹ ᱠᱚ ᱵᱟᱹᱲᱤᱡ ᱢᱮᱫ ᱛᱮᱠᱚ ᱧᱮᱞᱮᱫ ᱠᱚ ᱛᱟᱦᱮᱸ ᱠᱟᱱᱟ᱾ ᱟᱨ ᱩᱱᱠᱩ ᱪᱮᱛᱟᱱ ᱨᱮ ᱵᱟᱹᱲᱤᱡ ᱠᱚ ᱵᱮᱵᱷᱟᱨᱮᱫ ᱛᱟᱦᱮᱸ ᱠᱟᱱᱟ ᱟᱨ ᱱᱟᱦᱟᱪᱟᱨ ᱦᱚᱸᱠᱚ ᱮᱦᱚᱵ ᱞᱮᱫᱟ᱾ ᱢᱤᱫ ᱫᱷᱟᱣ ᱱᱩᱭ ᱨᱩᱠᱱᱤ ᱟᱨ ᱴᱩᱠᱱᱤ ᱧᱩᱛᱩᱢ ᱵᱟᱨᱭᱟ ᱥᱟᱱᱛᱟᱲ ᱛᱤᱨᱞᱟᱹ ᱠᱚ ᱟᱹᱛᱠᱤᱨ ᱤᱫᱤ ᱞᱮᱫ ᱠᱤᱱᱟ᱾ ᱟᱨ ᱚᱱᱟ ᱠᱷᱚᱵᱚᱨ ᱟᱸᱡᱚᱢ ᱠᱟᱛᱮ ᱵᱷᱚᱜᱽᱱᱟᱰᱤ ᱟᱛᱳ ᱨᱮᱱ ᱵᱟᱨᱭᱟ ᱛᱤᱨᱞᱟᱹ ᱯᱷᱩᱞᱳ ᱟᱨ ᱡᱷᱟᱱᱚ ᱫᱚ ᱩᱱᱠᱤᱱ ᱫᱩᱜ ᱞᱟᱹᱜᱤᱫ ᱛᱮ ᱛᱤᱨᱮ ᱵᱩᱰᱟᱹᱭᱟᱹ ᱟᱨ ᱠᱟᱛᱳ ᱠᱤᱱ ᱥᱟᱵ ᱞᱮᱫᱟ᱾ ᱯᱷᱩᱞᱳ ᱟᱨ ᱡᱷᱟᱱᱚ ᱫᱚ ᱥᱟᱱᱛᱟᱲ ᱦᱩᱞ ᱨᱮᱫᱚ ᱟᱹᱰᱤ ᱢᱟᱨᱟᱝ ᱦᱩᱞᱜᱟᱹᱨᱤᱭᱟᱹ ᱞᱮᱠᱟ ᱛᱮᱜᱮᱧ ᱠᱟᱹᱢᱤ ᱟᱠᱟᱫᱟ᱾ ᱪᱮᱫᱟᱜ ᱥᱮ ᱩᱱᱠᱤᱱ ᱫᱚ ᱢᱟᱲᱟᱝ ᱛᱮ ᱮᱥᱠᱟᱨ ᱮᱥᱠᱟᱨ ᱜᱮ ᱩᱱᱠᱩ ᱢᱤᱞ ᱥᱟᱦᱮᱵᱽ ᱠᱚᱣᱟᱜ ᱯᱩᱛᱷᱤ ᱟᱨ ᱨᱮᱞ ᱞᱟᱭᱤᱱ ᱨᱮᱱ ᱡᱟᱦᱟᱸᱭ ᱥᱟᱦᱮᱵᱽ ᱠᱚᱠᱚ ᱠᱟᱹᱢᱤ ᱛᱟᱦᱮᱸ ᱠᱟᱱᱟ, ᱩᱱᱠᱩ ᱠᱚᱣᱟᱜ ᱛᱟᱦᱮᱱ ᱚᱲᱟᱜ ᱛᱮᱠᱤᱱ ᱥᱮᱱᱚᱜ ᱛᱟᱦᱮᱸ ᱠᱟᱱᱟ ᱟᱨ ᱠᱤᱱ ᱠᱩᱴᱟᱹᱢ ᱜᱚᱡᱮᱫ ᱠᱚ ᱛᱟᱦᱮᱸ ᱠᱟᱱᱟ᱾ ᱥᱩᱫᱷᱩ ᱤᱱᱟᱹ ᱥᱩᱢᱩᱝ ᱫᱚ ᱵᱟᱝ, ᱥᱟᱱᱛᱟᱲ ᱦᱩᱞ ᱨᱮ ᱛᱤᱨᱞᱟᱹ ᱠᱚᱣᱟᱜ ᱦᱚᱸ ᱢᱤᱫᱴᱟᱝ ᱯᱷᱟᱹᱫ ᱠᱚ ᱵᱮᱱᱟᱣ ᱞᱮᱫ ᱛᱟᱦᱮᱸ ᱠᱟᱱᱟ᱾ ᱟᱨ ᱚᱱᱟ ᱯᱷᱟᱹᱫ ᱨᱮᱭᱟᱜ ᱧᱩᱛᱩᱢ ᱫᱚ ᱛᱟᱦᱮᱸ ᱠᱟᱱᱟ ᱥᱟᱱᱛᱟᱲ ᱴᱷᱟᱹᱠᱨᱟᱹᱱ᱾ ᱱᱚᱣᱟ ᱫᱚ ᱤᱧ ᱫᱚ ᱥᱟᱱᱛᱟᱲᱤ ᱚᱱᱚᱞ ᱢᱟᱞᱟ, ᱢᱚᱦᱟᱫᱮᱵ ᱦᱟᱸᱥᱫᱟ ᱡᱟᱦᱟᱸ ᱚᱱᱚᱞ ᱯᱩᱛᱷᱤ ᱢᱮᱱᱟᱜ ᱛᱟᱭᱟ, ᱚᱸᱰᱮ ᱠᱷᱚᱱᱟᱜ ᱤᱧ ᱧᱟᱢ ᱠᱟᱫᱟ᱾ ᱡᱮ ᱚᱱᱟ ᱯᱷᱟᱹᱫ ᱨᱮᱭᱟᱜ ᱧᱩᱛᱩᱢ ᱫᱚᱭ ᱞᱟᱹᱭ ᱫᱟᱠᱚ ᱡᱮ ᱚᱱᱟ ᱯᱷᱟᱹᱫ ᱨᱮᱭᱟᱜ ᱧᱩᱛᱩᱢ ᱫᱚ ᱛᱟᱦᱮᱸ ᱠᱟᱱᱟ ᱥᱟᱱᱛᱟᱲ ᱴᱷᱟᱹᱠᱨᱟᱹᱱ᱾ ᱥᱩᱫᱷᱩ ᱤᱱᱟᱹ ᱥᱩᱢᱩᱝ ᱫᱚ ᱵᱟᱝ, ᱡᱟᱦᱟᱸ ᱱᱚᱣᱟ ᱥᱟᱱᱛᱟᱲ ᱴᱷᱟᱹᱠᱨᱟᱹᱱ ᱧᱩᱛᱩᱢ ᱡᱟᱦᱟᱸ ᱯᱷᱟᱹᱫ ᱛᱟᱦᱮᱸ ᱠᱟᱱᱟ, ᱚᱱᱟ ᱯᱷᱟᱹᱫ ᱨᱮᱱ ᱦᱩᱞᱜᱟᱹᱨᱤᱭᱟᱹ ᱠᱚ ᱟᱨ ᱱᱩᱠᱩ ᱯᱷᱩᱞᱳ ᱟᱨ ᱡᱷᱟᱱᱚ ᱛᱟᱠᱚ, ᱡᱟᱦᱟᱸᱭ ᱦᱩᱞᱜᱟᱹᱨᱤᱭᱟᱹ ᱠᱟᱱᱟ ᱠᱤᱱ ᱵᱟᱨᱭᱟ ᱧᱩᱛᱩᱢᱟᱱ, ᱱᱩᱠᱩᱣᱟᱜ ᱢᱤᱫᱴᱮᱱ ᱠᱚ ᱠᱟᱹᱢᱤᱭᱮᱫ ᱛᱟᱦᱮᱸ ᱠᱟᱱᱟ ᱡᱮ ᱯᱟᱹᱠᱩᱲ ᱨᱤᱱᱤᱡ ᱢᱤᱫ ᱡᱟᱦᱟᱸᱭ ᱨᱟᱱᱤ ᱛᱟᱦᱮᱸ ᱠᱟᱱᱟᱭ, ᱩᱱᱤ ᱴᱷᱮᱱ ᱠᱚ ᱪᱟᱞᱟᱜ ᱠᱟᱱ ᱛᱟᱦᱮᱸ ᱠᱟᱱᱟ᱾ ᱟᱨ ᱦᱩᱞᱜᱟᱹᱨᱤᱭᱟᱹ ᱠᱚ ᱡᱮᱦᱮᱛᱩ ᱚᱱᱟ ᱫᱚ ᱞᱟᱹᱲᱦᱟᱹᱭ ᱞᱟᱹᱜᱤᱫ ᱜᱮ ᱦᱟᱸᱜ ᱠᱚ ᱪᱟᱞᱟᱜ ᱠᱟᱱᱟ, ᱟᱨ ᱚᱱᱟ ᱠᱟᱛᱷᱟ ᱡᱚᱠᱷᱚᱱ ᱜᱮ ᱟᱸᱡᱚᱢ ᱠᱮᱜᱼᱟᱭ ᱩᱱᱤ ᱨᱟᱱᱤ, ᱩᱱᱤ ᱫᱚ ᱩᱱᱤ ᱡᱟᱦᱟᱸ ᱨᱟᱡᱽᱜᱟᱲ ᱛᱟᱦᱮᱸ ᱠᱟᱱᱟ, ᱚᱱᱟ ᱨᱟᱡᱽᱜᱟᱲ ᱮ ᱫᱟᱹᱲ ᱵᱟᱹᱜᱤᱭᱟᱫᱟᱭ᱾ ᱟᱨ ᱱᱚᱣᱟ ᱠᱟᱛᱷᱟ ᱦᱚᱸ ᱥᱟᱨᱡᱮᱱᱴ ᱡᱟᱦᱟᱸᱭ ᱛᱟᱦᱮᱸ ᱠᱟᱱᱟ ᱢᱚᱨᱠᱮᱞᱳ, ᱩᱱᱤ ᱦᱚᱸᱭ ᱟᱸᱡᱚᱢ ᱧᱟᱢ ᱠᱮᱫᱟ᱾ ᱩᱱᱤ ᱫᱚ ᱚᱱᱟ ᱠᱷᱚᱵᱚᱨ ᱟᱸᱡᱚᱢ ᱠᱟᱛᱮ ᱜᱮ ᱢᱤᱫᱴᱟᱝ ᱫᱷᱤᱨᱤ ᱨᱮᱱᱟᱜ ᱠᱚᱴᱷᱟ ᱚᱲᱟᱜ ᱮ ᱵᱮᱱᱟᱣ ᱠᱮᱫᱟ᱾ ᱦᱩᱞᱜᱟᱹᱨᱤᱭᱟᱹ ᱠᱚᱫᱚ ᱵᱟᱠᱚ ᱵᱟᱰᱟᱭ ᱛᱟᱦᱮᱸ ᱠᱟᱱᱟ᱾ ᱡᱚᱠᱷᱚᱱ ᱜᱮ ᱯᱟᱹᱠᱩᱲ ᱛᱮᱠᱚ ᱥᱮᱴᱮᱨ ᱠᱮᱫᱟ, ᱛᱚᱠᱷᱚᱱ ᱫᱚ ᱠᱚ ᱵᱟᱰᱟᱭ ᱧᱟᱢ, ᱢᱟᱱᱮ ᱵᱟᱠᱚ ᱧᱟᱢ ᱞᱮᱫᱮᱭᱟ ᱱᱩᱭ ᱯᱟᱹᱠᱩᱲ ᱨᱤᱱᱤᱡ ᱨᱟᱱᱤ ᱫᱚ᱾ ᱟᱫᱚ ᱩᱱᱠᱩ ᱫᱚ ᱟᱠᱚᱣᱟᱜ ᱢᱮᱫ ᱥᱟᱢᱟᱝ ᱨᱮ ᱢᱤᱫᱴᱟᱝ ᱠᱚᱴᱷᱟ ᱚᱲᱟᱜ ᱠᱚ ᱧᱮᱞ ᱧᱟᱢ ᱠᱮᱫᱟ᱾ ᱟᱫᱚ ᱠᱚ ᱢᱚᱱᱮ ᱠᱮᱫᱟ ᱡᱟᱹᱱᱤᱡ ᱱᱚᱣᱟ ᱦᱚᱸ ᱩᱱᱠᱩᱣᱟᱜ ᱜᱮ ᱠᱟᱱᱟ᱾ ᱟᱫᱚ ᱚᱱᱟ ᱢᱚᱱᱮ ᱠᱟᱛᱮ ᱜᱮ ᱩᱱᱠᱩ ᱫᱚ ᱚᱱᱟ ᱚᱲᱟᱜ ᱨᱟᱹᱯᱩᱫ ᱨᱮᱭᱟᱜ ᱠᱚ ᱪᱷᱩᱴᱟᱹᱣ ᱮᱱᱟ᱾ ᱤᱱᱟᱹ ᱠᱷᱟᱱ ᱜᱮ ᱚᱱᱟ ᱚᱲᱟᱜ ᱠᱷᱚᱱ ᱜᱩᱞᱤ ᱵᱟᱹᱨᱩᱫ ᱨᱮᱭᱟᱜ ᱥᱮᱸᱜᱮᱞ ᱴᱩᱴᱤ ᱠᱚ ᱮᱦᱚᱵ ᱠᱮᱫᱟ᱾ ᱟᱨ ᱚᱱᱟ ᱥᱮᱸᱜᱮᱞ ᱴᱩᱴᱤ ᱛᱮ ᱡᱟᱦᱟᱸᱭ ᱥᱟᱱᱛᱟᱲ ᱦᱩᱞᱜᱟᱹᱨᱤᱭᱟᱹ ᱠᱚ ᱥᱮᱴᱮᱨ ᱞᱮᱱ ᱛᱟᱦᱮᱸ ᱠᱟᱱᱟ ᱚᱸᱰᱮ, ᱩᱱᱠᱩ ᱫᱚ ᱚᱱᱟ ᱥᱮᱸᱜᱮᱞ ᱴᱩᱴᱤ ᱛᱮᱠᱚ ᱜᱚᱡ ᱮᱱᱟ᱾ ᱡᱟᱦᱟᱸ ᱠᱷᱟᱹᱛᱤᱨ ᱱᱚᱣᱟ ᱨᱮᱭᱟᱜ ᱫᱚᱥᱟᱨ ᱦᱤᱞᱳᱜ ᱚᱱᱟ ᱡᱟᱭᱜᱟ ᱡᱚᱠᱷᱚᱱ ᱠᱚ ᱧᱮᱞ ᱠᱮᱫᱟ, ᱛᱚᱠᱷᱚᱱ ᱫᱚ ᱠᱚ ᱧᱮᱞ ᱠᱮᱫᱟ ᱡᱮ ᱮᱠᱷᱮᱱ ᱛᱤᱨᱞᱟᱹ ᱦᱚᱯᱚᱱᱟᱜ ᱜᱚᱡ ᱦᱚᱲᱢᱚ ᱥᱟᱦᱟᱱ ᱢᱩᱰᱷᱟᱹᱜ ᱞᱮᱠᱟ ᱥᱟᱦᱟᱨ ᱵᱤᱦᱟᱹ ᱜᱤᱛᱤᱡ ᱟᱠᱟᱱᱟ᱾ ᱟᱨ ᱚᱱᱟ ᱦᱤᱞᱳᱜ ᱚᱱᱟ ᱞᱟᱹᱲᱦᱟᱹᱭ ᱨᱮᱜᱮ ᱩᱱᱠᱤᱱ ᱯᱷᱩᱞᱳ ᱟᱨ ᱡᱷᱟᱱᱚ ᱛᱟᱹᱠᱤᱱ ᱫᱚᱠᱤᱱ ᱵᱚᱸᱜᱟ ᱛᱟᱞᱟᱭᱮᱱᱟ᱾ ᱛᱟᱦᱞᱮ ᱧᱮᱞᱚᱜ ᱠᱟᱱᱟ ᱡᱮ ᱥᱟᱱᱛᱟᱲ ᱦᱩᱞ ᱨᱮ ᱥᱟᱱᱛᱟᱲ ᱛᱤᱨᱞᱟᱹ ᱠᱚᱣᱟᱜ ᱡᱟᱦᱟᱸ ᱠᱟᱹᱢᱤ ᱫᱚ ᱯᱨᱚᱛᱛᱚᱠᱠᱷᱚ ᱵᱷᱟᱵᱽ ᱛᱮᱦᱚᱸ ᱡᱚᱲᱟᱣ ᱠᱚ ᱛᱟᱦᱮᱸ ᱠᱟᱱᱟ ᱟᱨ ᱯᱚᱨᱚᱠᱠᱷᱚ ᱵᱷᱟᱵᱽ ᱛᱮᱦᱚᱸ᱾ ᱡᱟᱦᱟᱸ ᱞᱮᱠᱟ ᱠᱚᱲᱟ ᱦᱚᱯᱚᱱ ᱠᱚᱣᱟᱜ ᱫᱤᱞ ᱫᱟᱲᱮ ᱠᱚ ᱵᱟᱹᱲᱛᱤᱭᱮᱫ ᱛᱟᱠᱚ ᱛᱟᱦᱮᱸ ᱠᱟᱱᱟ, ᱚᱱᱟ ᱥᱟᱶᱛᱮ ᱩᱱᱠᱩ ᱡᱟᱦᱟᱸᱭ ᱠᱚ ᱵᱟᱧᱪᱟᱜ ᱠᱟᱱ ᱛᱟᱦᱮᱸ ᱠᱟᱱᱟ ᱦᱩᱞᱜᱟᱹᱨᱤᱭᱟᱹ ᱨᱮ, ᱢᱟᱱᱮ ᱜᱷᱟᱹᱞᱚᱜ ᱠᱟᱱ ᱛᱟᱦᱮᱸ ᱠᱚ, ᱩᱱᱠᱩ ᱠᱚ ᱥᱮᱵᱟᱭᱮᱫ ᱠᱚ ᱛᱟᱦᱮᱸ ᱠᱟᱱᱟ᱾ ᱟᱨ ᱟᱭᱢᱟ ᱥᱟᱱᱛᱟᱲ ᱛᱤᱨᱞᱟᱹ ᱜᱮ ᱠᱚᱲᱟ ᱦᱚᱯᱚᱱᱟᱜ ᱥᱟᱡᱽ ᱛᱮ ᱥᱟᱡᱟᱣ ᱛᱟᱹᱠᱤᱱ ᱫᱚ, ᱩᱱᱠᱤᱱ ᱫᱚ ᱛᱤᱨᱞᱟᱹ ᱞᱮᱠᱟ ᱜᱮ ᱪᱟᱞᱟᱣ ᱠᱟᱛᱮ ᱠᱚ ᱥᱮᱞᱮᱫ ᱞᱮᱱ ᱛᱟᱦᱮᱸ ᱠᱟᱱᱟ᱾ ᱥᱩᱫᱷᱩ ᱥᱟᱱᱛᱟᱲ ᱦᱩᱞ ᱨᱮ ᱥᱟᱱᱛᱟᱲ ᱛᱤᱨᱞᱟᱹ ᱠᱚ ᱥᱮᱞᱮᱫ ᱠᱚ ᱛᱟᱦᱮᱸ ᱠᱟᱱᱟ, ᱚᱱᱟ ᱥᱩᱢᱩᱝ ᱫᱚ ᱵᱟᱝ, ᱮᱴᱟᱜ ᱮᱴᱟᱜ ᱡᱟᱦᱟᱸ ᱛᱤᱱᱟᱹᱜ ᱦᱩᱞ ᱜᱮ ᱦᱩᱭ ᱠᱟᱱᱟ ᱥᱮ ᱡᱟᱦᱟᱸ ᱛᱤᱱᱟᱹᱜ ᱟᱱᱫᱳᱞᱚᱱ ᱜᱮ ᱦᱩᱭ ᱠᱟᱱᱟ, ᱡᱚᱛᱚ ᱟᱱᱫᱳᱞᱚᱱ ᱨᱮᱜᱮ ᱥᱟᱱᱛᱟᱲ ᱛᱤᱨᱞᱟᱹ ᱠᱚᱣᱟᱜ, ᱢᱟᱱᱮ ᱡᱟᱦᱟᱸ ᱨᱮ ᱥᱟᱱᱛᱟᱲ ᱠᱚᱣᱟᱜ ᱟᱱᱫᱳᱞᱚᱱ ᱠᱟᱱᱟ, ᱚᱱᱟᱨᱮ ᱥᱟᱱᱛᱟᱲ ᱛᱤᱨᱞᱟᱹ ᱠᱚᱫᱚ ᱥᱮᱞᱮᱫ ᱠᱚ ᱛᱟᱦᱮᱸ ᱠᱟᱱᱟ᱾ ᱡᱟᱦᱟᱸ ᱵᱚᱱ ᱧᱮᱞᱟ, ᱚᱱᱟ ᱫᱚ ᱦᱩᱭᱩᱜ ᱠᱟᱱᱟ 1946 ᱟᱨ 50 ᱥᱟᱞ, ᱚᱱᱟ ᱚᱠᱛᱚ ᱨᱮ ᱡᱟᱦᱟᱸ ᱛᱮᱵᱷᱟᱜᱟ ᱟᱱᱫᱳᱞᱚᱱ ᱦᱩᱭ ᱞᱮᱱᱟ, ᱡᱟᱦᱟᱸ ᱨᱮᱭᱟᱜ ᱮᱛᱚᱦᱚᱵ ᱫᱚ ᱩᱛᱛᱚᱨ ᱵᱚᱝᱜᱚ ᱨᱮᱭᱟᱜ ᱡᱚᱞᱯᱟᱭᱜᱩᱲᱤ ᱰᱩᱣᱟᱨᱥ ᱨᱮᱱ ᱪᱟᱹᱥᱤ ᱠᱚ ᱦᱚᱛᱮᱡ ᱛᱮ ᱦᱩᱭ ᱞᱮᱱ ᱛᱟᱦᱮᱸ ᱠᱟᱱᱟ᱾ ᱱᱚᱣᱟ ᱦᱩᱞ ᱥᱮ ᱱᱚᱣᱟ ᱡᱟᱦᱟᱸ ᱟᱱᱫᱳᱞᱚᱱ, ᱱᱚᱣᱟ ᱟᱱᱫᱳᱞᱚᱱ ᱫᱚ ᱦᱩᱲᱩ ᱤᱨ ᱠᱟᱛᱮ ᱢᱟᱹᱞᱤᱠ ᱠᱚ ᱥᱟᱶ ᱡᱟᱦᱟᱸᱭ ᱠᱚ ᱪᱟᱥ ᱛᱟᱦᱮᱸ ᱠᱟᱱᱟ, ᱩᱱᱠᱩ ᱪᱟᱹᱥᱤ ᱠᱚᱣᱟᱜ ᱞᱟᱹᱲᱦᱟᱹᱭ ᱜᱮ ᱛᱟᱦᱮᱸ ᱠᱟᱱᱟ᱾ ᱟᱨ ᱫᱚᱥᱟᱨ ᱫᱚ ᱡᱚᱠᱷᱚᱱ ᱪᱟᱹᱥᱤ ᱠᱚ ᱡᱳᱨ ᱠᱟᱛᱮ ᱜᱮ ᱟᱠᱚ ᱡᱮᱦᱮᱛᱩ ᱠᱚ ᱪᱟᱥ ᱠᱟᱫᱟ, ᱚᱱᱟ ᱦᱩᱲᱩ ᱫᱚ ᱟᱠᱚ ᱚᱲᱟᱜ ᱛᱮᱠᱚ ᱨᱟᱠᱟᱵ ᱠᱮᱫᱟ, ᱩᱱ ᱢᱟᱹᱞᱤᱠ ᱫᱚ ᱩᱱᱠᱩ ᱡᱟᱦᱟᱸ ᱠᱚ ᱚᱲᱟᱜ ᱛᱮᱠᱚ ᱨᱟᱠᱟᱵ ᱠᱮᱫᱟ ᱦᱩᱲᱩ, ᱚᱱᱟ ᱦᱩᱲᱩ ᱨᱮᱭᱟᱜ ᱵᱟᱞᱫᱤ ᱢᱩᱨᱟᱹᱭ ᱨᱮ ᱟᱨ ᱛᱟᱦᱮᱱ ᱚᱲᱟᱜ ᱨᱮ ᱥᱮᱸᱜᱮᱞ ᱠᱚ ᱡᱩᱞ ᱞᱮᱫᱟ᱾ ᱩᱱ ᱪᱟᱹᱥᱤ ᱨᱮᱱ ᱮᱨᱟ ᱟᱨ ᱡᱟᱦᱟᱸᱭ ᱟᱹᱫᱤᱵᱟᱹᱥᱤ ᱛᱤᱨᱞᱟᱹ ᱠᱚ ᱛᱟᱦᱮᱸ ᱠᱟᱱᱟ, ᱩᱱᱠᱩ ᱛᱤᱨᱞᱟᱹ ᱠᱚ ᱟᱯᱮᱭᱟᱜ ᱡᱤᱣᱤ ᱟᱞᱟᱭ ᱠᱟᱛᱮ ᱨᱮᱦᱚᱸ ᱦᱩᱲᱩ ᱵᱟᱸᱫᱤ ᱢᱩᱨᱟᱹᱭ ᱫᱚᱠᱚ ᱨᱩᱠᱷᱤᱭᱟᱹ ᱞᱮᱫ ᱛᱟᱦᱮᱸ ᱠᱟᱱᱟ᱾ ᱧᱮᱞᱚᱜ ᱠᱟᱱᱟ, ᱡᱟᱦᱟᱸ ᱛᱮᱵᱷᱟᱜᱟ ᱟᱱᱫᱳᱞᱚᱱ ᱦᱩᱭ ᱞᱮᱱ ᱛᱟᱦᱮᱸ ᱠᱟᱱᱟ, ᱚᱱᱟ ᱟᱱᱫᱳᱞᱚᱱ ᱨᱮᱦᱚᱸ ᱥᱟᱱᱛᱟᱲ ᱠᱚᱦᱚᱸ ᱱᱚᱣᱟ ᱟᱱᱫᱳᱞᱚᱱ ᱨᱮ ᱥᱮᱞᱮᱫ ᱠᱚ ᱛᱟᱦᱮᱸ ᱠᱟᱱᱟ᱾ ᱚᱱᱠᱟᱜᱮ ᱥᱟᱱᱛᱟᱲ ᱛᱤᱨᱞᱟᱹ ᱠᱚᱦᱚᱸ ᱱᱚᱣᱟ ᱟᱱᱫᱳᱞᱚᱱ ᱨᱮᱫᱚ ᱥᱮᱞᱮᱫ ᱠᱚ ᱛᱟᱦᱮᱸ ᱠᱟᱱᱟ᱾ ᱚᱱᱠᱟᱜᱮ ᱟᱨ ᱢᱤᱫᱴᱮᱱ ᱡᱟᱦᱟᱸ ᱫᱚ 1967 ᱥᱟᱞ ᱨᱮ ᱩᱛᱛᱚᱨ ᱵᱚᱝᱜᱚ ᱨᱮᱭᱟᱜ ᱫᱟᱨᱡᱤᱞᱤᱝ ᱡᱮᱞᱟ ᱨᱮᱭᱟᱜ ᱱᱚᱠᱥᱟᱞᱵᱟᱲᱤ ᱨᱮ ᱡᱟᱦᱟᱸ ᱟᱱᱫᱳᱞᱚᱱ ᱮᱦᱚᱵ ᱞᱮᱱ ᱛᱟᱦᱮᱸ ᱠᱟᱱᱟ, ᱚᱱᱟ ᱟᱱᱫᱳᱞᱚᱱ ᱨᱮᱭᱟᱜ ᱢᱩᱬᱩᱫ ᱫᱟᱹᱵᱤ ᱜᱮ ᱛᱟᱦᱮᱸ ᱠᱟᱱᱟ ᱡᱟᱦᱟᱸᱭᱟᱜ ᱱᱟᱦᱮᱞ ᱩᱱᱤᱭᱟᱜ ᱜᱮ ᱦᱟᱥᱟ᱾ ᱱᱚᱣᱟ ᱟᱱᱫᱳᱞᱚᱱ ᱫᱚ ᱮᱛᱚᱦᱚᱵ ᱠᱷᱚᱱ ᱜᱮ ᱪᱟᱹᱥᱤ ᱠᱚᱣᱟᱜ, ᱟᱹᱫᱤᱵᱟᱹᱥᱤ ᱠᱚᱣᱟᱜ, ᱪᱮᱫ ᱠᱚ ᱞᱟᱹᱭᱟ, ᱤᱱᱠᱟᱹ ᱥᱩᱢᱩᱝ ᱫᱚ ᱵᱟᱝ, ᱡᱮ ᱥᱩᱫᱷᱩ ᱪᱟᱹᱥᱤ ᱥᱮ ᱱᱩᱠᱩ ᱟᱹᱫᱤᱵᱟᱹᱥᱤ ᱛᱤᱨᱞᱟᱹ ᱥᱩᱢᱩᱝ ᱫᱚ ᱵᱟᱝ, ᱩᱱᱠᱩ ᱡᱟᱦᱟᱸᱭ ᱵᱚᱨᱜᱟᱫᱟᱨ, ᱵᱷᱟᱜᱽ ᱪᱟᱹᱥᱤ, ᱱᱩᱠᱩ ᱠᱚᱦᱚᱸ ᱱᱚᱣᱟ ᱟᱱᱫᱳᱞᱚᱱ ᱨᱮ ᱥᱮᱞᱮᱫ ᱠᱚ ᱛᱟᱦᱮᱸ ᱠᱟᱱᱟ᱾ ᱚᱱᱟᱛᱮ ᱞᱟᱹᱭ ᱜᱟᱱᱚᱜᱼᱟ ᱡᱮ ᱱᱚᱣᱟ ᱟᱱᱫᱳᱞᱚᱱ ᱨᱮᱦᱚᱸ ᱥᱟᱱᱛᱟᱲ ᱛᱤᱨᱞᱟᱹ ᱠᱚᱫᱚ ᱠᱤᱱᱛᱩ ᱥᱮᱞᱮᱫ ᱠᱚ ᱛᱟᱦᱮᱸ ᱠᱟᱱᱟ᱾ ᱤᱧ ᱫᱚ ᱱᱚᱣᱟ ᱡᱟᱦᱟᱸ ᱛᱚᱛᱛᱷᱚ, ᱱᱚᱣᱟ ᱫᱚᱧ ᱧᱟᱢ ᱟᱠᱟᱫᱟ ᱡᱟᱦᱟᱸ ভারত ইতিহাস, নিম্নবর্গের নারী শ্রমিক, এদের সংকট ও সংগ্রাম, ᱡᱟᱦᱟᱸ ᱫᱚ ᱚᱢᱚᱨ ᱫᱟᱥᱮ ᱚᱞ ᱠᱟᱫᱟᱭ, ᱚᱱᱟ ᱯᱩᱛᱷᱤ ᱠᱷᱚᱱᱤᱧ ᱧᱮᱞ ᱠᱟᱫᱟ ᱡᱮ ᱱᱚᱣᱟ ᱡᱟᱦᱟᱸ ᱛᱮᱵᱷᱟᱫᱟ ᱟᱱᱫᱳᱞᱚᱱ ᱟᱨ ᱱᱚᱠᱥᱟᱞᱵᱟᱲᱤ ᱟᱱᱫᱳᱞᱚᱱ, ᱱᱚᱣᱟ ᱵᱟᱱᱟᱨ ᱟᱱᱫᱳᱞᱚᱱ ᱨᱮᱜᱮ ᱥᱟᱱᱛᱟᱲ ᱛᱤᱨᱞᱟᱹ ᱠᱚᱣᱟᱜ ᱮᱱᱮᱢ ᱫᱚ ᱢᱮᱱᱟᱜ ᱜᱮᱭᱟ, ᱥᱮ ᱱᱚᱣᱟ ᱟᱱᱫᱳᱞᱚᱱ ᱨᱮ ᱥᱟᱱᱛᱟᱲ ᱛᱤᱨᱞᱟᱹ ᱠᱚᱦᱚᱸ ᱥᱮᱞᱮᱫ ᱠᱚ ᱛᱟᱦᱮᱸ ᱠᱟᱱᱟ᱾ ᱚᱱᱠᱟᱜᱮ ᱞᱟᱹᱭ ᱜᱟᱱᱚᱜᱼᱟ ᱡᱮ ᱱᱚᱣᱟ ᱟᱱᱫᱳᱞᱚᱱ ᱨᱮ ᱥᱮ ᱱᱚᱣᱟ ᱡᱟᱦᱟᱸ ᱛᱤᱱᱟᱹᱜ ᱥᱟᱱᱛᱟᱲ ᱠᱚ ᱟᱱᱫᱳᱞᱚᱱ ᱠᱚ ᱠᱚᱨᱟᱣ ᱠᱟᱫᱟ, ᱚᱱᱟ ᱟᱱᱫᱳᱞᱚᱱ ᱨᱮ ᱡᱟᱦᱟᱸ ᱛᱤᱱᱟᱹᱜ ᱡᱟᱦᱟᱸ ᱞᱮᱠᱟᱱᱟᱜ ᱟᱸᱫᱳᱲ ᱜᱮ ᱦᱩᱭ ᱠᱟᱱᱟ, ᱥᱟᱱᱟᱢ ᱟᱸᱫᱳᱲ ᱨᱮᱜᱮ ᱛᱤᱨᱞᱟᱹ ᱠᱚᱣᱟᱜ ᱜᱚᱲᱚ ᱥᱚᱯᱚᱦᱚᱫ ᱫᱚ ᱢᱮᱱᱟᱜ ᱟᱠᱟᱫᱟ᱾ ᱚᱱᱠᱟᱜᱮ ᱟᱵᱚ ᱫᱚ ᱡᱚᱛᱚ ᱜᱮᱵᱚᱱ ᱟᱸᱡᱚᱢ ᱟᱠᱟᱫᱟ ᱦᱟᱸᱜ, ᱪᱟᱠᱩᱞᱤᱭᱟ ᱯᱨᱚᱠᱷᱚᱸᱰᱚ ᱢᱩᱴᱩᱨ ᱠᱷᱟᱢ ᱟᱛᱳ ᱨᱤᱱᱤᱡ ᱡᱩᱢᱩᱱᱟ ᱴᱩᱰᱩᱣᱟᱜ ᱧᱩᱛᱩᱢ ᱫᱚ᱾ ᱩᱱᱤ ᱫᱚ ᱢᱮᱫ ᱥᱟᱢᱟᱝ ᱨᱮ ᱵᱤᱨ ᱨᱮᱭᱟᱜ ᱫᱟᱨᱮ ᱠᱚ ᱡᱚᱠᱷᱚᱱ ᱫᱟᱨᱮ ᱢᱟᱯᱷᱤᱭᱟ ᱠᱚᱠᱚ ᱢᱟᱜ ᱯᱷᱟᱨᱪᱟ ᱤᱫᱤᱭᱮᱫᱟ, ᱥᱮ ᱫᱟᱨᱮ ᱠᱚ ᱢᱟᱜ ᱪᱟᱵᱟᱭᱮᱫᱟ ᱵᱤᱨ ᱠᱷᱚᱱᱟᱜ, ᱩᱱᱨᱮ ᱩᱱᱤ ᱫᱚᱭ ᱪᱤᱱᱛᱟᱹ ᱵᱷᱟᱵᱽᱱᱟ ᱠᱮᱫᱟ, ᱡᱩᱫᱤ ᱱᱚᱝᱠᱟ ᱜᱮ ᱵᱟᱹᱭ ᱵᱟᱹᱭ ᱛᱮ ᱵᱤᱨ ᱵᱩᱨᱩ ᱨᱮᱭᱟᱜ ᱫᱟᱨᱮ ᱠᱚ ᱢᱟᱜ ᱪᱟᱵᱟ ᱞᱮᱠᱷᱟᱱ ᱯᱨᱚᱠᱨᱤᱛ ᱪᱮᱛᱟᱱ ᱨᱮ ᱟᱹᱰᱤ ᱵᱟᱹᱲᱤᱡ ᱮᱥᱮᱨ ᱧᱩᱨᱩᱜᱼᱟ᱾ ᱚᱱᱟ ᱩᱭᱦᱟᱹᱨ ᱠᱟᱛᱮ ᱩᱱᱤ ᱫᱚ ᱟᱛᱳ ᱨᱮᱱ ᱛᱤᱨᱞᱟᱹ ᱠᱚ ᱢᱤᱫ ᱡᱩᱜᱩᱫ ᱠᱟᱛᱮ ᱵᱤᱨ ᱨᱮᱭᱟᱜ ᱫᱟᱨᱮ ᱵᱟᱧᱪᱟᱣ ᱟᱸᱫᱳᱲ ᱠᱚ ᱮᱦᱚᱵ ᱠᱮᱫᱟ᱾ ᱱᱚᱣᱟ ᱟᱸᱫᱳᱲ ᱨᱮᱭᱟᱜ ᱢᱩᱬᱩᱫ ᱡᱚᱥ ᱜᱮ ᱛᱟᱦᱮᱸ ᱠᱟᱱᱟ ᱵᱤᱨ ᱵᱩᱨᱩ ᱨᱮᱭᱟᱜ ᱫᱟᱨᱮ ᱵᱟᱧᱪᱟᱣ ᱟᱨ ᱱᱟᱣᱟ ᱱᱟᱣᱟ ᱫᱟᱨᱮ ᱨᱚᱦᱚᱭ᱾ ᱚᱱᱠᱟᱜᱮ ᱪᱟᱢᱤ ᱢᱩᱨᱢᱩᱣᱟᱜ ᱠᱟᱛᱷᱟ ᱦᱚᱸᱵᱚᱱ ᱟᱸᱡᱚᱢ ᱧᱟᱢ ᱟᱠᱟᱫᱟ᱾ ᱩᱱᱤ ᱫᱚ ᱵᱤᱨ ᱵᱩᱨᱩ ᱠᱷᱚᱱ ᱫᱟᱨᱮ ᱢᱟᱜ ᱵᱤᱨᱩᱫᱽ ᱨᱮ ᱛᱤᱸᱜᱩ ᱠᱟᱛᱮ ᱢᱤᱫ ᱟᱸᱫᱳᱲ ᱜᱮ ᱮᱦᱚᱵ ᱞᱮᱫᱟᱭ᱾ ᱱᱚᱣᱟ ᱟᱸᱫᱳᱲ ᱨᱮ ᱟᱡ ᱥᱩᱢᱩᱝ ᱫᱚ ᱵᱟᱝ, ᱟᱭᱢᱟ ᱛᱤᱨᱞᱟᱹ ᱦᱚᱸ ᱡᱚᱦᱚᱲ ᱢᱮᱱᱟᱜ ᱠᱚᱣᱟ᱾ ᱱᱩᱭ ᱫᱚ 20 ᱥᱮᱨᱢᱟ ᱫᱷᱩᱨᱤᱭᱟᱹ ᱡᱷᱟᱲᱠᱷᱚᱸᱰ ᱯᱚᱱᱚᱛ ᱨᱮᱭᱟᱜ ᱨᱟᱡᱽᱱᱚᱜᱚᱨ ᱴᱚᱴᱷᱟ ᱨᱮ 25 ᱞᱟᱠᱷ ᱠᱷᱚᱱ ᱦᱚᱸ ᱵᱟᱹᱲᱛᱤ ᱫᱟᱨᱮ ᱨᱚᱦᱚᱭ ᱟᱠᱟᱫᱟᱭ, ᱡᱟᱦᱟᱸ ᱟᱸᱡᱚᱢ, ᱢᱟᱱᱮ, ᱵᱟᱰᱟᱭ ᱧᱟᱢᱚᱜ ᱠᱟᱱᱟ᱾ ᱚᱱᱟ ᱥᱟᱶᱛᱮ ᱛᱤᱨᱞᱟᱹ ᱠᱚᱣᱟᱜ ᱵᱷᱟᱹᱞᱟᱹᱭ ᱠᱟᱹᱢᱤ ᱨᱮᱦᱚᱸ ᱡᱚᱦᱚᱲ ᱢᱮᱱᱟᱭᱟ᱾ ᱱᱚᱣᱟ ᱵᱟᱱᱟᱨ ᱠᱤᱱ ᱜᱮ ᱠᱤᱱᱛᱩ, ᱡᱮᱦᱮᱛᱩ ᱟᱵᱚ ᱫᱚ ᱥᱚᱢᱟᱡᱽ ᱨᱮᱱ ᱢᱟᱹᱱᱢᱤ ᱠᱟᱱᱟ ᱵᱚᱱ, ᱟᱨ ᱥᱚᱢᱟᱡᱽ ᱢᱟᱱᱮ ᱫᱚ ᱟᱵᱚ ᱫᱟᱨᱮ ᱥᱟᱞᱟᱜ ᱦᱚᱸ ᱥᱟᱹᱜᱟᱹᱭ ᱢᱮᱱᱟᱜ ᱛᱟᱵᱚᱱᱟ, ᱫᱟᱨᱮ ᱱᱟᱹᱲᱤ ᱡᱷᱚᱛᱚ ᱥᱟᱞᱟᱜ ᱜᱮ᱾ ᱟᱨ ᱱᱚᱣᱟ ᱟᱱᱫᱳᱞᱚᱱ ᱫᱚ ᱫᱟᱨᱮ ᱢᱟᱜ ᱵᱤᱨᱩᱫᱽ ᱨᱮ ᱵᱟᱱᱟᱨ ᱜᱮ ᱛᱟᱦᱮᱸ ᱠᱟᱱᱟ᱾ ᱟᱨ ᱫᱟᱨᱮ ᱢᱟᱜ ᱵᱤᱨᱩᱫᱽ ᱨᱮ ᱡᱟᱦᱟᱸ ᱟᱱᱫᱳᱞᱚᱱ ᱮᱦᱚᱵ ᱞᱮᱱ ᱛᱟᱦᱮᱸ ᱠᱟᱱᱟ, ᱚᱱᱟ ᱫᱟᱨᱮ ᱢᱟᱜ ᱵᱤᱨᱩᱫᱽ ᱥᱟᱶ ᱥᱟᱶᱛᱮ ᱱᱟᱣᱟ ᱱᱟᱣᱟ ᱫᱟᱨᱮ ᱨᱚᱦᱚᱭ ᱠᱟᱹᱢᱤ ᱦᱚᱸᱠᱚ ᱠᱟᱹᱢᱤᱭᱮᱫ ᱛᱟᱦᱮᱸ ᱠᱟᱱᱟ᱾ ᱥᱩᱫᱷᱩ ᱚᱱᱟ ᱫᱚ ᱵᱟᱝ, ᱟᱭᱢᱟ ᱞᱮᱠᱟᱱᱟᱜ ᱟᱱᱫᱳᱞᱚᱱ ᱜᱮ ᱦᱩᱭ ᱠᱟᱱᱟ ᱱᱚᱣᱟ ᱵᱷᱟᱨᱚᱛ ᱫᱤᱥᱚᱢ ᱨᱮ, ᱡᱟᱦᱟᱸ ᱫᱚ ᱥᱟᱱᱛᱟᱲ ᱠᱚ ᱦᱚᱛᱮᱡ ᱛᱮᱜᱮ ᱚᱱᱟ ᱟᱱᱫᱳᱞᱚᱱ ᱦᱩᱭ ᱠᱟᱱᱟ᱾ ᱚᱱᱠᱟᱜᱮ ᱢᱤᱫᱴᱮᱱ ᱟᱱᱫᱳᱞᱚᱱ ᱫᱚᱵᱚᱱ ᱞᱟᱹᱭ ᱫᱟᱲᱮᱭᱟᱜᱼᱟ ᱡᱮ ᱦᱩᱭ ᱯᱟᱨᱚᱢ ᱟᱠᱟᱱ ᱦᱟᱞᱮ ᱜᱮ ᱞᱟᱞᱜᱚᱲ ᱟᱱᱫᱳᱞᱚᱱ᱾ ᱱᱚᱣᱟ ᱞᱟᱞᱜᱚᱲ ᱟᱱᱫᱳᱞᱚᱱ ᱨᱮᱦᱚᱸ ᱥᱟᱱᱛᱟᱲ ᱛᱤᱨᱞᱟᱹ ᱠᱚᱦᱚᱸ, ᱢᱟᱱᱮ, ᱥᱟᱱᱛᱟᱲ ᱠᱚ ᱡᱮᱦᱮᱛᱩ ᱥᱮᱞᱮᱫ ᱠᱚ ᱛᱟᱦᱮᱸ ᱠᱟᱱᱟ ᱞᱟᱞᱜᱚᱲ ᱟᱱᱫᱳᱞᱚᱱ, ᱟᱨ ᱚᱱᱟ ᱯᱟᱱᱛᱮ ᱛᱮ ᱥᱮ ᱩᱱᱠᱩ ᱯᱟᱱᱛᱮ ᱛᱮ ᱥᱟᱱᱛᱟᱲ ᱛᱤᱨᱞᱟᱹ ᱠᱚᱦᱚᱸ ᱱᱚᱣᱟ ᱟᱱᱫᱳᱞᱚᱱ ᱨᱮ ᱥᱮᱞᱮᱫ ᱠᱚ ᱛᱟᱦᱮᱸ ᱠᱟᱱᱟ᱾ ᱟᱨᱦᱚᱸ ᱞᱟᱹᱭ ᱜᱟᱱᱚᱜᱼᱟ, ᱱᱤᱛᱚᱜ ᱚᱠᱛᱚ ᱨᱮᱭᱟᱜ ᱢᱤᱫᱴᱮᱱ ᱟᱸᱫᱳᱲ, ᱡᱟᱦᱟᱸ ᱫᱚ ᱦᱩᱭᱩᱜ ᱠᱟᱱᱟ ᱯᱚᱥᱪᱤᱢ ᱵᱟᱝᱞᱟ ᱯᱚᱱᱚᱛ ᱨᱮᱭᱟᱜ ᱵᱤᱨᱵᱷᱩᱢ ᱡᱮᱞᱟ ᱨᱮᱭᱟᱜ ᱢᱚᱦᱚᱢᱢᱚᱫᱽ ᱵᱟᱡᱟᱨ ᱵᱞᱚᱠ ᱨᱮᱭᱟᱜ ᱫᱮᱣᱪᱟ ᱯᱟᱪᱟᱢᱤ ᱨᱮ ᱫᱷᱟᱹᱨᱛᱤ ᱨᱮᱭᱟᱜ ᱡᱟᱦᱟᱸ ᱫᱚᱥᱟᱨ ᱢᱟᱨᱟᱝ ᱠᱚᱭᱞᱟ ᱠᱷᱚᱱᱤ ᱵᱮᱱᱟᱣ ᱨᱮᱭᱟᱜ ᱠᱚ ᱢᱚᱱᱥᱩᱵᱟ ᱟᱠᱟᱫᱟ᱾ ᱚᱱᱟ ᱠᱚᱭᱞᱟ ᱠᱷᱚᱱᱤ ᱠᱚ ᱢᱚᱱᱥᱩᱵᱟ ᱟᱠᱟᱫᱟ, ᱟᱨ ᱚᱱᱟ ᱠᱚᱭᱞᱟ ᱠᱷᱚᱱᱤ ᱵᱮᱱᱟᱣ ᱞᱮᱱᱠᱷᱟᱱ ᱚᱱᱟ ᱴᱚᱴᱷᱟ ᱨᱮᱱ ᱦᱟᱡᱟᱨ ᱦᱟᱡᱟᱨ ᱠᱷᱚᱱ ᱦᱚᱸ ᱵᱟᱹᱲᱛᱤ ᱟᱹᱫᱤᱵᱟᱹᱥᱤ ᱥᱟᱱᱛᱟᱲ ᱪᱟᱹᱥᱤ ᱦᱚᱲ, ᱠᱟᱹᱢᱤ ᱦᱚᱲ, ᱩᱱᱠᱩ ᱟᱠᱚᱣᱟᱜ ᱟᱛᱳ ᱚᱲᱟᱜ, ᱵᱟᱹᱫᱽ ᱵᱟᱹᱭᱦᱟᱹᱲ ᱠᱷᱚᱱ ᱠᱚ ᱪᱷᱩᱰᱟᱹᱨᱚᱜᱼᱟ᱾ ᱟᱨ ᱚᱱᱟ ᱠᱷᱟᱹᱛᱤᱨ ᱜᱮ ᱚᱸᱰᱮ ᱨᱮᱱ ᱟᱹᱫᱤᱵᱟᱹᱥᱤ ᱥᱟᱱᱛᱟᱲ ᱠᱚ, ᱠᱟᱹᱢᱤ ᱦᱚᱲ ᱠᱚ, ᱪᱟᱹᱥᱤ ᱦᱚᱲ ᱠᱚ, ᱥᱟᱱᱟᱢ ᱠᱚᱜᱮ ᱟᱸᱫᱳᱲ ᱠᱚ ᱮᱦᱚᱵ ᱟᱠᱟᱫᱟ᱾ ᱱᱚᱣᱟ ᱟᱸᱫᱳᱲ ᱡᱟᱦᱟᱸ ᱮᱦᱚᱵ ᱟᱠᱟᱫᱟ ᱠᱚ, ᱱᱚᱣᱟ ᱟᱸᱫᱳᱲ ᱨᱮ ᱡᱩᱫᱤ ᱵᱚᱱ ᱧᱮᱞᱟ, ᱮᱱᱠᱷᱟᱱ ᱵᱚᱱ ᱧᱮᱞᱟ ᱥᱩᱫᱷᱩ ᱢᱟᱛᱨᱚ ᱡᱮ ᱮᱠᱷᱮᱱ ᱠᱚᱲᱟ ᱦᱚᱯᱚᱱ ᱥᱩᱢᱩᱝ ᱫᱚ ᱟᱸᱫᱳᱲ ᱨᱮᱫᱚ ᱵᱟᱹᱱᱩᱜ ᱠᱚᱣᱟ ᱥᱮᱞᱮᱫ, ᱩᱱᱠᱩ ᱯᱟᱱᱛᱮ ᱛᱮ ᱥᱟᱱᱛᱟᱲ ᱛᱤᱨᱞᱟᱹ ᱠᱚᱦᱚᱸ ᱠᱤᱱᱛᱩ ᱱᱚᱣᱟ ᱟᱸᱫᱳᱲ ᱨᱮᱫᱚ ᱥᱮᱞᱮᱫ ᱢᱮᱱᱟᱜ ᱠᱚᱣᱟ᱾ ᱟᱨ ᱨᱟᱡᱽᱟᱹᱨᱤ ᱛᱟᱞᱟ ᱛᱮᱦᱚᱸ ᱡᱟᱦᱟᱸᱭ ᱨᱟᱡᱽᱟᱹᱨᱤ ᱨᱮ ᱥᱮᱞᱮᱫ ᱢᱮᱱᱟᱜ ᱠᱚ ᱛᱟᱵᱚᱱᱟ, ᱡᱟᱦᱟᱸᱭ ᱛᱤᱨᱞᱟᱹ ᱠᱚ, ᱮᱵᱟᱨ ᱨᱟᱡᱽᱟᱹᱨᱤ ᱛᱟᱞᱟᱛᱮ ᱡᱟᱦᱟᱸ ᱥᱟᱶᱛᱟ ᱟᱸᱫᱳᱲ ᱠᱚ ᱦᱩᱭᱩᱜ ᱠᱟᱱᱟ, ᱚᱱᱟ ᱟᱸᱫᱳᱲ ᱨᱮ ᱥᱟᱱᱛᱟᱲ ᱛᱤᱨᱞᱟᱹ ᱠᱚ ᱥᱮᱞᱮᱫ ᱫᱚ ᱢᱮᱱᱟᱜ ᱠᱚᱜᱮᱭᱟ᱾ ᱟᱨ ᱥᱟᱶᱦᱮᱫ ᱟᱸᱫᱳᱲ ᱨᱮᱦᱚᱸ ᱥᱟᱱᱛᱟᱲ ᱛᱤᱨᱞᱟᱹ ᱠᱚᱣᱟᱜ ᱡᱟᱦᱟᱸ ᱠᱟᱹᱢᱤ ᱨᱮᱫᱚ ᱛᱟᱭᱚᱢ ᱨᱮ ᱵᱟᱹᱱᱩᱜ ᱠᱚᱣᱟ᱾ ᱥᱟᱶᱦᱮᱫ ᱟᱸᱫᱳᱲ ᱨᱮ ᱥᱟᱱᱛᱟᱲ ᱛᱤᱨᱞᱟᱹ ᱚᱱᱚᱞᱤᱭᱟᱹ ᱠᱚᱦᱚᱸ ᱠᱚ ᱞᱟᱦᱟ ᱟᱠᱟᱱ ᱜᱮᱭᱟ᱾ ᱚᱱᱟ ᱢᱩᱫᱽᱨᱮ ᱢᱤᱫ ᱦᱚᱲᱟᱜ ᱧᱩᱛᱩᱢ ᱫᱚ ᱟᱹᱰᱤ ᱯᱳᱭᱞᱳ ᱨᱮᱜᱮ ᱵᱚᱱ ᱞᱟᱹᱭᱟ, ᱩᱱᱤ ᱫᱚ ᱦᱩᱭᱩᱜ ᱠᱟᱱᱟ ᱰᱚᱠᱴᱚᱨ ᱫᱚᱢᱚᱭᱚᱱᱛᱤ ᱵᱮᱥᱨᱟ᱾ ᱰᱚᱠᱴᱚᱨ ᱫᱚᱢᱚᱭᱚᱱᱛᱤ ᱵᱮᱥᱨᱟ ᱫᱚ ᱥᱟᱱᱛᱟᱲᱤ ᱥᱟᱶᱦᱮᱫ ᱩᱛᱱᱟᱹᱣ ᱨᱮ ᱟᱭᱢᱟ ᱞᱮᱠᱟᱱᱟᱜ ᱮ ᱠᱟᱹᱢᱤ ᱟᱠᱟᱫᱟᱭ᱾ ᱚᱱᱟ ᱯᱟᱱᱛᱮ ᱛᱮ ᱩᱱᱤ ᱫᱚ ᱛᱤᱨᱞᱟᱹ ᱠᱚ ᱞᱟᱹᱜᱤᱫ ᱜᱮ ᱢᱤᱫᱴᱟᱝ ᱯᱟᱛᱷᱟᱢ ᱩᱪᱷᱟᱹᱱ ᱦᱚᱸᱭ ᱮᱦᱚᱵ ᱟᱠᱟᱫᱟ᱾ ᱚᱱᱟ ᱯᱟᱛᱷᱟᱢ ᱨᱮᱭᱟᱜ ᱧᱩᱛᱩᱢ ᱫᱚ ᱦᱩᱭᱩᱜ ᱠᱟᱱᱟ ᱠᱟᱨᱟᱢ ᱰᱟᱹᱨ᱾ ᱱᱚᱣᱟ ᱠᱟᱨᱟᱢ ᱰᱟᱹᱨ ᱫᱚ ᱢᱤᱫᱴᱟᱝ ᱥᱟᱱᱛᱟᱲᱤ ᱯᱟᱛᱷᱟᱢ ᱜᱮ, ᱢᱮᱱᱠᱷᱟᱱ ᱛᱤᱨᱞᱟᱹ ᱠᱚ ᱞᱟᱹᱜᱤᱫ ᱜᱮ ᱱᱚᱣᱟ ᱯᱟᱛᱷᱟᱢ ᱫᱚ, ᱢᱟᱱᱮ ᱛᱤᱨᱞᱟᱹ ᱠᱚᱣᱟᱜ ᱚᱞ ᱠᱚᱜᱮ ᱱᱚᱣᱟ ᱯᱟᱛᱷᱟᱢ ᱠᱷᱚᱱ ᱫᱚ ᱪᱷᱟᱯᱟ ᱥᱚᱫᱚᱨᱚᱜ ᱠᱟᱱᱟ᱾ ᱚᱱᱠᱟᱜᱮ ᱟᱨᱦᱚᱸ ᱞᱟᱹᱭ ᱜᱟᱱᱚᱜᱼᱟ, ᱡᱟᱦᱟᱸ ᱫᱚ ᱟᱭᱳ ᱟᱲᱟᱝ ᱧᱩᱛᱩᱢ ᱛᱮ ᱡᱟᱦᱟᱸ ᱤ-ᱢᱮᱜᱟᱡᱤᱱ ᱩᱪᱷᱟᱹᱱᱚᱜ ᱠᱟᱱᱟ, ᱱᱚᱣᱟ ᱤ-ᱢᱮᱜᱟᱡᱤᱱ ᱨᱮ ᱫᱚ ᱥᱟᱱᱛᱟᱲ ᱛᱤᱨᱞᱟᱹ ᱚᱱᱚᱞᱤᱭᱟᱹ ᱠᱚᱣᱟᱜ ᱚᱞ ᱠᱚᱜᱮ ᱠᱤᱱᱛᱩ ᱩᱪᱷᱟᱹᱱᱚᱜ ᱠᱟᱱᱟ᱾ ᱟᱨ ᱚᱱᱟ ᱞᱮᱠᱟᱛᱮ ᱞᱟᱹᱭ ᱜᱟᱱᱚᱜᱼᱟ, ᱥᱟᱱᱛᱟᱲᱤ ᱥᱟᱶᱦᱮᱫ ᱟᱸᱫᱳᱲ ᱨᱮ ᱥᱟᱱᱛᱟᱲ ᱚᱱᱚᱞᱤᱭᱟᱹ ᱥᱮ ᱥᱟᱱᱛᱟᱲᱤ ᱛᱤᱨᱞᱟᱹ ᱠᱚᱣᱟᱜ ᱮᱱᱮᱢ ᱫᱚ ᱵᱟᱝ ᱠᱚᱢ ᱛᱟᱠᱚᱣᱟ᱾ ᱟᱫᱚ ᱢᱩᱪᱟᱹᱫ ᱨᱮ ᱱᱚᱣᱟ ᱜᱮ ᱞᱟᱹᱭ ᱜᱟᱱᱚᱜᱼᱟ, ᱮᱛᱚᱦᱚᱵ ᱠᱷᱚᱱᱟᱜ ᱢᱩᱪᱟᱹᱫ ᱫᱷᱟᱹᱵᱤᱡ ᱡᱟᱦᱟᱸ ᱛᱤᱱᱟᱹᱜ ᱤᱧ ᱟᱞᱳᱪᱚᱱᱟ ᱠᱮᱫᱟ, ᱱᱚᱣᱟ ᱜᱮ ᱞᱟᱹᱭ ᱜᱟᱱᱚᱜᱼᱟ ᱡᱮ ᱥᱟᱱᱛᱟᱲ ᱥᱟᱶᱛᱟ ᱨᱮ ᱡᱟᱦᱟᱸ ᱛᱤᱱᱟᱹᱜ ᱟᱨ ᱡᱟᱦᱟᱸ ᱞᱮᱠᱟᱱᱟᱜ ᱟᱸᱫᱳᱲ ᱠᱚ ᱦᱩᱭᱩᱜ ᱠᱟᱱᱟ, ᱥᱟᱱᱟᱢ ᱟᱸᱫᱳᱲ ᱨᱮᱜᱮ ᱛᱤᱨᱞᱟᱹ ᱠᱚᱣᱟᱜ ᱜᱚᱲᱚ ᱥᱚᱯᱚᱦᱚᱫ ᱫᱚ ᱢᱮᱱᱟᱜ ᱜᱮᱭᱟ᱾ ᱚᱱᱟᱛᱮ ᱞᱟᱹᱭ ᱜᱟᱱᱚᱜᱼᱟ, ᱥᱟᱢᱟᱡᱤᱭᱟᱹ ᱟᱸᱫᱳᱲ ᱨᱮ ᱥᱟᱱᱛᱟᱲ ᱛᱤᱨᱞᱟᱹ ᱠᱚᱣᱟᱜ ᱮᱱᱮᱢ ᱫᱚ ᱚᱦᱚᱜᱮ ᱠᱷᱟᱴᱚ ᱠᱚᱜᱼᱟ ᱥᱮ ᱵᱟᱝ ᱠᱚ ᱵᱟᱹᱲᱛᱤ ᱜᱮᱭᱟ ᱥᱟᱱᱛᱟᱲ ᱛᱤᱨᱞᱟᱹ ᱠᱚᱣᱟᱜ ᱮᱱᱮᱢ ᱫᱚ ᱥᱟᱢᱟᱡᱤᱭᱟᱹ ᱟᱸᱫᱳᱲ ᱨᱮ᱾ ᱱᱚᱣᱟ ᱞᱟᱹᱭ ᱠᱟᱛᱮ ᱜᱮ ᱤᱧ ᱫᱚ ᱤᱧᱟᱹᱜ ᱡᱟᱦᱟᱸ ᱨᱚᱲ ᱫᱚ ᱱᱚᱣᱟ ᱫᱚ ᱱᱚᱰᱮ ᱜᱤᱧ ᱢᱩᱪᱟᱹᱫ ᱠᱮᱫᱟ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱥᱟᱢᱟᱡᱤᱭᱟᱹ ᱟᱸᱫᱳᱲ ᱨᱮ ᱥᱟᱱᱛᱟᱲ ᱛᱤᱨᱞᱟᱹ᱾ ᱢᱟᱱᱤᱡ ᱮᱥᱤᱥᱴᱮᱱᱴ ᱯᱨᱚᱯᱷᱮᱥᱚᱨ ᱥᱤᱞᱟ ᱵᱟᱥᱠᱮ, ᱛᱤᱨᱞᱟᱹ ᱠᱚᱣᱟᱜ ᱥᱟᱢᱟᱡᱤᱭᱟᱹ ᱟᱸᱫᱳᱲ ᱨᱮ ᱪᱮᱫ ᱞᱮᱠᱟ ᱮᱱᱮᱢ ᱢᱮᱱᱟᱜᱼᱟ? ᱟᱸᱡᱚᱢ ᱠᱮᱫᱟ ᱵᱚᱱ ᱥᱟᱱᱛᱟᱲ ᱦᱩᱞ ᱨᱮᱱᱟᱜ ᱠᱟᱛᱷᱟ, ᱛᱮᱵᱷᱟᱜᱟ ᱟᱱᱫᱳᱞᱚᱱ ᱨᱮᱱᱟᱜ ᱠᱟᱛᱷᱟ, ᱱᱚᱠᱥᱟᱞᱵᱟᱲᱤ, ᱞᱟᱞᱜᱚᱲ ᱟᱱᱫᱳᱞᱚᱱ, ᱫᱮᱞᱪᱟ ᱯᱟᱪᱟᱢᱤ ᱨᱮᱱᱟᱜ ᱠᱟᱛᱷᱟ, ᱢᱟᱱᱮ ᱥᱤᱞᱟ ᱵᱟᱥᱠᱮ ᱫᱚ ᱟᱹᱰᱤ ᱢᱚᱡᱽ, ᱟᱹᱰᱤ ᱱᱟᱯᱟᱭ ᱛᱮ ᱚᱲᱮ ᱚᱲᱯᱟᱛ ᱛᱤᱨᱞᱟᱹ ᱠᱚᱣᱟᱜ ᱥᱟᱢᱟᱡᱤᱠ ᱟᱸᱫᱳᱲ ᱨᱮ ᱥᱟᱱᱛᱟᱲ ᱛᱤᱨᱞᱟᱹ ᱠᱚᱣᱟᱜ ᱮᱱᱮᱢ ᱥᱮ ᱪᱮᱫ ᱞᱮᱠᱟ ᱡᱚᱯᱲᱟᱣ ᱢᱮᱱᱟᱜ ᱠᱚᱣᱟ, ᱚᱱᱟ ᱠᱟᱛᱷᱟ ᱟᱵᱚ ᱠᱚ ᱥᱟᱢᱟᱝ ᱨᱮ ᱜᱟᱞᱢᱟᱨᱟᱣ ᱠᱟᱛᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱢᱟᱱᱚᱛᱤᱭᱟᱹ ᱥᱤᱞᱟ ᱵᱟᱥᱠᱮ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭᱟ᱾ ᱱᱤᱛᱚᱜ ᱫᱚ ᱱᱟᱥᱮ ᱚᱱᱚᱬᱦᱮ ᱵᱚᱱ ᱟᱸᱡᱚᱢᱟ᱾ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭᱟ ᱢᱟᱱᱚᱛᱤᱭᱟᱹ ᱥᱚᱯᱱᱟ ᱦᱮᱢᱵᱨᱚᱢ᱾ ᱚᱱᱟ ᱛᱟᱭᱚᱢ ᱛᱮᱭᱟᱨᱮᱢ ᱛᱟᱦᱮᱱᱟ ᱢᱟᱹᱱᱤᱡ ᱠᱟᱹᱯᱩᱨᱢᱩᱱᱤ ᱴᱩᱰᱩ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱦᱚᱦᱚᱣᱟᱭᱟ ᱢᱟᱱᱚᱛᱤᱭᱟᱹ ᱥᱚᱯᱱᱟ ᱦᱮᱢᱵᱨᱚᱢ᱾ ᱡᱚᱦᱟᱨ ᱜᱮ᱾ ᱟᱸᱡᱚᱢᱚᱜ ᱠᱟᱱᱟ ᱜᱳ? ᱦᱮᱸ, ᱟᱸᱡᱚᱢᱚᱜ ᱠᱟᱱᱟ᱾ ᱢᱟᱲᱟᱝ ᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱚᱝᱜᱚ ᱪᱟᱸᱜᱟ ᱨᱮᱱ ᱯᱟᱨᱥᱮᱛ ᱜᱚᱢᱠᱮ ᱴᱤᱥᱤ ᱵᱟᱥᱠᱮ, ᱥᱩᱛᱨᱮᱛ ᱫᱤᱡᱚᱯᱚᱫᱚ ᱦᱟᱸᱥᱫᱟ, ᱟᱨ ᱚᱱᱟ ᱥᱟᱶᱛᱮ ᱡᱟᱦᱟᱸᱭ ᱛᱮᱦᱮᱧ ᱥᱚᱵᱷᱟᱭ ᱪᱟᱞᱟᱣᱮᱫᱼᱟ, ᱩᱱᱠᱩ ᱢᱟᱹᱱ ᱢᱟᱱᱚᱛ ᱡᱚᱦᱟᱨ᱾ ᱟᱨ ᱛᱮᱦᱮᱧ ᱡᱟᱦᱟᱸᱭ ᱱᱚᱣᱟ ᱚᱯᱷᱞᱟᱭᱤᱱ ᱨᱮ ᱱᱚᱣᱟ ᱨᱮᱠᱚ ᱡᱚᱲᱟᱣ ᱟᱠᱟᱱᱟ, ᱡᱟᱦᱟᱸᱭ ᱧᱮᱧᱮᱞᱤᱭᱟᱹ ᱠᱚ, ᱟᱸᱡᱚᱢᱤᱭᱟᱹ ᱠᱚ, ᱩᱱᱠᱩ ᱴᱷᱮᱱ ᱦᱚᱸ, ᱢᱟᱨᱟᱝ ᱠᱚᱴᱷᱮᱱ ᱫᱚ ᱤᱧᱟᱹᱜ ᱡᱚᱦᱟᱨ, ᱦᱩᱰᱤᱧ ᱠᱚᱴᱷᱮᱱ ᱫᱚ ᱤᱧᱟᱹᱜ ᱫᱩᱞᱟᱹᱲ᱾ ᱛᱮᱦᱮᱧ ᱤᱧᱟᱹᱜ ᱚᱱᱚᱬᱦᱮ ᱨᱮᱱᱟᱜ ᱧᱩᱛᱩᱢ ᱫᱚ ᱦᱩᱭᱩᱜ ᱠᱟᱱᱟ ᱢᱟᱱᱚᱛ ᱡᱚᱦᱟᱨ᱾ ᱫᱷᱟᱹᱨᱛᱤ ᱥᱟᱝ ᱠᱚ ᱛᱩᱞᱩᱡ ᱢᱮᱭᱟ, ᱟᱢ ᱫᱚ ᱠᱟᱱᱟᱢ ᱛᱤᱨᱞᱟᱹ, ᱥᱟᱦᱟᱣ ᱞᱟᱦᱟᱣ ᱢᱮᱱᱟᱜ ᱛᱟᱢᱟ, ᱢᱚᱱᱮ ᱛᱟᱢ ᱫᱚ ᱱᱤᱨᱞᱟᱹ᱾ ᱟᱭᱳ ᱫᱟᱲᱮ ᱢᱟᱨᱟᱝ ᱫᱟᱲᱮ ᱢᱩᱪᱟᱹᱫ ᱵᱟᱹᱱᱩᱜ ᱟᱱᱟ, ᱵᱟᱹᱱᱩᱜ ᱟᱱᱟ ᱞᱮᱠᱷᱟ ᱡᱚᱠᱷᱟ ᱥᱟᱹᱢᱩᱫ ᱞᱮᱠᱟᱱᱟ᱾ ᱡᱟᱱᱟᱢ ᱟᱭᱳ ᱛᱚᱣᱟ ᱫᱟᱨᱮ ᱛᱤᱱᱟᱹᱜ ᱪᱚ ᱢᱮᱱᱟᱜ ᱛᱟᱢ ᱫᱟᱲᱮ, ᱞᱟᱡ ᱞᱮᱵᱮᱫ, ᱠᱚᱲᱟᱢ ᱡᱮᱵᱮᱫ, ᱮᱱᱦᱚᱸ ᱵᱟᱪᱚᱢ ᱮᱲᱮ᱾ ᱟᱢᱜᱮ ᱛᱤᱨᱞᱟᱹ ᱡᱟᱱᱟᱢ ᱟᱭᱳ, ᱟᱢᱜᱮ ᱥᱤᱨᱡᱚᱱᱤᱭᱟᱹ, ᱱᱟᱱᱟ ᱦᱩᱱᱟᱹᱨ ᱨᱩᱯ ᱛᱟᱢ, ᱟᱢᱜᱮ ᱫᱩᱞᱟᱹᱲᱤᱭᱟᱹ᱾ ᱡᱟᱱᱟᱢ ᱚᱲᱟᱜ ᱨᱮᱫᱚ ᱟᱢᱜᱮ ᱠᱚᱞᱮ ᱵᱤᱴᱤ ᱥᱚᱦᱟᱜᱤ, ᱡᱟᱶᱟᱭ ᱚᱲᱟᱜ ᱨᱮᱫᱚ ᱟᱢᱜᱮ ᱨᱟᱡᱽᱨᱟᱱᱤ᱾ ᱜᱷᱟᱨᱚᱸᱡᱽ ᱨᱮᱱᱟᱜ ᱵᱩᱜᱤ ᱵᱟᱹᱲᱤᱡ ᱟᱢ ᱪᱮᱛᱟᱱ ᱨᱮ, ᱥᱮᱛᱟᱜ ᱥᱤᱸᱜᱟᱹᱲ ᱩᱲᱩᱢ ᱥᱩᱲᱩᱢ ᱟᱢ ᱫᱚ ᱠᱟᱹᱢᱤ ᱨᱮ᱾ ᱛᱤᱨᱞᱟᱹ ᱪᱮᱛᱟᱱ ᱱᱟᱦᱟᱪᱟᱨ ᱫᱤᱱᱟᱹᱢ ᱪᱟᱞᱟᱜ ᱠᱟᱱ, ᱚᱠᱚᱭ ᱞᱟᱦᱟ ᱦᱟᱦᱟᱜ ᱞᱟᱹᱜᱤᱫ ᱚᱠᱛᱚ ᱵᱟᱹᱱᱩᱜ ᱟᱱ᱾ ᱥᱟᱶᱛᱟ ᱥᱚᱢᱟᱡᱽ ᱛᱮᱭᱟᱨ ᱟᱠᱟᱱ ᱠᱩᱲᱤ ᱠᱚᱲᱟ ᱟᱛᱮ ᱡᱩᱨᱤᱯᱟᱹᱨᱤ ᱞᱟᱦᱟ ᱦᱩᱭᱩᱜ ᱥᱮᱪᱮᱫ ᱰᱟᱦᱟᱨ ᱛᱮ᱾ ᱥᱮᱪᱮᱫ ᱵᱮᱜᱚᱨ ᱵᱟᱹᱱᱩᱜ ᱢᱟᱨᱥᱟᱞ ᱱᱚᱣᱟ ᱫᱷᱟᱹᱨᱛᱤ ᱨᱮ, ᱟᱭᱳ ᱴᱷᱮᱱ ᱜᱮ ᱢᱮᱱᱟᱜ ᱢᱟᱨᱥᱟᱞ, ᱛᱚᱵᱮ ᱪᱮᱫᱟᱜ ᱛᱟᱭᱚᱢ ᱨᱮ? ᱯᱟᱹᱦᱤᱞ ᱡᱩᱜᱽ ᱨᱮᱫᱚ ᱵᱟᱹᱭᱨᱤ ᱥᱟᱝ ᱠᱚ ᱧᱮᱯᱮᱫ ᱞᱮᱱ, ᱢᱟᱯᱟᱜ ᱜᱚᱯᱚᱡ ᱵᱚᱛᱚᱨ ᱵᱟᱹᱱᱩᱜ, ᱥᱟᱢᱟᱝ ᱥᱮᱫ ᱠᱚ ᱞᱟᱦᱟ ᱞᱮᱱ᱾ ᱡᱩᱜᱽ ᱥᱟᱶᱛᱮ ᱵᱚᱫᱚᱞᱚᱜ ᱠᱟᱱ ᱥᱟᱱᱟᱢ ᱞᱮᱠᱟᱱᱟᱜ ᱚᱞᱚᱜ ᱟᱹᱠᱤᱞ ᱦᱟᱢᱮᱴ ᱠᱟᱛᱮ ᱛᱤᱨᱞᱟᱹ ᱥᱮᱪᱮᱫ ᱛᱮᱠᱚ ᱞᱟᱦᱟᱜ ᱠᱟᱱ᱾ ᱫᱷᱟᱹᱨᱛᱤ ᱠᱷᱚᱞᱚᱱ ᱞᱟᱹᱜᱤᱫ ᱛᱮᱫᱚ ᱫᱟᱨᱮ ᱱᱟᱹᱲᱤ ᱡᱤᱵᱽ ᱡᱤᱭᱟᱹᱞᱤ, ᱢᱟᱹᱱᱢᱤ ᱥᱩᱜᱟᱹᱲ ᱞᱟᱹᱜᱤᱫ ᱛᱮᱫᱚ ᱛᱮᱭᱟᱨ ᱦᱩᱭᱩᱜ ᱜᱮᱭᱟᱱᱤ᱾ ᱛᱟᱭᱚᱢ ᱨᱮᱫᱚ ᱵᱟᱹᱱᱩᱜ ᱠᱚᱣᱟ ᱱᱟᱦᱟᱜ ᱵᱤᱫᱟᱹᱞ ᱠᱩᱲᱤ, ᱟᱹᱠᱤᱞ ᱜᱮᱭᱟᱱ ᱫᱤᱞ ᱫᱟᱲᱮᱛᱮ ᱠᱚᱲᱟ ᱥᱟᱝ ᱠᱚ ᱡᱩᱲᱤ᱾ ᱛᱤᱨᱞᱟᱹ ᱠᱚᱣᱟᱜ ᱠᱟᱹᱨᱫᱷᱟᱹᱱᱤ ᱧᱮᱞᱛᱮ ᱫᱷᱟᱹᱨᱛᱤ ᱡᱟᱠᱟᱛ ᱨᱮ ᱢᱟᱹᱱ ᱢᱟᱱᱚᱛ ᱠᱚ ᱫᱚᱦᱚ ᱞᱮᱫᱟ ᱢᱟᱨᱪ 8 ᱢᱟᱦᱟ ᱨᱮ᱾ ᱛᱤᱨᱞᱟᱹ ᱢᱟᱦᱟ ᱫᱚᱦᱚᱭ ᱞᱟᱹᱜᱤᱫ ᱡᱟᱦᱟᱸᱭ ᱠᱚᱠᱚ ᱩᱭᱦᱟᱹᱨ ᱞᱮᱫ, ᱢᱟᱹᱱ ᱢᱟᱱᱚᱛ ᱡᱚᱦᱟᱨ ᱟᱠᱚ ᱠᱟᱹᱱᱟᱹᱧ, ᱥᱟᱶᱛᱮ ᱰᱚᱵᱚᱜ ᱡᱚᱦᱟᱨ ᱛᱤᱨᱞᱟᱹ ᱢᱟᱦᱟ ᱡᱟᱦᱟᱸᱭ ᱠᱚ ᱢᱟᱱᱟᱣᱮᱫ᱾ ᱡᱚᱦᱟᱨ ᱜᱮ᱾ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ᱾ ᱡᱚᱦᱟᱨ ᱜᱮ᱾ ᱟᱸᱡᱚᱢ ᱠᱮᱫᱟ ᱵᱚᱱ ᱫᱟᱹᱭ ᱥᱚᱯᱱᱟ ᱦᱮᱢᱵᱨᱚᱢᱟᱜ ᱚᱱᱚᱬᱦᱮ ᱢᱟᱱᱚᱛ ᱡᱚᱦᱟᱨ᱾ ᱩᱱᱤ ᱫᱚ ᱛᱤᱨᱞᱟᱹ ᱠᱚ ᱤᱫᱤ ᱠᱟᱛᱮ ᱟᱹᱰᱤ ᱢᱚᱡᱽ ᱜᱟᱞᱟᱝ ᱜᱟᱵᱟᱱ ᱢᱤᱫ ᱟᱹᱰᱤ ᱫᱟᱢᱟᱱ ᱚᱱᱚᱬᱦᱮ ᱵᱚᱱ ᱟᱸᱡᱚᱢ ᱠᱮᱫᱟ᱾ ᱟᱹᱰᱤ ᱟᱭᱟᱜ ᱢᱤᱫᱴᱟᱝ ᱫᱟᱢᱟᱱ, ᱟᱹᱰᱤ ᱢᱚᱡᱽ, ᱟᱹᱰᱤ ᱱᱟᱯᱟᱭ ᱢᱤᱫᱴᱟᱝ ᱚᱱᱚᱬᱦᱮ ᱟᱵᱚ ᱠᱚ ᱥᱟᱢᱟᱝ ᱨᱮ ᱵᱟᱹᱲᱛᱤᱭᱟᱫ ᱵᱚᱱ ᱠᱷᱟᱹᱛᱤᱨ ᱛᱮᱦᱮᱧᱟᱜ ᱱᱚᱣᱟ ᱛᱤᱨᱞᱟᱹ ᱢᱟᱦᱟ ᱨᱮ ᱫᱟᱹᱭ ᱥᱚᱯᱱᱟ ᱦᱮᱢᱵᱨᱚᱢ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱤᱧ ᱪᱟᱞᱟᱭᱟ᱾ ᱡᱚᱦᱟᱨ ᱜᱮ᱾ ᱱᱤᱛᱚᱜ ᱫᱚᱧ, ᱡᱚᱦᱟᱨ ᱜᱮ᱾ ᱱᱤᱛᱚᱜ ᱫᱚᱵᱚᱱ ᱦᱚᱦᱚᱣᱟᱭᱟ ᱢᱟᱹᱱᱤᱡ ᱠᱟᱯᱩᱨᱢᱩᱱᱤ ᱴᱩᱰᱩ᱾ ᱱᱤᱭᱟᱹ ᱛᱟᱭᱚᱢ ᱮᱱᱟ ᱚᱨᱪᱚᱱᱟ ᱦᱮᱢᱵᱨᱚᱢ᱾ ᱱᱤᱛᱚᱜ ᱫᱚ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟᱭ ᱢᱟᱹᱱᱤᱡ ᱠᱟᱯᱩᱨᱢᱩᱱᱤ ᱴᱩᱰᱩ᱾ ᱟᱠᱷᱲᱟ ᱨᱮ ᱥᱮᱴᱮᱨ ᱟᱠᱟᱱ ᱟᱸᱡᱚᱢᱚᱜ ᱠᱟᱱᱟ ᱢᱟᱹᱭ? ᱦᱮᱞᱳ᱾ ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱠᱷᱲᱟ ᱨᱮ ᱥᱮᱴᱮᱨ ᱟᱠᱟᱱ ᱯᱟᱨᱥᱮᱛ ᱜᱚᱢᱠᱮ, ᱥᱩᱛᱨᱮᱛ ᱜᱚᱢᱠᱮ, ᱟᱠᱷᱲᱟ ᱪᱟᱪᱟᱞᱟᱣᱤᱡ, ᱟᱸᱡᱚᱢᱤᱭᱟᱹ, ᱚᱱᱚᱞᱤᱭᱟᱹ, ᱢᱟᱨᱟᱝ ᱠᱚᱫᱚ ᱚᱛ ᱡᱟᱯᱟᱜ ᱡᱚᱦᱟᱨ ᱟᱨ ᱦᱩᱰᱤᱧ ᱠᱚᱫᱚ ᱥᱚᱦᱟᱜᱽ ᱫᱩᱞᱟᱹᱲ ᱪᱟᱞ ᱠᱟᱛᱮ ᱪᱟᱞ ᱟᱵᱚᱱ ᱠᱟᱹᱱᱟᱹᱧ ᱤᱧᱟᱹᱜ ᱚᱱᱚᱬᱦᱮ ᱛᱤᱨᱞᱟᱹ ᱢᱟᱦᱟ᱾ ᱛᱤᱨᱞᱟᱹ, ᱟᱢ ᱫᱚ ᱡᱚᱜᱚᱛ ᱞᱚᱠᱠᱷᱤ, ᱫᱟᱹᱭ ᱢᱟᱹᱭ, ᱥᱚᱡᱚᱱᱤ ᱡᱚᱱᱚᱱᱤ, ᱦᱮᱨᱢᱮᱫ ᱠᱟᱜ ᱟᱢ ᱥᱟᱹᱜᱩᱱ ᱴᱷᱤᱞᱤ, ᱡᱚᱜᱟᱣ ᱡᱚᱛᱚᱱᱟᱢ ᱥᱚᱢᱟᱡᱽ ᱡᱟᱹᱛᱤ, ᱟᱞᱟᱭ ᱠᱟᱛᱮ ᱦᱚᱲᱢᱚ ᱡᱤᱣᱤ᱾ ᱚᱲᱟᱜ ᱜᱷᱟᱨᱚᱸᱡᱽ ᱥᱟᱱᱟᱢ ᱠᱟᱹᱢᱤ, ᱟᱢᱜᱮ ᱛᱤᱨᱞᱟᱹᱢ ᱠᱟᱹᱢᱤ, ᱟᱢᱤᱡ ᱡᱤᱭᱚᱱ ᱡᱩᱨᱤᱭᱟᱝ, ᱟᱢᱜᱮᱢ ᱞᱟᱲᱮᱡ ᱡᱤᱣᱤ᱾ ᱟᱢᱜᱮ ᱛᱤᱨᱞᱟᱹ ᱵᱟᱦᱟ ᱨᱟᱹᱱᱤ, ᱟᱢᱜᱮ ᱥᱚᱨᱦᱟᱭ ᱨᱟᱹᱱᱤ, ᱟᱢᱟᱝ ᱠᱟᱹᱢᱤ ᱛᱟᱞᱟ ᱛᱮᱜᱮ ᱢᱟᱨᱥᱟᱞᱚᱜᱼᱟ ᱫᱷᱟᱹᱨᱛᱤ᱾ ᱚᱲᱟᱜ ᱜᱷᱟᱨᱚᱸᱡᱽ ᱩᱛᱱᱟᱹᱣ, ᱠᱟᱹᱢᱤ ᱨᱮᱢ ᱛᱟᱦᱮᱱ ᱫᱷᱩᱨᱟᱹᱣ, ᱞᱟᱸᱜᱟ ᱨᱮᱸᱜᱮᱡ ᱵᱟᱹᱱᱩᱜ ᱛᱟᱢᱟ ᱡᱤᱨᱟᱹᱣ᱾ ᱠᱚᱞᱮᱨ ᱥᱤᱥᱩᱭ ᱨᱟᱜᱟ, ᱮᱢᱟᱭᱟᱢ ᱠᱚᱲᱟᱢ ᱛᱚᱣᱟ, ᱪᱚᱜ ᱪᱮᱨᱮᱡ ᱠᱟᱛᱮᱢ ᱦᱟᱨᱟᱭᱮᱭᱟ, ᱥᱚᱦᱟᱜᱽ ᱫᱩᱞᱟᱹᱲ ᱢᱮᱥᱟ᱾ ᱥᱟᱹᱜᱩᱱ ᱯᱮᱲᱟᱢ ᱫᱟᱨᱟᱢ ᱠᱚᱣᱟ, ᱞᱚᱴᱟ ᱫᱟᱜ ᱮᱢ ᱥᱮᱯᱮᱧ ᱠᱟᱜᱼᱟ, ᱜᱮᱡ ᱜᱩᱨᱤᱡ ᱫᱮᱵᱟ ᱥᱮᱵᱟ, ᱟᱢᱜᱮᱢ ᱛᱟᱦᱮᱱ ᱞᱟᱦᱟ᱾ ᱛᱤᱨᱞᱟᱹ, ᱟᱢ ᱫᱚ ᱱᱤᱛ ᱚᱠᱟ ᱨᱮᱦᱚᱸ ᱵᱟᱢ ᱛᱟᱭᱚᱢ, ᱥᱮᱨᱢᱟ ᱛᱟᱞᱟᱢ ᱩᱰᱟᱹᱜ ᱠᱟᱱᱟ, ᱩᱰᱟᱹᱱ ᱜᱟᱹᱰᱤᱢ ᱩᱰᱟᱹᱣ ᱮᱫᱟ, ᱨᱟᱡᱽ ᱟᱹᱨᱤ, ᱠᱟᱹᱣᱰᱤ ᱟᱹᱨᱤ, ᱡᱟᱹᱛᱤᱭᱟᱹᱨᱤ ᱵᱷᱟᱹᱞᱟᱹᱭ ᱠᱟᱹᱢᱤ, ᱫᱤᱥ ᱦᱩᱫᱤᱥ ᱟᱛᱮᱢ ᱠᱟᱹᱢᱤ᱾ ᱟᱢᱟᱝ ᱫᱟᱲᱮ, ᱟᱢᱟᱝ ᱠᱟᱹᱢᱤ, ᱢᱚᱱᱮ ᱨᱮᱱᱟᱜ ᱫᱤᱞ, ᱫᱟᱜ ᱨᱮ, ᱚᱛ ᱨᱮ, ᱥᱮᱨᱢᱟ ᱨᱮ ᱩᱰᱟᱹᱣ ᱟᱠᱟᱫᱟᱭ ᱡᱤᱛᱠᱟᱹᱨ ᱪᱤᱨ᱾ ᱮᱱᱛᱮ ᱨᱮᱦᱚᱸ ᱚᱵᱩᱡᱽ ᱢᱟᱱᱣᱟ ᱟᱢ ᱥᱮᱫ ᱞᱟᱞᱚᱪ ᱢᱮᱫ ᱛᱮᱠᱚ ᱠᱚᱭᱚᱜᱟ, ᱟᱢᱟᱝ ᱵᱷᱚᱨᱚᱢ ᱠᱚ ᱱᱟᱥᱟᱣᱟ᱾ ᱟᱞᱚᱢ ᱵᱚᱛᱚᱨᱚᱜᱼᱟ ᱛᱤᱨᱞᱟᱹ, ᱚᱱᱮ ᱟᱸᱡᱚᱢ ᱢᱮ ᱥᱮᱜᱩᱱ ᱥᱟᱠᱣᱟ, 8 ᱢᱟᱨᱪ ᱥᱮᱴᱮᱨ ᱟᱠᱟᱱᱟ, ᱛᱤᱨᱞᱟᱹ ᱠᱚᱣᱟᱝ ᱮᱱᱮᱢ ᱢᱟᱹᱱᱚᱜ ᱠᱟᱱᱟ᱾ ᱟᱢᱮᱨᱤᱠᱟ, ᱵᱨᱤᱴᱮᱱ, ᱠᱟᱱᱟᱰᱟ, ᱡᱟᱯᱟᱱ ᱜᱚᱴᱟ ᱢᱟᱨᱥᱟᱞ ᱟᱠᱟᱱᱟ᱾ ᱛᱤᱨᱞᱟᱹ ᱠᱚ ᱥᱤᱠᱷᱱᱟᱹᱛ ᱥᱮᱫ ᱛᱮᱠᱚ ᱞᱟᱦᱟ ᱟᱠᱟᱱᱟ, ᱟᱹᱭᱫᱟᱹᱨ ᱨᱮᱱᱟᱜ ᱞᱟᱹᱲᱦᱟᱹᱭ ᱨᱮᱠᱚ ᱡᱤᱛᱠᱟᱹᱨ ᱟᱠᱟᱱᱟ᱾ ᱛᱤᱨᱞᱟᱹ, ᱟᱢ ᱦᱚᱸ ᱮᱵᱷᱮᱱᱚᱜ ᱢᱮ, ᱪᱮᱴᱷᱟᱜ ᱢᱮ, ᱡᱩᱢᱤᱫ ᱠᱟᱛᱮ ᱞᱟᱦᱟᱜ ᱢᱮ᱾ ᱛᱤᱨᱞᱟᱹ ᱥᱟᱹᱜᱩᱱ ᱢᱟᱦᱟ ᱫᱤᱱᱟᱹᱢ ᱜᱮ ᱦᱤᱡᱩᱜ ᱢᱟ, ᱥᱟᱹᱜᱩᱱ ᱞᱚᱴᱟ ᱫᱟᱜ ᱞᱮᱠᱟ ᱥᱟᱹᱜᱩᱱ ᱜᱮ ᱛᱟᱦᱮᱱ ᱢᱟ᱾ ᱡᱚᱦᱟᱨ᱾ ᱟᱹᱰᱤ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱫᱟᱹᱭ ᱠᱟᱹᱯᱩᱨᱢᱩᱱᱤ ᱴᱩᱰᱩᱣᱟᱜ ᱚᱱᱚᱬᱦᱮ ᱛᱤᱨᱞᱟᱹ ᱢᱟᱦᱟ᱾ ᱟᱹᱰᱤ ᱱᱟᱯᱟᱭ ᱜᱟᱜ ᱜᱟᱞᱟᱝ, ᱟᱹᱰᱤ ᱢᱚᱡᱽ ᱢᱤᱫᱴᱟᱝ ᱚᱱᱚᱬᱦᱮ ᱟᱵᱚ ᱠᱚ ᱥᱟᱢᱟᱝ ᱨᱮ ᱟᱹᱲᱛᱤᱭᱟᱫ ᱵᱚᱱᱟᱭ᱾ ᱱᱚᱣᱟ ᱠᱷᱟᱹᱛᱤᱨ ᱢᱟᱹᱱᱤᱡ ᱠᱟᱹᱯᱩᱨᱢᱩᱱᱤ ᱴᱩᱰᱩ ᱫᱟᱹᱭ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱤᱧ ᱪᱟᱞᱟᱭᱟ᱾ ᱱᱤᱛᱚᱜ ᱚᱱᱚᱬᱦᱮ ᱯᱟᱲᱦᱟᱣ ᱞᱟᱹᱜᱤᱫ ᱤᱧ ᱫᱮᱞᱟᱣᱟᱭᱟ ᱢᱟᱱᱚᱛᱟᱱᱤ ᱚᱨᱪᱚᱱᱟ ᱦᱮᱢᱵᱨᱚᱢ᱾ ᱱᱚᱣᱟ ᱟᱠᱷᱲᱟ ᱨᱮ ᱥᱮᱞᱮᱫ ᱟᱠᱟᱱ ᱟᱠᱷᱲᱟ ᱪᱟᱪᱟᱞᱟᱣ ᱠᱚ ᱟᱨ ᱥᱟᱱᱟᱢ ᱚᱱᱚᱞᱤᱭᱟᱹ, ᱟᱸᱡᱚᱢᱤᱭᱟᱹ ᱠᱚ ᱤᱧᱟᱹᱜ ᱢᱟᱨᱟᱝ ᱠᱚᱫᱚ ᱤᱧᱟᱹᱜ ᱚᱛ ᱡᱟᱹᱯᱩᱫ ᱜᱚᱰ ᱡᱚᱦᱟᱨ ᱟᱨ ᱦᱩᱰᱤᱧ ᱠᱚ ᱟᱨ ᱤᱧ ᱵᱟᱨᱟᱵᱟᱨᱤ ᱠᱚᱫᱚ ᱪᱷᱚᱜ ᱪᱮᱨᱮᱡ ᱥᱚᱦᱟᱜ ᱫᱩᱞᱟᱹᱲ ᱪᱟᱞ ᱠᱟᱛᱮ ᱤᱧ ᱢᱤᱫᱴᱮᱡ ᱤᱧᱟᱹᱜ ᱚᱞ ᱚᱱᱚᱬᱦᱮᱧ ᱟᱸᱡᱚᱢ ᱟᱵᱚᱱ ᱠᱟᱱᱟ᱾ ᱡᱟᱱᱟᱢ ᱟᱭᱳ᱾ ᱡᱟᱱᱟᱢ ᱟᱭᱳ, ᱫᱷᱟᱹᱨᱛᱤ ᱟᱭᱳ, ᱟᱵᱮᱱ ᱵᱟᱨᱟᱵᱟᱨᱤ, ᱟᱭᱳ ᱫᱩᱞᱟᱹᱲ ᱡᱚᱛᱚ ᱠᱷᱚᱱ ᱥᱚᱨᱮᱥ, ᱱᱚᱣᱟ ᱜᱮᱛᱚ ᱥᱟᱹᱨᱤ᱾ ᱟᱨ ᱪᱟᱸᱫᱚ 10 ᱢᱟᱦᱟ ᱠᱩᱠᱷᱤ ᱨᱮ ᱢᱟᱨᱟ ᱞᱤᱫᱤᱧ, ᱨᱮᱭᱟᱲ ᱨᱟᱵᱟᱝ ᱥᱤᱛᱩᱝ ᱡᱟᱹᱯᱩᱫ ᱥᱟᱶᱨᱮᱢ ᱥᱚᱛᱚᱜ ᱠᱟᱹᱫᱤᱧ᱾ ᱨᱮᱸᱜᱮᱡ ᱛᱮᱛᱟᱝ ᱥᱟᱦᱟᱣ ᱠᱟᱛᱮ ᱤᱧᱮᱢ ᱦᱟᱨᱟ ᱠᱤᱫᱤᱧ, ᱱᱟᱪᱟᱨ ᱱᱤᱫᱷᱟᱹᱱ ᱢᱟᱱᱟ ᱠᱟᱛᱮ ᱦᱚᱲᱮᱢ ᱵᱮᱱᱟᱣ ᱞᱤᱫᱤᱧ᱾ ᱟᱭᱳ ᱟᱧᱪᱟᱨ ᱦᱮᱢᱟᱞ ᱩᱢᱩᱞ ᱪᱮᱠᱟᱢ ᱵᱩᱡᱷᱟᱹᱣ ᱧᱟᱢᱟ? ᱟᱭᱳ ᱵᱮᱜᱚᱨ ᱜᱩᱲ ᱜᱚᱛᱚᱢ ᱛᱚᱣᱟ ᱫᱟᱦᱮ ᱚᱠᱚᱭᱮ ᱟᱡᱚ ᱟᱢᱟ? ᱟᱭᱳ ᱫᱩᱞᱟᱹᱲ ᱛᱤᱱᱟᱹᱜ ᱥᱚᱨᱮᱥ ᱚᱦᱚᱢ ᱟᱴᱠᱟᱨ ᱠᱮᱭᱟ, ᱟᱭᱳ ᱢᱚᱱᱮ ᱛᱤᱱᱟᱹᱜ ᱢᱟᱨᱟᱝ ᱚᱦᱚᱢ ᱡᱚᱠᱷᱟ ᱠᱮᱭᱟ᱾ ᱟᱭᱳ ᱟᱲᱟᱝ ᱛᱤᱱᱟᱹᱜ ᱜᱟᱹᱦᱤᱨ ᱚᱠᱚᱭᱮ ᱵᱟᱰᱟᱭᱟ? ᱟᱭᱳ ᱵᱮᱜᱚᱨ ᱡᱤᱭᱚᱱ ᱰᱟᱦᱟᱨ ᱪᱮᱫᱟᱜ ᱧᱩᱛᱟᱹᱛ ᱟᱹᱭᱠᱟᱹᱜᱼᱟ? ᱟᱭᱳ ᱜᱮᱛᱚᱭ ᱥᱚᱛᱚᱜ ᱠᱟᱢᱟ ᱥᱩᱠ ᱫᱩᱠ ᱨᱮ ᱟᱢ, ᱡᱟᱱᱟᱢ ᱵᱷᱤᱴᱟᱹ ᱟᱭᱳ ᱠᱚᱫᱚᱨ ᱟᱞᱚᱢ ᱦᱤᱲᱤᱧ ᱛᱟᱢ᱾ ᱚᱞ ᱦᱚᱲ ᱛᱟᱞᱟᱨᱮᱢ ᱛᱟᱦᱮᱱ ᱛᱩᱞᱩᱡ ᱵᱩᱡᱷᱟᱹᱜ ᱪᱮᱫᱟᱜ ᱮᱠᱞᱟ? ᱚᱞᱚᱜ ᱟᱹᱠᱤᱞᱟᱱ ᱦᱚᱲ ᱦᱩᱭᱩᱛᱮ ᱢᱮᱱᱟᱜ ᱡᱤᱭᱚᱱ ᱡᱟᱞᱟ᱾ ᱮᱨᱟ ᱩᱨᱩ ᱥᱟᱶᱛᱮ ᱟᱢᱟᱜ ᱡᱤᱭᱚᱱ ᱨᱤᱞᱟᱹᱢᱟᱞᱟ, ᱟᱭᱳ ᱵᱮᱜᱚᱨ ᱮᱱᱦᱚᱸ ᱪᱮᱫᱟᱜ ᱵᱟᱢ ᱛᱟᱦᱮᱸ ᱠᱚᱜ ᱱᱤᱨᱡᱟᱞᱟ? ᱫᱷᱟᱹᱨᱛᱤ ᱟᱭᱳ ᱦᱚᱵᱚᱨᱮ ᱟᱵᱚ ᱢᱮᱱᱟᱜ ᱵᱚ ᱨᱟᱹᱥᱠᱟᱹ ᱜᱩᱞᱟᱹᱢᱟᱞᱮ᱾ ᱫᱩᱠ ᱦᱟᱨᱠᱮᱛ ᱟᱹᱲᱤᱥ ᱢᱚᱱᱮ ᱨᱮᱭᱟᱲᱟᱭ ᱟᱭᱳ ᱠᱚᱲᱟᱢ ᱠᱚᱞᱮ᱾ ᱵᱚᱸᱜᱟ ᱵᱩᱨᱩ ᱞᱮᱠᱟ ᱟᱭᱳ, ᱟᱢ ᱞᱮ ᱫᱮᱵᱟ ᱥᱮᱵᱟ ᱢᱮ᱾ ᱟᱢᱟᱜ ᱫᱩᱞᱟᱹᱲ ᱢᱟᱹᱱ ᱢᱚᱦᱚᱛ ᱚᱦᱚᱞᱮ ᱦᱤᱲᱤᱧ ᱠᱮᱭᱟ᱾ ᱟᱭᱳ ᱨᱤᱱ ᱫᱚ ᱵᱟᱝ ᱜᱮ ᱯᱩᱨᱟᱹᱜ ᱚᱠᱟ ᱜᱚᱱᱚᱝ ᱛᱮ, ᱟᱭᱳ ᱫᱩᱞᱟᱹᱲ ᱡᱤᱭᱟᱹᱲ ᱛᱟᱦᱮᱱ ᱡᱟᱭᱡᱩᱜᱽ ᱞᱟᱹᱜᱤᱫ ᱛᱮ᱾ ᱟᱢ ᱫᱚ ᱟᱭᱳ ᱫᱩᱠ ᱦᱟᱨᱠᱮᱛ ᱡᱚᱛᱚᱱᱟᱜ ᱮᱢ ᱦᱟᱹᱨ, ᱟᱯᱱᱟᱨᱟᱜ ᱦᱚᱲᱟᱜ ᱨᱟᱹᱥᱠᱟᱹ ᱥᱩᱞᱟᱹᱝ ᱠᱷᱟᱹᱛᱤᱨ ᱞᱟᱦᱟ ᱛᱟᱭᱱᱚᱢ ᱵᱟᱝ ᱜᱮ ᱪᱚᱢ ᱩᱭᱦᱟᱹᱨ᱾ ᱟᱭᱳ ᱛᱤᱨᱮᱭ ᱥᱤᱠᱷᱱᱟᱹᱛ ᱞᱮᱱ ᱨᱮ ᱜᱷᱟᱨᱚᱸᱡᱽ ᱥᱚᱨᱮᱥᱚᱜᱼᱟ, ᱟᱭᱳ ᱛᱤᱨᱮᱭ ᱥᱮᱪᱮᱫ ᱞᱮᱱ ᱨᱮ ᱥᱟᱶᱛᱟ ᱩᱛᱱᱟᱹᱜᱼᱟ᱾ ᱟᱭᱳ ᱟᱲᱟᱝ ᱚᱞ ᱟᱹᱠᱷᱤᱨ ᱫᱮᱵᱚᱱ ᱨᱚᱯᱷᱟᱭᱟ, ᱥᱟᱱᱟᱢ ᱵᱩᱦᱤᱱ ᱥᱮᱪᱮᱫ ᱠᱟᱛᱮ ᱟᱭᱳ ᱡᱟᱹᱛᱤ ᱵᱚ ᱢᱟᱨᱟᱝᱟ᱾ ᱡᱟᱱᱟᱢ ᱟᱭᱳ ᱡᱤᱛᱠᱟᱹᱨ, ᱫᱷᱟᱹᱨᱛᱤ ᱟᱭᱳ ᱡᱤᱛᱠᱟᱹᱨ, ᱡᱟ ᱡᱟᱹᱛᱤᱭᱟᱹᱨᱤ ᱛᱤᱨᱞᱟᱹ ᱡᱤᱛᱠᱟᱹᱨ ᱢᱟᱦᱟ ᱡᱤᱛᱠᱟᱹᱨ᱾ ᱡᱚᱦᱟᱨ ᱥᱟᱱᱟᱢ ᱠᱚ᱾ ᱢᱟᱹᱱᱤᱡ ᱚᱨᱪᱚᱱᱟ ᱦᱮᱢᱵᱽᱨᱚᱢᱟᱜ ᱚᱱᱚᱬᱦᱮ ᱡᱟᱱᱟᱢ ᱟᱭᱳ᱾ ᱟᱹᱰᱤ ᱢᱤᱫᱴᱟᱝ ᱥᱚᱨᱮᱥ, ᱟᱭᱟᱜ ᱥᱚᱨᱮᱥ ᱜᱟᱵᱟᱱ, ᱟᱹᱰᱤ ᱫᱟᱢᱟᱱ ᱢᱤᱫᱴᱟᱝ ᱚᱱᱚᱬᱦᱮ ᱟᱵᱚ ᱠᱚ ᱥᱟᱢᱟᱝ ᱨᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱚᱱᱟ ᱠᱷᱟᱹᱛᱤᱨ ᱢᱟᱹᱭ ᱚᱨᱪᱚᱱᱟ ᱦᱮᱢᱵᱽᱨᱚᱢ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭᱟ᱾ ᱱᱤᱭᱟᱹ ᱛᱟᱭᱚᱢ ᱱᱤᱛᱚᱜ ᱫᱚ ᱟᱨᱦᱚᱸ ᱜᱟᱞᱚᱪᱤᱭᱟᱹ ᱵᱚᱱ ᱟᱸᱡᱚᱢᱟ, ᱜᱟᱞᱚᱪ ᱵᱚᱱ ᱟᱸᱡᱚᱢᱟ ᱱᱟᱥᱮ᱾ ᱜᱟᱞᱚᱪᱤᱭᱟᱹ ᱯᱮᱲᱟ ᱞᱮᱠᱟᱛᱮ ᱵᱚᱱ ᱧᱟᱢ ᱟᱠᱟᱫᱮᱭᱟ ᱟᱨ ᱢᱤᱫ ᱯᱨᱚᱯᱷᱮᱥᱚᱨ ᱢᱟᱱᱚᱛᱤᱭᱟᱹ ᱯᱟᱨᱵᱚᱛᱤ ᱠᱤᱥᱠᱩ᱾ ᱩᱱᱤᱭᱟᱜ ᱥᱟᱛᱟᱢ ᱫᱚ ᱦᱩᱭᱩᱜ ᱠᱟᱱᱟ ᱥᱟᱶᱛᱟ ᱥᱟᱱᱛᱟᱲ ᱨᱮᱭᱟᱜ ᱥᱮᱪᱮᱫ ᱟᱸᱫᱳᱲ ᱨᱮ ᱥᱟᱱᱛᱟᱲ ᱛᱤᱨᱞᱟᱹ᱾ ᱢᱟᱹᱱᱤᱡ ᱯᱨᱚᱯᱷᱮᱥᱚᱨ ᱯᱟᱨᱵᱚᱛᱤ ᱠᱤᱥᱠᱩ, ᱜᱟᱞᱚᱪᱤᱭᱟᱹ ᱯᱮᱲᱟ, ᱱᱤᱛ ᱫᱚ ᱟᱵᱚ ᱠᱚ ᱥᱟᱢᱟᱝ ᱨᱮ ᱟᱭᱟᱜ ᱜᱟᱞᱚᱪ ᱵᱚᱱ ᱟᱸᱡᱚᱢᱟ᱾ ᱡᱚᱦᱟᱨ ᱜᱮ᱾ ᱛᱮᱦᱮᱧ ᱡᱟᱡᱟᱛᱤᱭᱟᱹ ᱛᱤᱨᱞᱟᱹ ᱢᱟᱦᱟ ᱨᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱯᱚᱱᱚᱛ ᱪᱟᱸᱜᱟ ᱯᱟᱦᱴᱟ ᱠᱷᱚᱱ ᱡᱟᱦᱟᱸ ᱱᱚᱣᱟ ᱣᱮᱵᱤᱱᱟᱨ ᱠᱚ ᱥᱟᱯᱲᱟᱣ ᱟᱠᱟᱫᱟ, ᱚᱱᱟ ᱨᱮᱱ ᱯᱨᱮᱥᱤᱰᱮᱱᱴ ᱜᱚᱢᱠᱮ ᱯᱤ.ᱥᱤ. ᱵᱟᱥᱠᱮ, ᱥᱟᱶᱛᱮ ᱡᱮᱱᱟᱨᱮᱞ ᱥᱮᱠᱨᱮᱴᱟᱨᱤ ᱫᱤᱡᱮᱯᱚᱫᱚ ᱦᱟᱸᱥᱫᱟ ᱜᱚᱢᱠᱮ, ᱥᱟᱶᱛᱮ ᱛᱮᱦᱮᱧ ᱱᱚᱣᱟ ᱟᱠᱷᱲᱟ ᱪᱟᱪᱟᱞᱟᱣᱤᱡ ᱢᱟᱹᱱᱤᱡ ᱥᱩᱪᱤᱛᱨᱟ ᱦᱟᱸᱥᱫᱟ, ᱥᱟᱶᱛᱮ ᱱᱚᱣᱟ ᱣᱮᱵᱤᱱᱟᱨ ᱨᱮ ᱥᱮᱞᱮᱫ ᱟᱠᱟᱱ ᱢᱟᱹᱱᱟᱱ ᱯᱮᱲᱟ ᱠᱚ, ᱜᱟᱞᱚᱪᱤᱭᱟᱹ ᱠᱚ, ᱚᱱᱚᱬᱦᱤᱭᱟᱹ ᱯᱟᱲᱦᱟᱣᱤᱭᱟᱹ ᱠᱚ, ᱥᱟᱶᱛᱮ ᱱᱚᱣᱟ ᱜᱩᱜᱩᱞ ᱢᱤᱴ ᱛᱟᱞᱟᱛᱮ ᱡᱟᱦᱟᱸᱭ ᱥᱟᱶᱦᱮᱫ ᱫᱩᱞᱟᱹᱲᱤᱭᱟᱹ, ᱥᱟᱶᱛᱟ ᱫᱩᱞᱟᱹᱲᱤᱭᱟᱹ ᱡᱟᱦᱟᱸᱭ ᱠᱚᱠᱚ ᱥᱮᱞᱮᱫ ᱟᱠᱟᱱᱟ, ᱤᱧ ᱠᱷᱚᱡᱟᱜ ᱢᱟᱨᱟᱝ ᱠᱚᱫᱚ ᱚᱛ ᱡᱟᱯᱟᱜ ᱜᱚᱰ ᱡᱚᱦᱟᱨ ᱟᱨ ᱦᱩᱰᱤᱧ ᱠᱚᱫᱚ ᱪᱚᱜ ᱪᱮᱨᱮᱡ ᱫᱩᱞᱟᱹᱲ ᱛᱷᱩᱢ ᱤᱧ ᱪᱟᱞ ᱟᱠᱚ ᱠᱟᱱᱟ᱾ ᱛᱮᱦᱮᱧ ᱱᱚᱣᱟ ᱡᱟᱡᱟᱛᱤᱭᱟᱹ ᱛᱤᱨᱞᱟᱹ ᱢᱟᱦᱟ ᱨᱮᱱᱟᱜ ᱡᱟᱦᱟᱸ ᱤᱧᱟᱹᱜ ᱥᱟᱛᱟᱢ ᱠᱟᱱᱟ, ᱡᱟᱦᱟᱸ ᱥᱟᱛᱟᱢ ᱤᱧ ᱥᱟᱯᱲᱟᱣ ᱟᱠᱟᱫᱟ, ᱚᱱᱟ ᱥᱟᱛᱟᱢ ᱫᱚ ᱦᱩᱭᱩᱜ ᱠᱟᱱᱟ ᱥᱟᱱᱛᱟᱲ ᱥᱟᱶᱛᱟ ᱨᱮᱭᱟᱜ ᱥᱮᱪᱮᱫ ᱟᱸᱫᱳᱲ ᱨᱮ ᱥᱟᱱᱛᱟᱲ ᱛᱤᱨᱞᱟᱹ᱾ ᱱᱚᱣᱟ ᱜᱮ ᱦᱟᱸᱜ ᱠᱷᱟᱴᱚ ᱢᱟᱪᱷᱟᱧ ᱥᱟᱯᱲᱟᱣ ᱟᱠᱟᱫᱟ, ᱚᱱᱟ ᱜᱮ ᱟᱯᱮ ᱠᱚ ᱥᱟᱢᱟᱝ ᱨᱮ ᱯᱟᱲᱦᱟᱣ ᱠᱟᱛᱮᱧ ᱟᱸᱡᱚᱢ ᱟᱯᱮᱭᱟ᱾ ᱟᱵᱚ ᱫᱚ ᱠᱷᱮᱨᱣᱟᱞ ᱦᱚᱯᱚᱱ, ᱡᱟᱦᱮᱨ ᱵᱚᱸᱜᱟ ᱥᱟᱱᱛᱟᱲ ᱠᱚ, ᱯᱤᱞᱪᱩ ᱦᱟᱲᱟᱢ ᱯᱤᱞᱪᱩ ᱵᱩᱰᱷᱤ ᱨᱮᱱ ᱯᱚᱯᱚᱝᱲᱟ ᱞᱮᱠᱟᱛᱮ ᱱᱚᱣᱟ ᱫᱷᱟᱹᱨᱛᱤ ᱛᱟᱞᱟᱨᱮ ᱩᱯᱨᱩᱢ ᱵᱚᱱ ᱧᱟᱢ ᱮᱫᱟ᱾ ᱱᱩᱠᱤᱱ ᱜᱮᱠᱤᱱ ᱥᱤᱨᱡᱟᱹᱣ ᱞᱮᱫᱟ ᱠᱷᱮᱨᱣᱟᱞ ᱵᱤᱨᱟᱹᱫᱟᱹᱞᱤ᱾ ᱱᱩᱠᱤᱱ ᱴᱷᱮᱱ ᱠᱷᱚᱱ ᱜᱮ ᱥᱟᱱᱛᱟᱲ ᱥᱟᱶᱛᱟ ᱱᱟᱜᱟᱢ ᱨᱮᱱᱟᱜ ᱮᱛᱚᱦᱚᱵ ᱫᱚ᱾ ᱥᱟᱱᱟᱢ ᱜᱮᱵᱚ ᱵᱟᱲᱟᱭᱟ, ᱥᱟᱶᱛᱟ ᱥᱮ ᱜᱷᱟᱨᱚᱸᱡᱽ ᱱᱟᱯᱟᱭ ᱛᱮ ᱪᱟᱞᱟᱣ ᱞᱟᱹᱜᱤᱫ ᱛᱮᱫᱚ ᱵᱟᱵᱟ ᱦᱚᱲ ᱥᱮ ᱟᱭᱳ ᱦᱚᱲ ᱵᱟᱱᱟ ᱦᱚᱲᱟᱜ ᱜᱮ ᱜᱚᱲᱚ ᱜᱚᱯᱚᱲᱚ ᱨᱮᱱᱟᱜ ᱞᱟᱹᱠᱛᱤ ᱢᱮᱱᱟᱜᱼᱟ᱾ ᱟᱨ ᱚᱱᱟ ᱛᱮᱜᱮ ᱥᱟᱶᱛᱟ ᱟᱹᱨᱤ ᱨᱮᱱᱟᱜ ᱫᱷᱚᱨᱚᱢ ᱠᱚᱨᱚᱢ, ᱱᱮᱠ ᱱᱮᱢᱟᱪᱟᱨ ᱠᱚᱨᱮ ᱛᱤᱨᱞᱟᱹᱣᱟᱜ ᱜᱚᱲᱚ ᱫᱚ ᱧᱩᱢ ᱤᱫᱤᱜ ᱟᱠᱟᱱ ᱜᱮᱭᱟ᱾ ᱜᱷᱟᱨᱚᱸᱡᱽ ᱟᱨ ᱥᱟᱶᱛᱟ ᱨᱮᱭᱟᱜ ᱡᱷᱚᱛᱚ ᱞᱮᱠᱟᱱ ᱠᱟᱹᱢᱤ ᱨᱮᱜᱮ ᱜᱚᱲᱚ ᱜᱚᱯᱚᱲᱚ ᱛᱟᱞᱟᱛᱮ ᱥᱟᱹᱛ ᱥᱟᱢᱴᱟᱣ ᱠᱟᱱᱛᱮ ᱥᱟᱱᱛᱟᱲ ᱥᱟᱶᱛᱟ ᱫᱚ ᱱᱤᱛ ᱦᱚᱸ ᱡᱤᱭᱟᱹᱲ ᱢᱮᱱᱟᱜᱼᱟ᱾ ᱥᱟᱶᱛᱟ ᱢᱮᱱ ᱞᱮᱠᱷᱟᱱ ᱫᱚ ᱢᱤᱫ ᱜᱚᱴ ᱨᱮᱱ ᱦᱚᱲ ᱠᱚ ᱥᱩᱠ ᱥᱩᱞᱩᱠ ᱛᱮ ᱛᱟᱦᱮᱱ ᱵᱩᱡᱷᱟᱹᱜᱼᱟ᱾ ᱥᱟᱶᱛᱟ ᱥᱩᱞᱩᱠ ᱥᱩᱥᱟᱹᱨ ᱨᱮ ᱛᱟᱦᱮᱱ ᱫᱚ ᱢᱟᱹᱱᱢᱤᱭᱟᱜ ᱫᱚᱲᱦᱚ ᱜᱷᱟᱨᱚᱸᱡᱽ ᱪᱮᱛᱟᱱ ᱨᱮᱜᱮ ᱛᱤᱸᱜᱩᱱᱟ᱾ ᱜᱷᱟᱨᱚᱸᱡᱽ ᱫᱚ ᱠᱩᱲᱤ ᱟᱨ ᱠᱚᱲᱟ ᱥᱟᱶᱛᱟ ᱫᱷᱚᱨᱚᱢ ᱟᱹᱨᱤᱛᱮ ᱛᱚᱞ ᱫᱚᱦᱚ ᱠᱤᱱᱟᱭ᱾ ᱢᱮᱱᱫᱚ ᱥᱟᱶᱛᱟ ᱛᱟᱞᱟᱨᱮ ᱚᱲᱟᱜ ᱫᱩᱣᱟᱹᱨ ᱠᱟᱛᱮ ᱦᱚᱲ ᱦᱚᱯᱚᱱ ᱟᱹᱠᱤᱱ ᱛᱮᱠᱤᱱ, ᱦᱚᱲ ᱦᱚᱯᱚᱱᱟᱱ ᱛᱮᱠᱤᱱ ᱛᱟᱦᱮᱱᱟ᱾ ᱟᱵᱚ ᱥᱟᱶᱛᱟ ᱨᱮ ᱠᱩᱲᱤ ᱦᱚᱯᱚᱱᱟᱜ ᱴᱷᱟᱶ ᱫᱚ ᱟᱹᱰᱤ ᱞᱟᱯᱷᱟᱝ ᱨᱮ᱾ ᱠᱩᱲᱤ ᱦᱚᱯᱚᱱ ᱵᱟᱝᱠᱷᱟᱱ ᱠᱚᱲᱟ ᱦᱚᱯᱚᱱ ᱥᱮ ᱥᱟᱶᱛᱟ ᱨᱮᱭᱟᱜ ᱚᱠᱟ ᱠᱟᱹᱢᱤ ᱦᱚᱸ ᱵᱟᱭ ᱥᱟᱨᱵᱷᱟᱨᱚᱜᱼᱟ᱾ ᱡᱟᱱᱟᱢ ᱠᱷᱚᱱ ᱜᱩᱡᱩᱜ ᱫᱷᱟᱹᱵᱤᱡ ᱡᱷᱚᱛᱚ ᱞᱮᱠᱟᱱ ᱠᱟᱹᱢᱤ ᱨᱮᱭᱟᱜ ᱮᱛᱚᱦᱚᱵ ᱨᱮ ᱠᱩᱲᱤ ᱦᱚᱯᱚᱱ ᱫᱚᱠᱚ ᱜᱚᱭᱚᱱ ᱟᱠᱟᱱ ᱜᱮᱭᱟ᱾ ᱟᱵᱚ ᱥᱟᱶᱛᱟ ᱨᱮᱫᱚ ᱠᱩᱲᱤᱭᱟᱜ ᱫᱟᱢ ᱠᱚᱲᱟ ᱠᱷᱚᱱ ᱰᱷᱮᱨ ᱜᱮ ᱠᱷᱟᱹᱛᱤᱨ ᱠᱚᱲᱟ ᱚᱲᱟᱜ ᱠᱷᱚᱱ ᱜᱚᱱᱚᱝ ᱫᱚᱵᱚᱱ ᱟᱹᱜᱩᱭᱟ᱾ ᱚᱱᱟ ᱛᱮᱜᱮ ᱟᱵᱚ ᱫᱚ ᱠᱩᱲᱤ ᱜᱤᱫᱽᱨᱟᱹᱭ ᱡᱟᱱᱟᱢ ᱞᱮᱱᱠᱷᱟᱱ ᱜᱮ ᱚᱲᱟᱜ ᱡᱟᱠ ᱦᱚᱲ ᱵᱚᱱ ᱨᱟᱹᱥᱠᱟᱹᱜᱼᱟ᱾ ᱵᱟᱵᱟᱭ ᱢᱮᱱᱟ, "ᱜᱚᱲᱟᱭ ᱯᱮᱨᱮᱡᱟ", ᱟᱨ ᱟᱭᱳ ᱫᱚᱭ ᱢᱮᱱᱟ, "ᱱᱤᱛ ᱫᱩᱧ ᱩᱥᱟᱹᱥ ᱮᱱᱟ, ᱦᱟᱯᱮᱱ ᱦᱤᱞᱳᱜ ᱪᱷᱟᱸᱫᱟ ᱞᱩᱜᱽᱲᱤ ᱟᱨ ᱜᱚᱱᱚᱝ ᱟᱹᱧᱟᱭ᱾" ᱛᱚᱵᱮ ᱱᱩᱭ ᱠᱩᱲᱤ ᱦᱚᱯᱚᱱ ᱫᱚ ᱟᱹᱰᱤ ᱞᱮᱠᱟᱱ ᱥᱟᱹᱜᱟᱹᱭ ᱛᱮ ᱛᱚᱯᱚᱞ ᱠᱟᱛᱮ ᱜᱷᱟᱨᱚᱸᱡᱽ ᱟᱨ ᱥᱟᱶᱛᱟ ᱦᱟᱨᱟ ᱵᱩᱨᱩᱭ ᱞᱟᱹᱜᱤᱫ ᱮ ᱠᱩᱨᱩᱢᱩᱴᱩᱭᱟ᱾ ᱢᱩᱞ ᱫᱚ ᱯᱚᱱᱭᱟ ᱥᱟᱹᱜᱟᱹᱭ ᱛᱮ ᱛᱚᱞᱚᱜᱚᱜ ᱠᱟᱱᱟᱭ, ᱡᱟᱦᱟᱸ ᱫᱚ ᱢᱤᱫᱴᱟᱝ ᱫᱚ ᱦᱩᱭᱩᱜ ᱠᱟᱱᱟ ᱟᱭᱳ ᱞᱮᱠᱟᱛᱮ, ᱫᱚᱥᱟᱨᱟᱜ ᱫᱚ ᱦᱩᱭᱩᱜ ᱠᱟᱱᱟ ᱮᱨᱟ ᱞᱮᱠᱟᱛᱮ, ᱛᱮᱥᱟᱨᱟᱜ ᱫᱚ ᱦᱩᱭᱩᱜ ᱠᱟᱱᱟ ᱦᱚᱯᱚᱱ ᱮᱨᱟ ᱞᱮᱠᱟᱛᱮ, ᱟᱨ ᱯᱩᱱᱟᱜ ᱫᱚ ᱦᱩᱭᱩᱜ ᱠᱟᱱᱟ ᱵᱩᱰᱷᱤ ᱟᱭᱳ ᱞᱮᱠᱟᱛᱮ᱾ ᱱᱚᱜᱼᱚ ᱱᱚᱣᱟ ᱯᱩᱱᱭᱟᱹ ᱥᱟᱹᱜᱟᱹᱭ ᱛᱟᱞᱟᱛᱮ ᱱᱚᱣᱟ ᱜᱷᱟᱨᱚᱸᱡᱽ ᱟᱨ ᱥᱟᱶᱛᱟ ᱦᱟᱨᱟ ᱵᱩᱨᱩ ᱨᱮ ᱟᱡᱟᱜ ᱴᱷᱟᱶ ᱟᱨ ᱠᱟᱹᱢᱤ ᱦᱚᱨᱟ ᱪᱮᱫ ᱞᱮᱠᱟ, ᱚᱱᱟ ᱠᱚ ᱤᱫᱤ ᱠᱟᱛᱮ ᱠᱟᱹᱴᱤᱡ ᱵᱚᱱ ᱜᱟᱞᱚᱪᱟ᱾ ᱯᱳᱭᱞᱳ ᱨᱮ ᱟᱭᱳ ᱞᱮᱠᱟᱛᱮ ᱱᱚᱣᱟ ᱥᱟᱶᱛᱟ ᱨᱮ ᱩᱱᱤᱭᱟᱜ ᱚᱠᱟ ᱞᱮᱠᱟᱱ ᱴᱷᱟᱶ ᱛᱟᱭ, ᱚᱱᱟ ᱤᱫᱤ ᱠᱟᱛᱮ ᱢᱟᱲᱟᱝ ᱵᱚᱱ ᱜᱟᱞᱚᱪᱟ᱾ ᱟᱭᱳ ᱫᱚ ᱩᱱᱤ ᱠᱟᱱᱟᱭ ᱡᱟᱦᱟᱸ ᱠᱤ ᱩᱱᱤᱭᱟᱜ ᱛᱩᱞᱚᱱᱟ ᱫᱚ ᱥᱮ ᱩᱱᱤᱭᱟᱜ ᱛᱩᱞᱩᱡ ᱫᱚ ᱚᱠᱚᱭ ᱥᱟᱶ ᱦᱚᱸ ᱵᱟᱝ ᱵᱚᱱ ᱛᱩᱞᱩᱡ ᱫᱟᱲᱮᱭᱟᱜᱼᱟ᱾ ᱟᱭᱳ ᱫᱚ ᱩᱱᱤ ᱠᱟᱱᱟᱭ ᱡᱟᱦᱟᱸ ᱠᱤ ᱢᱤᱫᱴᱟᱝ ᱜᱤᱫᱟᱹᱨ 10 ᱪᱟᱸᱫᱚ 10 ᱫᱤᱱ ᱟᱡᱟᱜ ᱠᱩᱠᱤ ᱨᱮ ᱫᱚᱦᱚ ᱠᱟᱛᱮ ᱩᱱᱤ ᱡᱟᱱᱟᱢᱮᱭᱟᱭ᱾ ᱩᱱᱤ ᱡᱟᱱᱟᱢ ᱠᱟᱛᱮ ᱩᱱᱤ ᱛᱤᱱᱟᱹᱜ ᱡᱚᱛᱚᱱ ᱛᱮ, ᱛᱤᱱᱟᱹᱜ ᱪᱮᱨᱮᱡ ᱟᱛᱮ ᱮ ᱦᱟᱨᱟ ᱵᱩᱨᱩᱭᱮᱭᱟ᱾ ᱯᱟᱨᱵᱚᱛᱤ ᱢᱟᱹᱭ, ᱞᱟᱹᱭᱫᱟᱹᱧ ᱵᱷᱤᱰᱤᱭᱳ ᱚᱱ ᱛᱟᱢ᱾ ᱵᱷᱤᱰᱤᱭᱳ ᱚᱱ ᱛᱟᱢ᱾ ᱢᱟ, ᱴᱷᱤᱠ ᱜᱮᱭᱟ᱾ ᱦᱮᱸ, ᱦᱮᱞᱳ᱾ ᱦᱮᱸ, ᱟᱸᱡᱚᱢᱚᱜ ᱠᱟᱱᱟ᱾ ᱵᱷᱤᱰᱤᱭᱳ ᱚᱱ ᱛᱟᱢ᱾ ᱴᱷᱤᱠ ᱜᱮᱭᱟ, ᱢᱟ ᱟᱢ ᱞᱮᱛᱟᱲ ᱛᱟᱢ᱾ ᱦᱮᱞᱳ, ᱟᱸᱡᱚᱢᱚᱜ ᱠᱟᱱᱟ? ᱟᱸᱡᱚᱢᱚᱜ ᱠᱟᱱᱟ, ᱢᱟ ᱟᱢ ᱞᱟᱹᱭ ᱢᱮ᱾ ᱟᱭᱳ ᱫᱚ ᱢᱟᱱᱣᱟ ᱥᱟᱶᱛᱟᱭ ᱵᱟᱧᱪᱟᱣ ᱫᱚᱦᱚᱭᱟ᱾ ᱟᱭᱳ ᱵᱟᱝᱠᱷᱟᱱ ᱢᱟᱱᱣᱟ ᱵᱟᱠᱚ ᱵᱟᱹᱰ ᱫᱟᱲᱮᱭᱟᱜᱼᱟ᱾ ᱢᱟᱱᱣᱟ ᱵᱮᱜᱚᱨ ᱱᱚᱣᱟ ᱫᱷᱟᱹᱨᱛᱤ ᱞᱮᱠᱟ ᱦᱚᱸ ᱵᱟᱭ ᱧᱮᱞᱚᱜᱼᱟ᱾ ᱛᱚᱵᱮ ᱢᱟᱱᱣᱟ ᱵᱟᱹᱰ ᱠᱟᱛᱮ ᱟᱡᱟᱜ ᱠᱟᱹᱢᱤ ᱫᱚ ᱵᱟᱭ ᱪᱟᱵᱟᱜᱼᱟ᱾ ᱵᱤᱪᱠᱚᱢ ᱱᱚᱰᱮ ᱠᱷᱚᱱ ᱜᱮ ᱥᱟᱶᱛᱟ ᱟᱹᱨᱤ ᱠᱟᱹᱢᱤ ᱫᱚ ᱛᱟᱭ ᱮᱛᱚᱦᱚᱵᱚᱜᱼᱟ᱾ ᱦᱚᱭ ᱥᱤᱛᱩᱝ, ᱨᱟᱵᱟᱝ ᱡᱟᱹᱯᱩᱫ, ᱨᱮᱸᱜᱮᱡ ᱛᱮᱛᱟᱝ, ᱫᱩᱠ ᱢᱩᱦᱤᱢ, ᱨᱳᱜᱽ ᱵᱤᱜᱷᱤᱱ ᱠᱷᱚᱱ ᱪᱮᱫ ᱞᱮᱠᱟᱛᱮ ᱥᱟᱦᱟ ᱠᱟᱛᱮ ᱦᱚᱯᱚᱱᱮ ᱫᱚᱦᱚᱭᱮᱭᱟ, ᱚᱱᱟ ᱞᱟᱹᱜᱤᱫ ᱥᱤᱧ ᱧᱤᱫᱟᱹ ᱩᱭᱦᱟᱹᱨ ᱨᱮᱭ ᱛᱟᱦᱮᱱᱟ᱾ ᱦᱚᱯᱚᱱ ᱪᱮᱫ ᱞᱮᱠᱟᱛᱮ ᱱᱟᱯᱟᱭ ᱛᱮ ᱦᱟᱨᱟ ᱵᱩᱨᱩᱭᱮᱭᱟᱭ, ᱚᱱᱟ ᱞᱟᱹᱜᱤᱫ ᱜᱮ ᱟᱡᱟᱜ ᱠᱩᱨᱩᱢᱩᱴᱩ ᱫᱚ᱾ ᱦᱚᱯᱚᱱ ᱞᱟᱹᱜᱤᱫ ᱛᱮᱫᱚ ᱟᱭᱳ ᱟᱨ ᱵᱟᱵᱟ ᱵᱟᱱᱟ ᱦᱚᱲ ᱜᱮᱠᱤᱱ ᱵᱟᱨᱟᱵᱟᱨᱤ ᱜᱮᱭᱟ᱾ ᱮᱱᱦᱚᱸ ᱵᱟᱵᱟ ᱠᱷᱚᱱᱟᱜ ᱟᱭᱳᱣᱟᱜ ᱥᱟᱦᱟᱣ ᱫᱟᱲᱮ ᱫᱚ ᱰᱷᱮᱨ ᱜᱮᱭᱟ᱾ ᱟᱭᱳ ᱫᱚ ᱫᱷᱟᱹᱨᱛᱤ ᱨᱮ ᱟᱭᱳ ᱢᱮᱱᱛᱮ ᱵᱚᱱ, ᱟᱭᱳ ᱫᱚ ᱫᱷᱟᱹᱨᱛᱤ ᱟᱭᱳ ᱢᱮᱱᱛᱮ ᱵᱚᱱ ᱧᱩᱢᱮᱭᱟ᱾ ᱟᱭᱳ ᱜᱮ ᱦᱩᱭᱩᱜ ᱠᱟᱱᱟ ᱜᱤᱫᱽᱨᱟᱹᱭᱤᱡ ᱮᱛᱚᱦᱚᱵ ᱢᱟᱪᱮᱛᱟᱹᱱᱤ ᱫᱚ᱾ ᱥᱟᱶᱛᱮ ᱟᱭᱳ ᱫᱚ ᱠᱩᱝᱠᱟᱹᱞ ᱦᱚᱸ ᱠᱟᱱᱟᱭ᱾ ᱜᱤᱫᱽᱨᱟᱹ ᱫᱚᱭ ᱦᱩᱭᱩᱜ ᱠᱟᱱᱟ ᱵᱮᱨᱮᱞ ᱦᱟᱥᱟ, ᱡᱟᱦᱟᱸ ᱞᱮᱠᱟᱭ ᱵᱮᱱᱟᱣᱮᱭᱟ ᱚᱱᱠᱟ ᱜᱮᱭ ᱵᱮᱱᱟᱜ ᱟᱭ᱾ ᱚᱱᱟᱛᱮ ᱟᱭᱳ ᱡᱟᱦᱟᱸᱭ ᱥᱤᱠᱷᱟᱹᱣ ᱯᱟᱲᱦᱟᱣᱮᱭᱟ, ᱚᱱᱠᱟ ᱜᱮ ᱜᱤᱫᱽᱨᱟᱹ ᱫᱚᱭ ᱪᱮᱫᱚᱜᱼᱟ᱾ ᱟᱭᱳ ᱡᱟᱦᱟᱸ ᱞᱮᱠᱟᱭ ᱠᱟᱢ ᱠᱟᱡᱟ, ᱚᱱᱟ ᱦᱚᱨ ᱰᱟᱦᱟᱨ ᱜᱮᱭ ᱯᱟᱸᱡᱟᱭᱟ ᱜᱤᱫᱽᱨᱟᱹ ᱫᱚ᱾ ᱟᱵᱚᱨᱮᱱ ᱫᱷᱤᱱᱟᱹᱝ ᱫᱟᱲᱮ ᱠᱟᱱᱟ ᱠᱚ ᱱᱩᱠᱩ ᱟᱵᱚᱨᱮᱱ ᱜᱤᱫᱽᱨᱟᱹ ᱫᱚ᱾ ᱩᱱᱠᱩ ᱪᱮᱛᱟᱱ ᱨᱮᱜᱮ ᱡᱟᱹᱛᱤ, ᱫᱷᱚᱨᱚᱢ, ᱥᱟᱶᱦᱮᱫ ᱫᱟᱲᱮ ᱫᱚᱭ ᱫᱟᱹᱲᱟ᱾ ᱚᱱᱟᱛᱮ ᱩᱱᱠᱩ ᱦᱟᱨᱟ ᱵᱩᱨᱩ ᱠᱚᱨᱮ ᱟᱭᱳᱣᱟᱜ ᱫᱩᱞᱟᱹᱲ ᱡᱚᱛᱚᱱ ᱫᱚ ᱟᱹᱰᱤ ᱟᱨ ᱟᱹᱰᱤ ᱛᱮᱫ ᱜᱮ ᱞᱟᱹᱠᱛᱤᱭᱟᱱᱟ᱾ ᱫᱚᱥᱟᱨᱟᱜ ᱫᱚ ᱮᱨᱟ ᱞᱮᱠᱟᱛᱮ, ᱢᱤᱫ ᱰᱟᱺᱜᱩᱣᱟᱹ ᱠᱩᱲᱤ ᱜᱤᱫᱽᱨᱟᱹ ᱥᱟᱹᱲᱤ ᱵᱟᱸᱫᱮ ᱠᱟᱛᱮ ᱡᱚᱠᱷᱚᱱ ᱦᱤᱞᱳᱜ ᱫᱟᱹᱣᱲᱟᱹ ᱨᱮ ᱫᱩᱲᱩᱵ ᱟᱭ, ᱫᱷᱟᱹᱨᱛᱤ ᱫᱷᱚᱨᱚᱢ ᱥᱟᱹᱠᱷᱤ ᱠᱟᱛᱮ ᱢᱤᱫ ᱠᱚᱲᱟ ᱦᱚᱯᱚᱱᱟᱜ ᱛᱤ ᱛᱮ ᱥᱤᱸᱫᱩᱨ ᱮ ᱧᱟᱢᱟ, ᱤᱱᱟᱹ ᱦᱤᱞᱳᱜ ᱠᱷᱚᱱ ᱩᱱᱤ ᱮᱨᱟᱭ ᱢᱮᱱᱛᱮ ᱞᱮᱠᱷᱟᱜ ᱟᱭ᱾ ᱟᱨ ᱢᱤᱫ ᱚᱲᱟᱜ ᱨᱮ ᱢᱟᱹᱱᱢᱤ ᱤᱛᱟᱹ ᱮᱨ ᱞᱟᱹᱜᱤᱫ ᱮᱨᱟᱣᱟᱜ ᱫᱚ ᱞᱟᱹᱠᱛᱤ᱾ ᱱᱚᱣᱟ ᱫᱚ ᱪᱟᱸᱫᱚ ᱵᱚᱸᱜᱟ ᱦᱟᱜ ᱮᱱᱮᱢ ᱠᱟᱱᱟ᱾ ᱵᱚᱦᱚᱜ ᱨᱮ ᱵᱟᱦᱟ ᱫᱟᱜ, ᱵᱟᱦᱟ ᱥᱤᱸᱫᱩᱨ ᱧᱟᱢ ᱠᱮᱫ ᱛᱟᱭᱚᱢ, ᱟᱡᱟᱜ ᱚᱲᱟᱜ ᱨᱤᱱ ᱵᱚᱸᱜᱟ ᱵᱩᱨᱩ ᱥᱮᱵᱟ ᱠᱚ ᱞᱟᱹᱜᱤᱫ ᱦᱚᱠᱮ ᱧᱟᱢᱟ᱾ ᱵᱚᱸᱜᱟ ᱨᱮ ᱞᱟᱜᱟᱣ ᱟᱱᱟᱜ ᱢᱩᱲ ᱡᱤᱱᱤᱥ, ᱡᱟᱦᱟᱸ ᱫᱚ ᱯᱤᱞᱪᱩ ᱨᱟᱥᱟ ᱦᱚᱸ ᱱᱩᱭ ᱜᱮᱭ ᱱᱤᱨᱵᱟᱨ ᱠᱟᱛᱮ ᱵᱮᱱᱟᱣᱟᱭ᱾ ᱵᱟᱠᱷᱮᱲ ᱠᱟᱛᱮ ᱵᱟᱭ ᱵᱚᱸᱜᱟᱭ ᱨᱮᱦᱚᱸ, ᱵᱚᱸᱜᱟ ᱨᱮᱭᱟᱜ ᱥᱟᱱᱟᱢ ᱥᱚᱨᱚᱧᱡᱟᱢ ᱡᱚᱜᱟᱲᱟᱭ᱾ ᱵᱚᱸᱜᱟ ᱦᱤᱞᱳᱜ ᱚᱲᱟᱜ ᱯᱷᱟᱨᱪᱟ ᱯᱷᱟᱹᱨᱪᱤ ᱠᱟᱹᱢᱤ ᱨᱮᱦᱚᱸ ᱵᱟᱹᱦᱩ ᱠᱩᱲᱤᱭᱟᱜ ᱜᱮ ᱮᱛᱚᱦᱚᱵ ᱦᱚᱠ ᱫᱚ ᱢᱮᱱᱟᱜᱼᱟ᱾ ᱠᱚᱲᱟ ᱦᱚᱯᱚᱱ ᱚᱲᱟᱜ ᱨᱮ ᱵᱟᱝ ᱠᱚ ᱛᱟᱦᱮᱱ ᱡᱚᱦᱚᱜ ᱫᱚ ᱠᱩᱲᱤ ᱦᱚᱯᱚᱱ ᱜᱮ ᱪᱚᱰᱚᱨ ᱠᱟᱛᱮ ᱠᱟᱹᱢᱤ ᱠᱚ ᱛᱚᱨᱟᱣᱟ᱾ ᱚᱲᱟᱜ ᱨᱮᱭᱟᱜ ᱡᱷᱚᱛᱚᱣᱟᱜ ᱥᱟᱵ ᱫᱟᱵ ᱵᱩᱜᱤ ᱵᱟᱹᱲᱤᱡ ᱟᱡ ᱪᱮᱛᱟᱱ ᱨᱮᱜᱮ᱾ ᱚᱲᱟᱜ ᱨᱮᱱ ᱡᱷᱚᱛᱚ ᱦᱚᱲ ᱟᱡᱟᱜ ᱢᱟᱹᱱ ᱟᱨ ᱫᱩᱞᱟᱹᱲ ᱜᱚᱨᱚᱡᱽ ᱛᱮ ᱟᱯᱱᱟᱨ ᱠᱚᱣᱟ᱾ ᱜᱷᱟᱨᱚᱸᱡᱽ ᱞᱟᱲᱟᱣ ᱞᱟᱹᱜᱤᱫ ᱛᱮᱫᱚ ᱮᱨᱟ ᱟᱨ ᱦᱮᱨᱮᱞ ᱵᱟᱱᱟ ᱦᱚᱲᱟᱜ ᱦᱚᱠ ᱵᱟᱨᱟᱵᱟᱨᱤ ᱜᱮᱭᱟ᱾ ᱮᱱᱦᱚᱸ ᱚᱲᱟᱜ ᱠᱟᱹᱢᱤ ᱦᱩᱭᱮᱱ ᱥᱮ ᱪᱟᱥ ᱠᱟᱹᱢᱤ ᱦᱩᱭᱮᱱ, ᱠᱩᱲᱤ ᱦᱚᱯᱚᱱᱟᱜ ᱠᱟᱹᱢᱤ ᱫᱚ ᱠᱚᱲᱟ ᱦᱚᱯᱚᱱ ᱠᱷᱚᱱᱟᱜ ᱫᱚ ᱰᱷᱮᱨ ᱜᱮᱭᱟ᱾ ᱡᱚᱜ ᱨᱟᱪᱟ, ᱜᱮᱡ ᱜᱩᱨᱤᱡ, ᱥᱟᱦᱟᱱ ᱥᱟᱠᱟᱢ, ᱤᱥᱤᱱ ᱵᱟᱥᱟᱝ, ᱦᱮᱰᱮᱡ ᱛᱤᱠᱤ, ᱦᱩᱲᱩ ᱛᱟᱥᱮ, ᱦᱩᱲᱩ ᱦᱩᱲᱩᱝ, ᱮᱢᱟᱱ ᱮᱢᱟᱱ ᱠᱚ᱾ ᱚᱲᱟᱜ ᱦᱚᱲ ᱡᱚᱢ ᱥᱟᱶᱛᱮ ᱜᱩᱛᱤ ᱫᱟᱹᱥᱤ ᱠᱚ ᱡᱚᱢ ᱠᱮᱜᱼᱟ ᱥᱮ ᱵᱟᱝ, ᱚᱱᱟ ᱠᱟᱛᱷᱟ ᱠᱚᱦᱚᱸ ᱠᱩᱲᱤ ᱦᱚᱯᱚᱱ ᱜᱮᱠᱚ ᱵᱩᱡᱷᱟᱹᱣᱟ᱾ ᱤᱱᱟᱹ ᱯᱚᱨᱮ ᱦᱚᱯᱚᱱ ᱮᱨᱟ ᱞᱮᱠᱟᱛᱮ ᱱᱩᱭᱟᱜ ᱡᱟᱦᱟᱸ ᱥᱟᱶᱛᱟ ᱨᱮ ᱪᱮᱫ ᱢᱟᱹᱱ ᱢᱮᱱᱟᱜ ᱛᱟᱭᱟ ᱥᱮ ᱪᱮᱫ ᱴᱷᱟᱶ ᱢᱮᱱᱟᱜ ᱛᱟᱭᱟ᱾ ᱠᱩᱲᱤ ᱜᱤᱫᱽᱨᱟᱹ ᱫᱚ ᱥᱩᱯᱟᱹᱲᱤ ᱫᱟᱜ ᱜᱟᱱᱚᱜ ᱠᱷᱚᱱ ᱟᱹᱣᱨᱤ ᱴᱷᱟᱶ ᱵᱷᱳᱨ ᱦᱚᱯᱚᱱ ᱮᱨᱟ ᱨᱮᱫᱚᱭ ᱞᱮᱠᱷᱟᱜᱼᱟ᱾ ᱥᱩᱯᱟᱹᱲᱤ ᱫᱟᱜ ᱚᱠᱛᱚ ᱨᱮᱫᱚ ᱫᱷᱚᱨᱚᱢ ᱟᱠᱷᱲᱟ ᱟᱨ ᱢᱟᱹᱡᱷᱤ ᱛᱷᱟᱱ ᱜᱩᱨᱤᱡ ᱮ ᱜᱟᱱᱚᱜᱼᱟ᱾ ᱵᱟᱯᱞᱟ ᱨᱮ ᱛᱤᱛᱨᱤ ᱠᱩᱲᱤ ᱦᱚᱸᱭ ᱜᱟᱱᱚᱜᱼᱟ᱾ ᱥᱮᱫᱟᱭ ᱫᱚ ᱞᱟᱜᱽᱲᱮ ᱮᱱᱮᱡ ᱢᱟᱲᱟᱝ ᱨᱮ ᱟᱠᱷᱲᱟ ᱫᱚ ᱥᱩᱯᱟᱹᱲᱤ ᱫᱟᱜ ᱜᱟᱱᱚᱜ ᱠᱩᱲᱤ ᱜᱤᱫᱽᱨᱟᱹ ᱜᱮᱠᱚ ᱜᱩᱨᱤᱡ ᱛᱟᱦᱮᱸᱫ᱾ ᱱᱚᱣᱟ ᱞᱮᱠᱟᱛᱮ ᱫᱷᱚᱨᱚᱢ ᱟᱠᱷᱲᱟ ᱨᱮᱦᱚᱸ ᱠᱩᱲᱤᱭᱟᱜ ᱴᱷᱟᱶ ᱫᱚ ᱢᱟᱲᱟᱝ ᱨᱮᱜᱮ ᱢᱮᱱᱟᱜᱼᱟ᱾ ᱤᱱᱟᱹ ᱯᱚᱨᱮ ᱵᱩᱰᱷᱤ ᱟᱭᱳ ᱞᱮᱠᱟᱛᱮ ᱡᱟᱦᱟᱸ ᱟᱡᱟᱜ ᱢᱮᱱᱟᱜ ᱛᱟᱭᱟ ᱱᱚᱣᱟ ᱥᱟᱶᱛᱟ ᱛᱟᱞᱟᱨᱮ ᱴᱷᱟᱶ, ᱡᱟᱦᱟᱸ ᱜᱷᱟᱨᱚᱸᱡᱽ ᱨᱮᱱ ᱵᱩᱰᱷᱤ ᱟᱭᱳ ᱠᱚ ᱛᱟᱦᱮᱱᱟ, ᱚᱱᱟ ᱜᱷᱟᱨᱚᱸᱡᱽ ᱫᱚ ᱟᱹᱰᱤ ᱛᱮᱫ ᱜᱮ ᱥᱩᱥᱟᱹᱨ ᱥᱟᱢᱴᱟᱣ ᱜᱮᱭᱟ᱾ ᱵᱩᱰᱷᱤ ᱟᱭᱳ ᱴᱷᱮᱱ ᱠᱷᱚᱱ ᱜᱮ ᱟᱭᱳ ᱵᱟᱝᱢᱟ ᱠᱤᱢᱤᱱ, ᱦᱚᱯᱚᱱ ᱮᱨᱟ ᱟᱨ ᱜᱚᱲᱚᱢ ᱠᱚ ᱡᱷᱚᱛᱚ ᱞᱮᱠᱟᱱ ᱥᱟᱦᱚᱥ, ᱥᱟᱦᱟᱣ ᱫᱟᱲᱮ, ᱛᱟᱸᱜᱤ ᱫᱟᱲᱮ, ᱫᱤᱞ ᱫᱟᱲᱮ ᱟᱨ ᱥᱟᱶᱛᱟ ᱨᱮᱭᱟᱜ ᱨᱟᱭᱨᱤᱛ ᱠᱚ ᱪᱮᱫᱟ᱾ ᱚᱱᱟᱛᱮ ᱵᱩᱰᱷᱤ ᱟᱭᱳ ᱫᱚ ᱚᱲᱟᱜ ᱨᱤᱱᱤᱡ ᱢᱤᱫᱴᱟᱝ ᱩᱱᱤ ᱫᱚ ᱠᱷᱟᱢᱠᱷᱩᱱᱴᱤ ᱠᱟᱱᱟᱭ ᱥᱮ ᱢᱟᱪᱮᱛᱟᱹᱱᱤ ᱠᱟᱱ ᱜᱮᱭᱟᱭ᱾ ᱱᱩᱭ ᱫᱚ ᱦᱚᱲ ᱦᱚᱯᱚᱱ ᱦᱚᱨᱦᱚ ᱠᱚ ᱫᱟᱨᱮ ᱦᱚᱸ ᱠᱟᱱᱟᱭ, ᱡᱟᱦᱟᱸᱭ ᱫᱟᱨᱮ ᱵᱩᱴᱟᱹᱨᱮ ᱦᱚᱯᱚᱱ ᱠᱤᱢᱤᱱ ᱠᱚ ᱩᱢᱩᱞᱚᱜᱼᱟ, ᱦᱚᱯᱚᱱ ᱮᱨᱟ ᱠᱚ ᱦᱤᱡᱩᱜ ᱥᱮᱱᱚᱜ ᱠᱚ ᱡᱤᱨᱟᱹᱜᱼᱟ ᱟᱨ ᱜᱚᱲᱚᱢ ᱠᱚ ᱡᱤᱣᱤ ᱜᱚᱢᱦᱮᱲ ᱩᱢᱩᱞ ᱨᱮ ᱢᱚᱱ ᱠᱩᱥᱤ ᱠᱚ ᱮᱱᱮᱡ ᱡᱚᱝᱟ᱾ ᱟᱛᱳ ᱨᱮᱭᱟᱜ ᱡᱚᱛᱚ ᱞᱮᱠᱟᱱ ᱠᱟᱢᱠᱟᱡᱽ ᱨᱮ ᱢᱟᱲᱟᱝ ᱵᱩᱰᱷᱤ ᱦᱚᱲ ᱜᱮ ᱠᱟᱹᱢᱤ ᱞᱟᱦᱟᱨᱮ ᱦᱚᱨᱦᱚ ᱞᱟᱹᱜᱤᱫ ᱠᱚ ᱞᱟᱹᱠᱛᱤᱜᱼᱟ᱾ ᱵᱩᱰᱷᱤ ᱟᱭᱳ ᱢᱮᱱᱟᱜ ᱠᱚ ᱜᱷᱟᱨᱚᱸᱡᱽ ᱫᱚ ᱟᱹᱰᱤ ᱠᱚᱯᱟᱞᱟᱱᱟ᱾ ᱚᱱᱟ ᱜᱷᱟᱨᱚᱸᱡᱽ ᱨᱮᱭᱟᱜ ᱫᱩᱞᱟᱹᱲ ᱫᱚ ᱟᱹᱰᱤ ᱜᱚᱢᱦᱮᱲ ᱜᱮᱭᱟ᱾ ᱵᱩᱰᱷᱤ ᱟᱭᱳ ᱥᱟᱹᱜᱟᱹᱭ ᱫᱚ ᱜᱚᱲᱚᱢ ᱠᱚᱲᱟ ᱠᱩᱲᱤ ᱛᱩᱞᱩᱡ ᱜᱮ ᱛᱟᱦᱮᱱ ᱨᱮᱦᱚᱸ ᱵᱤᱥᱛᱤ ᱥᱟᱹᱜᱟᱹᱭ ᱫᱚ ᱛᱟᱦᱮᱱᱟ ᱟᱹᱛᱩ ᱨᱤᱱ ᱰᱟᱺᱜᱩᱣᱟᱹ ᱠᱩᱲᱤ ᱠᱚ ᱥᱟᱶ᱾ ᱩᱱᱤ ᱵᱩᱰᱷᱤ ᱟᱭᱳ ᱜᱮᱭ ᱟᱹᱭᱩᱨ ᱠᱚᱣᱟ ᱥᱟᱠᱟᱢ ᱦᱮᱡ, ᱩᱫ ᱦᱟᱞᱟᱝ, ᱟᱲᱟᱜ ᱥᱤᱫ, ᱟᱨ ᱚᱱᱟ ᱠᱚᱨᱮ ᱜᱮ, ᱚᱱᱟ ᱠᱚᱨᱮ ᱛᱟᱠ ᱠᱷᱚᱡᱟᱜ ᱜᱮ ᱱᱩᱭ ᱱᱚᱣᱟ ᱥᱮᱨᱮᱧ ᱠᱚ, ᱠᱟᱹᱦᱱᱤ ᱠᱚ, ᱜᱟᱞᱢᱟᱨᱟᱣ ᱠᱚᱭ ᱪᱮᱫ ᱟᱠᱚᱣᱟ ᱠᱚ᱾ ᱟᱨ ᱩᱱᱠᱩ ᱡᱟᱦᱟᱸᱭ ᱰᱟᱺᱜᱩᱣᱟᱹ ᱠᱩᱲᱤ ᱜᱤᱫᱽᱨᱟᱹ ᱠᱚ, ᱩᱱᱠᱩ ᱟᱠᱚᱣᱟᱜ ᱡᱩᱣᱟᱹᱱ ᱦᱚᱲᱢᱚ ᱨᱚᱯᱷᱟ ᱫᱚᱦᱚᱭ ᱟᱨ ᱥᱟᱶ ᱥᱟᱶᱛᱮ ᱜᱷᱟᱨᱚᱸᱡᱽ ᱫᱷᱚᱨᱚᱢ ᱞᱟᱠᱪᱟᱨ ᱞᱟᱹᱜᱤᱫ ᱛᱮ ᱟᱠᱚᱣᱟᱜ ᱮᱱᱮᱡ ᱪᱮᱫ ᱞᱮᱠᱟ ᱦᱩᱭᱩᱜᱼᱟ, ᱚᱱᱟ ᱠᱚᱭ ᱥᱤᱠᱷᱟᱹᱣ ᱯᱟᱲᱦᱟᱣ ᱠᱚᱣᱟ᱾ ᱡᱩᱜᱽ ᱫᱚ ᱵᱚᱫᱚᱞ ᱟᱠᱟᱱᱟ, ᱦᱚᱲᱟᱜ ᱩᱭᱦᱟᱹᱨ ᱨᱮᱦᱮᱫ ᱟᱹᱰᱤ ᱜᱟᱹᱦᱤᱨ ᱛᱮ, ᱟᱹᱰᱤ ᱥᱟᱺᱜᱤᱧ ᱛᱮ ᱟᱹᱛᱤᱧ ᱟᱠᱟᱫ ᱟᱭ᱾ ᱫᱷᱟᱹᱨᱛᱤ ᱨᱮᱭᱟᱜ ᱢᱚᱦᱚᱨ, ᱥᱟᱶᱛᱟ ᱥᱚᱥᱱᱚᱜ, ᱞᱟᱠᱪᱟᱨ ᱟᱨ ᱟᱹᱨᱩ ᱯᱷᱮᱨᱟᱣ ᱟᱠᱟᱱᱟ᱾ ᱢᱩᱨᱩᱠ ᱰᱟᱦᱟᱨ ᱛᱮ ᱰᱟᱦᱟᱨ ᱠᱷᱚᱱ ᱥᱟᱦᱟ ᱠᱟᱛᱮ ᱥᱮᱪᱮᱫ ᱢᱟᱨᱥᱟᱞ ᱰᱟᱦᱟᱨ ᱨᱮᱵᱚᱱ ᱫᱟᱹᱲ ᱵᱟᱲᱟᱭ ᱠᱟᱱᱟ᱾ ᱧᱮᱧᱮᱞᱚᱢ ᱟᱨ ᱠᱚᱢᱯᱤᱭᱩᱴᱟᱨ ᱡᱩᱜᱽ ᱨᱮ ᱛᱤᱸᱜᱩ ᱠᱟᱛᱮ ᱡᱮᱜᱮᱛ ᱵᱚᱱ ᱧᱮᱞ ᱯᱩᱨᱟᱹᱣ ᱫᱟᱲᱮᱭᱟᱜ ᱠᱟᱱᱟ᱾ ᱮᱱᱦᱚᱸ ᱥᱟᱱᱛᱟᱲ ᱠᱩᱲᱤ ᱦᱚᱯᱚᱱᱟᱜ ᱞᱟᱠᱪᱟᱨ ᱠᱟᱹᱢᱤ ᱦᱚᱨᱟ ᱫᱚ ᱵᱟᱭ ᱵᱚᱫᱚᱞ ᱟᱠᱟᱱᱟ ᱟᱨ ᱵᱟᱭ ᱵᱚᱫᱚᱞᱚᱜᱼᱟ᱾ ᱢᱩᱪᱟᱹᱫ ᱨᱮ ᱱᱚᱣᱟ ᱜᱤᱧ ᱢᱮᱱᱟ, ᱠᱩᱲᱤ ᱦᱚᱯᱚᱱ ᱠᱚᱫᱚ ᱥᱮᱪᱮᱫᱚᱜ, ᱠᱩᱲᱤ ᱦᱚᱯᱚᱱ ᱫᱚ ᱵᱟᱠᱚ ᱥᱮᱪᱮᱫᱚᱜ ᱠᱟᱱ ᱠᱷᱟᱹᱛᱤᱨ ᱟᱠᱚᱣᱟᱜ ᱢᱟᱹᱱ ᱟᱨ ᱴᱷᱟᱶ ᱚᱠᱟᱨᱮ, ᱚᱱᱟ ᱵᱟᱠᱚ ᱵᱟᱲᱟᱭ ᱫᱟᱲᱮᱭᱟᱜ ᱠᱟᱱᱟ᱾ ᱚᱱᱟᱛᱮ ᱥᱮᱪᱮᱫᱚᱜ ᱫᱚ ᱵᱚ ᱵᱚᱲᱦᱮᱜ ᱢᱟ ᱟᱨ ᱥᱮᱪᱮᱫ ᱫᱟᱲᱮ ᱦᱟᱢᱮᱴ ᱠᱟᱛᱮ ᱟᱵᱚᱣᱟᱜ ᱟᱹᱭᱫᱟᱹᱨ ᱵᱚᱱ ᱦᱟᱛᱟᱣ ᱢᱟ᱾ ᱢᱟ ᱮᱱᱠᱷᱟᱱ ᱱᱚᱰᱮ ᱜᱮ ᱤᱧ ᱡᱟᱦᱟᱸ ᱠᱷᱟᱴᱚ ᱢᱟᱪᱷᱟ ᱜᱟᱞᱚᱪ ᱛᱟᱦᱮᱸ ᱠᱟᱱ ᱛᱤᱧᱟ, ᱚᱱᱟ ᱫᱚᱧ ᱢᱩᱪᱟᱹᱫ ᱠᱮᱫᱟ᱾ ᱟᱨ ᱢᱤᱫ ᱫᱷᱟᱣ ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾ ᱟᱸᱡᱚᱢ ᱠᱮᱫᱟ ᱵᱚᱱ ᱥᱮᱪᱮᱫ ᱟᱸᱫᱳᱲ ᱥᱟᱱᱛᱟᱲ ᱛᱤᱨᱞᱟᱹ᱾ ᱥᱟᱹᱨᱤᱜᱮ ᱱᱚᱣᱟ ᱥᱟᱶᱛᱟ ᱨᱮ ᱥᱮ ᱱᱚᱣᱟ ᱥᱚᱢᱟᱡᱽ ᱨᱮ ᱢᱤᱫᱴᱟᱝ ᱠᱩᱲᱤ ᱜᱤᱫᱽᱨᱟᱹ ᱥᱮᱪᱮᱫ ᱞᱮᱱᱠᱷᱟᱱ, ᱢᱤᱫᱴᱟᱝ ᱠᱚᱲᱟ ᱜᱤᱫᱽᱨᱟᱹ ᱥᱮᱪᱮᱫ ᱞᱮᱱᱠᱷᱟᱱ ᱢᱤᱫ ᱦᱚᱲ ᱥᱩᱢᱩᱝ ᱜᱮ ᱥᱤᱠᱠᱷᱤᱛᱚᱜᱼᱟᱭ ᱥᱮ ᱩᱱᱤ ᱜᱮ ᱥᱮᱪᱮᱫ ᱫᱟᱲᱮᱭᱟᱜᱼᱟᱭ᱾ ᱢᱮᱱᱠᱷᱟᱱ ᱢᱤᱫᱴᱟᱝ ᱛᱤᱨᱞᱟᱹ ᱡᱩᱫᱤ ᱥᱮᱪᱮᱫᱚᱜᱼᱟᱭ, ᱚᱱᱟ ᱥᱟᱶᱛᱮ ᱩᱱᱤ ᱮᱠᱞᱟ ᱫᱚ ᱵᱟᱭ ᱥᱮᱪᱮᱫᱚᱜᱼᱟ, ᱚᱱᱟ ᱥᱟᱶᱛᱮ ᱜᱷᱟᱨᱚᱸᱡᱽ ᱦᱚᱸ ᱥᱮᱪᱮᱫᱚᱜᱼᱟ, ᱚᱱᱟ ᱥᱟᱶᱛᱮ ᱥᱟᱶᱛᱟ ᱦᱚᱸᱭ ᱥᱮᱪᱮᱫᱚᱜᱼᱟ, ᱟᱨ ᱥᱟᱶᱛᱟ ᱥᱮᱪᱮᱫ ᱞᱮᱱᱠᱷᱟᱱ ᱫᱤᱥᱚᱢ ᱦᱚᱸᱭ ᱞᱟᱦᱟᱜᱼᱟ᱾ ᱱᱚᱝᱠᱟ ᱠᱟᱛᱮ ᱜᱮ ᱟᱵᱚ ᱛᱤᱨᱞᱟᱹ ᱛᱤᱱ ᱵᱷᱳᱨ ᱵᱟᱵᱚᱱ ᱥᱮᱪᱮᱫᱚᱜᱼᱟ, ᱩᱱ ᱵᱷᱳᱨ ᱟᱵᱚᱣᱟᱜ ᱥᱟᱶᱛᱟ ᱥᱚᱢᱟᱡᱽ ᱨᱮᱱᱟᱜ ᱞᱟᱦᱟᱱᱛᱤ ᱫᱚ ᱮᱠᱟᱞ ᱚᱦᱚᱣᱟᱱ ᱜᱮᱭᱟ᱾ ᱢᱟᱹᱱᱤᱡ ᱯᱟᱨᱵᱚᱛᱤ ᱠᱤᱥᱠᱩ, ᱥᱮᱪᱮᱫ ᱟᱸᱫᱳᱲ ᱨᱮ ᱥᱟᱱᱛᱟᱲ ᱛᱤᱨᱞᱟᱹ ᱠᱚᱣᱟᱜ ᱮᱱᱮᱢ ᱟᱹᱰᱤ ᱢᱚᱡᱽ ᱛᱮ ᱚᱲᱮ ᱚᱲᱯᱟᱛ ᱟᱵᱚ ᱠᱚ ᱥᱟᱢᱟᱝ ᱨᱮ ᱞᱟᱹᱭ ᱥᱚᱫᱚᱨᱟᱫ ᱵᱚᱱᱟᱭ᱾ ᱟᱹᱰᱤ ᱱᱟᱯᱟᱭ ᱜᱟᱞᱚᱪ ᱮ ᱫᱚᱦᱚ ᱠᱮᱫᱟ᱾ ᱱᱚᱣᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭᱟ᱾ ᱱᱤᱛᱚᱜ ᱫᱚ ᱱᱟᱥᱮ ᱚᱱᱚᱬᱦᱮ ᱯᱟᱲᱦᱟᱣ ᱵᱚᱱ ᱟᱸᱡᱚᱢᱟ᱾ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭ ᱠᱟᱱᱟ ᱢᱟᱹᱱᱤᱡ ᱢᱚᱫᱷᱩᱢᱤᱛᱟ ᱢᱟᱨᱰᱤ᱾ ᱤᱱᱟᱹ ᱛᱟᱭᱚᱢ ᱥᱟᱯᱲᱟᱣ ᱮᱢ ᱛᱟᱦᱮᱱᱟ ᱢᱟᱹᱱᱤᱡ ᱵᱮᱞᱤ ᱢᱟᱨᱰᱤ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱫᱮᱞᱟᱣᱟᱭᱟ ᱢᱟᱹᱱᱤᱡ ᱢᱚᱫᱷᱩᱢᱤᱛᱟ ᱢᱟᱨᱰᱤ᱾ ᱢᱟᱱᱤᱡ ᱢᱚᱫᱷᱩᱢᱤᱛᱟ ᱢᱟᱨᱰᱤ, ᱟᱢ ᱢᱟ ᱟᱢᱟᱜ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱ ᱢᱮ᱾ ᱵᱟᱭ ᱥᱮᱴᱮᱨ ᱟᱠᱟᱱᱟ ᱡᱟᱹᱱᱤᱡ ᱪᱚ᱾ ᱱᱤᱛᱚᱜ ᱫᱚ ᱛᱟᱦᱞᱮ ᱚᱱᱚᱬᱦᱮ ᱯᱟᱲᱦᱟᱣ ᱞᱟᱹᱜᱤᱫ ᱤᱧ ᱫᱮᱞᱟ ᱟᱭᱟ᱾ ᱢᱮᱱᱟᱜ ᱟᱠᱟᱫᱮᱭᱟ, ᱩᱱᱤ ᱯᱟᱲᱦᱟᱣ ᱞᱟᱹᱜᱤᱫ ᱮ᱾ ᱟᱪᱪᱷᱟ, ᱴᱷᱤᱠ ᱜᱮᱭᱟ᱾ ᱢᱟ ᱛᱚᱵᱮ ᱱᱤᱛᱚᱜ ᱫᱚ ᱟᱵᱚ ᱠᱚ ᱥᱟᱢᱟᱝ ᱨᱮ ᱚᱱᱚᱬᱦᱮ ᱯᱟᱲᱦᱟᱣ ᱠᱟᱛᱮ ᱟᱸᱡᱚᱢ ᱟᱵᱚᱱᱟᱭ ᱢᱟᱱᱤᱡ ᱢᱚᱫᱷᱩᱢᱤᱛᱟ ᱢᱟᱨᱰᱤ᱾ ᱠᱮᱢᱮᱨᱟ ᱜᱟᱸᱰᱮ ᱠᱟᱱᱟ ᱡᱟᱹᱱᱤᱡ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱟᱢᱟᱜ ᱪᱷᱚᱵᱤ ᱜᱟᱸᱰᱮ ᱠᱟᱱ ᱛᱟᱢᱟ᱾ ᱟᱢᱟᱜ ᱵᱷᱤᱰᱤᱭᱳ ᱜᱟᱸᱰᱮ ᱠᱟᱱ ᱛᱟᱢᱟ᱾ ᱜᱟᱸᱰᱮ ᱠᱟᱱ ᱛᱟᱢᱟ, ᱥᱚᱡᱷᱮ ᱛᱟᱢ᱾ ᱦᱮᱸ, ᱥᱚᱡᱷᱮ ᱠᱟᱱᱟ᱾ ᱦᱩᱭᱱᱟ? ᱦᱮᱸ, ᱥᱚᱡᱷᱮ ᱠᱟᱱᱟ᱾ ᱦᱮᱸ, ᱦᱩᱭᱱᱟ? ᱴᱷᱤᱠ ᱜᱮᱭᱟ ᱱᱤᱛᱚᱜ? ᱴᱷᱤᱠ ᱜᱮᱭᱟ, ᱟᱸᱡᱚᱢᱚᱜ᱾ ᱦᱮᱸ, ᱟᱪᱪᱷᱟ, ᱴᱷᱤᱠ ᱜᱮᱭᱟ᱾ ᱥᱟᱱᱟᱢ ᱛᱤᱨᱞᱟᱹ ᱦᱚᱯᱚᱱ ᱠᱚ ᱡᱚᱦᱟᱨ᱾ ᱛᱤᱨᱞᱟᱹ ᱢᱟᱦᱟ ᱤᱫᱤ ᱠᱟᱛᱮᱱ ᱜᱮ ᱢᱤᱫᱴᱮᱱ ᱚᱱᱚᱬᱦᱮ, ᱩᱱᱤ ᱜᱮ ᱛᱤᱨᱞᱟᱹ᱾ ᱥᱤᱨᱡᱟᱹᱣ ᱥᱟᱡᱟᱣ ᱥᱤᱛᱤᱧ ᱟᱠᱟᱫ ᱮ ᱱᱚᱣᱟ ᱫᱷᱟᱹᱨᱛᱤ ᱯᱩᱨᱤ, ᱫᱟᱨᱮ ᱫᱷᱤᱨᱤ ᱫᱚᱨᱭᱟ ᱰᱷᱤᱯᱤ ᱪᱚᱴ ᱥᱮᱨᱢᱟ ᱯᱩᱨᱤ᱾ ᱥᱟᱢᱟᱜ ᱵᱷᱤᱸᱫᱟᱹᱲ ᱨᱮᱦᱚᱸ ᱠᱚ ᱫᱟᱨᱮ, ᱦᱩᱨᱩᱫ ᱠᱷᱚᱱ ᱜᱮ ᱥᱟᱜᱮᱱᱚᱜ, ᱠᱩᱴᱟᱹᱢ ᱜᱩᱸᱰᱟᱹᱭᱤᱡ ᱨᱮᱦᱚᱸ ᱠᱚ ᱫᱷᱤᱨᱤ, ᱮᱱᱦᱚᱸ ᱠᱮᱴᱮᱡ ᱜᱮ ᱛᱟᱦᱮᱱᱚᱜ᱾ ᱚᱱᱠᱟ ᱜᱮ ᱢᱤᱢᱤᱫ ᱜᱚᱴᱟᱝ ᱢᱟᱹᱱᱢᱤ ᱢᱤᱫ ᱴᱷᱚᱯ ᱢᱟᱭᱟᱢ ᱦᱟᱹᱨᱤᱡ ᱞᱮᱱ ᱨᱮ ᱟᱭᱳ ᱠᱩᱠᱷᱤ ᱨᱮᱜᱮᱢ ᱜᱟᱲᱦᱟ ᱞᱮᱱ᱾ ᱥᱚᱦᱟᱜᱽ ᱥᱟᱠᱟᱢ ᱱᱟᱹᱲᱤ ᱛᱮᱭ ᱨᱮᱫ ᱯᱚᱴᱚᱢ ᱞᱮᱫ ᱢᱮ, ᱦᱚᱲᱢᱚ ᱵᱟᱦᱟ ᱨᱮᱭ ᱵᱟᱦᱟᱞ ᱠᱮᱫ ᱢᱮ᱾ ᱵᱟᱦᱟ ᱫᱟᱜ ᱧᱩᱨ ᱛᱚᱨᱟ ᱥᱚᱦᱚᱨ ᱥᱮᱴᱮᱨᱮᱱᱟᱢ ᱟᱭᱳ ᱠᱚᱲᱟᱢ ᱠᱚᱞᱮ᱾ ᱵᱚᱸᱜᱟ ᱯᱩᱨᱴᱷᱟᱹ ᱵᱮᱱᱟᱣ ᱵᱚᱸᱜᱟ᱾ ᱰᱟᱜᱟᱨ ᱰᱟᱜᱟᱨ ᱵᱷᱩᱨᱠᱟᱹᱫ ᱤᱯᱤᱞ, ᱟᱭᱳ ᱢᱚᱱᱮ ᱪᱤᱦᱤᱞ ᱪᱤᱯᱤᱞ, ᱟᱢᱜᱮ ᱟᱭᱳ ᱡᱤᱣᱤ ᱫᱟᱨᱮ, ᱡᱚᱱᱚᱢ ᱛᱚᱣᱟ ᱫᱟᱨᱮ᱾ ᱟᱢ ᱴᱷᱮᱱ ᱜᱮ ᱤᱧᱟᱜ ᱫᱟᱲᱮ, ᱵᱚᱸᱜᱟ ᱵᱟᱨᱟᱵᱟᱨᱤ᱾ ᱟᱢᱟᱜ ᱡᱚᱜᱟᱣ ᱡᱚᱛᱚᱱ ᱛᱮᱜᱮ ᱫᱷᱟᱹᱨᱛᱤ ᱴᱟᱨᱦᱟᱣ ᱟᱠᱟᱱ, ᱫᱷᱟᱹᱨᱛᱤ ᱟᱭᱳ ᱠᱟᱱᱟᱢ ᱢᱮᱱᱛᱮ ᱦᱟᱥᱚᱢ ᱥᱟᱦᱟᱣ ᱠᱟᱱᱟ᱾ ᱢᱩᱴᱷᱟᱹᱱ ᱜᱮᱪᱚᱢ ᱯᱟᱞᱟᱴᱮᱫ, ᱜᱷᱟᱱᱮ ᱜᱚᱲᱚᱢᱮᱢ ᱧᱩᱢᱮᱱ, ᱟᱢᱜᱮ ᱟᱨᱦᱚᱸ ᱢᱮᱥᱨᱟ ᱢᱩᱴᱷᱟᱹᱱ, ᱡᱟᱦᱮᱨ ᱟᱭᱳ ᱵᱚᱸᱜᱟ ᱢᱟᱹᱱ᱾ ᱱᱚᱝᱠᱟ ᱛᱤᱱᱟᱹᱜ ᱛᱤᱨᱞᱟᱹ ᱢᱮᱱᱟᱜ ᱠᱚ, ᱫᱟᱱᱟᱝ ᱩᱠᱩ, ᱚᱠᱚᱭ ᱫᱚ ᱛᱮᱱ ᱯᱚᱴᱚᱢ, ᱚᱠᱚᱭ ᱫᱚᱭ ᱢᱮᱢᱮᱱ ᱠᱟᱱ, ᱤᱧ ᱜᱮᱢᱟᱧ ᱵᱟᱹᱰᱮᱫ ᱠᱟᱱ᱾ ᱥᱤᱠᱲᱤ ᱛᱮ ᱛᱚᱞ ᱛᱤ, ᱤᱨᱪᱷᱤ ᱪᱷᱟᱰᱟᱣ ᱠᱟᱛᱮᱫ, ᱠᱚᱞᱚᱢ ᱠᱟᱰᱮᱡ ᱮ ᱥᱟᱵ ᱠᱮᱫ, ᱢᱮᱫ ᱢᱟᱨᱥᱟᱞ ᱢᱟᱹᱞᱤ ᱛᱮ, ᱟᱢᱵᱟᱥ ᱧᱩᱛᱮ ᱢᱟᱨᱥᱟᱞᱮᱫ᱾ ᱩᱱᱤ ᱠᱤ ᱢᱟᱹᱡᱷᱤ ᱮᱨᱟ, ᱩᱱᱤ ᱠᱤ ᱱᱟᱭᱠᱮ ᱮᱨᱟ, ᱩᱱᱤ ᱠᱤ ᱡᱚᱜᱽ ᱢᱟᱹᱡᱷᱤ ᱮᱨᱟ, ᱩᱱᱤ ᱜᱮ ᱯᱷᱩᱨᱜᱟᱹᱞ ᱞᱟᱹᱲᱦᱟᱹᱭ ᱨᱮ ᱡᱤᱣᱤᱭ ᱟᱞᱟᱭᱟ, ᱩᱱᱤ ᱜᱮ ᱤᱥᱤᱱ ᱵᱟᱥᱟᱝ, ᱩᱱᱤ ᱜᱮᱭ ᱨᱤᱫᱟ ᱥᱟᱹᱜᱩᱱ ᱥᱟᱥᱟᱝ, ᱞᱟᱹᱠᱛᱤ ᱨᱮᱭ ᱥᱟᱵᱟ ᱥᱟᱨ ᱠᱟᱹᱯᱤ, ᱩᱱᱤ ᱜᱮ ᱞᱟᱥᱮᱨ ᱩᱜᱽᱞᱤ ᱚᱱᱚᱞᱤ, ᱵᱚᱸᱜᱟ ᱜᱷᱟᱨᱚᱸᱡᱽ, ᱥᱟᱶᱛᱟ ᱛᱚᱞ, ᱜᱟᱶᱛᱟ ᱥᱟᱶᱛᱮ ᱫᱤᱥᱚᱢ ᱪᱟᱪᱞᱟᱣᱤᱡ᱾ ᱡᱚᱦᱟᱨ ᱜᱮ᱾ ᱡᱚᱦᱟᱨ ᱜᱮ, ᱢᱩᱪᱟᱹᱫ ᱠᱤᱫᱟᱹᱧ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱢᱟᱹᱱᱤᱡ ᱢᱚᱫᱷᱩᱢᱤᱛᱟ ᱢᱟᱨᱰᱤᱭᱟᱜ ᱚᱱᱚᱬᱦᱮ, ᱟᱭᱟᱜ ᱥᱚᱨᱮᱥ ᱥᱤᱨᱡᱚᱱ ᱚᱱᱚᱬᱦᱮ ᱟᱵᱚ ᱠᱚ ᱥᱟᱢᱟᱝ ᱨᱮ ᱵᱟᱠᱷᱮᱲ ᱠᱟᱛᱮ ᱟᱸᱡᱚᱢᱟᱫ ᱵᱚᱱᱟᱭ᱾ ᱟᱹᱰᱤ ᱢᱚᱡᱽ, ᱟᱹᱰᱤ ᱱᱟᱯᱟᱭ᱾ ᱚᱱᱟ ᱠᱷᱟᱹᱛᱤᱨ ᱢᱟᱹᱱᱤᱡ ᱢᱚᱫᱷᱩᱢᱤᱛᱟ ᱢᱟᱨᱰᱤ ᱫᱚ ᱟᱹᱰᱤ ᱟᱹᱰᱤ ᱥᱟᱨᱦᱟᱣᱤᱧ ᱪᱟᱞᱟᱭᱟ, ᱚᱱᱟ ᱥᱟᱶᱛᱮ ᱢᱟᱹᱱ ᱢᱟᱱᱚᱛ ᱡᱚᱦᱟᱨ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱫᱮᱞᱟᱣᱟᱭᱟ ᱢᱟᱹᱱᱤᱡ ᱵᱮᱞᱤ ᱢᱟᱨᱰᱤ᱾ ᱱᱚᱰᱮ ᱥᱚᱦᱚᱨ ᱥᱮᱴᱮᱨ ᱟᱠᱟᱱ ᱡᱚᱛᱚ ᱠᱚᱜᱮ ᱜᱩᱱ ᱢᱟᱱ ᱢᱟᱱᱚᱛ ᱡᱚᱦᱟᱨ᱾ ᱤᱧᱟᱹᱜ ᱛᱤᱦᱤᱧᱟᱜ ᱚᱱᱚᱬᱦᱮ ᱫᱚ ᱠᱟᱱᱟ ᱛᱤᱨᱞᱟᱹ ᱫᱟᱲᱮ᱾ ᱛᱤᱨᱞᱟᱹ ᱦᱚᱯᱚᱱ ᱪᱚᱴᱠᱟ ᱨᱮᱵᱷᱮᱱ ᱫᱟᱲᱮᱛᱮ ᱪᱮᱛᱟᱜ ᱢᱮ᱾ ᱟᱨ ᱛᱤᱱᱟᱹᱜ ᱫᱤᱱᱮᱢ ᱛᱟᱦᱮᱱᱟ ᱱᱚᱝᱠᱟᱱ ᱵᱟᱹᱲᱤᱡ ᱱᱟᱦᱟᱪᱟᱨ, ᱥᱤᱵᱟᱹᱲ ᱥᱟᱥᱮᱛ ᱠᱚᱪᱞᱚᱱ ᱞᱟᱛᱟᱨ ᱨᱮ? ᱟᱯᱱᱟᱨ ᱫᱤᱥ ᱦᱩᱫᱤᱥ ᱟᱨ ᱛᱤᱱᱟᱹᱜ ᱫᱤᱱᱮᱢ ᱫᱚᱦᱚᱭᱟ ᱦᱚᱲᱟᱜ ᱜᱚᱵᱚᱞ ᱨᱮ? ᱜᱷᱟᱨᱚᱸᱡᱽ, ᱥᱚᱢᱟᱡᱽ, ᱜᱟᱶᱛᱟ, ᱥᱟᱶᱛᱟ ᱥᱟᱯᱷᱟ ᱥᱩᱥᱟᱹᱨ ᱛᱟᱺᱜᱤ ᱨᱮ ᱟᱨ ᱪᱮᱫ ᱱᱤᱛ ᱦᱚᱸᱢ ᱫᱩᱲᱩᱵ ᱠᱚᱜᱼᱟ ᱥᱚᱢᱟᱡᱽ ᱵᱟᱹᱜᱤ ᱵᱚᱛᱚᱨ ᱨᱮ? ᱛᱤᱨᱞᱟᱹ ᱦᱚᱯᱚᱱ ᱫᱤᱥᱟᱹᱭ ᱢᱮ, ᱨᱟᱺᱰᱤ ᱞᱮᱱᱠᱷᱟᱱ ᱜᱮᱢ ᱰᱟᱹᱱᱚᱜᱼᱟ᱾ ᱟᱢᱟᱜ ᱠᱟᱹᱢᱤ ᱞᱟᱹᱜᱤᱫ ᱛᱮ ᱮᱥᱠᱟᱨ ᱚᱯᱷᱤᱥ ᱟᱫᱟᱞᱚᱛᱮᱢ ᱫᱟᱬᱟ ᱛᱮᱢ ᱪᱷᱤᱱᱟᱹᱨᱚᱜᱼᱟ᱾ ᱟᱨ ᱟᱹᱜᱤᱞ ᱥᱚᱱᱛᱚᱨ ᱨᱮ ᱴᱟᱹᱢᱰᱟᱹᱣ ᱴᱟᱹᱢᱰᱟᱹᱣ ᱛᱮᱢ ᱞᱟᱦᱟ ᱞᱮᱱᱠᱷᱟᱱ ᱮᱢ ᱡᱟᱱᱚᱜᱼᱟ᱾ ᱟᱨ ᱦᱚᱲ ᱵᱚᱛᱚᱨ ᱛᱮ ᱢᱚᱱ ᱦᱟᱫᱚᱥ ᱛᱮ ᱚᱲᱟᱜ ᱨᱮᱢ ᱫᱩᱲᱩᱵ ᱛᱟᱦᱮᱸ ᱞᱮᱱᱠᱷᱟᱡ ᱫᱤᱱ ᱫᱤᱱᱮᱢ ᱛᱟᱭᱱᱚᱢ ᱤᱫᱤᱜᱼᱟ᱾ ᱛᱤᱨᱞᱟᱹ ᱦᱚᱯᱚᱱ, ᱟᱫᱚ ᱟᱢᱟᱜ ᱦᱟᱞᱚᱛ ᱫᱚ ᱵᱩᱡᱷᱟᱹᱣ ᱢᱮ, ᱮᱵᱷᱮᱱ ᱫᱟᱲᱮᱛᱮ ᱪᱮᱛᱟᱜ ᱢᱮ᱾ ᱡᱟᱸᱜᱟ ᱫᱚ ᱫᱷᱤᱨᱤ ᱠᱷᱩᱱᱴᱤ ᱞᱮᱠᱟ ᱠᱮᱴᱮᱡ ᱢᱮ, ᱛᱤᱨᱮ ᱵᱩᱨᱩ ᱞᱮᱠᱟ ᱫᱤᱞ ᱫᱟᱲᱮ ᱢᱮᱲᱦᱟᱣ ᱢᱮ᱾ ᱫᱮᱭᱟ ᱨᱮ ᱟᱹᱯᱟᱹᱲᱤ ᱜᱩᱜᱩᱭ ᱢᱮ, ᱟᱹᱛ ᱚᱯᱥᱚᱨ ᱨᱮ ᱛᱮᱨᱟᱝ ᱢᱮ᱾ ᱛᱤᱨᱞᱟᱹ ᱦᱚᱯᱚᱱ, ᱥᱟᱥᱮᱛ ᱥᱚᱢᱟᱡᱽ ᱱᱟᱹᱲᱤ ᱫᱚ ᱠᱚᱴᱟ ᱵᱟᱪᱷᱟᱣ ᱢᱮ᱾ ᱩᱰᱟᱹᱜ ᱡᱟᱦᱟᱡᱽ ᱨᱮᱱ ᱯᱟᱭᱞᱚᱴ ᱦᱩᱭᱩᱜ ᱢᱮ᱾ ᱡᱟᱞᱟᱯᱩᱨᱤ ᱨᱮᱱ ᱩᱱᱩᱢ ᱵᱩᱨᱤ ᱵᱮᱱᱟᱜ ᱢᱮ᱾ ᱫᱤᱥᱚᱢ ᱪᱟᱞᱟᱣ ᱵᱮᱱᱟᱣ ᱨᱟᱡᱽ ᱟᱹᱭᱫᱟᱹᱨᱤ ᱨᱮᱡ ᱡᱚᱝ ᱢᱮ᱾ ᱵᱤᱨ ᱜᱩᱞᱤᱭᱟᱹ ᱞᱮᱠᱟ ᱢᱟᱭᱟᱢ ᱜᱚᱦᱟ ᱞᱟᱹᱜᱤᱫ ᱥᱟᱯᱲᱟᱣ ᱛᱟᱦᱮᱱ ᱢᱮ᱾ ᱥᱚᱢᱟᱡᱽ ᱨᱮ ᱟᱢᱟᱜ ᱦᱚᱠ ᱟᱹᱭᱫᱟᱹᱨᱤ, ᱥᱩᱠ ᱥᱟᱱᱛᱤ ᱵᱟᱠᱷᱨᱟ ᱨᱮ ᱰᱟᱹᱱ ᱰᱟᱹᱯᱟᱹᱱ ᱞᱮᱠᱟ ᱵᱟᱹᱲᱤᱡ ᱟᱹᱨᱤᱪᱟᱹᱞᱤ ᱥᱟᱢᱟᱜ ᱥᱟᱯᱷᱟᱭ ᱢᱮ᱾ ᱟᱨ ᱦᱚᱨ ᱵᱤᱨ ᱨᱮ ᱥᱤᱵᱟᱹᱲ ᱥᱟᱥᱮᱛᱚᱜ ᱨᱮ, ᱫᱚᱥ ᱫᱤᱥᱚᱢ ᱛᱟᱞᱟᱨᱮ ᱠᱮᱴᱮᱡ ᱫᱤᱞ ᱫᱟᱲᱮᱛᱮ ᱟᱢᱟᱜ ᱥᱟᱨ ᱫᱚ ᱛᱮᱨᱟᱝ ᱢᱮ᱾ ᱦᱚᱨ ᱵᱤᱨ ᱨᱮ ᱥᱤᱵᱟᱹᱲ ᱥᱟᱥᱮᱛᱚᱜ ᱨᱮ, ᱫᱚᱥ ᱫᱤᱥᱚᱢ ᱛᱟᱞᱟᱨᱮ ᱟᱢᱟᱜ ᱠᱮᱴᱮᱡ ᱫᱤᱞ ᱫᱟᱲᱮᱛᱮ ᱥᱟᱨ ᱫᱚ ᱛᱮᱨᱟᱝ ᱢᱮ᱾ ᱦᱚᱨ ᱵᱤᱨ ᱨᱮ ᱥᱤᱵᱟᱹᱲ ᱥᱟᱥᱮᱛᱚᱜ ᱨᱮ, ᱫᱚᱥ ᱫᱤᱥᱚᱢ ᱛᱟᱞᱟᱨᱮ ᱟᱢᱟᱜ ᱠᱮᱴᱮᱡ ᱫᱤᱞ ᱫᱟᱲᱮᱛᱮ ᱥᱟᱨ ᱫᱚ ᱛᱮᱨᱟᱝ ᱢᱮ᱾ ᱢᱟ, ᱡᱚᱛᱚ ᱠᱚᱜᱮ ᱡᱚᱦᱟᱨ᱾ ᱟᱭᱢᱟ ᱥᱟᱨᱦᱟᱣ᱾ ᱟᱸᱡᱚᱢ ᱠᱮᱫᱟ ᱵᱚᱱ ᱢᱟᱹᱱᱤᱡ ᱵᱮᱞᱤ ᱢᱟᱨᱰᱤᱭᱟᱜ ᱚᱱᱚᱬᱦᱮ ᱛᱤᱨᱞᱟᱹ ᱫᱟᱲᱮ, ᱟᱭᱟᱜ ᱥᱚᱨᱮᱥ ᱥᱤᱨᱡᱚᱱ ᱚᱱᱚᱬᱦᱮ ᱟᱵᱚ ᱠᱚ ᱥᱟᱢᱟᱝ ᱨᱮ ᱟᱹᱲᱛᱤᱭᱟᱫ ᱵᱚᱱᱟᱭ᱾ ᱟᱹᱰᱤ ᱢᱚᱡᱽ, ᱟᱹᱰᱤ ᱱᱟᱯᱟᱭ ᱢᱤᱫᱴᱟᱝ ᱚᱱᱚᱬᱦᱮ ᱟᱵᱚ ᱠᱚ ᱥᱟᱢᱟᱝ ᱨᱮ ᱯᱟᱲᱦᱟᱣ ᱠᱟᱛᱮ ᱟᱸᱡᱚᱢᱟᱫ ᱵᱚᱱ ᱠᱷᱟᱹᱛᱤᱨ ᱢᱟᱹᱱᱤᱡ ᱵᱮᱞᱤ ᱢᱟᱨᱰᱤ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱭᱟ᱾ ᱟᱹᱰᱤ ᱟᱭᱢᱟ ᱚᱱᱚᱬᱦᱮ ᱵᱚᱱ ᱟᱸᱡᱚᱢ ᱠᱮᱫᱟ, ᱜᱟᱞᱚᱪ ᱵᱚᱱ ᱟᱸᱡᱚᱢ ᱠᱮᱫᱟ᱾ ᱱᱤᱛᱚᱜ ᱠᱟᱹᱦᱱᱤ ᱵᱚᱱ ᱟᱸᱡᱚᱢᱟ᱾ ᱠᱟᱹᱦᱱᱤ ᱫᱚ ᱯᱟᱲᱦᱟᱣ ᱠᱟᱛᱮ ᱟᱸᱡᱚᱢ ᱟᱵᱚᱱᱟᱭ ᱢᱟᱹᱱᱤᱡ ᱚᱧᱡᱚᱞᱤ ᱠᱤᱥᱠᱩ᱾ ᱠᱷᱟᱴᱚ ᱠᱟᱹᱦᱱᱤ ᱯᱟᱲᱦᱟᱣ ᱠᱟᱛᱮ ᱟᱸᱡᱚᱢ ᱟᱵᱚᱱᱟᱭ ᱚᱧᱡᱚᱞᱤ ᱠᱤᱥᱠᱩ᱾ ᱡᱚᱦᱟᱨ᱾ ᱛᱮᱦᱮᱧ ᱡᱮᱜᱮᱛ ᱡᱟᱠᱟᱛ ᱛᱤᱨᱞᱟᱹ ᱢᱟᱦᱟ ᱨᱮ ᱫᱷᱟᱹᱨᱛᱤ ᱡᱟᱠᱟᱛ ᱨᱮᱱ ᱥᱟᱱᱟᱢ ᱛᱤᱨᱞᱟᱹ ᱠᱚᱴᱷᱮᱱ ᱤᱧᱟᱹᱜ ᱞᱟᱥᱟᱲᱦᱮᱫ ᱜᱚᱰ ᱡᱚᱦᱟᱨ᱾ ᱥᱟᱨᱦᱟᱣᱤᱧ ᱪᱟᱞᱟᱭᱟ All India Santali Writers Association West Bengal Branch, ᱛᱮᱦᱮᱧ ᱤᱧ ᱱᱚᱣᱟ ᱟᱠᱷᱲᱟ ᱨᱮ ᱦᱩᱰᱤᱧ ᱠᱟᱹᱦᱱᱤ ᱯᱟᱲᱦᱟᱣ ᱨᱮᱱᱟᱜ ᱫᱟᱣ ᱮᱢ ᱠᱷᱟᱹᱛᱤᱨ, ᱟᱨ ᱟᱠᱷᱲᱟ ᱪᱟᱪᱟᱞᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ, ᱢᱟᱨᱟᱝ ᱠᱚᱫᱚ ᱢᱟᱱᱚᱛ ᱡᱚᱦᱟᱨ ᱟᱨ ᱦᱩᱰᱤᱧ ᱠᱚᱫᱚ ᱤᱧᱟᱹᱜ ᱥᱚᱦᱟᱜᱽ ᱫᱩᱞᱟᱹᱲ᱾ ᱤᱧᱟᱹᱜ ᱠᱟᱹᱦᱱᱤ ᱨᱮᱱᱟᱜ ᱧᱩᱛᱩᱢ ᱫᱚ ᱦᱩᱭᱩᱜ ᱠᱟᱱᱟ ᱨᱟᱹᱞᱤ᱾ ᱵᱟᱹᱥᱤᱭᱟᱹᱢ ᱵᱮᱲᱟ 10 ᱵᱟᱡᱟ ᱚᱠᱛᱮ ᱨᱟᱹᱞᱤ ᱥᱠᱩᱞ ᱛᱮ ᱪᱟᱞᱟᱜ ᱞᱟᱹᱜᱤᱫ ᱛᱮ ᱦᱟᱹᱭ ᱯᱷᱟᱹᱭᱚᱜ ᱠᱟᱱᱟ᱾ ᱩᱱᱤ ᱫᱚ ᱯᱟᱸᱪᱟᱞ ᱦᱟᱭ ᱥᱠᱩᱞ ᱨᱮᱭ ᱚᱞᱚᱜ ᱠᱟᱱᱟ᱾ ᱴᱷᱤᱠ ᱚᱱᱠᱟᱱ ᱚᱠᱛᱚ ᱜᱮ ᱟᱡ ᱵᱟᱵᱟ ᱥᱚᱱᱟᱛᱚᱱ ᱦᱚᱸ ᱵᱟᱡᱟᱨ ᱥᱮᱱ ᱠᱷᱚᱱᱮ ᱨᱩᱣᱟᱹᱲ ᱦᱮᱡ ᱮᱱᱛᱮ ᱟᱡ ᱥᱩᱨ ᱛᱮ ᱦᱚᱦᱚ ᱥᱩᱨ ᱠᱮᱫᱮᱭᱟ ᱟᱨ ᱟᱹᱰᱤ ᱫᱩᱞᱟᱹᱲ ᱟᱲᱟᱝ ᱛᱮᱭ ᱢᱮᱛᱟᱭᱟ, "ᱵᱤᱴᱤ, ᱟᱢ ᱫᱚ ᱟᱹᱰᱤ ᱱᱟᱯᱟᱭ ᱢᱚᱞᱚᱝᱟᱱ ᱠᱩᱲᱤ ᱜᱤᱫᱽᱨᱟᱹ ᱠᱟᱱ ᱛᱤᱧᱟᱢ᱾ ᱵᱟᱦᱟᱢᱩᱱᱤ, ᱨᱟᱹᱞᱤ ᱟᱡ ᱟᱭᱳ, ᱱᱚᱣᱟ ᱠᱟᱛᱷᱟ ᱟᱸᱡᱚᱢ ᱛᱤᱭᱳᱜ ᱠᱮᱫ ᱠᱷᱟᱱᱮ ᱞᱟᱹᱭ ᱨᱩᱣᱟᱹᱲ ᱠᱮᱫᱟ, ᱟᱞᱚᱢ ᱰᱷᱚᱝ ᱵᱟᱲᱟᱭᱟ᱾ ᱪᱮᱫ ᱮᱢ ᱞᱟᱹᱭ ᱞᱟᱹᱜᱤᱫᱚᱜ ᱠᱟᱱᱟ, ᱵᱩᱴᱟᱹ ᱥᱟᱺᱦᱤᱡ ᱞᱟᱹᱭ ᱦᱚᱫ ᱢᱮ᱾ ᱠᱷᱟᱱ ᱜᱮ ᱥᱚᱱᱟᱛᱚᱱᱟᱜ ᱞᱩᱴᱤ ᱪᱮᱛᱟᱱ ᱵᱩᱨᱵᱩᱰᱩᱡ ᱞᱮᱱ ᱩᱫᱽᱜᱟᱹᱨ ᱫᱟᱜ ᱦᱚᱴᱚᱜ ᱨᱮ ᱵᱮᱫᱷᱟᱣ ᱟᱠᱟᱫ ᱜᱟᱢᱪᱷᱟ ᱛᱮ ᱡᱚᱫ ᱯᱷᱟᱨᱪᱟ ᱛᱩᱞᱩᱡ ᱮ ᱞᱟᱹᱭᱟ, ᱮ ᱜᱳ, ᱪᱮᱫᱟᱜ ᱩᱱᱟᱹᱜ ᱫᱚᱢ ᱞᱚᱜᱚᱱᱤᱧ ᱠᱟᱱᱟ ᱜᱳ? ᱜᱤᱫᱽᱨᱟᱹ ᱛᱟᱭᱮ ᱢᱮᱛᱟᱭᱟ, ᱵᱤᱴᱤ ᱜᱚ, ᱛᱮᱦᱮᱧ ᱠᱷᱚᱱ ᱫᱚ ᱤᱛᱩᱱ ᱟᱥᱲᱟ ᱛᱮ ᱚᱞᱚᱜ ᱫᱚ ᱟᱫᱚ ᱟᱞᱚᱢ ᱪᱟᱞᱟᱜᱼᱟ᱾ ᱪᱮᱫᱟᱜ ᱥᱮ ᱟᱢ ᱵᱟᱠᱷᱨᱟ ᱟᱹᱰᱤ ᱱᱟᱯᱟᱭ ᱡᱟᱶᱟᱭᱤᱧ ᱧᱟᱢ ᱟᱠᱟᱫᱮᱭᱟ᱾ ᱧᱮᱞ ᱡᱚᱝ ᱛᱮᱦᱚᱸᱭ ᱟᱹᱰᱤ ᱱᱟᱯᱟᱭᱟ ᱟᱨ ᱚᱲᱟᱜ ᱫᱩᱣᱟᱹᱨ ᱦᱚᱸ ᱠᱮᱴᱮᱡ ᱜᱮᱛᱟ ᱠᱚᱣᱟ᱾ ᱵᱩᱱᱤᱭᱟᱹᱫᱤ ᱦᱚᱲ ᱠᱟᱱᱟ ᱠᱚ᱾ ᱥᱚᱱᱟᱛᱚᱱᱟᱜ ᱱᱚᱣᱟ ᱠᱟᱛᱷᱟ ᱟᱸᱡᱚᱢ ᱥᱟᱶᱛᱮ ᱵᱟᱦᱟᱢᱩᱱᱤᱭᱟᱜ ᱠᱚᱲᱟᱢ ᱪᱮᱛᱟᱱ ᱠᱚᱲᱟᱢ ᱫᱷᱟᱠ ᱜᱚᱫ ᱮᱱ ᱛᱟᱭᱟ᱾ ᱟᱭᱟᱜ ᱩᱭᱦᱟᱹᱨ ᱠᱩᱠᱢᱩ ᱨᱚᱪᱚᱫ ᱮᱱ ᱛᱟᱭ ᱞᱮᱠᱟᱭ ᱟᱴᱠᱟᱨ ᱠᱮᱫᱟ᱾ ᱵᱟᱦᱟᱢᱩᱱᱤᱭᱟᱜ ᱟᱸᱥ, ᱨᱟᱹᱞᱤ ᱚᱞᱚᱜ ᱟᱹᱠᱤᱞ ᱛᱮ ᱠᱤᱥᱟᱹᱬ ᱠᱟᱛᱮ ᱟᱹᱰᱤ ᱢᱟᱨᱟᱝ ᱦᱚᱲᱮ ᱛᱮᱭᱟᱨᱚᱜᱼᱟ᱾ ᱥᱟᱶᱛᱟ ᱨᱮ ᱧᱩᱛᱩᱢᱟᱱ ᱴᱷᱟᱶ ᱨᱮᱭ ᱥᱮᱴᱮᱨᱚᱜᱼᱟ᱾ ᱨᱟᱹᱞᱤ ᱦᱚᱸ ᱜᱷᱟᱹᱲᱤᱡ ᱜᱮ ᱟᱡ ᱟᱭᱳᱭ ᱢᱮᱛᱟᱭᱟ, ᱭᱩ ᱜᱳ, ᱤᱧ ᱫᱚ ᱥᱮ ᱦᱟᱨᱟ ᱠᱟᱛᱮ ᱢᱤᱫ ᱱᱟᱯᱟᱭ ᱫᱤᱫᱤᱢᱩᱱᱤᱧ ᱵᱮᱱᱟᱜᱼᱟ᱾ ᱵᱟᱦᱟᱢᱩᱱᱤ ᱦᱚᱸ ᱨᱟᱹᱞᱤᱭᱟᱜ ᱢᱚᱪᱟᱨᱮ ᱱᱚᱝᱠᱟᱱ ᱠᱟᱛᱷᱟ ᱟᱸᱡᱚᱢ ᱠᱟᱛᱮ ᱟᱹᱰᱤ ᱠᱩᱥᱤ ᱨᱟᱹᱥᱠᱟᱹ ᱟᱴᱠᱟᱨᱟ ᱟᱨ ᱢᱚᱱᱮ ᱢᱚᱱᱮ ᱛᱮᱭ ᱜᱚᱨᱚᱵ ᱡᱚᱝᱟ᱾ ᱢᱮᱛᱟᱭᱟᱭ, ᱵᱷᱟᱹᱜᱤ ᱞᱮᱠᱟ ᱚᱞᱚᱜ ᱢᱮᱥᱮ ᱵᱤᱴᱤ, ᱥᱟᱹᱨᱤ ᱩᱛᱟᱹᱨ ᱫᱤᱫᱤᱢᱩᱱᱤᱢ ᱵᱮᱱᱟᱜ ᱜᱮᱭᱟ᱾ ᱵᱟᱦᱟᱢᱩᱱᱤ ᱜᱤᱫᱽᱨᱟᱹᱣᱟᱜ ᱠᱟᱛᱷᱟ ᱠᱚ ᱩᱭᱦᱟᱹᱨ ᱠᱟᱛᱮ ᱥᱚᱱᱟᱛᱚᱱᱮ ᱢᱮᱛᱟᱭ ᱠᱟᱱᱟ, ᱱᱚᱣᱟ ᱫᱚ ᱪᱮᱫ ᱠᱟᱛᱷᱟᱢ ᱨᱚᱲ ᱮᱫᱟ ᱜᱳ? ᱵᱤᱴᱤ ᱱᱤᱛᱚᱜ ᱮ ᱚᱞᱚᱜ ᱠᱟᱱ ᱜᱮᱭᱟ ᱟᱨ ᱩᱢᱮᱨ ᱦᱚᱸᱛᱟᱭ ᱠᱚᱢ ᱜᱮᱛᱟᱭᱟ᱾ ᱢᱤᱫ ᱫᱷᱟᱣ ᱞᱟᱦᱟ ᱛᱟᱭᱚᱢ ᱩᱭᱦᱟᱹᱨ ᱞᱮᱠᱷᱟᱱ ᱵᱟᱝ ᱜᱟᱱ ᱠᱚᱜ ᱛᱮ? ᱟᱡ ᱵᱟᱵᱟᱣᱟᱜ ᱢᱚᱪᱟ ᱠᱷᱚᱱ ᱱᱚᱣᱟ ᱠᱟᱛᱷᱟ ᱟᱸᱡᱚᱢ ᱠᱟᱛᱮ ᱨᱟᱹᱞᱤ ᱯᱮᱲᱮ ᱯᱮᱲᱮ ᱢᱮᱫ ᱫᱟᱜ ᱟᱛᱮᱭ ᱞᱟᱹᱭᱟ, ᱤᱧ ᱫᱚ ᱩᱱᱟᱹᱜ ᱞᱚᱜᱚᱱ ᱫᱚ ᱵᱟᱹᱧ ᱵᱟᱯᱞᱟᱜᱼᱟ᱾ ᱤᱧ ᱫᱚ ᱤᱛᱩᱱ ᱟᱥᱲᱟ ᱛᱮ ᱚᱞᱚᱜ ᱤᱧ ᱪᱟᱞᱟᱜ ᱜᱮᱭᱟ᱾ ᱤᱧ ᱫᱚ ᱤᱧᱟᱹᱜ ᱡᱟᱸᱜᱟ ᱛᱮ ᱛᱤᱸᱜᱩ ᱠᱮᱴᱮᱡ ᱤᱧ ᱠᱷᱚᱡᱚᱜ ᱠᱟᱱᱟ᱾ ᱥᱚᱱᱟᱛᱚᱱ ᱠᱮᱴᱮᱡ ᱛᱟᱹᱵᱩᱡ ᱟᱲᱟᱝ ᱛᱮᱭ ᱢᱮᱱᱟ, ᱵᱤᱴᱤ, ᱤᱧ ᱫᱚ ᱟᱢᱟᱜ ᱵᱷᱟᱜᱮ ᱜᱮᱛᱚᱧ ᱠᱷᱚᱡᱚᱜ ᱠᱟᱱᱟ᱾ ᱤᱧ ᱦᱚᱸᱛᱚ ᱡᱚᱛᱚ ᱜᱤᱧ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱤᱧᱟᱹᱜ ᱢᱚᱞᱚᱝ ᱜᱮᱛᱚ ᱨᱚᱪᱚᱫ ᱜᱮᱛᱤᱧᱟ᱾ ᱜᱷᱟᱨᱚᱸᱡᱽ ᱨᱮᱭᱟᱜ ᱦᱟᱢᱟᱞ ᱵᱷᱟᱹᱨᱭᱟᱹ ᱜᱚᱜ ᱛᱮᱜᱤᱧ ᱠᱟᱹᱨᱤᱜᱷᱟᱢ ᱪᱟᱵᱟᱜ ᱠᱟᱱᱟ᱾ ᱵᱤᱴᱤ, ᱯᱟᱲᱦᱟᱣ ᱦᱚᱪᱚ ᱢᱟ ᱥᱟᱺᱜᱤᱧ ᱨᱮᱭᱟᱜ ᱠᱟᱛᱷᱟ, ᱠᱟᱹᱣᱰᱤ ᱠᱩᱲᱤ ᱵᱟᱝ ᱛᱟᱦᱮᱱ ᱠᱷᱟᱱ ᱚᱠᱟ ᱞᱮᱠᱟᱨᱤᱧ ᱯᱟᱲᱦᱟᱣ ᱦᱚᱪᱚ ᱢᱮᱭᱟ?" ᱟᱨ ᱵᱤᱴᱤ ᱟᱡ ᱟᱭᱳ ᱞᱟᱦᱟ ᱛᱟᱭᱚᱢ ᱩᱭᱦᱟᱹᱨ ᱨᱮᱭᱟᱜ ᱞᱟᱹᱠᱛᱤ ᱜᱮ ᱵᱟᱹᱱᱩᱜ ᱟᱠᱟᱫᱟ᱾ ᱱᱚᱝᱠᱟᱱ ᱡᱟᱶᱟᱭᱮᱢ ᱯᱩᱪᱩᱡ ᱞᱮᱠᱷᱟᱱ ᱫᱚᱲᱦᱟ ᱛᱮ ᱟᱫᱚ ᱱᱚᱝᱠᱟᱱ ᱡᱟᱶᱟᱭ ᱧᱟᱢ ᱫᱚ ᱟᱡᱷᱟᱴ ᱜᱮᱭᱟ᱾ ᱵᱩᱡᱷᱟᱹᱣ ᱠᱮᱫᱟᱢ? ᱚᱱᱟᱛᱮ ᱤᱧᱟᱹᱜ ᱢᱟ, ᱛᱮᱦᱮᱧ ᱤᱛᱩᱱ ᱚᱞᱚᱜ ᱮᱢ ᱪᱟᱞᱟᱜ ᱠᱟᱱᱟ, ᱪᱟᱞᱟᱜ ᱢᱮ, ᱢᱮᱱᱠᱷᱟᱱ ᱩᱭᱦᱟᱹᱨ ᱛᱟᱦᱮᱱ ᱛᱟᱢ ᱢᱟ, ᱱᱚᱣᱟ ᱜᱮ ᱢᱩᱪᱟᱹᱫ ᱪᱟᱞᱟᱣ᱾ ᱩᱱᱟᱹᱜ ᱫᱤᱫᱤᱢᱩᱱᱤ ᱨᱮᱭᱟᱜ ᱠᱩᱠᱢᱩ ᱫᱚ ᱵᱟᱝ ᱧᱮᱞ ᱦᱩᱭᱩᱜ ᱛᱟᱢᱟ᱾ ᱠᱩᱲᱤ ᱜᱤᱫᱽᱨᱟᱹ ᱫᱚ ᱮᱴᱟᱜ ᱦᱚᱲᱟᱜ ᱚᱲᱟᱜ ᱨᱮᱭᱟᱜ ᱪᱩᱞᱦᱟᱹ ᱚᱝ ᱜᱮ ᱦᱩᱭᱩᱜ ᱛᱟᱠᱚᱣᱟ᱾ ᱨᱟᱹᱞᱤ ᱟᱡ ᱵᱟᱵᱟᱣᱟᱜ ᱠᱟᱛᱷᱟ ᱠᱚ ᱟᱸᱡᱚᱢ ᱠᱟᱛᱮ ᱦᱚᱲᱢᱚ ᱫᱟᱲᱮ ᱧᱩᱨᱮᱱ ᱛᱟᱭ ᱞᱮᱠᱟᱭ ᱟᱴᱠᱟᱨ ᱠᱮᱫᱟ᱾ ᱮᱱ ᱨᱮᱦᱚᱸ ᱢᱚᱱᱮ ᱜᱩᱢᱟᱹᱱ ᱠᱟᱛᱮ ᱤᱛᱩᱱ ᱛᱮᱭ ᱪᱟᱞᱟᱣ ᱮᱱᱟ᱾ ᱨᱟᱹᱞᱤ ᱤᱛᱩᱱ ᱟᱥᱲᱟᱭ ᱪᱟᱞᱟᱣ ᱮᱱ ᱠᱷᱟᱱ ᱟᱡ ᱟᱭᱳ ᱵᱟᱦᱟᱢᱩᱱᱤ ᱫᱚ ᱥᱚᱱᱟᱛᱚᱱ ᱵᱩᱡᱷᱟᱹᱣ ᱨᱮᱭᱟᱜ ᱮ ᱠᱩᱨᱩᱢᱩᱴᱩᱭᱮᱫᱟ, ᱢᱮᱱᱠᱷᱟᱱ ᱵᱟᱝᱛᱮ ᱵᱟᱭ ᱵᱩᱡᱷᱟᱹᱣ ᱫᱟᱲᱮᱭᱟᱭ ᱠᱟᱱᱟ᱾ ᱟᱨᱟᱜ ᱯᱩᱸᱰ ᱵᱮᱸᱜᱮᱫ ᱠᱟᱛᱮ ᱥᱚᱱᱟᱛᱚᱱᱮ ᱢᱮᱱᱟ, "ᱡᱚᱛᱚ ᱥᱚᱵ ᱱᱚᱥᱴᱮᱨ ᱜᱚᱲᱟᱢ ᱦᱩᱭᱩᱜ ᱠᱟᱱᱟ ᱟᱢ᱾ ᱟᱢ ᱜᱮ ᱵᱤᱴᱤᱭᱟᱜ ᱵᱚᱦᱚᱜ ᱫᱚᱢ ᱡᱚᱢ ᱟᱠᱟᱫ ᱛᱟᱭᱟ᱾ ᱱᱚᱣᱟ ᱚᱲᱟᱜ ᱨᱮᱱ ᱜᱟᱹᱞᱤᱢ ᱫᱚ ᱚᱠᱚᱭ ᱠᱟᱱᱟᱭ, ᱤᱧ ᱥᱮ ᱟᱢ? ᱱᱚᱣᱟ ᱜᱷᱟᱨᱚᱸᱡᱽ ᱨᱮᱱ ᱢᱩᱪᱟᱹᱫ ᱠᱟᱛᱷᱟᱧ ᱨᱚᱲᱟ ᱤᱧ᱾ ᱤᱧ ᱡᱟᱦᱟᱸᱧ ᱞᱟᱹᱭᱟ, ᱚᱱᱟ ᱜᱮ ᱦᱩᱭᱩᱜᱼᱟ᱾" ᱱᱚᱛᱮ ᱤᱛᱩᱱ ᱟᱥᱲᱟ ᱪᱟᱞᱟᱣ ᱠᱟᱛᱮ ᱨᱟᱹᱞᱤ ᱦᱚᱸ ᱜᱚᱥᱚ ᱢᱤᱨᱞᱩᱝ ᱢᱮᱫᱦᱟ ᱟᱛᱮ ᱢᱤᱫ ᱠᱩᱱ ᱨᱮ ᱟᱹᱰᱤ ᱫᱟᱭᱟ ᱜᱮᱭ ᱫᱩᱲᱩᱵ ᱛᱷᱤᱨ ᱟᱠᱟᱱᱟ᱾ ᱩᱱᱤᱭᱟᱜ ᱛᱷᱤᱨ ᱛᱷᱟᱨ ᱫᱩᱲᱩᱵ ᱧᱮᱞ ᱠᱟᱛᱮ ᱫᱤᱫᱤᱢᱩᱱᱤ ᱠᱩᱞᱤ ᱠᱮᱫᱮᱭᱟ, "ᱪᱮᱫ ᱠᱷᱟᱹᱛᱤᱨ ᱚᱱᱠᱟ ᱫᱚᱢ ᱫᱩᱲᱩᱵ ᱟᱠᱟᱱᱟ ᱨᱟᱹᱞᱤ? ᱚᱲᱟᱜ ᱠᱷᱚᱱᱟᱜ ᱡᱟᱦᱟᱱᱟᱜ ᱮᱢ ᱡᱚᱢ ᱟᱹᱜᱩ ᱟᱠᱟᱫᱟ ᱥᱮ ᱵᱟᱝ? ᱥᱮ ᱡᱟᱦᱟᱸᱭ ᱠᱚ ᱮᱜᱮᱨ ᱮᱢᱟᱱ ᱟᱠᱟᱫ ᱢᱮᱭᱟ? ᱞᱟᱹᱭ ᱢᱮ, ᱪᱮᱫ ᱪᱤᱠᱟᱹ ᱟᱠᱟᱱᱟ?" ᱠᱷᱟᱱ ᱜᱮ ᱨᱟᱹᱞᱤᱭᱟᱜ ᱨᱟᱜ ᱢᱮᱫᱦᱟ ᱟᱛᱮ ᱦᱮᱠᱚᱡ ᱢᱮᱥᱟᱭ ᱞᱟᱹᱭᱟ, "ᱫᱤᱫᱤᱢᱩᱱᱤ, ᱤᱧ ᱜᱟᱯᱟ ᱠᱷᱚᱱ ᱫᱚ ᱟᱫᱚ ᱤᱛᱩᱱ ᱟᱥᱲᱟ ᱵᱟᱹᱧ ᱦᱮᱡ ᱫᱟᱲᱮᱭᱟᱜᱼᱟ, ᱪᱮᱫᱟᱜ ᱥᱮ ᱤᱧ ᱫᱚᱠᱚ ᱡᱟᱶᱟᱭᱤᱧ ᱞᱟᱹᱜᱤᱫ, ᱟᱫᱚ ᱵᱟᱝ ᱠᱚ ᱯᱟᱲᱦᱟᱣ ᱦᱚᱪᱚᱭᱤᱧᱟ᱾ ᱤᱧ ᱫᱚ ᱱᱤᱛ ᱨᱮ ᱵᱟᱯᱞᱟ ᱵᱟᱝ ᱥᱟᱱᱟᱧ ᱠᱟᱱᱟ᱾ ᱤᱧ ᱫᱚ ᱟᱨᱦᱚᱸ ᱟᱹᱰᱤ ᱟᱢᱫᱟ ᱯᱟᱲᱦᱟᱜ ᱵᱩᱡᱷᱟᱹᱣᱤᱧ ᱠᱟᱱᱟ ᱫᱤᱫᱤᱢᱩᱱᱤ᱾ ᱢᱮᱱᱠᱷᱟᱱ ᱤᱧ ᱵᱟᱵᱟ?" ᱨᱟᱹᱞᱤᱭᱟᱜ ᱠᱟᱛᱷᱟ ᱠᱚ ᱟᱸᱡᱚᱢ ᱠᱟᱛᱮ ᱫᱤᱫᱤᱢᱩᱱᱤᱭᱟᱜ ᱦᱚᱸ ᱢᱚᱱᱮ ᱵᱟᱹᱲᱤᱡ ᱮᱱ ᱛᱟᱭᱟ᱾ ᱨᱟᱹᱞᱤᱭᱟᱜ ᱡᱚᱨᱚᱜ ᱠᱟᱱ ᱢᱮᱫ ᱫᱟᱜ ᱡᱚᱫ ᱡᱚᱫ ᱛᱮ ᱛᱷᱤᱨᱚᱜ ᱮ ᱢᱮᱛᱟᱫᱮᱭᱟ ᱟᱨ ᱫᱮᱭᱟ ᱨᱮ ᱛᱷᱟᱯᱚᱭᱮ ᱥᱟᱶᱛᱮ ᱢᱮᱛᱟᱫᱮᱭᱟ, "ᱟᱞᱚᱢ ᱵᱷᱟᱵᱽᱱᱟᱜᱼᱟ, ᱟᱢᱟᱜ ᱵᱟᱯᱞᱟ ᱫᱚ ᱵᱟᱝ ᱦᱩᱭᱩᱜᱼᱟ᱾ ᱟᱢ ᱫᱚ ᱱᱟᱯᱟᱭ ᱞᱮᱠᱟ ᱯᱟᱲᱦᱟᱣ ᱠᱟᱛᱮ ᱟᱹᱰᱤ ᱢᱟᱨᱟᱝ ᱦᱚᱲ ᱛᱮᱭᱟᱨᱚᱜ ᱢᱮ᱾ ᱤᱧ ᱟᱢ ᱟᱭᱳ ᱵᱟᱵᱟ ᱛᱟᱹᱠᱤᱱ ᱥᱟᱶᱛᱮ ᱧᱟᱯᱟᱢᱟ ᱟᱨ ᱥᱟᱱᱟᱢ ᱫᱤᱥ ᱦᱩᱫᱤᱥᱤᱧ ᱪᱟᱞ ᱟᱹᱠᱤᱱᱟ᱾ ᱵᱟᱝᱠᱤᱱ ᱡᱟᱶᱟᱭ ᱢᱮᱭᱟ, ᱟᱞᱚᱢ ᱩᱭᱦᱟᱹᱨᱟ᱾ ᱫᱚᱥᱟᱨ ᱦᱤᱞᱳᱜ ᱥᱮᱛᱟᱜ ᱥᱮᱛᱟᱜ ᱫᱤᱫᱤᱢᱩᱱᱤ ᱨᱟᱹᱞᱤ ᱛᱟᱠᱚ ᱚᱲᱟᱜ ᱮ ᱪᱟᱞᱟᱣ ᱮᱱᱟ᱾ ᱥᱚᱱᱟᱛᱚᱱ ᱦᱚᱸ ᱥᱮᱛᱟᱜ ᱨᱮ ᱵᱟᱥᱠᱮ ᱫᱟᱠᱟ ᱡᱚᱢ ᱠᱟᱛᱮ ᱠᱩᱰᱤ ᱟᱨ ᱡᱷᱟᱵᱟ ᱜᱚᱜ ᱠᱟᱛᱮ ᱥᱟᱭ ᱢᱟᱦᱟ ᱨᱮᱭᱟᱜ ᱦᱟᱥᱟ ᱠᱟᱹᱢᱤ ᱩᱰᱩᱠ ᱪᱟᱞᱟᱜ ᱠᱟᱱ ᱚᱠᱛᱮ ᱟᱪᱠᱟ ᱜᱮ ᱪᱷᱟᱴᱠᱟ ᱨᱮᱠᱤᱱ ᱫᱟᱯᱨᱟᱢ ᱮᱱᱟ᱾ ᱫᱤᱫᱤᱢᱩᱱᱤ ᱧᱮᱞ ᱥᱟᱶᱛᱮ ᱟᱹᱰᱤ ᱦᱟᱦᱟᱲᱟ ᱟᱛᱮ ᱡᱚᱲ ᱛᱤ ᱠᱟᱛᱮ ᱡᱚᱦᱟᱨᱟᱭᱟ᱾ ᱥᱟᱶᱛᱮ ᱥᱚᱱᱟᱛᱚᱱᱮ ᱠᱩᱞᱤ ᱠᱮᱫᱮᱭᱟ, "ᱫᱤᱫᱤᱢᱩᱱᱤ, ᱥᱮᱛᱟᱜ ᱥᱮᱛᱟᱜ ᱟᱪᱠᱟ ᱜᱮ ᱟᱞᱮ ᱚᱲᱟᱜ ᱮᱢ ᱦᱮᱡ ᱮᱱᱟ?" ᱫᱤᱫᱤᱢᱩᱱᱤ ᱛᱮᱞᱟ ᱨᱩᱣᱟᱹᱲ ᱠᱮᱫᱟ, "ᱦᱳᱭ ᱥᱚᱱᱟᱛᱚᱱ ᱵᱟᱹᱵᱩ, ᱟᱪᱠᱟ ᱜᱮ ᱞᱟᱹᱠᱛᱤ ᱯᱟᱲᱟᱣ ᱟᱹᱫᱤᱧᱟ ᱟᱢ ᱥᱟᱶᱛᱮ ᱨᱚᱯᱚᱲ ᱞᱟᱹᱜᱤᱫ᱾ ᱚᱱᱟᱛᱮ ᱥᱮᱛᱟᱜ ᱥᱮᱛᱟᱜ ᱜᱤᱧ ᱦᱮᱡ ᱮᱱᱟ᱾" "ᱟᱪᱪᱷᱟ ᱥᱚᱱᱟᱛᱚᱱ ᱵᱟᱹᱵᱩ, ᱟᱸᱡᱚᱢ ᱤᱫᱟᱹᱧ ᱵᱟᱝᱢᱟ ᱨᱟᱹᱞᱤᱭᱟᱜ ᱵᱟᱯᱞᱟ ᱯᱮ ᱜᱚᱴᱟᱣ ᱟᱠᱟᱫᱟ ᱥᱮ ᱪᱮᱛᱟ? ᱚᱱᱟ ᱟᱸᱡᱚᱢ ᱠᱟᱛᱮ ᱜᱮ ᱤᱧ ᱛᱮᱫ ᱛᱮ ᱵᱟᱲᱟᱭ ᱡᱚᱝ ᱞᱟᱹᱜᱤᱫ ᱤᱧ ᱦᱮᱡ ᱮᱱᱟ᱾" ᱥᱚᱱᱟᱛᱚᱱ ᱦᱚᱸ ᱫᱤᱫᱤᱢᱩᱱᱤᱭᱟᱜ ᱠᱟᱛᱷᱟ ᱠᱚ ᱟᱸᱡᱚᱢ ᱠᱟᱛᱮ ᱟᱹᱰᱤ ᱠᱩᱥᱤ ᱟᱨ ᱨᱟᱹᱥᱠᱟᱹ ᱢᱚᱱᱮᱛᱮᱭ ᱢᱮᱱ ᱜᱚᱫ ᱠᱮᱫᱟ, "ᱦᱳᱭ ᱫᱤᱫᱤᱢᱩᱱᱤ, ᱟᱹᱰᱤ ᱱᱟᱯᱟᱭ ᱡᱟᱶᱟᱭ ᱵᱟᱹᱵᱩ ᱞᱮ ᱧᱟᱢ ᱟᱠᱟᱫᱮᱭᱟ᱾ ᱚᱲᱟᱜ ᱫᱩᱣᱟᱹᱨ ᱟᱨ ᱴᱟᱠᱟ ᱠᱟᱹᱣᱰᱤ ᱛᱮᱦᱚᱸ ᱟᱹᱰᱤ ᱠᱚ ᱠᱮᱴᱮᱡᱼᱟ᱾ ᱱᱚᱝᱠᱟᱱ ᱡᱟᱶᱟᱭ ᱫᱚ ᱢᱚᱞᱚᱝ ᱛᱟᱦᱮᱸ ᱞᱮᱱ ᱠᱷᱟᱱ ᱟᱹᱱᱤᱡ ᱜᱮᱠᱚ ᱧᱟᱢᱚᱜᱼᱟ᱾ ᱨᱟᱹᱞᱤᱭᱟᱜ ᱢᱚᱞᱚᱝ ᱵᱷᱟᱹᱜᱤ ᱛᱟᱭᱟ᱾" ᱫᱤᱫᱤᱢᱩᱱᱤ ᱥᱚᱱᱟᱛᱚᱱᱟᱜ ᱠᱟᱛᱷᱟ ᱠᱚ ᱟᱸᱡᱚᱢ ᱠᱟᱛᱮᱭ ᱢᱮᱱ ᱠᱮᱫᱟ, "ᱨᱟᱹᱞᱤ ᱚᱞᱚᱜ ᱯᱟᱲᱦᱟᱣ ᱥᱮᱬᱟ ᱠᱟᱛᱮ ᱡᱩᱫᱤ ᱟᱯᱱᱟᱨ ᱡᱟᱸᱜᱟ ᱛᱮᱭ ᱛᱤᱸᱜᱩ ᱠᱮᱴᱮᱡᱚᱜᱼᱟ, ᱮᱱᱠᱷᱟᱱ ᱦᱟᱯᱮᱱ ᱫᱤᱱ ᱨᱮ ᱱᱩᱭ ᱡᱟᱶᱟᱭ ᱠᱷᱚᱱ ᱦᱟᱡᱟᱨ ᱜᱩᱱ ᱱᱟᱯᱟᱭ ᱡᱟᱶᱟᱭ ᱠᱚ ᱧᱟᱢᱚᱜᱼᱟ᱾" ᱥᱚᱱᱟᱛᱚᱱ ᱠᱟᱹᱴᱤᱡ ᱜᱚᱥᱚ ᱧᱚᱜ ᱢᱮᱫᱦᱟ ᱛᱮᱭ ᱢᱮᱱ ᱠᱮᱫᱟ, "ᱫᱤᱫᱤᱢᱩᱱᱤ, ᱤᱧᱟᱹᱜ ᱦᱟᱞᱚᱛᱮᱢ ᱵᱩᱡᱷᱟᱹᱣ ᱫᱟᱲᱮᱭᱟᱜ ᱠᱟᱱ ᱜᱮᱭᱟ᱾ ᱱᱚᱣᱟ ᱜᱷᱟᱨᱚᱸᱡᱽ ᱨᱮᱭᱟᱜ ᱠᱷᱚᱨᱚᱪ ᱠᱷᱚᱨᱪᱟ ᱥᱟᱶᱛᱮ ᱨᱟᱹᱞᱤ ᱪᱤᱠᱟᱹᱛᱮ ᱚᱞᱚᱜ ᱯᱟᱲᱦᱟᱧ ᱥᱮᱬᱟ ᱦᱚᱪᱚᱭᱮᱭᱟ? ᱟᱢᱜᱮ ᱞᱟᱹᱭ ᱢᱮ᱾" ᱫᱤᱫᱤᱢᱩᱱᱤ ᱥᱚᱱᱟᱛᱚᱱᱟᱜ ᱢᱮᱫᱦᱟ ᱥᱮᱱ ᱠᱚᱭᱚᱜ ᱩᱨᱤᱡ ᱠᱟᱛᱮᱭ ᱞᱟᱹᱭᱟ, "ᱠᱚᱱᱱᱟᱥᱨᱤ ᱯᱨᱚᱠᱚᱞᱯᱚ ᱨᱮᱭᱟᱜ ᱧᱩᱛᱩᱢᱮᱢ ᱟᱸᱡᱚᱢ ᱟᱠᱟᱫᱟ?" ᱥᱚᱱᱟᱛᱚᱱ ᱟᱭᱟᱜ ᱡᱟᱸᱜᱟ ᱯᱷᱮᱰ ᱨᱮ ᱠᱚᱭᱚᱜ ᱦᱟᱹᱯᱤ ᱠᱟᱛᱮ ᱱᱟᱥᱮ ᱩᱭᱦᱟᱹᱨ ᱟᱹᱪᱩᱨ ᱠᱟᱛᱮᱭ ᱢᱮᱱ ᱠᱮᱫᱟ, "ᱦᱮᱸ, ᱦᱚᱲᱟᱜ ᱢᱚᱪᱟ ᱨᱤᱧ ᱟᱸᱡᱚᱢ ᱟᱠᱟᱫᱟ, ᱢᱮᱱᱠᱷᱟᱱ ᱱᱚᱣᱟ ᱫᱚ ᱪᱮᱫ ᱠᱟᱱᱟ, ᱚᱱᱟ ᱫᱚ ᱵᱟᱹᱧ ᱵᱟᱰᱟᱭᱟ᱾" ᱫᱤᱫᱤᱢᱩᱱᱤ ᱞᱟᱹᱞᱟᱹᱭᱮ ᱮᱛᱚᱦᱚᱵ ᱠᱮᱫᱟ, "ᱱᱚᱣᱟ ᱫᱚ 18 ᱥᱮᱨᱢᱟ ᱩᱢᱮᱨ ᱢᱟᱲᱟᱝ ᱨᱮᱱ ᱠᱩᱲᱤ ᱜᱤᱫᱽᱨᱟᱹ ᱠᱚ ᱚᱞᱚᱜ ᱟᱞᱚᱵᱚᱱ ᱵᱟᱹᱜᱤ ᱦᱚᱪᱚ ᱠᱚᱢᱟ᱾ 18 ᱥᱮᱨᱢᱟ ᱩᱢᱮᱨ ᱦᱟᱹᱵᱤᱡ ᱫᱚ ᱥᱟᱱᱟᱢ ᱠᱩᱲᱤ ᱜᱤᱫᱽᱨᱟᱹ ᱜᱮ ᱚᱞᱚᱜ ᱵᱚᱱ ᱥᱮᱬᱟ ᱦᱚᱪᱚ ᱠᱚᱢᱟ, ᱚᱱᱟᱜᱮ ᱥᱚᱨᱠᱟᱨᱮ ᱠᱷᱚᱡᱚᱜ ᱠᱟᱱᱟ᱾ ᱤᱱᱟᱹᱜ ᱛᱮᱫᱚ ᱠᱩᱲᱤ ᱜᱤᱫᱽᱨᱟᱹ ᱩᱢᱮᱨ ᱛᱮᱦᱚᱸ ᱠᱚ ᱯᱟᱠᱚᱴᱚᱜᱼᱟ ᱟᱨ ᱵᱩᱜᱤ ᱵᱟᱹᱲᱤᱡ ᱩᱭᱦᱟᱹᱨ ᱜᱟᱹᱰᱷᱤᱭᱟᱹᱣᱟᱭᱟ᱾ ᱠᱩᱲᱤ ᱜᱤᱫᱽᱨᱟᱹᱣᱟᱜ ᱯᱟᱲᱦᱟᱣ ᱠᱷᱚᱨᱚᱪ ᱠᱷᱚᱨᱪᱟ ᱮᱢ ᱛᱟᱭᱚᱢ, ᱯᱟᱲᱦᱟᱣ ᱢᱩᱪᱟᱹᱫ ᱛᱟᱭᱚᱢ ᱩᱱᱤ ᱵᱟᱯᱞᱟ ᱠᱟᱭ ᱨᱮ ᱠᱩᱲᱤ ᱜᱤᱫᱽᱨᱟᱹ ᱨᱮᱱ ᱮᱸᱜᱟᱛ ᱟᱯᱟᱛ ᱟᱞᱚ ᱠᱚ ᱮᱴᱠᱮᱴᱚᱬᱮᱜ ᱢᱟ, ᱚᱱᱟ ᱩᱭᱦᱟᱹᱨ ᱠᱟᱛᱮ ᱥᱚᱨᱠᱟᱨ 25,000 ᱠᱟᱹᱣᱰᱤ ᱜᱚᱲᱚᱭ ᱮᱢᱚᱜ ᱠᱟᱱᱟ᱾ ᱤᱱᱟᱹᱜ ᱛᱮᱫᱚ ᱠᱩᱲᱤ ᱜᱤᱫᱽᱨᱟᱹ ᱦᱚᱸᱭ ᱯᱟᱠᱚᱴᱚᱜᱼᱟ ᱟᱨ ᱱᱟᱯᱟᱭ ᱞᱮᱠᱟᱭ ᱯᱟᱲᱦᱟᱣ ᱞᱮᱱᱠᱷᱟᱱ ᱟᱭᱟᱜ ᱡᱟᱸᱜᱟ ᱛᱮᱦᱚᱸᱭ ᱛᱤᱸᱜᱩ ᱠᱮᱴᱮᱡ ᱫᱟᱲᱮᱭᱟᱜᱼᱟ᱾ ᱚᱱᱟ ᱵᱮᱜᱚᱨ ᱥᱮᱨᱢᱟ ᱨᱮ 500 ᱠᱟᱹᱣᱰᱤ ᱦᱚᱸᱠᱚ ᱧᱟᱢ ᱮᱫᱟ᱾ ᱫᱤᱫᱤᱢᱩᱱᱤᱭᱟᱜ ᱠᱟᱛᱷᱟ ᱠᱚ ᱟᱸᱡᱚᱢ ᱠᱟᱛᱮ ᱥᱚᱱᱟᱛᱚᱱᱮ ᱢᱮᱱ ᱠᱮᱫᱟ, "ᱱᱩᱱᱟᱹᱜ ᱜᱟᱱ ᱜᱚᱲᱚ ᱥᱚᱯᱚᱦᱚᱫ ᱧᱟᱢᱚᱜᱼᱟ ᱢᱮᱱᱛᱮ ᱤᱧᱟᱹᱜ ᱵᱟᱰᱟᱭ ᱵᱟᱝ ᱛᱟᱦᱮᱸ ᱠᱟᱱᱟ᱾" ᱫᱤᱫᱤᱢᱩᱱᱤᱭ ᱞᱟᱹᱭᱟ, "ᱨᱟᱹᱞᱤ ᱫᱚ ᱵᱷᱟᱜᱮ ᱠᱩᱲᱤ ᱜᱤᱫᱽᱨᱟᱹ ᱠᱟᱱᱟᱭ᱾ ᱚᱞᱚᱜ ᱟᱞᱚᱯᱮ ᱵᱟᱹᱜᱤ ᱦᱚᱪᱚᱭᱮᱭᱟ᱾ ᱠᱩᱪᱤ ᱩᱢᱮᱨ ᱨᱮ ᱟᱞᱚᱯᱮ ᱵᱟᱯᱞᱟ ᱠᱟᱭᱟ᱾ ᱫᱤᱱᱟᱹᱢ ᱜᱮ ᱤᱛᱩᱱ ᱟᱥᱲᱟ ᱛᱮ ᱵᱷᱮᱡᱟᱭᱮ ᱯᱮ᱾ ᱟᱭᱟᱜ ᱡᱟᱸᱜᱟ ᱨᱮ ᱛᱤᱸᱜᱩ ᱠᱮᱴᱮᱡ ᱦᱚᱪᱚᱣᱟᱭ ᱯᱮ᱾" ᱥᱚᱱᱟᱛᱚᱱ ᱦᱚᱸ ᱫᱤᱫᱤᱢᱩᱱᱤᱭᱟᱜ ᱥᱟᱱᱟᱢ ᱠᱟᱛᱷᱟ ᱨᱮ ᱦᱮᱸ ᱦᱩᱢᱟᱹᱱ ᱟᱫ ᱠᱷᱟᱱ ᱫᱤᱫᱤᱢᱩᱱᱤ ᱦᱚᱸᱭ ᱪᱟᱞᱟᱣ ᱮᱱᱟ᱾ ᱫᱤᱫᱤᱢᱩᱱᱤ ᱪᱟᱞᱟᱣᱮᱱ ᱛᱟᱭᱚᱢ ᱥᱚᱱᱟᱛᱚᱱ ᱢᱮᱞᱟ ᱯᱤᱸᱰᱟᱹ ᱨᱮ ᱫᱩᱲᱩᱵ ᱠᱟᱛᱮ ᱩᱭᱦᱟᱹᱨ ᱨᱮᱭᱟᱜ ᱫᱚᱨᱭᱟ ᱨᱮᱭ ᱩᱱᱩᱢ ᱟᱸᱜᱮᱱ ᱮᱱᱟ᱾ ᱩᱱᱤᱭᱟᱜ ᱱᱚᱝᱠᱟᱱ ᱦᱟᱞᱚᱛ ᱧᱮᱞ ᱠᱟᱛᱮ ᱵᱟᱦᱟᱵᱩᱱᱤ ᱠᱩᱞᱤᱭᱮ ᱠᱟᱱᱟ, "ᱦᱮᱸᱫᱟ ᱜᱳ, ᱪᱮᱫ ᱩᱱᱟᱹᱜ ᱫᱚᱢ ᱵᱷᱟᱹᱵᱤᱛᱚᱜ ᱠᱟᱱᱟ?" ᱢᱚᱴᱟ ᱧᱚᱜ ᱥᱟᱦᱮᱫ ᱠᱟᱛᱮ ᱥᱚᱱᱟᱛᱚᱱᱮ ᱢᱮᱱᱟ, "ᱫᱤᱫᱤᱢᱩᱱᱤᱭᱟᱜ ᱡᱚᱛᱚ ᱠᱟᱛᱷᱟ ᱜᱤᱧ ᱵᱩᱡᱷᱟᱹᱣ ᱫᱟᱲᱮᱭᱟᱜ ᱠᱟᱱᱟ, ᱢᱮᱱᱠᱷᱟᱱ ᱢᱤᱫᱴᱟᱝ ᱠᱟᱛᱷᱟ ᱜᱤᱧ ᱩᱭᱦᱟᱹᱨᱚᱜ ᱠᱟᱱᱟ, ᱛᱟᱭᱚᱢ ᱫᱟᱨᱟᱢ ᱯᱟᱞᱮᱱ ᱱᱚᱝᱠᱟᱱ ᱡᱟᱶᱟᱭ ᱵᱟᱠᱚ ᱧᱟᱢᱚᱜ?" ᱨᱟᱹᱞᱤᱭ ᱢᱮᱱ ᱜᱚᱫ ᱠᱮᱫᱟ, "ᱵᱟᱵᱟ, ᱫᱤᱫᱤᱢᱩᱱᱤ ᱵᱟᱯᱞᱟᱭ ᱵᱟᱨᱚᱱ ᱟᱠᱟᱫᱟ ᱛᱚ?" ᱥᱚᱱᱟᱛᱚᱱᱟᱜ ᱨᱟᱦᱟ ᱵᱚᱫᱚᱞᱮᱱ ᱛᱟᱭᱟ᱾ ᱟᱨᱟᱜ ᱯᱩᱴ ᱵᱮᱸᱜᱮᱫ ᱠᱟᱛᱮᱭ ᱢᱮᱱ ᱠᱮᱫᱟ, "ᱫᱤᱫᱤᱢᱩᱱᱤ ᱫᱚ ᱦᱟᱸᱜ ᱟᱢᱟᱜ ᱵᱟᱯᱞᱟ ᱨᱮᱭᱟᱜ ᱟᱺᱜᱤᱵᱷᱟᱨᱮ ᱜᱚᱜᱟ? ᱚᱱᱟ ᱫᱚ ᱤᱧ ᱜᱮ ᱠᱟᱹᱢᱤ ᱦᱩᱭᱩᱜ ᱛᱤᱧᱟ᱾ ᱟᱢ ᱟᱨ ᱟᱢ ᱟᱭᱳ ᱜᱮ ᱤᱧᱟᱹᱜ ᱵᱚᱦᱚᱜ ᱫᱚᱵᱮᱱ ᱡᱚᱢ ᱮᱫᱟ᱾ ᱵᱟᱯᱞᱟ ᱫᱚ ᱦᱩᱭᱩᱜ ᱜᱮᱭᱟ, ᱟᱨ ᱚᱱᱟ ᱱᱮᱰᱟ ᱜᱚᱴᱟ ᱢᱟᱦᱟ ᱨᱮᱜᱮ᱾ ᱤᱧ ᱫᱚ ᱚᱠᱚᱭᱟᱜ ᱠᱟᱛᱷᱟ ᱜᱮ ᱵᱟᱹᱧ ᱟᱸᱡᱚᱢᱟ᱾" ᱫᱚᱥᱟᱨ ᱦᱤᱞᱳᱜ ᱨᱟᱹᱞᱤ ᱵᱮᱜᱚᱨ ᱥᱟᱱᱟᱢ ᱯᱟᱹᱴᱷᱩᱣᱟᱹ ᱜᱮ ᱤᱛᱩᱱ ᱟᱥᱲᱟ ᱛᱮᱠᱚ ᱦᱮᱡ ᱟᱠᱟᱱᱟ᱾ ᱤᱛᱩᱱ ᱟᱥᱲᱟ ᱨᱮ ᱫᱤᱫᱤᱢᱩᱱᱤ ᱨᱟᱹᱞᱤ ᱵᱟᱭ ᱧᱮᱞ ᱧᱟᱢᱮ ᱠᱟᱱᱛᱮ ᱯᱟᱹᱴᱷᱩᱣᱟᱹ ᱜᱤᱫᱽᱨᱟᱹ ᱠᱚᱭ ᱠᱩᱞᱤ ᱠᱮᱫ ᱠᱚᱣᱟ, "ᱨᱟᱹᱞᱤ ᱫᱚ ᱵᱟᱭ ᱧᱮᱞᱚᱜ ᱠᱟᱱ ᱫᱚ? ᱤᱛᱩᱱ ᱟᱥᱲᱟ ᱛᱮ ᱵᱟᱭ ᱦᱮᱡ ᱟᱠᱟᱱᱟ ᱥᱮ ᱪᱮᱛᱟ? ᱯᱟᱹᱴᱷᱩᱣᱟᱹ ᱜᱤᱫᱽᱨᱟᱹ ᱴᱷᱮᱱ ᱠᱷᱚᱱ ᱫᱤᱫᱤᱢᱩᱱᱤ ᱵᱟᱰᱟᱭ ᱠᱮᱫᱟ, ᱵᱟᱝᱢᱟ ᱠᱟᱛᱷᱟᱡ ᱨᱟᱹᱞᱤᱭᱟᱜ ᱫᱚ ᱵᱟᱯᱞᱟ ᱦᱩᱭᱩᱜ ᱠᱟᱱ ᱛᱟᱭ ᱜᱮᱭᱟ᱾ ᱵᱟᱯᱞᱟ ᱫᱤᱱ ᱦᱚᱸᱠᱚ ᱜᱚᱴᱟ ᱵᱩᱴᱟᱹᱣ ᱟᱠᱟᱫᱟ᱾ ᱱᱚᱣᱟ ᱠᱟᱛᱷᱟ ᱟᱸᱡᱚᱢ ᱠᱟᱛᱮ ᱫᱤᱫᱤᱢᱩᱱᱤ ᱫᱩᱠ ᱥᱟᱶᱛᱮ ᱨᱟᱹᱜᱤ ᱦᱚᱸᱭ ᱟᱴᱠᱟᱨ ᱠᱮᱫᱟ᱾ ᱪᱮᱫᱟᱜ ᱥᱮ ᱨᱟᱹᱞᱤ ᱟᱡ ᱟᱭᱳ ᱵᱟᱵᱟ ᱩᱱᱟᱹᱜ ᱫᱤᱥ ᱦᱩᱫᱤᱥ ᱮᱢ ᱠᱟᱛᱮ ᱦᱚᱸ ᱵᱟᱝᱠᱤᱱ ᱵᱩᱡᱷᱟᱹᱣ ᱞᱮᱱᱟ᱾ ᱱᱚᱜᱼᱚᱭ ᱱᱚᱝᱠᱟ ᱵᱟᱝ ᱵᱩᱡᱽ ᱠᱷᱟᱹᱛᱤᱨ ᱥᱟᱭ ᱥᱟᱭ ᱠᱩᱲᱤ ᱜᱤᱫᱽᱨᱟᱹᱣᱟᱜ ᱡᱚᱨᱚᱜ ᱠᱟᱱ ᱛᱟᱠᱚᱣᱟ ᱟᱧᱪᱟᱨ ᱫᱟᱱᱟᱝ ᱨᱮ ᱢᱮᱫ ᱫᱟᱜ᱾ ᱟᱫᱷᱟ ᱫᱤᱱ ᱨᱮᱠᱚ ᱚᱞᱚᱜ ᱯᱟᱲᱦᱟᱣ ᱠᱷᱚᱱ ᱠᱚ ᱪᱷᱩᱰᱟᱹᱨᱮᱫ ᱠᱚᱛᱮ ᱡᱟᱶᱟᱭ ᱜᱤᱰᱤ ᱠᱟᱠᱚ ᱠᱟᱱᱟ ᱠᱩᱲᱤ ᱜᱤᱫᱽᱨᱟᱹᱣᱟᱜ ᱟᱹᱠᱷᱤᱨ ᱵᱟᱝ ᱩᱭᱦᱟᱹᱨ ᱠᱟᱛᱮ ᱜᱮ᱾ ᱩᱢᱮᱨ ᱟᱹᱣᱨᱤ ᱯᱟᱠᱚᱴ ᱛᱮᱜᱮ ᱡᱟᱹᱞᱤ ᱩᱢᱮᱨ ᱨᱮᱜᱮ ᱠᱩᱲᱤ ᱜᱤᱫᱽᱨᱟᱹ ᱠᱚ ᱜᱚᱝ ᱠᱟᱠᱚ ᱠᱟᱱᱛᱮ ᱠᱩᱲᱤ ᱜᱤᱫᱽᱨᱟᱹᱣᱟᱜ ᱦᱚᱲᱢᱚ ᱫᱟᱲᱮ ᱧᱩᱨᱩᱜ ᱠᱟᱱ ᱛᱟᱠᱚᱣᱟ᱾ ᱛᱟᱨᱟ ᱩᱢᱮᱨ ᱨᱮᱜᱮ ᱵᱩᱲᱦᱤ ᱩᱢᱮᱨ ᱥᱮᱴᱮᱨ ᱟᱠᱚ ᱠᱟᱱᱟ᱾ ᱦᱟᱱᱟ ᱱᱚᱣᱟ ᱟᱡᱟᱨ ᱨᱮᱠᱚ ᱡᱟᱹᱯᱩᱫ ᱡᱟᱨᱯᱟ ᱦᱚᱪᱚᱜ ᱠᱟᱱᱟ᱾ ᱟᱭᱢᱟ ᱞᱮᱠᱟᱱ ᱟᱱᱟᱴ ᱮᱴᱠᱮᱴᱚᱬᱮ ᱨᱮᱠᱚ ᱥᱟᱢᱟᱝᱚᱜ ᱠᱟᱱᱟ᱾ ᱱᱚᱝᱠᱟ ᱜᱮ ᱪᱟᱞᱟᱣ ᱟᱠᱟᱭ ᱛᱟᱦᱮᱸ ᱞᱮᱱᱠᱷᱟᱱ ᱥᱟᱶᱛᱟ ᱞᱟᱦᱟᱱᱛᱤ ᱨᱮ ᱡᱟᱸᱜᱮ ᱥᱤᱨᱡᱟᱹᱜᱼᱟ᱾ ᱚᱱᱟᱛᱮ ᱫᱤᱫᱤᱢᱩᱱᱤ ᱵᱟᱭ ᱡᱤᱣᱤ ᱞᱮᱫᱟ᱾ ᱤᱛᱩᱱ ᱟᱥᱲᱟ ᱨᱮᱭᱟᱜ ᱯᱷᱳᱱ ᱛᱮᱜᱮ ᱯᱷᱳᱱ ᱠᱮᱫᱟᱭ ᱟᱠᱚ ᱵᱞᱚᱠ ᱨᱮᱱ ᱵᱤᱰᱤᱳ ᱥᱟᱦᱮᱵᱽ ᱴᱷᱮᱱ᱾ ᱯᱷᱳᱱ ᱧᱟᱢ ᱥᱟᱶᱛᱮ ᱵᱤᱰᱤᱳ ᱥᱟᱦᱮᱵᱽ ᱦᱚᱸᱭ ᱯᱷᱳᱱ ᱠᱮᱫᱟ ᱛᱷᱟᱱᱟ ᱨᱮ ᱟᱨ ᱯᱩᱞᱤᱥ ᱦᱤᱡᱩᱜ ᱮ ᱢᱮᱛᱟᱫ ᱠᱚᱣᱟ᱾ ᱵᱤᱰᱤᱳ ᱥᱟᱦᱮᱵᱽ ᱟᱭᱟᱜ ᱚᱯᱷᱤᱥ ᱨᱮᱱ ᱠᱟᱹᱢᱤᱭᱟᱹ ᱟᱛᱮ ᱯᱩᱞᱤᱥ ᱥᱚᱸᱜᱮ ᱠᱟᱛᱮ ᱪᱟᱞᱟᱣ ᱮᱱᱟᱭ ᱥᱚᱡᱷᱮ ᱪᱤᱛᱨᱤ ᱜᱷᱩᱴᱩ ᱟᱛᱳ ᱛᱮ ᱨᱟᱹᱞᱤ ᱛᱟᱠᱚ ᱚᱲᱟᱜ᱾ ᱪᱤᱛᱨᱤ ᱜᱷᱩᱴᱩ ᱥᱮᱴᱮᱨᱚᱜ ᱛᱮᱠᱚ ᱛᱟᱨᱟᱥᱤᱧ ᱜᱚᱫ ᱮᱱᱟ᱾ ᱯᱮ ᱯᱮᱭᱟ ᱜᱟᱹᱰᱤ ᱦᱮᱡ ᱠᱟᱛᱮ ᱨᱟᱹᱞᱤ ᱛᱟᱠᱚᱣᱟᱜ ᱪᱷᱟᱴᱠᱟ ᱨᱮ ᱛᱤᱸᱜᱩᱭᱮᱱ ᱠᱷᱟᱱ ᱟᱛᱳ ᱦᱚᱲ ᱠᱚ ᱦᱟᱦᱟᱲᱟᱜ ᱮᱱᱟ᱾ ᱜᱟᱹᱰᱤ ᱠᱷᱚᱱ ᱟᱬᱜᱚ ᱵᱤᱛᱷᱟᱹᱠ ᱨᱟᱹᱞᱤ ᱛᱟᱠᱚ ᱚᱲᱟᱜ ᱨᱟᱪᱟ ᱠᱚ ᱦᱟᱲᱵᱟᱲᱟᱣ ᱵᱚᱞᱚᱭᱮᱱ ᱠᱷᱟᱱ ᱩᱰᱩᱠ ᱧᱮᱞ ᱠᱟᱛᱮ ᱥᱚᱱᱟᱛᱚᱱᱮ ᱦᱟᱭ ᱴᱟᱴᱠᱟᱭᱮᱱᱟ᱾ ᱨᱟᱹᱞᱤ ᱛᱟᱠᱚᱣᱟᱜ ᱨᱟᱪᱟᱨᱮ ᱵᱚᱞᱚ ᱥᱟᱶᱛᱮ ᱵᱤᱰᱤᱳ ᱥᱟᱦᱮᱵᱽ ᱮ ᱞᱟᱹᱭ ᱠᱮᱫᱟ, "ᱥᱚᱱᱟᱛᱚᱱ ᱢᱮᱱᱟᱭᱟ ᱚᱲᱟᱜ ᱨᱮ?" ᱠᱷᱟᱱ ᱜᱮ ᱥᱚᱱᱟᱛᱚᱱ ᱡᱚᱲ ᱛᱤ ᱠᱟᱛᱮ ᱛᱷᱟᱨ ᱛᱷᱟᱨᱟᱣ ᱟᱲᱟᱝ ᱛᱮᱭ ᱞᱟᱹᱭᱟ, "ᱡᱚᱦᱟᱨ ᱡᱚᱦᱟᱨ ᱜᱚᱝᱠᱮ, ᱤᱧ ᱜᱮ ᱥᱚᱱᱟᱛᱚᱱ᱾" "ᱥᱚᱱᱟᱛᱚᱱ ᱢᱟᱱᱰᱤ?" "ᱦᱳᱭ ᱜᱚᱝᱠᱮ᱾" "ᱟᱢᱜᱮ ᱨᱟᱹᱞᱤ ᱟᱡ ᱵᱟᱵᱟ ᱫᱚ?" "ᱦᱳᱭ᱾" "ᱟᱸᱡᱚᱢ ᱠᱮᱫᱟᱞᱮ ᱵᱟᱝᱢᱟ ᱠᱟᱛᱷᱟᱡ ᱨᱟᱹᱞᱤᱭᱟᱜ ᱵᱟᱯᱞᱟ ᱠᱟᱛᱷᱟ ᱯᱮ ᱜᱚᱴᱟ ᱵᱩᱴᱟᱹᱣ ᱟᱠᱟᱫᱟ?" "ᱦᱳᱭ ᱜᱚᱝᱠᱮ᱾" "ᱱᱚᱣᱟ ᱵᱟᱯᱞᱟ ᱨᱮᱠᱤ ᱨᱟᱹᱞᱤ ᱠᱤ ᱨᱮᱵᱮᱱ ᱢᱮᱱᱟᱭᱟ?" ᱱᱮᱢᱚᱥ ᱟᱲᱟᱝ ᱛᱮ ᱥᱚᱱᱟᱛᱚᱱᱮ ᱞᱟᱹᱭᱟ, "ᱜᱚᱝᱠᱮ, ᱤᱧ ᱫᱚ ᱨᱟᱹᱞᱤ ᱟᱡ ᱵᱟᱵᱟ᱾ ᱩᱱᱤ ᱵᱟᱯᱞᱟ ᱠᱟᱭ ᱨᱮᱱᱟᱜ ᱟᱺᱜᱤᱵᱷᱟᱨ ᱫᱚ ᱤᱧᱟᱹᱜ᱾" ᱥᱚᱱᱟᱛᱚᱱᱟᱜ ᱠᱟᱛᱷᱟ ᱟᱹᱣᱨᱤ ᱢᱩᱪᱟᱹᱫᱚᱜ ᱛᱮᱜᱮ ᱰᱟᱹᱰᱨᱟᱹᱣ ᱢᱮᱥᱟ ᱟᱲᱟᱝ ᱛᱮ BDO ᱥᱟᱦᱮᱵ ᱮ ᱞᱟᱹᱭᱟ, "ᱛᱷᱤᱨᱚᱜ ᱢᱮ, ᱡᱟᱦᱟᱸᱭ ᱠᱩᱠᱞᱤ ᱟᱠᱟᱫ ᱢᱮᱭᱟ, ᱚᱱᱟ ᱠᱟᱛᱷᱟ ᱨᱮᱱᱟᱜ ᱛᱮᱞᱟ ᱮᱢ ᱢᱮ᱾ ᱨᱮᱵᱮᱱ ᱢᱮᱱᱟᱭᱟ ᱥᱮ ᱵᱟᱝ?" ᱢᱟᱭᱟᱜ ᱢᱩᱭᱩᱜ ᱠᱟᱛᱮ ᱵᱟᱹᱭ ᱵᱟᱹᱭ ᱛᱮ ᱥᱚᱱᱟᱛᱚᱱᱮ ᱞᱟᱹᱭ ᱠᱮᱫᱟ, "ᱵᱟᱝᱟ ᱜᱚᱝᱠᱮ, ᱩᱠᱩᱨ ᱨᱟᱹᱞᱤᱭᱟᱜ ᱡᱟᱱᱟᱢ ᱥᱟᱨᱴᱤᱯᱷᱤᱠᱮᱴ ᱫᱮᱥᱮ ᱞᱮ ᱧᱮᱞᱟ?" ᱱᱚᱣᱟ ᱠᱟᱛᱷᱟ ᱟᱸᱡᱚᱢ ᱠᱟᱛᱮ ᱢᱮᱞᱟ ᱚᱲᱟᱜ ᱨᱮᱭᱟᱜ ᱠᱟᱛ ᱨᱮ ᱴᱮᱸᱰᱟᱨ ᱠᱟᱛᱮᱭ ᱠᱚᱭᱚᱜ ᱟᱠᱟᱫ ᱛᱟᱦᱮᱸ ᱠᱟᱱ ᱨᱟᱹᱞᱤ ᱟᱡ ᱟᱭᱳ ᱜᱷᱤᱲ ᱢᱮᱱᱛᱮ ᱚᱲᱟᱜ ᱵᱚᱞᱚ ᱠᱟᱛᱮ ᱰᱷᱩᱞᱟᱹ ᱪᱮᱛᱟᱱ ᱨᱮ ᱫᱚᱦᱚ ᱢᱮᱱᱟᱜ ᱯᱤᱲᱤ ᱟᱬᱜᱚ ᱠᱮᱫᱟ᱾ ᱨᱟᱹᱞᱤ ᱦᱚᱸ ᱟᱡ ᱟᱭᱳ ᱛᱟᱭᱚᱢ ᱛᱟᱭᱚᱢ ᱛᱮ ᱚᱲᱟᱜ ᱛᱮᱭ ᱵᱚᱞᱚᱭᱮᱱᱟ᱾ ᱟᱡ ᱟᱭᱳ ᱴᱷᱮᱱ ᱨᱟᱹᱞᱤ ᱥᱮᱴᱮᱨᱚᱜ ᱛᱮᱫᱚ ᱟᱡ ᱟᱭᱳ ᱯᱤᱲᱤ ᱫᱚᱭ ᱡᱷᱤᱡ ᱟᱠᱟᱫᱟ᱾ ᱡᱷᱤᱡ ᱯᱤᱲᱤ ᱠᱷᱚᱱ ᱨᱟᱹᱞᱤ ᱥᱟᱨᱴᱤᱯᱷᱤᱠᱮᱴ ᱮ ᱦᱟᱛᱣᱟ ᱩᱰᱩᱠ ᱠᱮᱫ ᱛᱮ ᱟᱡ ᱟᱭᱳᱭ ᱪᱟᱞ ᱟᱫᱮᱭᱟ᱾ ᱟᱡ ᱟᱭᱳ ᱥᱟᱨᱴᱤᱯᱷᱤᱠᱮᱴ ᱥᱟᱵ ᱠᱟᱛᱮᱭ ᱩᱰᱩᱠ ᱦᱮᱡ ᱮᱱᱟ᱾ ᱨᱟᱹᱞᱤ ᱦᱚᱸ ᱛᱟᱭᱚᱢ ᱛᱟᱭᱚᱢ ᱛᱮ ᱯᱟᱸᱡᱟ ᱟᱹᱜᱩ ᱠᱮᱫᱮᱭᱟ᱾ ᱨᱟᱹᱞᱤ ᱟᱡ ᱟᱭᱳ ᱥᱟᱨᱴᱤᱯᱷᱤᱠᱮᱴ ᱥᱟᱵ ᱠᱟᱛᱮ ᱛᱤᱸᱜᱩᱭᱮᱱᱟ BDO ᱥᱟᱦᱮᱵ ᱥᱟᱢᱟᱝ ᱨᱮ᱾ BDO ᱥᱟᱦᱮᱵ ᱥᱟᱨᱴᱤᱯᱷᱤᱠᱮᱴ ᱥᱟᱵ ᱠᱟᱛᱮ ᱧᱮᱞ ᱥᱟᱶ ᱥᱟᱶᱛᱮ ᱠᱩᱞᱤᱭᱮ ᱠᱟᱱᱟ, "ᱱᱩᱭ ᱫᱚ ᱚᱠᱚᱭ?" ᱨᱟᱹᱞᱤ ᱟᱡ ᱟᱭᱳᱭ ᱛᱮᱞᱟ ᱠᱮᱫᱟ, "ᱱᱩᱭ ᱜᱮ ᱨᱟᱹᱞᱤ ᱫᱚ ᱵᱟᱹᱵᱩ᱾" "ᱳ, ᱮᱱᱠᱷᱟᱱ ᱟᱢ ᱫᱚ ᱨᱟᱹᱞᱤ ᱟᱡ ᱟᱭᱳ?" "ᱦᱳᱭ ᱥᱟᱦᱮᱵ᱾" ᱥᱟᱨᱴᱤᱯᱷᱤᱠᱮᱴ ᱨᱮ ᱚᱞ ᱢᱮᱱᱟᱜ ᱡᱟᱱᱟᱢ ᱢᱟᱹᱦᱤᱛ ᱧᱮᱞ ᱠᱟᱛᱮ ᱢᱚᱱᱮ ᱢᱚᱱᱮᱛᱮ ᱦᱤᱥᱟᱹᱵ ᱠᱟᱛᱮ BDO ᱥᱟᱦᱮᱵ ᱥᱚᱱᱟᱛᱚᱱ ᱥᱮᱫ ᱠᱚᱭᱚᱜ ᱠᱟᱛᱮᱭ ᱢᱮᱱ ᱠᱮᱫᱟ, "ᱥᱚᱱᱟᱛᱚᱱ, ᱦᱚᱯᱚᱱ ᱮᱨᱟᱢᱟᱜ ᱩᱢᱮᱨ ᱢᱟ ᱢᱩᱴᱷᱮ 15 ᱥᱮᱨᱢᱟ, 19 ᱥᱮᱨᱢᱟ ᱟᱹᱣᱨᱤ ᱦᱩᱭᱩᱜ ᱛᱟᱭᱟ᱾" ᱥᱚᱱᱟᱛᱚᱱ ᱵᱚᱦᱚᱜ ᱮ ᱰᱚᱵᱚᱜᱟ᱾ "ᱵᱚᱦᱚᱜ ᱮᱢ ᱰᱚᱵᱚᱜ ᱮᱫᱟ ᱵᱟᱝ? ᱵᱟᱰᱟᱭᱟᱢ, ᱠᱚᱢ ᱩᱢᱮᱨ ᱨᱮᱱ ᱠᱩᱲᱤ ᱜᱤᱫᱽᱨᱟᱹ ᱜᱚᱝ ᱠᱟᱠᱚ ᱫᱚ ᱢᱤᱫ ᱢᱟᱨᱟᱝ ᱠᱟᱹᱭ ᱠᱟᱱᱟ᱾ ᱱᱚᱣᱟ ᱠᱟᱹᱭ ᱨᱮᱱᱟᱜ ᱜᱩᱱᱦᱟᱹ ᱜᱟᱨ ᱞᱮᱠᱟᱛᱮ ᱟᱵᱮᱱ ᱥᱤ ᱯᱩᱨᱩᱥ ᱡᱮᱦᱮᱞ ᱨᱮᱱᱟᱜ ᱰᱟᱹᱵᱩ ᱫᱟᱠᱟ ᱡᱚᱢ ᱞᱟᱜᱟᱣ ᱵᱮᱱᱟ᱾ ᱟᱨ ᱟᱵᱮᱱ ᱛᱚᱞ ᱤᱫᱤ ᱵᱮᱱ ᱞᱟᱹᱜᱤᱫ ᱜᱮ ᱱᱩᱠᱩ ᱯᱩᱞᱤᱥ ᱫᱚᱠᱚ ᱦᱮᱡ ᱟᱠᱟᱱᱟ᱾" ᱱᱚᱣᱟ ᱠᱟᱛᱷᱟ ᱟᱸᱡᱚᱢ ᱥᱟᱶᱛᱮ ᱥᱚᱱᱟᱛᱚᱱ BDO ᱥᱟᱦᱮᱵᱟᱜ ᱡᱟᱸᱜᱟ ᱨᱮᱭ ᱜᱤᱰᱤ ᱜᱚᱫ ᱮᱱᱟ᱾ ᱟᱨ ᱵᱟᱦᱟᱢᱩᱱᱤ ᱠᱷᱟᱱ ᱫᱚ ᱨᱟᱹᱞᱤ ᱦᱟᱹᱲᱩᱵ ᱠᱟᱛᱮ ᱠᱷᱩᱥᱩᱫ ᱠᱷᱩᱥᱩᱫ ᱮ ᱨᱟᱜ ᱨᱟᱜ ᱮ ᱫᱷᱩᱨᱟᱹᱣ ᱮᱱᱟ᱾ ᱥᱚᱱᱟᱛᱚᱱ ᱵᱤᱰᱤᱳ ᱥᱟᱦᱮᱵᱟᱜ ᱡᱟᱸᱜᱟ ᱨᱮ ᱥᱟᱵ ᱠᱟᱛᱮ ᱞᱟᱹᱭ ᱮᱫᱟ, "ᱵᱟᱧᱪᱟᱣ ᱠᱟᱹᱞᱤᱧ ᱢᱮ ᱜᱚᱝᱠᱮ, ᱟᱹᱰᱤ ᱢᱟᱨᱟᱝ ᱞᱤᱧ ᱠᱟᱹᱭ ᱟᱠᱟᱫᱟ᱾ ᱟᱢᱟᱜ ᱡᱟᱸᱜᱟ ᱨᱮ ᱥᱟᱵ ᱠᱟᱛᱮ ᱤᱠᱟᱹᱧ ᱠᱷᱚᱡᱚᱜ ᱠᱟᱱᱟ᱾ ᱦᱚᱯᱚᱱ ᱮᱨᱟᱧ ᱨᱟᱹᱞᱤ ᱫᱚ ᱵᱟᱝ ᱞᱤᱧ ᱡᱟᱶᱟᱭᱮᱭᱟ, ᱛᱤᱥ ᱨᱮᱦᱚᱸ ᱵᱟᱯᱞᱟᱭᱮ ᱨᱮᱱᱟᱜ ᱵᱟᱝ ᱞᱤᱧ ᱡᱚᱵᱚᱨᱮᱭᱟ᱾ ᱟᱡ ᱠᱩᱥᱤ ᱡᱟᱦᱟᱸ ᱛᱤᱱᱟᱹᱜ ᱥᱟᱺᱜᱤᱧᱮ ᱯᱟᱲᱦᱟᱣ ᱵᱩᱡᱷᱟᱹᱣᱮᱭᱟ, ᱩᱱᱟᱹᱜ ᱥᱟᱺᱜᱤᱧ ᱜᱮᱞᱤᱧ ᱯᱟᱲᱦᱟᱣᱮᱭᱟ᱾ ᱟᱹᱰᱤ ᱢᱟᱨᱟᱝ ᱞᱤᱧ ᱠᱟᱹᱭ ᱟᱠᱟᱫᱟ᱾ ᱟᱫᱚ ᱛᱤᱥ ᱨᱮᱦᱚᱸ ᱱᱚᱝᱠᱟᱱ ᱠᱟᱹᱭ ᱵᱟᱹᱞᱤᱧ ᱠᱟᱹᱢᱤᱭᱟ᱾ ᱤᱧ ᱛᱮᱫ ᱛᱮ ᱤᱧᱟᱹᱜ ᱞᱩᱛᱩᱨᱤᱧ ᱯᱮᱴᱮᱨᱚᱜ ᱠᱟᱱᱟ" ᱢᱮᱱ ᱠᱟᱛᱮ ᱥᱚᱱᱟᱛᱚᱱ ᱟᱭᱟᱜ ᱵᱟᱨ ᱛᱤ ᱛᱮ ᱵᱟᱱᱟᱨ ᱞᱩᱛᱩᱨ ᱥᱟᱵ ᱩᱨᱤᱡ ᱠᱟᱛᱮ ᱟᱭᱟᱜ ᱡᱳᱨ ᱛᱮᱭ ᱯᱮᱴᱮᱨᱮ ᱮᱛᱚᱦᱚᱵ ᱠᱮᱫᱟ᱾ ᱥᱚᱱᱟᱛᱚᱱᱟᱜ ᱞᱩᱛᱩᱨ ᱯᱮᱴᱮᱨ ᱧᱮᱞ ᱠᱟᱛᱮ ᱵᱤᱰᱤᱳ ᱥᱟᱦᱮᱵᱮ ᱞᱟᱹᱭ ᱠᱮᱫᱟ, "ᱴᱷᱤᱠ ᱜᱮᱭᱟ, ᱱᱚᱣᱟ ᱠᱟᱛᱷᱟᱢ ᱩᱭᱦᱟᱹᱨ ᱫᱚᱦᱚ ᱠᱟᱜᱼᱟ ᱛᱚ?" ᱨᱟᱜ ᱢᱮᱥᱟ ᱟᱲᱟᱝ ᱛᱮ ᱥᱚᱱᱟᱛᱚᱱᱮ ᱞᱟᱹᱭ ᱠᱮᱫᱟ, "ᱦᱳᱭ ᱜᱚᱝᱠᱮ᱾" ᱠᱷᱟᱱ ᱵᱤᱰᱤᱳ ᱥᱟᱦᱮᱵ ᱥᱟᱶᱛᱮ ᱦᱮᱡ ᱞᱮᱱ ᱟᱭᱟᱜ ᱚᱯᱷᱤᱥ ᱨᱮᱱ ᱠᱟᱹᱢᱤᱭᱟᱹ ᱟᱨ ᱯᱩᱞᱤᱥ ᱠᱚ ᱛᱤ ᱛᱮ ᱤᱥᱟᱹᱨᱟ ᱠᱟᱛᱮ ᱚᱰᱚᱠᱚᱜ ᱠᱟᱛᱷᱟᱭ ᱵᱟᱰᱟᱭ ᱚᱪᱚ ᱠᱮᱫ ᱠᱚ ᱠᱷᱟᱱ ᱥᱟᱱᱟᱢ ᱠᱚ ᱢᱤᱫ ᱥᱟᱶᱛᱮ ᱨᱟᱹᱞᱤ ᱛᱟᱠᱚᱣᱟᱜ ᱠᱩᱞᱦᱤ ᱫᱩᱣᱟᱹᱨ ᱥᱮᱱ ᱠᱚ ᱚᱰᱚᱠ ᱨᱮᱱᱟᱜ ᱯᱟᱹᱣᱲᱤ ᱠᱚ ᱞᱟᱦᱟ ᱠᱮᱫ ᱠᱷᱟᱱ ᱟᱡ ᱟᱭᱳ ᱫᱚ ᱠᱩᱥᱤ ᱟᱨ ᱨᱟᱹᱥᱠᱟᱹ ᱛᱮ ᱩᱛᱟᱹᱦᱩᱞᱤ ᱵᱟᱨ ᱯᱮ ᱫᱷᱟᱣ ᱢᱚᱞᱚᱝ ᱨᱮ ᱪᱚᱜ ᱟᱫᱮᱭᱟ ᱨᱟᱹᱞᱤ᱾ ᱡᱚᱦᱟᱨ ᱜᱮ ᱥᱟᱱᱟᱢ ᱠᱚ, ᱟᱨᱚ ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚᱫᱚ ᱫᱩᱞᱟᱹᱲ ᱪᱟᱞ ᱠᱟᱛᱮ ᱤᱧᱟᱹᱜ ᱠᱟᱹᱦᱱᱤ ᱫᱚ ᱱᱚᱰᱮ ᱜᱤᱧ ᱢᱩᱪᱟᱹᱫ ᱠᱮᱫᱟ᱾ ᱟᱸᱡᱚᱢ ᱠᱮᱫᱟ ᱵᱚᱱ ᱢᱟᱹᱭ ᱚᱧᱡᱚᱞᱤ ᱠᱤᱥᱠᱩᱣᱟᱜ ᱠᱷᱟᱴᱚ ᱠᱟᱹᱦᱱᱤ ᱨᱟᱹᱞᱤ᱾ ᱟᱹᱰᱤ ᱢᱚᱡᱽ ᱢᱤᱫᱴᱟᱝ ᱥᱮᱪᱮᱫ ᱟᱱᱟᱜ ᱠᱟᱹᱦᱱᱤ ᱟᱸᱡᱚᱢᱟᱫ ᱵᱚᱱᱟᱭ᱾ ᱥᱟᱹᱨᱤᱜᱮ ᱛᱮᱦᱮᱧᱟᱜ ᱫᱤᱱ ᱨᱮ ᱱᱤᱛᱚᱜ ᱛᱤᱸᱜᱩ ᱠᱟᱛᱮ ᱥᱟᱱᱟᱢ ᱜᱚ ᱵᱟᱵᱟ ᱴᱷᱮᱱ ᱜᱮ ᱱᱮᱦᱚᱨ, ᱠᱩᱲᱤ ᱜᱤᱫᱽᱨᱟᱹ ᱫᱚ ᱠᱟᱹᱴᱤᱡ ᱩᱢᱮᱨ ᱨᱮᱫᱚ ᱟᱞᱚ ᱵᱚᱱ ᱡᱟᱶᱟᱭ ᱠᱚᱢᱟ᱾ ᱟᱹᱰᱤ ᱢᱚᱡᱽ ᱢᱤᱫᱴᱟᱝ ᱠᱟᱹᱦᱱᱤ ᱯᱟᱲᱦᱟᱣ ᱠᱟᱛᱮᱢ ᱟᱸᱡᱚᱢᱟᱫ ᱵᱚᱱᱟ ᱢᱟᱹᱭ ᱚᱧᱡᱚᱞᱤ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱢ ᱠᱟᱱᱟ᱾ ᱟᱭᱢᱟ ᱜᱟᱞᱚᱪ ᱵᱚᱱ ᱟᱸᱡᱚᱢ ᱟᱠᱟᱫᱟ, ᱟᱭᱢᱟ ᱚᱱᱚᱬᱦᱮ, ᱠᱷᱟᱴᱚ ᱠᱟᱹᱦᱱᱤ ᱵᱚᱱ ᱟᱸᱡᱚᱢ ᱠᱮᱫᱟ᱾ ᱱᱤᱛᱚᱜ ᱫᱚ ᱱᱟᱥᱮ ᱥᱮᱨᱮᱧ ᱵᱚᱱ ᱟᱸᱡᱚᱢᱟ᱾ ᱥᱮᱨᱮᱧ ᱫᱚᱭ ᱟᱸᱡᱚᱢ ᱟᱵᱚᱱᱟ ᱨᱮᱰᱤᱭᱳ ᱟᱨᱴᱤᱥᱴ ᱢᱟᱱᱮ ᱥᱤᱛᱟᱨᱟᱱᱤ ᱦᱟᱸᱥᱫᱟ᱾ ᱱᱤᱛᱚᱜ ᱫᱚ ᱨᱟᱦᱟ ᱨᱟᱥᱟ ᱟᱲᱛᱤ ᱞᱟᱹᱜᱤᱫ ᱤᱧ ᱱᱮᱦᱚᱨᱟᱭᱟ ᱢᱟᱹᱱᱤᱡ ᱫᱟᱹᱭ ᱥᱤᱛᱟᱨᱟᱱᱤ ᱦᱟᱸᱥᱫᱟ᱾ ᱫᱚᱨᱥᱤᱛᱟ ᱨᱟᱱᱤ ᱦᱟᱸᱥᱫᱟ, ᱟᱢ ᱡᱩᱫᱤ ᱢᱮᱱᱟᱢ ᱛᱟᱵᱚᱱᱟ, ᱫᱮ ᱟᱢ ᱨᱟᱦᱟ ᱨᱟᱥᱟ ᱟᱹᱲᱛᱤ ᱟᱵᱚᱱ ᱢᱮ᱾ ᱥᱤᱛᱟ ᱨᱟᱱᱤ ᱦᱟᱸᱥᱫᱟ᱾ ᱩᱱᱤ ᱫᱚ ᱢᱤᱫ ᱜᱷᱟᱹᱲᱤᱡ ᱢᱟᱲᱟᱝ ᱮ ᱞᱮᱯᱷᱴ ᱟᱠᱟᱱᱟ᱾ ᱴᱷᱤᱠ ᱜᱮᱭᱟ ᱛᱟᱦᱞᱮ᱾ ᱱᱤᱛᱚᱜ ᱫᱚ ᱛᱟᱦᱞᱮ ᱟᱠᱷᱲᱟ ᱵᱚᱱ ᱞᱟᱦᱟ ᱤᱫᱤᱭᱟ, ᱢᱟᱲᱟᱝ ᱥᱮᱫ ᱵᱚᱱ ᱞᱟᱦᱟᱜᱼᱟ᱾ ᱟᱵᱚ ᱛᱟᱞᱟᱨᱮ ᱟᱨ ᱢᱤᱫ ᱜᱟᱞᱚᱪᱤᱭᱟᱹ ᱯᱮᱲᱟ ᱢᱮᱱᱟᱭᱟ ᱥᱮᱴᱮᱨ ᱨᱮ᱾ ᱩᱱᱤᱭᱟᱜ ᱜᱟᱞᱚᱪ ᱵᱚᱱ ᱟᱸᱡᱚᱢᱟ᱾ ᱜᱟᱞᱚᱪ ᱨᱮᱱᱟᱜ ᱥᱟᱛᱟᱢ ᱫᱚ ᱥᱟᱱᱛᱟᱲᱤ ᱥᱟᱶᱦᱮᱫ ᱨᱮ ᱛᱤᱨᱞᱟᱹ ᱠᱚᱣᱟᱜ ᱮᱱᱮᱢ᱾ ᱱᱚᱣᱟ ᱜᱟᱞᱚᱪ ᱫᱚᱭ ᱫᱚᱦᱚᱭᱟ ᱛᱮᱦᱮᱧᱤᱡ ᱜᱟᱞᱚᱪᱤᱭᱟᱹ ᱯᱮᱲᱟ ᱢᱟᱹᱱᱤᱡ ᱢᱚᱱᱤᱠᱟ ᱦᱟᱸᱥᱫᱟ᱾ ᱡᱚᱦᱟᱨ ᱜᱮ᱾ ᱡᱚᱦᱟᱨ ᱜᱮ᱾ ᱟᱸᱡᱚᱢᱚᱜ ᱠᱟᱱᱟ? ᱦᱮᱸ, ᱟᱸᱡᱚᱢᱚᱜ ᱠᱟᱱᱟ᱾ ᱮᱛᱚᱦᱚᱵ ᱨᱮ ᱥᱟᱨᱦᱟᱣ ᱤᱧ ᱪᱟᱞᱟᱭ ᱠᱟᱱᱟ All India Santali Writers Association ᱨᱮᱱ ᱡᱮᱱᱟᱨᱮᱞ ᱥᱮᱠᱨᱮᱴᱟᱨᱤ ᱢᱟᱱᱟᱱ ᱵᱤᱡᱚᱭᱯᱚᱫᱚ ᱢᱟᱥᱴᱟᱨ ᱜᱚᱢᱠᱮ᱾ ᱚᱱᱟ ᱥᱟᱶᱛᱮ ᱟᱭᱢᱟ ᱟᱭᱢᱟ ᱥᱟᱨᱦᱟᱣ ᱤᱧ ᱪᱟᱞᱟᱭ ᱠᱟᱱᱟ All India Santali Writers Association ᱨᱮᱱ ᱯᱨᱮᱥᱤᱰᱮᱱᱴ ᱢᱟᱱᱟᱱ ᱴᱤ ᱥᱤ ᱵᱟᱥᱠᱮ᱾ ᱚᱱᱟ ᱥᱟᱶᱛᱮ ᱥᱟᱨᱦᱟᱣ ᱤᱧ ᱪᱟᱞᱟᱭ ᱠᱟᱱᱟ ᱱᱚᱣᱟ ᱟᱠᱷᱲᱟ ᱪᱟᱪᱞᱟᱣᱤᱡ ᱢᱟᱹᱱᱤᱡ ᱥᱩᱪᱤᱛᱨᱟ ᱦᱟᱸᱥᱫᱟ᱾ ᱚᱱᱟ ᱵᱮᱜᱚᱨ ᱛᱮᱦᱮᱧᱟᱜ ᱱᱚᱣᱟ ᱟᱠᱷᱲᱟ ᱨᱮ ᱥᱮᱞᱮᱫ ᱟᱠᱟᱱ ᱤᱧ ᱠᱷᱚᱱ ᱢᱟᱨᱟᱝ ᱠᱚᱫᱚ ᱥᱟᱱᱟᱢ ᱠᱚᱜᱮ ᱤᱧᱟᱹᱜ ᱢᱟᱹᱱᱟᱱ ᱡᱚᱦᱟᱨ ᱟᱨ ᱦᱩᱰᱤᱧ ᱠᱚᱫᱚ ᱤᱧᱟᱹᱜ ᱫᱩᱞᱟᱹᱲ ᱟᱥᱤᱥ ᱤᱧ ᱵᱟᱲᱟᱭ ᱦᱚᱪᱚᱭᱮᱫ ᱠᱚᱣᱟ᱾ ᱛᱮᱦᱮᱧ ᱱᱚᱣᱟ ᱟᱠᱷᱲᱟ ᱨᱮ ᱤᱧᱟᱹᱜ ᱦᱩᱰᱤᱧ ᱢᱟᱪᱷᱟ ᱢᱤᱫ ᱥᱟᱛᱟᱢ, ᱚᱱᱟ ᱫᱚ ᱦᱩᱭᱩᱜ ᱠᱟᱱᱟ ᱥᱟᱱᱛᱟᱲᱤ ᱥᱟᱶᱦᱮᱫ ᱨᱮ ᱛᱤᱨᱞᱟᱹ ᱠᱚᱣᱟᱜ ᱮᱱᱮᱢ᱾ ᱟᱵᱚ ᱵᱚᱱ ᱧᱮᱞᱟ, ᱥᱟᱱᱛᱟᱲᱤ ᱥᱟᱶᱦᱮᱫ ᱡᱮᱜᱮᱛ ᱨᱮ ᱛᱤᱨᱞᱟᱹ ᱠᱚᱣᱟᱜ ᱮᱱᱮᱢ ᱫᱚ ᱟᱭᱢᱟ ᱛᱮᱫ ᱜᱮ ᱢᱮᱱᱟᱜᱼᱟ᱾ ᱮᱱᱦᱚᱸ ᱞᱟᱹᱭᱚᱜᱚᱜᱼᱟ, ᱥᱟᱱᱛᱟᱲᱤ ᱥᱟᱶᱦᱮᱫ ᱵᱟᱜᱟᱱ ᱨᱮ ᱛᱤᱨᱞᱟᱹ ᱚᱱᱚᱞᱤᱭᱟᱹ ᱠᱚᱫᱚ ᱠᱚᱲᱟ ᱚᱱᱚᱞᱤᱭᱟᱹ ᱠᱷᱚᱱ ᱫᱚ ᱚᱠᱟ ᱨᱮᱪᱚ ᱱᱟᱥᱮᱱᱟᱜ ᱨᱮᱦᱚᱸ ᱛᱟᱭᱚᱢ ᱨᱮᱜᱮ ᱢᱮᱱᱟᱜ ᱠᱚᱣᱟ᱾ ᱧᱮᱞᱚᱜᱚᱜᱼᱟ, ᱥᱟᱱᱛᱟᱲ ᱜᱷᱟᱨᱚᱸᱡᱽ ᱨᱮ ᱢᱤᱫᱴᱟᱝ ᱠᱚᱲᱟ ᱜᱤᱫᱽᱨᱟᱹ ᱡᱟᱦᱟᱸ ᱞᱮᱠᱟᱛᱮ ᱦᱟᱨᱟ ᱵᱩᱨᱩᱜᱼᱟ, ᱢᱮᱱᱠᱷᱟᱱ ᱢᱤᱫᱴᱟᱝ ᱠᱩᱲᱤ ᱜᱤᱫᱽᱨᱟᱹ ᱫᱚ ᱚᱱᱠᱟ ᱞᱮᱠᱟ ᱛᱮᱫᱚ ᱵᱟᱭ ᱦᱟᱨᱟ ᱵᱩᱨᱩ ᱫᱟᱲᱮᱭᱟᱜ ᱠᱟᱱᱟ᱾ ᱢᱮᱱᱢᱮ, ᱱᱤᱡᱮᱨᱟᱜ ᱥᱟᱹᱫᱷᱤᱱ᱾ ᱧᱮᱞᱚᱜᱚᱜᱼᱟ, ᱜᱷᱟᱨᱚᱸᱡᱽ ᱨᱮ ᱢᱤᱫ ᱠᱚᱲᱟ ᱜᱤᱫᱽᱨᱟᱹ ᱫᱚ ᱟᱯᱱᱟᱨ ᱞᱮᱠᱟᱛᱮ ᱦᱟᱨᱟ ᱵᱩᱨᱩᱜ ᱠᱟᱱᱟ, ᱢᱮᱱᱠᱷᱟᱱ ᱢᱤᱫᱴᱟᱝ ᱠᱩᱲᱤ ᱜᱤᱫᱽᱨᱟᱹ ᱫᱚ ᱛᱟᱲᱟᱢ ᱯᱤᱪᱷᱩ ᱟᱭᱢᱟ ᱟᱡᱷᱟᱴ ᱮᱴᱠᱮᱴᱚᱬᱮ ᱨᱮ ᱧᱩᱨᱩᱜ ᱠᱟᱱᱟ᱾ ᱧᱮᱞᱚᱜᱚᱜᱼᱟ, ᱤᱛᱩᱱ ᱟᱥᱲᱟ ᱪᱟᱞᱟᱣ ᱛᱩᱞᱩᱡ ᱦᱚᱸ ᱢᱤᱫ ᱠᱩᱲᱤ ᱜᱤᱫᱽᱨᱟᱹ ᱫᱚ ᱚᱲᱟᱜ ᱨᱮᱭᱟᱜ ᱥᱟᱱᱟᱢ ᱠᱟᱹᱢᱤ, ᱢᱮᱱᱫᱚ ᱡᱚᱜ ᱨᱟᱪᱟ, ᱤᱥᱤᱱ ᱵᱟᱥᱟᱝ, ᱜᱤᱛᱤᱞ ᱜᱟᱥᱟᱣ ᱦᱚᱸᱭ ᱠᱚᱨᱟᱣ ᱮᱫᱟ᱾ ᱡᱩᱫᱤᱭᱳ ᱡᱩᱜᱽ ᱨᱮᱭᱟᱜ ᱟᱹᱨᱩ ᱞᱮᱠᱟᱛᱮ ᱟᱭᱢᱟ ᱛᱮᱫ ᱜᱮ ᱟᱹᱨᱩ ᱟᱠᱟᱱᱟ, ᱢᱮᱱᱠᱷᱟᱱ ᱢᱤᱫ ᱠᱚᱲᱟ ᱜᱤᱫᱽᱨᱟᱹ ᱫᱚ ᱚᱱᱠᱟᱱ ᱟᱡᱷᱟᱴ ᱮᱴᱠᱮᱴᱚᱬᱮ ᱨᱮᱫᱚ ᱵᱟᱝ ᱯᱟᱲᱟᱣ ᱦᱩᱭ ᱟᱭ ᱠᱟᱱᱟ᱾ ᱟᱨᱦᱚᱸ ᱵᱚᱱ ᱧᱮᱞᱟ, ᱠᱩᱲᱤ ᱜᱤᱫᱽᱨᱟᱹ ᱥᱮ ᱛᱤᱨᱞᱟᱹ ᱦᱚᱯᱚᱱ ᱫᱚ ᱡᱟᱶᱟᱭ ᱚᱲᱟᱜ ᱨᱮᱦᱚᱸ ᱟᱯᱱᱟᱨ ᱞᱮᱠᱟᱛᱮ ᱟᱯᱱᱟᱨ ᱠᱩᱥᱤ ᱨᱟᱹᱥᱠᱟᱹ ᱵᱟᱝ ᱠᱚ ᱡᱚᱵᱟᱦᱟ ᱦᱚᱪᱚ ᱫᱟᱲᱮᱭᱟᱜ ᱠᱟᱱᱟ᱾ ᱚᱸᱰᱮ ᱦᱚᱸ ᱟᱯᱱᱟᱨ ᱜᱷᱟᱨᱚᱸᱡᱽ ᱥᱮ ᱜᱤᱫᱽᱨᱟᱹ ᱯᱤᱫᱽᱨᱟᱹ ᱪᱮᱛᱟᱱ ᱚᱠᱛᱚ ᱮᱢ ᱦᱩᱭ ᱟᱠᱚ ᱠᱟᱱᱟ᱾ ᱥᱟᱶᱦᱮᱫ ᱪᱟᱨᱪᱟᱣ ᱨᱮᱭᱟᱜ ᱡᱟᱦᱟᱸ ᱟᱸᱥ ᱠᱩᱠᱢᱩ, ᱚᱱᱟ ᱵᱟᱭ ᱯᱩᱨᱟᱹᱣ ᱥᱟᱹᱛ ᱫᱟᱲᱮᱭᱟᱜ ᱠᱟᱱᱟ᱾ ᱟᱨᱦᱚᱸ ᱧᱮᱞᱚᱜᱚᱜᱼᱟ, ᱪᱷᱟᱛᱟ ᱫᱟᱨᱮ ᱥᱮ ᱚᱲᱟᱜ ᱦᱚᱲᱟᱜ ᱜᱚᱲᱚ ᱥᱮ ᱥᱟᱯᱳᱨᱴ ᱵᱟᱝ ᱠᱷᱟᱹᱛᱤᱨ ᱦᱚᱸ ᱢᱤᱫᱴᱟᱝ ᱛᱤᱨᱞᱟᱹ ᱟᱭᱟᱜ ᱥᱟᱶᱦᱮᱫ ᱪᱟᱨᱪᱟ ᱠᱟᱹᱢᱤ ᱨᱮ ᱜᱚᱲᱚ ᱥᱮ ᱵᱟᱭ ᱪᱟᱪᱳ ᱫᱟᱲᱮᱭᱟᱜ ᱠᱟᱱᱟ᱾ ᱚᱱᱟ ᱵᱮᱜᱚᱨ ᱠᱟᱹᱣᱰᱤ ᱟᱹᱨᱤ ᱟᱱᱟᱴ ᱠᱷᱟᱹᱛᱤᱨ ᱦᱚᱸ ᱟᱭᱢᱟ ᱛᱤᱨᱞᱟᱹ ᱚᱱᱚᱞᱤᱭᱟᱹ ᱜᱮ ᱟᱠᱚᱣᱟᱜ ᱚᱞ ᱛᱚᱞ ᱯᱟᱯᱲᱦᱟᱣ ᱠᱚᱴᱷᱮᱱ ᱯᱩᱛᱷᱤ ᱟᱠᱟᱨ ᱛᱮ ᱵᱟᱝ ᱠᱚ ᱪᱷᱟᱯᱟ ᱥᱚᱫᱚᱨ ᱫᱟᱲᱮᱭᱟᱜ ᱠᱟᱱᱟ᱾ ᱱᱚᱝᱠᱟᱱᱟᱜ ᱟᱭᱢᱟ ᱚᱡᱮ ᱠᱷᱟᱹᱛᱤᱨ ᱛᱤᱨᱞᱟᱹ ᱚᱱᱚᱞᱤᱭᱟᱹ ᱫᱚ ᱱᱟᱥᱮ ᱨᱮᱦᱚᱸ ᱠᱚᱲᱟ ᱚᱱᱚᱞᱤᱭᱟᱹ ᱛᱩᱞᱩᱡ ᱫᱚ ᱛᱟᱭᱚᱢ ᱨᱮᱜᱮ ᱢᱮᱱᱟᱜ ᱠᱚᱣᱟ᱾ ᱢᱮᱱᱠᱷᱟᱱ ᱮᱱᱦᱚᱸ ᱵᱚᱱ ᱧᱮᱞᱟ, ᱥᱟᱱᱛᱟᱲᱤ ᱥᱟᱶᱦᱮᱫ ᱵᱟᱜᱟᱱ ᱨᱮ ᱛᱤᱨᱞᱟᱹ ᱚᱱᱚᱞᱤᱭᱟᱹ ᱫᱚ ᱟᱭᱢᱟ ᱛᱮᱫ ᱜᱮᱠᱚ ᱞᱟᱦᱟ ᱦᱮᱡ ᱟᱠᱟᱱᱟ᱾ ᱠᱟᱛᱷᱟ ᱨᱮᱠᱚ ᱞᱟᱹᱭ ᱟᱠᱟᱫ ᱞᱮᱠᱟ, ᱟᱯᱱᱟᱨ ᱪᱮᱛᱟᱱ ᱫᱤᱞ ᱟᱨ ᱯᱟᱹᱛᱭᱟᱹᱣ ᱛᱟᱦᱮᱱ ᱠᱷᱟᱱ ᱚᱠᱟ ᱠᱟᱹᱢᱤ ᱜᱮ ᱵᱟᱝ ᱟᱡᱷᱟᱴᱚᱜᱼᱟ᱾ ᱚᱱᱠᱟᱜᱮ ᱛᱤᱨᱞᱟᱹ ᱚᱱᱚᱞᱤᱭᱟᱹ ᱠᱚᱫᱚ ᱟᱭᱢᱟ ᱟᱡᱷᱟᱴ ᱮᱴᱠᱮᱴᱚᱬᱮ ᱛᱟᱦᱮᱸ ᱠᱟᱛᱮ ᱨᱮᱦᱚᱸ ᱢᱚᱱᱮᱨᱮ ᱫᱤᱞ ᱟᱨ ᱯᱟᱹᱛᱭᱟᱹᱣ ᱛᱟᱦᱮᱸ ᱠᱟᱛᱮ ᱥᱟᱶᱦᱮᱫ ᱪᱟᱨᱪᱟ ᱠᱟᱹᱢᱤ ᱨᱮᱠᱚ ᱞᱟᱦᱟ ᱦᱮᱡ ᱟᱠᱟᱱᱟ᱾ ᱥᱟᱱᱛᱟᱲᱤ ᱥᱟᱶᱦᱮᱫ ᱯᱩᱛᱷᱤ, ᱥᱟᱱᱛᱟᱲᱤ ᱥᱟᱶᱦᱮᱫ ᱨᱮ ᱡᱩᱫᱤ ᱟᱵᱚ ᱛᱤᱨᱞᱟᱹ ᱚᱱᱚᱞᱤᱭᱟᱹ ᱠᱚᱵᱚᱱ ᱧᱮᱞ ᱠᱚᱣᱟ, ᱮᱱᱠᱷᱟᱱ ᱡᱟᱦᱟᱸᱭ ᱠᱚᱣᱟᱜ ᱧᱩᱛᱩᱢ ᱫᱚ ᱵᱟᱝ ᱞᱟᱹᱭ ᱞᱮᱠᱷᱟᱱ ᱜᱮ ᱵᱟᱝ, ᱩᱱᱠᱩ ᱢᱩᱫᱽ ᱨᱮᱠᱚ ᱦᱩᱭᱩᱜ ᱠᱟᱱᱟ ᱰᱚᱠᱴᱚᱨ ᱠᱨᱤᱥᱱᱚᱥᱤᱞᱟ ᱦᱮᱢᱵᱨᱚᱢ᱾ ᱵᱟᱲᱟᱭᱚᱜᱼᱟ, ᱱᱩᱭ ᱜᱮ ᱥᱟᱱᱛᱟᱲᱤ ᱥᱟᱶᱦᱮᱫ ᱨᱮ ᱯᱳᱭᱞᱳ ᱛᱤᱨᱞᱟᱹ ᱚᱱᱚᱞᱤᱭᱟᱹ ᱫᱚ᱾ ᱱᱩᱭᱟᱜ ᱢᱤᱫ ᱯᱩᱛᱷᱤ ᱨᱮᱭᱟᱜ ᱧᱩᱛᱩᱢ ᱡᱮᱞᱮᱠᱟ ᱪᱷᱚᱞ ᱪᱟᱠᱚᱣᱟ ᱫᱮᱥ᱾ ᱚᱱᱟ ᱵᱮᱜᱚᱨ ᱟᱨ ᱢᱤᱫ ᱧᱩᱢ ᱩᱨᱩᱢ ᱧᱩᱛᱩᱢᱟᱱ ᱛᱤᱨᱞᱟᱹ ᱚᱱᱚᱞᱤᱭᱟᱹ, ᱡᱟᱦᱟᱸᱭ ᱫᱚ ᱠᱟᱱᱟᱭ ᱰᱚᱠᱴᱚᱨ ᱫᱚᱢᱚᱭᱚᱱᱛᱤ ᱵᱮᱥᱨᱟ᱾ ᱱᱩᱭᱟᱜ ᱯᱩᱛᱷᱤ ᱠᱚᱨᱮᱭᱟᱜ ᱧᱩᱛᱩᱢ ᱡᱮᱞᱮᱠᱟ ᱡᱤᱣᱤ ᱥᱟᱨᱱᱟ, ᱠᱩᱸᱭᱰᱤ ᱢᱤᱨᱩ, ᱜᱩᱨᱩ ᱜᱚᱢᱠᱮ, ᱚᱱᱟ ᱵᱮᱜᱚᱨ ᱠᱟᱨᱟᱢ ᱰᱟᱹᱨ ᱧᱩᱛᱩᱢᱟᱱ ᱢᱤᱫ ᱯᱟᱛᱷᱟᱢ ᱦᱚᱸᱭ ᱩᱪᱷᱟᱹᱱ ᱮᱫᱟ᱾ ᱱᱩᱭ ᱫᱚ ᱢᱤᱫ ᱚᱱᱠᱟᱱᱤᱡ ᱠᱟᱱᱟᱭ ᱡᱟᱦᱟᱸᱭ ᱫᱚ ᱵᱷᱟᱨᱚᱛ ᱥᱚᱨᱠᱟᱨ ᱦᱚᱛᱮᱛᱮ ᱧᱩᱢᱟᱱ ᱥᱤᱨᱯᱟᱹ ᱯᱚᱫᱽᱢᱚᱥᱨᱤ ᱛᱮᱦᱚᱸᱭ ᱥᱟᱨᱦᱟᱣ ᱟᱠᱟᱱᱟ᱾ ᱚᱱᱟ ᱵᱮᱜᱚᱨ ᱱᱤᱨᱢᱚᱞᱟ ᱯᱩᱛᱩᱞ, ᱱᱩᱭᱟᱜ ᱡᱟᱦᱟᱸ ᱯᱩᱛᱷᱤ ᱨᱮᱭᱟᱜ ᱧᱩᱛᱩᱢ ᱵᱟᱲᱟᱭ ᱠᱟᱱᱟ, ᱚᱱᱟ ᱫᱚ ᱦᱩᱭᱩᱜ ᱠᱟᱱᱟ ᱟᱯᱱᱮ ᱜᱷᱚᱨ ᱠᱤ ᱛᱚᱞᱟᱥ᱾ ᱟᱨᱚᱛᱤ ᱢᱩᱨᱢᱩ, ᱱᱩᱭ ᱫᱚ ᱵᱟᱹᱲᱛᱤ ᱠᱟᱭᱛᱮ ᱜᱟᱢᱟᱢᱤᱭᱟᱹ ᱞᱮᱠᱟ ᱛᱮᱜᱮ ᱞᱮᱠᱷᱟᱜᱼᱟ᱾ ᱱᱩᱭᱟᱜ ᱢᱤᱫ ᱯᱩᱛᱷᱤ ᱨᱮᱭᱟᱜ ᱧᱩᱛᱩᱢ ᱡᱮᱞᱮᱠᱟ ᱵᱷᱚᱨ ᱛᱤᱠᱤᱱ᱾ ᱚᱱᱟ ᱵᱮᱜᱚᱨ ᱞᱤᱞᱤᱵᱚᱛᱤ ᱢᱩᱨᱢᱩ, ᱱᱩᱭ ᱫᱚ ᱵᱟᱹᱲᱛᱤ ᱠᱟᱭᱛᱮ ᱟᱵᱚ ᱚᱱᱚᱬᱦᱤᱭᱟᱹ ᱞᱮᱠᱟ ᱛᱮᱜᱮ ᱵᱚᱱ ᱵᱟᱲᱟᱭ ᱧᱟᱢᱮ ᱠᱟᱱᱟ᱾ ᱱᱩᱭᱟᱜ ᱢᱤᱫ ᱯᱩᱛᱷᱤ ᱨᱮᱭᱟᱜ ᱧᱩᱛᱩᱢ ᱚᱱᱚᱬᱦᱮ ᱢᱟᱞᱟ᱾ ᱚᱱᱟ ᱵᱮᱜᱚᱨ ᱯᱟᱨᱵᱚᱛᱤ ᱢᱩᱨᱢᱩ, ᱱᱩᱭ ᱫᱚ ᱵᱟᱹᱲᱛᱤ ᱠᱟᱭᱛᱮ ᱚᱱᱚᱞ ᱠᱟᱹᱦᱱᱤ ᱠᱚᱜᱮ ᱚᱞ ᱟᱠᱟᱫᱟ᱾ ᱟᱡᱟᱜ ᱚᱞ ᱠᱚᱨᱮ ᱫᱚ ᱵᱟᱹᱲᱛᱤ ᱠᱟᱭᱛᱮ ᱛᱤᱨᱞᱟᱹ ᱦᱚᱯᱚᱱ ᱠᱚᱜᱮ ᱢᱩᱠᱷᱤᱭᱟᱹ ᱞᱮᱠᱟ ᱛᱮᱠᱚ ᱧᱮᱞᱚᱜᱚᱜᱼᱟ᱾ ᱥᱤᱵᱟᱱᱤ ᱴᱩᱰᱩ, ᱱᱩᱭᱟᱜ ᱚᱞ ᱚᱱᱚᱬᱦᱮ ᱠᱚᱫᱚ ᱵᱟᱹᱲᱛᱤ ᱠᱟᱭᱛᱮ ᱯᱟᱛᱷᱟᱢ ᱯᱚᱛᱨᱤᱠᱟ ᱠᱚᱨᱮ ᱜᱮ ᱪᱷᱟᱯᱟ ᱥᱚᱫᱚᱨ ᱟᱠᱟᱱᱟ᱾ ᱧᱮᱞᱚᱜᱚᱜᱼᱟ, ᱱᱩᱭᱟᱜ ᱚᱞ ᱠᱚᱨᱮ ᱫᱚ ᱛᱤᱨᱞᱟᱹ ᱩᱫᱽᱜᱟᱹᱣ ᱠᱚ ᱨᱮᱭᱟᱜ ᱠᱟᱛᱷᱟ ᱜᱮ ᱥᱚᱫᱚᱨ ᱟᱠᱟᱱᱟ᱾ ᱨᱟᱱᱤ ᱢᱩᱨᱢᱩ, ᱱᱩᱭ ᱫᱚ ᱵᱟᱹᱲᱛᱤ ᱠᱟᱭᱛᱮ ᱠᱟᱹᱦᱱᱤ ᱠᱚᱜᱮᱭ ᱚᱞᱟ᱾ ᱱᱩᱭᱟᱜ ᱯᱚᱛᱚᱵ ᱨᱮᱭᱟᱜ ᱧᱩᱛᱩᱢ ᱡᱮᱞᱮᱠᱟ ᱦᱚᱯᱚᱱ ᱢᱮᱭᱟᱜ ᱠᱩᱠᱢᱩ, ᱤᱧᱟᱹᱜ ᱥᱚᱝᱥᱟᱨ᱾ ᱚᱧᱡᱚᱞᱤ ᱠᱤᱥᱠᱩ, ᱱᱩᱭ ᱫᱚ ᱵᱟᱹᱲᱛᱤ ᱠᱟᱭᱛᱮ ᱚᱱᱚᱬᱦᱮ ᱠᱚᱜᱮ ᱚᱞᱟᱭ ᱢᱮᱱᱛᱮ ᱵᱟᱲᱟᱭ ᱟᱠᱟᱱᱟ᱾ ᱚᱱᱟ ᱵᱮᱜᱚᱨ ᱱᱟᱥᱮ ᱠᱟᱹᱦᱱᱤ ᱠᱚᱦᱚᱸᱭ ᱚᱞᱮᱫ ᱜᱮᱭᱟ᱾ ᱱᱩᱭᱟᱜ ᱯᱩᱛᱷᱤ ᱡᱮᱞᱮᱠᱟ ᱟᱸᱡᱽᱞᱮ, ᱢᱤᱫ ᱵᱤᱛᱟᱹ ᱮᱢᱟᱱ᱾ ᱥᱩᱪᱤᱛᱨᱟ ᱦᱟᱸᱥᱫᱟ, ᱱᱩᱭ ᱦᱚᱸ ᱢᱤᱫ ᱚᱱᱚᱬᱦᱤᱭᱟᱹ ᱞᱮᱠᱟ ᱛᱮᱜᱮ ᱟᱵᱚ ᱴᱷᱮᱱ ᱫᱚ ᱵᱟᱹᱲᱛᱤ ᱫᱚᱭ ᱩᱯᱨᱩᱢ ᱟᱠᱟᱱᱟ᱾ ᱡᱮᱞᱮᱠᱟ ᱵᱮᱲᱟ ᱟᱦᱞᱟ, ᱟᱨᱦᱚᱸ ᱟᱭᱢᱟ ᱯᱩᱛᱷᱤ ᱠᱚ ᱢᱮᱱᱟᱜ ᱟᱱ ᱛᱟᱭᱟ᱾ ᱚᱱᱠᱟᱜᱮ ᱟᱨᱦᱚᱸ ᱧᱩᱢ ᱩᱨᱩᱢ ᱧᱩᱛᱩᱢᱟᱱ ᱛᱤᱨᱞᱟᱹ ᱚᱱᱚᱞᱤᱭᱟᱹ ᱡᱮᱞᱮᱠᱟ ᱡᱚᱥᱳᱫᱟ ᱢᱩᱨᱢᱩ, ᱡᱚᱵᱟ ᱢᱩᱨᱢᱩ, ᱢᱟᱞᱚᱛᱤ ᱦᱮᱢᱵᱨᱚᱢ, ᱱᱩᱠᱩ ᱦᱚᱸ ᱥᱟᱱᱛᱟᱲᱤ ᱥᱟᱶᱦᱮᱫ ᱨᱮ ᱧᱩᱢᱟᱱ ᱛᱤᱨᱞᱟᱹ ᱚᱱᱚᱞᱤᱭᱟᱹ ᱠᱚᱜᱮ᱾ ᱟᱨᱦᱚᱸ ᱡᱟᱦᱟᱸᱭ ᱛᱤᱨᱞᱟᱹ ᱚᱱᱚᱞᱤᱭᱟᱹ ᱠᱚᱣᱟᱜ ᱧᱩᱛᱩᱢ ᱫᱚ ᱵᱟᱝ ᱦᱟᱞᱟᱝ ᱨᱟᱠᱟᱵ ᱞᱮᱠᱷᱟᱱ ᱜᱮ ᱵᱟᱝ, ᱩᱱᱠᱩ ᱢᱩᱫᱽ ᱨᱮᱠᱚ ᱦᱩᱭᱩᱜ ᱠᱟᱱᱟ ᱢᱟᱭᱱᱟ ᱴᱩᱰᱩ, ᱪᱤᱱᱢᱚᱭ ᱢᱟᱨᱟᱱᱰᱤ, ᱥᱚᱨᱳᱡᱤᱱᱤ ᱦᱟᱸᱥᱫᱟ, ᱢᱟᱭᱟᱨᱟᱱᱤ ᱢᱟᱱᱰᱤ, ᱯᱟᱯᱩᱨᱢᱩᱱᱤ ᱴᱩᱰᱩ, ᱥᱟᱨᱚ ᱦᱟᱸᱥᱫᱟ, ᱥᱩᱢᱤᱛᱨᱟ ᱥᱚᱨᱮᱱ, ᱟᱨᱦᱚᱸ ᱮᱢᱟᱱ ᱮᱢᱟᱱ ᱠᱚ᱾ ᱟᱨ ᱵᱚᱱ ᱧᱮᱞᱟ, ᱛᱤᱨᱞᱟᱹ ᱚᱱᱚᱞᱤᱭᱟᱹ ᱠᱚᱫᱚ ᱥᱩᱫᱷᱩ ᱚᱞ ᱥᱩᱢᱩᱝ ᱫᱚ ᱵᱟᱝ, ᱩᱱᱠᱩ ᱫᱚ ᱢᱟᱹᱱᱟᱱ ᱥᱮ ᱧᱩᱢᱟᱱ ᱥᱟᱨᱦᱟᱣ ᱥᱤᱨᱯᱟᱹ ᱛᱮᱦᱚᱸ ᱠᱚ ᱥᱟᱨᱦᱟᱣᱚᱜ ᱠᱟᱱ ᱜᱮᱭᱟ᱾ ᱟᱫᱚ ᱧᱮᱞᱚᱜᱚᱜ ᱠᱟᱱᱟ, ᱮᱱᱛᱮ ᱥᱟᱱᱛᱟᱲᱤ ᱥᱟᱶᱦᱮᱫ ᱨᱮ ᱛᱤᱨᱞᱟᱹ ᱠᱚᱣᱟᱜ ᱮᱱᱮᱢ ᱫᱚ ᱵᱟᱝ ᱠᱚᱢᱟ᱾ ᱡᱩᱜᱽ ᱨᱮᱭᱟᱜ ᱟᱹᱨᱩ ᱞᱮᱠᱟᱛᱮ ᱥᱟᱱᱛᱟᱲᱤ ᱥᱟᱶᱦᱮᱫ ᱵᱟᱠᱷᱟᱱ ᱨᱮ ᱟᱭᱢᱟ ᱛᱮᱫ ᱜᱮ ᱟᱹᱨᱩ ᱧᱮᱞ ᱟᱠᱟᱱᱟ᱾ ᱛᱤᱨᱞᱟᱹ ᱠᱚᱣᱟᱜ ᱪᱤᱨᱜᱟᱹᱞ ᱪᱮᱛᱱᱟ ᱪᱤᱨ ᱦᱤᱯᱤᱲ ᱟᱠᱟᱱᱟ᱾ ᱟᱠᱚᱣᱟᱜ ᱱᱚᱱᱚᱞ ᱨᱩᱰᱤ ᱛᱮ ᱟᱯᱱᱟᱨ ᱢᱚᱱ ᱚᱱᱛᱚᱨ ᱨᱮ ᱛᱟᱣᱟᱜ ᱛᱟᱠᱚᱜ ᱠᱟᱱ ᱠᱟᱛᱷᱟ ᱠᱚ ᱥᱮᱯᱮᱧ ᱨᱟᱠᱟᱵ ᱟᱠᱟᱫᱟ ᱥᱟᱶᱦᱮᱫ ᱵᱟᱜᱽᱣᱟᱱ ᱨᱮ᱾ ᱤᱧᱟᱹᱜ ᱯᱟᱹᱛᱭᱟᱹᱣ, ᱢᱤᱢᱤᱫ ᱟᱭᱳ ᱦᱚᱲ ᱥᱮ ᱛᱤᱨᱞᱟᱹ ᱦᱚᱯᱚᱱ ᱪᱮᱛᱟᱱ ᱱᱟᱥᱮ ᱥᱟᱯᱳᱨᱴ ᱥᱮ ᱜᱚᱲᱚ ᱠᱚ ᱧᱟᱢ ᱞᱮᱠᱷᱟᱱ ᱥᱟᱱᱟᱢ ᱟᱡᱷᱟᱴ ᱮᱴᱠᱮᱴᱚᱬᱮ ᱮᱛᱚᱢ ᱠᱟᱛᱮ ᱥᱟᱶᱦᱮᱫ ᱪᱟᱨᱪᱟ ᱨᱮᱠᱚ ᱞᱟᱦᱟ ᱦᱤᱡᱩᱜᱼᱟ ᱟᱨ ᱟᱠᱚᱣᱟᱜ ᱱᱚᱣᱟ ᱤᱫᱤ ᱛᱮ ᱥᱟᱱᱛᱟᱲᱤ ᱥᱟᱶᱦᱮᱫ ᱵᱟᱜᱽᱣᱟᱱ ᱠᱚ ᱦᱟᱨᱟ ᱵᱩᱨᱩᱭᱟ᱾ ᱤᱧᱟᱹᱜ ᱥᱟᱛᱟᱢ ᱫᱚ ᱦᱩᱰᱤᱧ ᱢᱟᱪᱷᱟ ᱜᱮ ᱥᱟᱯᱲᱟᱣ ᱛᱟᱦᱮᱸ ᱠᱟᱱᱟ᱾ ᱢᱟ ᱮᱱᱠᱷᱟᱱ ᱥᱟᱱᱟᱢ ᱠᱚ ᱟᱨ ᱢᱤᱫ ᱫᱷᱟᱣ ᱡᱚᱦᱟᱨ ᱪᱟᱞ ᱠᱟᱛᱮ ᱤᱧᱟᱹᱜ ᱥᱟᱛᱟᱢ ᱯᱟᱲᱦᱟᱣ ᱫᱚ ᱱᱚᱰᱮ ᱜᱤᱧ ᱢᱩᱪᱟᱹᱫ ᱠᱮᱫᱟ᱾ ᱟᱭᱢᱟ ᱥᱟᱨᱦᱟᱣ ᱢᱟᱹᱱᱤᱡ ᱢᱚᱱᱤᱠᱟ ᱦᱟᱸᱥᱫᱟ᱾ ᱥᱟᱱᱛᱟᱲᱤ ᱥᱟᱶᱦᱮᱫ ᱨᱮ ᱛᱤᱨᱞᱟᱹ ᱠᱚᱣᱟᱜ ᱮᱱᱮᱢ ᱠᱷᱟᱴᱚ ᱢᱟᱪᱷᱟᱛᱮ ᱟᱹᱰᱤ ᱢᱚᱡᱽ ᱞᱟᱹᱭ ᱠᱟᱛᱮ ᱟᱸᱡᱚᱢᱟᱫ ᱵᱚᱱᱟᱭ, ᱚᱱᱟ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱢ ᱠᱟᱱᱟ᱾ ᱱᱤᱛᱚᱜ ᱫᱚ ᱫᱚᱦᱲᱟ ᱟᱨ ᱢᱤᱫ ᱫᱷᱟᱣ ᱤᱧ ᱦᱚᱦᱚᱣᱟᱭᱟ ᱫᱟᱹᱭ ᱥᱤᱛᱟᱹᱨᱟᱱᱤ ᱦᱟᱸᱥᱫᱟ᱾ ᱟᱢ ᱡᱩᱫᱤ ᱥᱮᱴᱮᱨ ᱨᱮ ᱢᱮᱱᱟᱢ ᱛᱟᱵᱚᱱᱟ, ᱫᱮ ᱟᱢ ᱥᱮᱨᱮᱧ ᱟᱹᱲᱛᱤ ᱟᱵᱚᱱ ᱢᱮ᱾ ᱢᱟᱱᱮ ᱥᱤᱛᱟᱹᱨᱟᱱᱤ ᱦᱟᱸᱥᱫᱟ᱾ ᱟᱪᱪᱷᱟ, ᱩᱱᱤ ᱫᱚ ᱞᱮᱯᱷᱴ ᱠᱟᱫᱟᱭ, ᱟᱫᱚ ᱵᱟᱭ ᱵᱚᱞᱚ ᱠᱟᱱᱟ ᱫᱚᱦᱲᱟ᱾ ᱞᱟᱝᱛᱤᱛᱤ ᱥᱮᱨᱮᱧ ᱦᱚᱪᱚᱭᱮᱢ ᱥᱮ, ᱢᱮᱱᱟᱜ ᱠᱟᱫᱮᱭᱟ᱾ ᱴᱷᱤᱠ ᱜᱮᱭᱟ᱾ ᱱᱤᱛᱚᱜ ᱫᱚ ᱥᱮᱨᱮᱧ ᱠᱟᱛᱮ ᱟᱸᱡᱚᱢ ᱟᱵᱚᱱᱟᱭ ᱢᱟᱹᱭ ᱵᱤᱴᱤ ᱞᱟᱝᱛᱤᱛᱤ ᱠᱤᱥᱠᱩ᱾ ᱮᱛᱚᱦᱚᱵ ᱨᱮ ᱟᱭᱟᱜ ᱢᱤᱨᱩ ᱨᱟᱦᱟᱛᱮ ᱩᱰᱷᱟᱹᱣ ᱥᱮᱨᱮᱧ ᱮ ᱟᱸᱡᱚᱢ ᱟᱠᱟᱫ ᱵᱚᱱᱟᱭ, ᱟᱹᱰᱤ ᱢᱚᱡᱽ᱾ ᱱᱤᱛ ᱟᱨ ᱢᱤᱫᱴᱟᱝ ᱥᱮᱨᱮᱧ ᱞᱟᱹᱜᱤᱫ ᱤᱧ ᱱᱮᱦᱚᱨᱟᱭᱟ ᱢᱟᱹᱭ ᱵᱤᱴᱤ ᱞᱟᱝᱛᱤᱛᱤ ᱠᱤᱥᱠᱩ᱾ ᱢᱟᱹᱭ ᱞᱟᱝᱛᱤᱛᱤ ᱠᱤᱥᱠᱩ᱾ ᱦᱮᱞᱳ᱾ ᱦᱮᱸ, ᱢᱟ ᱟᱸᱡᱚᱢᱚᱜ ᱠᱟᱱᱟ᱾ ᱟᱪᱪᱷᱟ᱾ ᱱᱚᱣᱟ ᱫᱷᱟᱹᱨᱛᱤ ᱯᱩᱨᱤ ᱨᱮ ᱟᱭᱳ ᱡᱚᱱᱚᱢ, ᱟᱭᱳ ᱡᱚᱱᱚᱢ ᱥᱤᱨᱡᱚᱱ ᱥᱤᱨᱡᱚᱱᱤᱭᱟᱹ᱾ ᱱᱚᱣᱟ ᱫᱷᱟᱹᱨᱛᱤ ᱯᱩᱨᱤ ᱨᱮ ᱟᱭᱳ ᱡᱚᱱᱚᱢ, ᱟᱭᱳ ᱡᱚᱱᱚᱢ ᱥᱤᱨᱡᱚᱱ ᱥᱤᱨᱡᱚᱱᱤᱭᱟᱹ᱾ ᱟᱭᱳ ᱡᱚᱱᱚᱢ ᱨᱮᱫᱚ ᱢᱮᱫ ᱫᱟᱜ ᱢᱟᱭᱟᱢ, ᱢᱟᱭᱟᱢ᱾ ᱟᱭᱳ ᱡᱚᱱᱚᱢ ᱨᱮᱜᱮ ᱥᱚᱱᱚᱛ ᱫᱟᱲᱮ᱾ ᱟᱭᱳ ᱡᱚᱱᱚᱢ ᱨᱮᱫᱚ ᱢᱮᱫ ᱫᱟᱜ ᱢᱟᱭᱟᱢ, ᱢᱟᱭᱟᱢ᱾ ᱟᱭᱳ ᱡᱚᱱᱚᱢ ᱨᱮᱜᱮ ᱥᱚᱱᱚᱛ, ᱟᱭᱳ ᱡᱚᱱᱚᱢ ᱨᱮᱜᱮ ᱥᱚᱱᱚᱛ ᱫᱟᱲᱮ᱾ ᱱᱚᱣᱟ ᱫᱷᱟᱹᱨᱛᱤ ᱯᱩᱨᱤ ᱨᱮ ᱟᱭᱳ ᱡᱚᱱᱚᱢ, ᱟᱭᱳ ᱡᱚᱱᱚᱢ ᱥᱤᱨᱡᱚᱱ ᱥᱤᱨᱡᱚᱱᱤᱭᱟᱹ᱾ ᱫᱮᱵᱚᱱ ᱞᱟᱦᱟ ᱟᱭᱳ, ᱫᱮᱵᱚᱱ ᱥᱚᱫᱚᱨ ᱫᱟᱲᱮ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ ᱨᱮᱜᱮ᱾ ᱫᱮᱵᱚᱱ ᱞᱟᱦᱟ ᱟᱭᱳ, ᱫᱮᱵᱚᱱ ᱥᱚᱫᱚᱨ ᱫᱟᱲᱮ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ ᱨᱮᱜᱮ᱾ ᱱᱚᱣᱟ ᱫᱷᱟᱹᱨᱛᱤ ᱯᱩᱨᱤ ᱨᱮ ᱟᱭᱳ ᱡᱚᱱᱚᱢ, ᱟᱭᱳ ᱡᱚᱱᱚᱢ ᱥᱤᱨᱡᱚᱱ ᱥᱤᱨᱡᱚᱱᱤᱭᱟᱹ᱾ ᱱᱚᱣᱟ ᱫᱷᱟᱹᱨᱛᱤ ᱯᱩᱨᱤ ᱨᱮ ᱟᱭᱳ ᱡᱚᱱᱚᱢ, ᱟᱭᱳ ᱡᱚᱱᱚᱢ ᱥᱤᱨᱡᱚᱱ ᱥᱤᱨᱡᱚᱱᱤᱭᱟᱹ᱾ ᱟᱭᱳ ᱡᱚᱱᱚᱢ ᱨᱮᱫᱚ ᱢᱮᱫ ᱫᱟᱜ ᱢᱟᱭᱟᱢ, ᱢᱟᱭᱟᱢ, ᱟᱭᱳ ᱡᱚᱱᱚᱢ ᱨᱮᱜᱮ ᱥᱚᱱᱚᱛ, ᱟᱭᱳ ᱡᱚᱱᱚᱢ ᱨᱮᱜᱮ ᱥᱚᱱᱚᱛ ᱫᱟᱲᱮ᱾ ᱟᱭᱳ ᱡᱚᱱᱚᱢ ᱨᱮᱫᱚ ᱢᱮᱫ ᱫᱟᱜ ᱢᱟᱭᱟᱢ, ᱢᱟᱭᱟᱢ, ᱟᱭᱳ ᱡᱚᱱᱚᱢ ᱨᱮᱜᱮ ᱥᱚᱱᱚᱛ, ᱟᱭᱳ ᱡᱚᱱᱚᱢ ᱨᱮᱜᱮ ᱥᱚᱱᱚᱛ ᱫᱟᱲᱮ᱾ ᱫᱮᱵᱚᱱ ᱞᱟᱦᱟ ᱟᱭᱳ, ᱫᱮᱵᱚᱱ ᱥᱚᱫᱚᱨ ᱫᱟᱲᱮ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ ᱨᱮᱜᱮ᱾ ᱫᱮᱵᱚᱱ ᱞᱟᱦᱟ ᱟᱭᱳ, ᱫᱮᱵᱚᱱ ᱥᱚᱫᱚᱨ ᱫᱟᱲᱮ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ ᱨᱮᱜᱮ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ ᱨᱮᱜᱮ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ, ᱫᱷᱟᱹᱨᱛᱤ ᱢᱚᱦᱚᱨ ᱢᱩᱴᱷᱟᱹᱱ ᱟᱭᱳ ᱡᱚᱱᱚᱢ ᱨᱮᱜᱮ᱾ ᱡᱚᱦᱟᱨ᱾ ᱡᱚᱦᱟᱨ ᱜᱮ ᱢᱟᱹᱭ᱾ ᱟᱹᱰᱤ ᱢᱚᱡᱽ ᱟᱢᱟᱜ ᱢᱤᱨᱩ ᱟᱲᱟᱝ ᱛᱮ ᱟᱨ ᱢᱤᱫᱴᱟᱝ ᱥᱮᱨᱮᱧ ᱮᱢ ᱟᱸᱡᱚᱢᱟᱫ ᱵᱚᱱᱟ᱾ ᱟᱹᱰᱤ ᱢᱚᱡᱽ, ᱟᱹᱰᱤ ᱨᱟᱹᱥᱠᱟᱹ ᱜᱮ ᱵᱩᱡᱷᱟᱹᱣ ᱮᱱᱟ, ᱢᱚᱱᱮ ᱡᱤᱣᱤ ᱠᱚ ᱨᱮᱭᱟᱲ ᱜᱮ ᱵᱩᱡᱷᱟᱹᱣ ᱮᱱᱟ᱾ ᱚᱱᱟ ᱠᱷᱟᱹᱛᱤᱨ ᱟᱢ ᱫᱤᱱᱟᱹᱢ ᱜᱮ ᱟᱨᱚ ᱱᱚᱝᱠᱟ ᱟᱞᱮ ᱥᱟᱶ ᱥᱮᱴᱮᱨ ᱛᱟᱦᱮᱱ ᱛᱟᱵᱚᱱ ᱢᱮ᱾ ᱟᱨ ᱛᱮᱦᱮᱧᱟᱜ ᱱᱚᱣᱟ ᱡᱚᱡᱚᱛᱤ ᱨᱮ ᱛᱤᱨᱞᱟᱹ ᱢᱟᱦᱟ ᱨᱮ ᱟᱢ ᱟᱨᱚ ᱟᱹᱰᱤ ᱢᱟᱨᱟᱝ ᱦᱚᱲ ᱵᱮᱱᱟᱜ ᱛᱟᱵᱚᱱ ᱢᱮ, ᱱᱚᱣᱟ ᱜᱮ ᱟᱞᱮ ᱛᱟᱞᱟ ᱠᱷᱚᱱ ᱟᱢ ᱞᱮ ᱛᱷᱩᱢ ᱟᱢ ᱠᱟᱱᱟ᱾ ᱟᱹᱰᱤ ᱢᱚᱡᱽ ᱥᱮᱨᱮᱧ ᱮᱢ ᱟᱸᱡᱚᱢᱟᱫ ᱵᱚᱱ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ᱾ ᱱᱤᱛᱚᱜ ᱫᱚ ᱚᱱᱚᱬᱦᱮ ᱵᱚᱱ ᱟᱸᱡᱚᱢᱟ᱾ ᱚᱱᱚᱬᱦᱮ ᱯᱟᱲᱦᱟᱣ ᱞᱟᱹᱜᱤᱫ ᱤᱧ ᱱᱮᱦᱚᱨᱟᱭᱟ ᱢᱟᱹᱱᱤᱡ ᱥᱩᱵᱷᱨᱟ ᱢᱟᱱᱰᱤ᱾ ᱤᱱᱟᱹ ᱛᱟᱭᱚᱢ ᱛᱮᱭᱟᱨ ᱨᱮᱢ ᱛᱟᱦᱮᱱᱟ ᱢᱟᱹᱱᱤᱡ ᱥᱟᱨᱚᱫᱟ ᱢᱩᱨᱢᱩ᱾ ᱱᱤᱛᱚᱜ ᱫᱚ ᱚᱱᱚᱬᱦᱮ ᱯᱟᱲᱦᱟᱣ ᱞᱟᱹᱜᱤᱫ ᱤᱧ ᱫᱮᱞᱟ ᱟᱭᱟ ᱢᱟᱹᱱᱤᱡ ᱥᱩᱵᱷᱨᱟ ᱢᱟᱱᱰᱤ᱾ ᱡᱚᱦᱟᱨ᱾ ᱵᱷᱟᱨᱚᱛ ᱡᱟᱠᱟᱛ ᱥᱟᱱᱛᱟᱞᱤ ᱚᱱᱚᱞᱤᱭᱟᱹ ᱜᱟᱶᱛᱟ ᱥᱟᱹᱦᱤ ᱡᱩᱦᱤ ᱛᱮ ᱱᱚᱣᱟ ᱟᱠᱷᱲᱟ ᱥᱟᱯᱲᱟᱣ ᱟᱠᱟᱱ ᱟᱭᱢᱟ ᱥᱟᱨᱦᱟᱣ᱾ ᱟᱠᱷᱲᱟ ᱪᱟᱪᱟᱞᱟᱣᱤᱡ ᱴᱷᱮᱱ ᱦᱚᱸ ᱟᱭᱢᱟ ᱥᱟᱨᱦᱟᱣ᱾ ᱢᱟᱨᱟᱝ ᱠᱚᱫᱚ ᱡᱚᱦᱟᱨ ᱟᱨ ᱦᱩᱰᱤᱧ ᱠᱚᱫᱚ ᱫᱩᱞᱟᱹᱲ ᱵᱟᱲᱟᱭ ᱦᱚᱪᱚ ᱠᱟᱛᱮ ᱚᱱᱚᱬᱦᱮᱧ ᱞᱟᱹᱭ ᱠᱟᱱᱟ᱾ ᱚᱱᱚᱬᱦᱮ ᱨᱮᱱᱟᱜ ᱧᱩᱛᱩᱢ ᱛᱤᱨᱞᱟᱹ ᱠᱚᱣᱟᱜ ᱞᱟᱦᱟᱜ ᱫᱟᱲᱮ᱾ ᱫᱷᱟᱹᱨᱛᱤ ᱥᱟᱡᱟᱣ ᱢᱮᱱᱟᱜ ᱦᱟᱹᱞᱤ ᱦᱟᱹᱨᱭᱟᱹᱲ ᱫᱟᱨᱮ ᱱᱟᱹᱲᱤ ᱛᱮ, ᱵᱤᱨ ᱵᱩᱨᱩ, ᱜᱟᱰᱟ ᱢᱩᱰᱩ, ᱡᱤᱵᱽ ᱡᱤᱭᱟᱹᱞᱤ, ᱱᱟᱱᱟ ᱦᱩᱱᱟᱹᱨ ᱪᱮᱬᱮ ᱪᱩᱯᱲᱤ᱾ ᱵᱩᱨᱩ, ᱜᱟᱰᱟ ᱫᱟᱜ ᱟᱹᱛᱩ ᱢᱮᱥᱟᱜ ᱥᱟᱹᱢᱩᱫ ᱨᱮ, ᱪᱮᱬᱮ ᱪᱤᱯᱨᱩᱫ ᱠᱚᱦᱚᱸ ᱩᱰᱟᱹᱣ ᱵᱟᱲᱟᱭ ᱥᱮᱨᱢᱟ ᱥᱩᱨ ᱥᱩᱨ᱾ ᱢᱟᱹᱱᱢᱤ ᱠᱚᱦᱚᱸ ᱛᱷᱤᱨ ᱫᱚ ᱵᱟᱠᱚ ᱛᱟᱦᱮᱸ ᱞᱮᱱᱟ᱾ ᱫᱷᱟᱹᱨᱛᱤ ᱨᱮᱱᱟᱜ ᱢᱤᱫ ᱠᱚᱬ ᱠᱷᱚᱱ ᱟᱨ ᱢᱤᱫ ᱠᱚᱬ, ᱵᱩᱨᱩ ᱪᱮᱛᱟᱱ, ᱥᱮᱨᱢᱟ ᱪᱟᱸᱫᱚ ᱴᱷᱮᱱ, ᱫᱟᱜ ᱞᱟᱛᱟᱨ, ᱥᱟᱱᱟᱢ ᱥᱮᱫ ᱡᱟᱸᱜᱟ ᱠᱚ ᱞᱟᱦᱟ ᱠᱮᱫᱟ᱾ ᱠᱩᱱᱟᱹᱢᱤ ᱪᱟᱸᱫᱚᱭ ᱰᱤᱜᱽ ᱰᱤᱜᱚᱜ ᱞᱮᱠᱟ, ᱵᱮᱲᱟ ᱛᱟᱨᱟᱥ ᱡᱷᱟᱞᱠᱟᱜ ᱞᱮᱠᱟ, ᱦᱩᱰᱩᱨ ᱵᱤᱡᱽᱞᱤ ᱢᱟᱞᱠᱟᱜ ᱞᱮᱠᱟ, ᱛᱤᱨᱞᱟᱹ ᱠᱚᱣᱟᱜ ᱴᱷᱟᱶ ᱥᱟᱱᱟᱢ ᱥᱮᱫ ᱜᱮ ᱢᱮᱱᱟᱜᱼᱟ᱾ ᱚᱱᱠᱟᱜᱮ ᱛᱤᱨᱞᱟᱹ ᱠᱚᱦᱚᱸ ᱦᱟᱨᱠᱮᱛ ᱥᱟᱥᱮᱛ ᱥᱟᱦᱟᱣ ᱠᱟᱛᱮ ᱢᱚᱱᱮ ᱨᱮᱱᱟᱜ ᱫᱟᱲᱮ ᱛᱮ ᱞᱟᱦᱟᱜ ᱦᱚᱨ ᱨᱮ ᱥᱟᱱᱟᱢ ᱠᱟᱹᱢᱤ ᱨᱮ ᱛᱤ ᱨᱮ ᱛᱤ ᱥᱟᱯᱟᱵ ᱠᱟᱛᱮ ᱠᱟᱹᱢᱤ ᱪᱟᱞᱟᱣ ᱠᱟᱛᱮ ᱠᱩᱲᱟᱹᱭ ᱟᱹᱜᱩ ᱠᱮᱫᱟ ᱠᱚ᱾ ᱡᱮᱞᱮᱠᱟ ᱚᱲᱟᱜ ᱥᱚᱝᱥᱟᱨ ᱠᱟᱹᱢᱤ ᱢᱟ ᱢᱮᱱᱟᱜ ᱜᱮ, ᱠᱷᱮᱛ ᱵᱟᱹᱫᱽ ᱠᱟᱹᱢᱤ, ᱚᱯᱷᱤᱥ ᱟᱫᱟᱞᱚᱛ, ᱚᱞ ᱵᱮᱞ, ᱤᱛᱩᱱ ᱟᱥᱲᱟ, ᱵᱤᱨᱫᱟᱹᱜᱟᱲ, ᱢᱟᱪᱮᱛᱟᱹᱱᱤ ᱞᱟᱹᱜᱤᱫ ᱠᱷᱮᱞᱳᱰ ᱰᱟᱹᱦᱤ ᱨᱮ, ᱨᱟᱡᱽᱟᱹᱨᱤ ᱢᱟᱹᱪᱤ ᱨᱮᱦᱚᱸ ᱛᱟᱭᱚᱢ ᱫᱚ ᱵᱟᱹᱱᱩᱜ ᱠᱚᱣᱟ᱾ ᱫᱤᱥᱚᱢ ᱪᱟᱞᱟᱣ ᱠᱟᱹᱢᱤ ᱨᱮᱦᱚᱸ ᱛᱤᱨᱞᱟᱹ ᱠᱚᱣᱟᱜ ᱮᱱᱮᱢ ᱞᱟᱦᱟᱨᱮ᱾ ᱱᱤᱛᱚᱜ ᱫᱚ ᱥᱟᱬᱮᱥ ᱨᱮᱱᱟᱜ ᱡᱩᱜᱽ ᱠᱟᱱᱟ᱾ ᱢᱮᱱᱠᱷᱟᱱ ᱵᱷᱟᱨᱚᱛ ᱫᱤᱥᱚᱢ ᱯᱷᱩᱨᱜᱟᱹᱞ ᱛᱟᱭᱚᱢ ᱦᱚᱸ ᱪᱮᱫᱟᱜ ᱱᱚᱝᱠᱟᱱ ᱦᱟᱞᱚᱛ ᱫᱚ? ᱠᱟᱹᱴᱤᱡ ᱜᱟᱹᱦᱤᱨ ᱩᱭᱦᱟᱹᱨ ᱞᱮᱠᱷᱟᱱ ᱧᱮᱞ ᱧᱟᱢᱚᱜᱼᱟ ᱟᱸᱫᱷᱟ ᱯᱟᱹᱛᱭᱟᱹᱣ, ᱰᱟᱹᱱ ᱰᱟᱹᱯᱟᱹᱱ᱾ ᱱᱤᱛ ᱦᱚᱸ ᱪᱮᱫᱟᱜ? ᱥᱚᱢᱟᱡᱽ ᱨᱮᱱᱟᱜ ᱵᱤᱪᱟᱹᱨ ᱰᱟᱹᱦᱤ ᱨᱮ ᱱᱟᱪᱟᱨ ᱱᱤᱫᱷᱟᱹᱱ ᱛᱤᱨᱞᱟᱹ ᱠᱚ ᱪᱮᱛᱟᱱ ᱫᱟᱞ ᱛᱚᱞ ᱨᱚᱰᱚᱡ ᱠᱚᱪᱞᱚᱱᱮᱫ ᱠᱚᱣᱟ, ᱟᱨ ᱵᱟᱠᱷᱟᱱ ᱵᱟᱲ ᱠᱟᱠᱚ᱾ ᱚᱱᱟ ᱠᱚ ᱢᱚᱦᱚᱨ ᱢᱮᱴᱟᱣ ᱞᱟᱹᱜᱤᱫ ᱛᱮᱫᱚ ᱛᱤᱨᱞᱟᱹ ᱫᱚ ᱡᱟᱹᱥᱛᱤ ᱚᱞᱵᱮᱞ ᱦᱩᱭᱩᱜ ᱪᱮᱫᱟ᱾ ᱢᱩᱨᱩᱠ ᱫᱚᱥᱟ ᱵᱚᱱ ᱥᱟᱦᱟᱭᱟ, ᱥᱟᱱᱟᱢ ᱠᱚᱵᱚᱱ ᱪᱮᱸᱜᱷᱟᱣ ᱠᱚᱣᱟ᱾ ᱟᱹᱠᱤᱞ ᱢᱩᱨᱟᱹᱭ ᱜᱮ ᱛᱤᱨᱞᱟᱹ ᱠᱚᱣᱟᱜ ᱞᱟᱦᱟᱜ ᱫᱟᱲᱮ᱾ ᱛᱟᱭᱚᱢ ᱨᱮᱫᱚ ᱵᱟᱵᱚᱱ ᱧᱩᱨ ᱛᱟᱦᱮᱱ, ᱟᱵᱚᱣᱟᱜ ᱥᱟᱶᱛᱟ ᱵᱚᱱ ᱞᱟᱦᱟᱭᱟ᱾ ᱛᱤᱨᱞᱟᱹ ᱠᱚ ᱯᱳᱭᱞᱳ ᱠᱷᱚᱱ ᱯᱳᱭᱞᱳ ᱴᱷᱟᱶ ᱵᱚᱱ ᱦᱟᱢᱮᱴᱟ᱾ ᱡᱚᱦᱟᱨ᱾ ᱟᱸᱡᱚᱢ ᱠᱮᱫᱟ ᱵᱚᱱ ᱫᱟᱹᱭ ᱥᱩᱵᱷᱨᱟ ᱢᱟᱱᱰᱤᱭᱟᱜ ᱚᱱᱚᱬᱦᱮ, ᱟᱭᱟᱜ ᱥᱚᱨᱮᱥ ᱥᱤᱨᱡᱚᱱ ᱚᱱᱚᱬᱦᱮ ᱛᱤᱨᱞᱟᱹ ᱠᱚᱣᱟᱜ ᱞᱟᱦᱟᱜ ᱫᱟᱲᱮ᱾ ᱟᱹᱰᱤ ᱢᱚᱡᱽ ᱜᱟᱵᱟᱱ, ᱟᱹᱰᱤ ᱢᱚᱡᱽ ᱢᱤᱫᱴᱟᱝ ᱚᱱᱚᱬᱦᱮ ᱟᱵᱚ ᱠᱚ ᱥᱟᱢᱟᱝ ᱨᱮ ᱟᱹᱲᱛᱤᱭᱟᱫ ᱵᱚᱱ ᱠᱷᱟᱹᱛᱤᱨ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ ᱤᱧ ᱪᱟᱞᱟᱭᱟ᱾ ᱱᱤᱛᱚᱜ ᱫᱚᱧ ᱦᱚᱦᱚᱣᱟᱭᱟ ᱥᱟᱨᱚᱫᱟ ᱢᱩᱨᱢᱩ, ᱤᱱᱟᱹ ᱛᱟᱭᱚᱢ ᱥᱟᱯᱲᱟᱣ ᱨᱮᱢ ᱛᱟᱦᱮᱱᱟ ᱢᱟᱹᱱᱤᱡ ᱪᱤᱱᱢᱚᱭᱤ ᱢᱟᱨᱟᱱᱰᱤ᱾ ᱱᱤᱛᱚᱜ ᱫᱚ ᱟᱵᱚ ᱠᱚ ᱥᱟᱢᱟᱝ ᱨᱮ ᱚᱱᱚᱬᱦᱮ ᱯᱟᱲᱦᱟᱣ ᱞᱟᱹᱜᱤᱫ ᱤᱧ ᱫᱮᱞᱟᱣᱟᱭᱟ ᱢᱟᱹᱱᱤᱡ ᱥᱟᱨᱚᱫᱟ ᱢᱩᱨᱢᱩ᱾ ᱡᱚᱦᱟᱨ᱾ ᱟᱸᱡᱚᱢᱚᱜ ᱠᱟᱱᱟ ᱢᱟᱹᱭ? ᱦᱮᱸ, ᱟᱸᱡᱚᱢᱚᱜ ᱠᱟᱱᱟ᱾ ᱟᱪᱪᱷᱟ᱾ ᱛᱮᱦᱮᱧᱟᱜ ᱟᱠᱷᱲᱟ ᱨᱮ ᱯᱟᱨᱥᱮᱛ ᱜᱚᱢᱠᱮ, ᱥᱩᱛᱨᱮᱛ ᱜᱚᱢᱠᱮ ᱟᱨ ᱟᱠᱷᱲᱟ ᱪᱟᱞᱟᱣᱤᱡ ᱟᱨ ᱥᱟᱱᱟᱢ ᱥᱮᱞᱮᱫ ᱟᱠᱟᱱ ᱚᱱᱚᱞᱤᱭᱟᱹ, ᱚᱱᱚᱬᱦᱤᱭᱟᱹ ᱟᱨ ᱟᱸᱡᱚᱢᱤᱭᱟᱹ ᱠᱚ, ᱢᱟᱨᱟᱝ ᱠᱚᱫᱚ ᱤᱧᱟᱹᱜ ᱜᱩᱱ ᱢᱟᱱᱟᱣ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢ᱾ ᱛᱮᱦᱮᱧ ᱤᱧ ᱢᱤᱫᱴᱟᱝ ᱚᱱᱚᱬᱦᱮᱧ ᱥᱟᱯᱲᱟᱣ ᱟᱠᱟᱫᱼᱟ, ᱚᱱᱟ ᱨᱮᱱᱟᱜ ᱧᱩᱛᱩᱢ ᱫᱚ ᱦᱩᱭᱩᱜ ᱠᱟᱱᱟ ᱛᱤᱨᱞᱟᱹ᱾ ᱛᱤᱨᱞᱟᱹ ᱫᱚ ᱚᱠᱚᱭ ᱵᱚ ᱢᱮᱛᱟᱭ? ᱡᱟᱦᱟᱸᱭ ᱫᱚ ᱛᱤᱨᱤ ᱦᱤᱨᱞᱟᱹ ᱢᱮᱱᱟᱭ, ᱩᱱᱤ ᱜᱮ ᱟᱵᱚ ᱛᱤᱨᱞᱟᱹ ᱫᱚᱵᱚ ᱢᱮᱛᱟᱭ᱾ ᱛᱤᱨᱞᱟᱹ ᱫᱚ ᱚᱠᱚᱭ ᱵᱚ ᱢᱮᱛᱟᱭ? ᱟᱭᱳ ᱢᱮᱱᱛᱮ ᱡᱟᱦᱟᱸᱭ ᱵᱚ ᱦᱚᱦᱚᱣᱟᱭ, ᱩᱱᱤ ᱵᱚᱸᱜᱟ ᱞᱮᱠᱟᱱᱤᱡ ᱜᱮ ᱠᱟᱱᱟᱭ᱾ ᱛᱤᱨᱞᱟᱹ ᱫᱚ ᱚᱲᱟᱜ ᱫᱩᱣᱟᱹᱨᱮ ᱥᱟᱡᱟᱣ, ᱫᱚᱦᱚ ᱠᱟᱛᱮ ᱵᱚᱛᱚᱨ ᱞᱟᱡᱟᱣ, ᱮᱴᱟᱜ ᱚᱲᱟᱜ ᱨᱮ ᱦᱟᱛᱟᱣᱟᱭ ᱯᱟᱴᱨᱟᱱᱤ ᱫᱟᱣ᱾ ᱵᱟᱹᱦᱩ ᱠᱩᱲᱤ ᱨᱩᱯ ᱛᱮ ᱚᱲᱟᱜ ᱮ ᱥᱚᱵᱷᱟᱭ, ᱜᱷᱟᱨᱚᱸᱡᱽ ᱥᱟᱜᱟᱲ ᱦᱚᱸᱛᱚᱭ ᱞᱟᱜᱟᱭ, ᱫᱚᱦᱚ ᱠᱟᱠᱚᱣᱟᱭ ᱥᱟᱱᱟᱢ ᱠᱚᱜᱮ ᱱᱟᱯᱟᱭ᱾ ᱡᱟᱦᱟᱸᱭ ᱫᱚ ᱜᱤᱫᱽᱨᱟᱹ ᱱᱟᱯᱟᱭᱮ ᱩᱭᱦᱟᱹᱨᱮᱫ, ᱡᱟᱦᱟᱸᱭ ᱫᱚ ᱜᱤᱫᱽᱨᱟᱹ ᱟᱜᱟᱢᱮ ᱫᱤᱥᱟᱹᱭᱮᱫ, ᱩᱱᱤ ᱜᱮᱛᱚ ᱜᱤᱫᱽᱨᱟᱹ ᱨᱮᱱ ᱫᱚ ᱯᱟᱹᱭᱞᱟᱹ ᱩᱛᱟᱹᱨ ᱢᱟᱪᱮᱫ᱾ ᱟᱭᱳ ᱦᱚᱦᱚᱣᱟᱭ ᱨᱮ ᱢᱚᱱᱮ ᱫᱚᱭ ᱟᱫᱟᱭ, ᱛᱤᱨᱤ ᱫᱩᱞᱟᱹᱲ ᱨᱮ ᱡᱤᱣᱤ ᱛᱟᱭᱮ ᱪᱷᱟᱸᱫᱟᱭ, ᱦᱟᱱᱦᱟᱨ ᱦᱚᱧᱦᱟᱨ ᱡᱚᱜᱟᱣ ᱡᱚᱛᱚᱱ ᱨᱮ ᱢᱚᱱᱮ ᱡᱤᱣᱤ ᱫᱚᱭ ᱟᱞᱟᱭ᱾ ᱱᱟᱦᱟᱜ ᱢᱟᱛᱚᱭ ᱥᱤᱠᱤᱛ ᱟᱠᱟᱱ, ᱟᱹᱠᱤᱞ ᱛᱮᱦᱚᱸᱭ ᱥᱟᱲᱮᱨ ᱟᱠᱟᱱ, ᱥᱮᱪᱮᱫ ᱨᱮᱱᱟᱜ ᱟᱹᱰᱤ ᱞᱟᱯᱷᱟᱝ ᱨᱮᱭ ᱥᱮᱴᱮᱨ ᱟᱠᱟᱱ᱾ ᱵᱟᱹᱱᱩᱜ ᱮ ᱟᱫᱚ ᱯᱟᱹᱦᱤᱞ ᱞᱮᱠᱟ ᱫᱟᱱᱟᱝ, ᱥᱮᱨᱢᱟ ᱪᱚᱴ ᱨᱮ ᱩᱰᱟᱹᱱ ᱜᱟᱹᱰᱤ ᱦᱚᱸᱛᱚᱭ ᱚᱴᱟᱝ, ᱛᱟᱨᱥᱮ ᱦᱚᱪᱚᱭᱮᱫᱟᱭ ᱱᱤᱛ ᱢᱟ ᱡᱤᱭᱚᱱ ᱨᱮᱱᱟᱜ ᱢᱟᱨᱥᱟᱞ ᱵᱟᱹᱛᱤ ᱮᱞᱟᱝ᱾ ᱚᱠᱚᱭ ᱨᱮᱱ ᱫᱚ ᱦᱚᱯᱚᱱ ᱮᱨᱟ, ᱚᱠᱚᱭ ᱨᱮᱱ ᱫᱚ ᱠᱟᱱᱟᱭ ᱢᱤᱥᱨᱟ, ᱚᱠᱚᱭ ᱚᱲᱟᱜ ᱨᱮᱫᱚ ᱩᱱᱤᱜᱮ ᱱᱟᱯᱟᱭ ᱵᱟᱹᱦᱩ ᱮᱨᱟ᱾ ᱩᱱᱤᱜᱮ ᱩᱠᱤᱞ, ᱰᱟᱠᱛᱟᱨ, ᱢᱟᱪᱮᱫ, ᱫᱩᱱᱤᱭᱟᱹ ᱜᱚᱴᱟᱭ ᱫᱟᱬᱟ ᱯᱩᱨᱟᱹᱣᱮᱫ, ᱨᱟᱡᱽ ᱟᱹᱨᱤ ᱨᱮᱦᱚᱸ ᱢᱮᱱᱟᱭᱟ ᱩᱱᱤ ᱫᱚ ᱥᱮᱞᱮᱫ᱾ ᱴᱩᱰᱟᱹᱝ ᱴᱩᱰᱟᱹᱝ ᱛᱮ ᱵᱩᱨᱩ ᱦᱚᱸᱭ ᱨᱟᱠᱟᱵ ᱠᱟᱱ, ᱚᱜᱚᱢ ᱫᱚᱨᱭᱟ ᱜᱟᱹᱦᱤᱨᱮ ᱡᱚᱠᱷᱟ ᱠᱟᱱ, ᱛᱟᱢᱟᱢ ᱫᱩᱱᱤᱭᱟᱹ ᱜᱚᱴᱟᱭ ᱥᱟᱸᱜᱷᱟᱨ ᱵᱟᱲᱟᱭᱮᱫ ᱠᱟᱱ᱾ ᱩᱱᱤᱜᱮ ᱢᱚᱱᱛᱨᱤ, ᱮᱢᱮᱞᱮ, ᱮᱢᱯᱤ, ᱩᱱᱤᱜᱮ ᱵᱤᱨ ᱵᱩᱨᱩ ᱨᱮ ᱢᱮᱨᱚᱢᱮ ᱜᱩᱯᱤ, ᱯᱟᱹᱨᱩᱠᱷᱤᱭᱟᱹ ᱪᱩᱠᱷᱤ, ᱩᱱᱤᱜᱮ ᱚᱲᱟᱜ ᱨᱮᱱ ᱞᱩᱠᱷᱤ᱾ ᱵᱟᱹᱱᱩᱜ ᱛᱟᱭᱟ ᱫᱩᱱᱤᱭᱟᱹ ᱟᱫᱚ ᱟᱹᱱᱟᱹᱲᱤ, ᱫᱤᱯᱤᱞ ᱠᱟᱫᱟᱭ ᱞᱟᱦᱟᱱᱛᱤ ᱥᱟᱹᱜᱩᱱ ᱥᱩᱯᱟᱹᱲᱤ, ᱛᱤᱢᱤᱱ ᱨᱮᱪᱚᱭ ᱞᱟᱦᱟ ᱟᱠᱟᱱ ᱵᱟᱹᱭ ᱵᱟᱹᱭ ᱛᱮ ᱜᱤᱰᱤ ᱠᱟᱛᱮ ᱯᱟᱹᱣᱲᱤ᱾ ᱱᱟᱪᱟᱨ ᱟᱠᱟᱱ, ᱱᱤᱫᱷᱟᱹᱱ ᱟᱠᱟᱱ, ᱡᱟᱦᱟᱸᱭ ᱛᱤᱨᱞᱟᱹᱭ ᱛᱟᱭᱚᱢ ᱟᱠᱟᱱ, ᱩᱱᱤ ᱢᱟᱛᱚ ᱱᱤᱛ ᱦᱚᱸᱭ ᱨᱟᱨᱟᱜ ᱠᱟᱱ᱾ ᱥᱮᱴᱟ ᱡᱟᱶᱟᱭ ᱵᱩᱞ ᱢᱟᱛᱟᱞ, ᱫᱤᱱᱟᱹᱢ ᱦᱤᱞᱳᱜ ᱜᱮᱪᱚᱭ ᱫᱟᱫᱟᱞ, ᱥᱮᱴᱮᱨ ᱟᱠᱟᱱ ᱜᱷᱟᱨᱚᱸᱡᱽ ᱛᱟᱞᱟ ᱟᱠᱟᱞ, ᱠᱩᱪᱤ ᱵᱟᱞᱚᱠ ᱦᱮᱭᱚ ᱦᱚᱵᱚᱨ ᱠᱟᱛᱮ ᱚᱰᱚᱠ ᱦᱩᱭᱩᱜ ᱫᱤᱱᱟᱹᱢ ᱜᱮ ᱱᱟᱞᱦᱟᱛᱮ ᱱᱟᱢᱟᱞ ᱵᱟᱡᱟᱨ ᱢᱤᱫ ᱵᱤᱛᱟᱹ ᱞᱟᱡ ᱡᱟᱞᱟᱛᱮ᱾ ᱡᱟᱦᱟᱸᱭ ᱛᱤᱨᱞᱟᱹ ᱱᱤᱛ ᱦᱚᱸ ᱚᱵᱚᱞᱟ, ᱵᱚᱛᱚᱨ ᱡᱚᱝᱟᱭ ᱫᱷᱟᱹᱨᱛᱤ ᱛᱟᱞᱟ, ᱛᱟᱦᱮᱱ ᱦᱩᱭᱩᱜ ᱛᱟᱭᱟ ᱩᱱᱤ ᱫᱚ ᱮᱠᱞᱟ᱾ ᱪᱤᱵᱚᱲ ᱦᱚᱪᱚᱜ ᱠᱟᱱᱟᱭ ᱠᱩᱪᱤᱛ ᱢᱚᱱᱮᱭᱟᱱ ᱦᱚᱲ ᱴᱷᱮᱱ, ᱟᱡ ᱞᱟᱹᱜᱤᱫ ᱚᱠᱚᱭ ᱦᱚᱸ ᱠᱟᱛᱷᱟ ᱵᱟᱠᱚ ᱢᱮᱱ, ᱟᱸᱫᱷᱟ ᱨᱮᱱᱟᱜ ᱫᱷᱟᱸᱫᱟ ᱯᱚᱴᱚᱢ ᱛᱮ ᱢᱮᱱᱟᱭ ᱜᱮᱭᱟ ᱛᱮᱱ᱾ ᱦᱟᱨᱠᱮᱛ ᱥᱟᱥᱮᱛ ᱥᱟᱦᱟᱣ ᱞᱟᱦᱟᱣ, ᱥᱤᱭᱟᱹ ᱡᱟᱹᱨᱤ ᱢᱟᱱᱟᱣ ᱵᱟᱛᱟᱣ, ᱜᱤᱫᱟᱹᱨ ᱯᱤᱫᱟᱹᱨ ᱫᱤᱥᱟᱹ ᱠᱟᱛᱮ ᱫᱩᱠ ᱫᱟᱨᱦᱟ ᱦᱚᱸᱭ ᱚᱨᱦᱟᱣ᱾ ᱛᱤᱨᱞᱟᱹ ᱟᱢᱟᱜ ᱡᱚᱱᱚᱢ ᱥᱚᱨᱮᱥᱟ, ᱛᱤᱨᱞᱟᱹ ᱟᱢ ᱨᱮ ᱢᱮᱱᱟᱜᱼᱟ ᱵᱷᱚᱨᱚᱥᱟ, ᱛᱤᱨᱞᱟᱹ ᱟᱢ ᱜᱮ ᱥᱩᱥᱟᱹᱨ ᱰᱟᱦᱟᱨᱮᱢ ᱩᱫᱩᱜᱟ, ᱥᱟᱦᱟᱣ ᱫᱟᱲᱮ ᱢᱮᱱᱟᱜᱼᱟ ᱟᱢ ᱨᱮ, ᱵᱚᱸᱜᱟ ᱫᱟᱲᱮ ᱦᱚᱸ ᱢᱮᱱᱟᱜᱼᱟ ᱟᱢ ᱨᱮ, ᱛᱤᱨᱞᱟᱹ ᱟᱢᱟᱜ ᱮᱱᱮᱢ ᱥᱚᱨᱮᱥᱟ ᱱᱚᱣᱟ ᱫᱷᱩᱲᱤ ᱫᱷᱟᱹᱨᱛᱤ ᱨᱮ᱾ ᱡᱚᱦᱟᱨ᱾ ᱢᱩᱪᱟᱹᱫ ᱮᱱ ᱛᱤᱧᱟ᱾ ᱟᱭᱢᱟ ᱥᱟᱨᱦᱟᱣ ᱫᱟᱹᱭ ᱢᱟᱹᱱᱤᱡ ᱥᱟᱨᱚᱫᱟ ᱢᱩᱨᱢᱩ ᱟᱭᱟᱜ ᱥᱚᱨᱮᱥ ᱥᱤᱨᱡᱚᱱ ᱚᱱᱚᱬᱦᱮ ᱛᱤᱨᱞᱟᱹ ᱟᱵᱚ ᱠᱚ ᱥᱟᱢᱟᱝ ᱨᱮ ᱯᱟᱲᱦᱟᱣ ᱠᱟᱛᱮ ᱟᱸᱡᱚᱢᱟᱫ ᱵᱚᱱᱟᱭ᱾ ᱟᱹᱰᱤ ᱫᱟᱢᱟᱱ ᱢᱤᱫᱴᱟᱝ ᱚᱱᱚᱬᱦᱮ᱾ ᱚᱱᱟ ᱠᱷᱟᱹᱛᱤᱨ ᱫᱟᱹᱭ ᱥᱟᱨᱚᱫᱟ ᱢᱩᱨᱢᱩ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ ᱤᱧ ᱪᱟᱞᱟᱢ ᱠᱟᱱᱟ᱾ ᱱᱤᱭᱟᱹ ᱛᱟᱭᱚᱢ ᱚᱱᱚᱬᱦᱮ ᱵᱟᱠᱷᱮᱲ ᱠᱟᱛᱮ ᱟᱸᱡᱚᱢ ᱟᱵᱚᱱᱟᱭ ᱫᱟᱹᱭ ᱢᱟᱹᱱᱤᱡ ᱪᱤᱱᱢᱚᱭᱤ ᱢᱟᱨᱟᱱᱰᱤ᱾ ᱥᱟᱱᱟᱢ ᱠᱚ ᱡᱚᱦᱟᱨ ᱜᱮ᱾ ᱱᱚᱰᱮ ᱡᱟᱦᱟᱸ ᱛᱤᱱᱟᱹᱜ ᱜᱮ ᱟᱸᱡᱚᱢᱤᱭᱟᱹ, ᱟᱛᱮᱱᱤᱭᱟᱹ, ᱯᱟᱹᱨᱥᱤ ᱥᱟᱶᱦᱮᱫ ᱫᱩᱞᱟᱹᱲᱤᱭᱟᱹ ᱢᱮᱱᱟᱜ ᱵᱚᱱᱟ, ᱥᱟᱱᱟᱢ ᱠᱚ ᱤᱧ ᱯᱟᱦᱴᱟ ᱠᱷᱚᱱ ᱟᱹᱰᱤ ᱞᱟᱥᱟᱬᱦᱮᱫ ᱜᱚᱰ ᱡᱚᱦᱟᱨ᱾ ᱟᱨ ᱱᱚᱰᱮ ᱟᱵᱚ ᱠᱚ ᱠᱤᱱ ᱫᱩ ᱫᱮᱞᱟ ᱟᱠᱟᱫ ᱵᱚᱱ ᱢᱟᱹᱱ ᱯᱟᱨᱥᱮᱛ ᱜᱚᱢᱠᱮ ᱢᱟᱹᱱ ᱴᱤ ᱥᱤ ᱵᱟᱥᱠᱮ ᱟᱨ ᱢᱟᱹᱱ ᱫᱤᱡᱚᱯᱚᱫᱚ ᱦᱟᱸᱥᱫᱟᱜ ᱜᱚᱢᱠᱮ, ᱡᱚᱜᱚ ᱯᱟᱨᱥᱮᱛ, ᱟᱨ ᱱᱚᱰᱮ ᱟᱠᱷᱲᱟ ᱪᱟᱪᱟᱞᱟᱣᱤᱡ ᱢᱟᱹᱱᱤᱡ ᱥᱩᱪᱤᱛᱨᱟ ᱦᱟᱸᱥᱫᱟᱜ, ᱥᱟᱱᱟᱢ ᱠᱚ ᱤᱧ ᱯᱟᱦᱴᱟ ᱠᱷᱚᱱ ᱟᱹᱰᱤ ᱟᱹᱰᱤ ᱞᱟᱥᱟᱬᱦᱮᱫ ᱡᱚᱦᱟᱨ᱾ ᱟᱨ ᱦᱩᱰᱤᱧ ᱠᱚᱫᱚ ᱤᱧᱟᱹᱜ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱤᱧᱟᱹᱜ ᱢᱤᱫᱴᱟᱝ ᱚᱱᱚᱬᱦᱮᱧ ᱞᱟᱹᱭ ᱟᱵᱚᱱ ᱠᱟᱱᱟ᱾ ᱚᱱᱚᱬᱦᱮ ᱨᱮᱱᱟᱜ ᱧᱩᱛᱩᱢ ᱫᱚ ᱚᱠᱛᱚ ᱡᱟᱹᱱᱤ ᱛᱤᱨᱞᱟᱹ ᱠᱚᱣᱟᱜ ᱫᱤᱞ ᱫᱟᱲᱮ ᱦᱮᱞᱟᱣ ᱦᱮᱞᱠᱟᱣ᱾ ᱚᱠᱛᱚ ᱡᱟᱹᱱᱤ ᱟᱵᱚᱣᱟᱜ ᱥᱟᱹᱨᱤ ᱫᱟᱲᱮ ᱵᱚᱱ ᱦᱮᱞᱟᱣ ᱦᱮᱞᱠᱟᱣ, ᱡᱩᱣᱟᱹᱱ ᱟᱹᱜᱩᱣᱟᱹᱱ ᱛᱤᱨᱞᱟᱹ ᱠᱟᱹᱨᱤ ᱠᱟᱹᱨᱫᱷᱟᱹᱱᱤ ᱵᱚᱱ ᱨᱮᱞᱟᱣ᱾ ᱟᱴᱮᱬᱮ ᱟᱠᱟᱱ ᱟᱱᱟᱴ ᱛᱟᱞᱟᱢᱟᱞᱟ ᱨᱮ ᱞᱟᱹᱵᱤᱫ ᱡᱤᱣᱤ ᱛᱟᱵᱚ ᱠᱮᱴᱮᱡ ᱜᱮᱭᱟ᱾ ᱠᱤᱲᱪᱚᱝ ᱠᱚᱲᱪᱚᱝ ᱟᱯᱟ ᱵᱟᱹᱲᱤᱭᱟᱹ ᱰᱟᱦᱟᱨ ᱦᱚᱸᱵᱚᱱ ᱥᱚᱡᱷᱮ ᱫᱟᱲᱮᱭᱟᱜ ᱜᱮᱭᱟ᱾ ᱟᱭᱳ ᱟᱲᱟᱝ ᱫᱚ ᱵᱟᱵᱚᱱ ᱚᱛᱟᱭ, ᱵᱟᱵᱚᱱ ᱛᱮᱱᱟ ᱮᱴᱟᱜ ᱟᱲᱟᱝ ᱛᱮ᱾ ᱛᱤᱱᱟᱹᱜ ᱞᱚᱜᱚᱱᱚᱜᱼᱟ, ᱩᱱᱟᱹᱜ ᱱᱟᱯᱟᱭᱚᱜᱼᱟ, ᱞᱩᱛᱩᱨ ᱨᱮᱵᱚᱱ ᱨᱮᱵᱮᱫ ᱢᱟᱲᱟᱝ ᱛᱮ᱾ ᱪᱮᱴᱷᱟᱜ ᱢᱟᱵᱚ, ᱪᱮᱴᱠᱟᱨᱚᱜ ᱢᱟᱵᱚ, ᱟᱸᱜᱚᱪ ᱢᱟᱵᱚ ᱟᱺᱜᱤᱵᱷᱟᱨ ᱛᱟᱵᱚ᱾ ᱪᱤᱨᱜᱟᱹᱞᱚᱜ ᱢᱟᱵᱚ, ᱯᱷᱩᱨᱜᱟᱹᱞᱚᱜ ᱢᱟᱵᱚ, ᱟᱞᱟᱭ ᱢᱟᱵᱚ ᱜᱩᱱ ᱵᱤᱨᱫᱟᱹ ᱛᱟᱵᱚ᱾ ᱫᱚᱲᱦᱚᱭᱟᱵᱚ ᱫᱷᱚᱨᱚᱢ ᱠᱚᱨᱚᱢ, ᱞᱟᱹᱭ ᱞᱟᱠᱪᱟᱨ ᱛᱟᱵᱚ, ᱩᱫᱩᱜᱟᱵᱚ ᱟᱪᱟᱨ ᱵᱮᱵᱷᱟᱨ, ᱥᱟᱶᱛᱟ ᱨᱮᱱᱟᱜ ᱱᱮᱣ ᱱᱮᱢᱟᱪᱟᱨ ᱯᱟᱸᱡᱟᱭᱟᱵᱚ᱾ ᱠᱷᱮᱨᱣᱟᱲ ᱠᱩᱲᱤ, ᱠᱷᱮᱨᱣᱟᱲ ᱥᱟᱶᱛᱟ, ᱠᱷᱮᱨᱣᱟᱲ ᱵᱤᱨᱟᱹᱫᱟᱹᱞᱤ ᱛᱟᱞᱟᱨᱮ ᱵᱮᱵᱷᱟᱨᱟᱵᱚ ᱚᱞᱪᱤᱠᱤ ᱚᱞ ᱥᱟᱱᱟᱢ ᱞᱮᱠᱟᱱᱟᱜ ᱠᱟᱹᱢᱤ ᱦᱚᱨᱟ ᱨᱮ᱾ ᱟᱵᱚ ᱵᱚᱱ ᱡᱤᱛᱠᱟᱹᱨ ᱫᱟᱲᱮᱭᱟᱜ ᱡᱮᱜᱮᱛ ᱟᱵᱚᱣᱟᱜ ᱟᱹᱠᱤᱞ ᱜᱮᱭᱟᱱ ᱛᱟᱞᱟᱛᱮ, ᱛᱟᱲᱟᱢ ᱠᱮᱭᱟᱵᱚ ᱮᱨᱮᱲᱟᱛᱮ ᱛᱚᱦᱚᱫ ᱦᱟᱲᱟᱜ ᱮᱢᱟᱱ ᱛᱤᱱ ᱠᱚ ᱞᱮᱠᱟ ᱟᱠᱚ ᱥᱟᱶ ᱥᱟᱶᱛᱮ᱾ ᱥᱚᱱᱮᱨ ᱥᱤᱫ ᱟᱹᱣᱨᱤ ᱦᱟᱢᱮᱴ ᱨᱮᱫᱚ ᱦᱟᱯᱮ ᱟᱞᱚᱵᱚᱱ ᱡᱟᱶᱟᱭᱚᱜ, ᱟᱵᱚ ᱫᱟᱨᱟᱭ ᱛᱮᱜᱮ ᱢᱤᱫ ᱫᱤᱱ ᱥᱟᱶᱛᱟ ᱨᱮ ᱥᱟᱶᱦᱮᱫ ᱥᱟᱶᱟᱭᱚᱜ᱾ ᱥᱟᱱᱛᱟᱲ ᱡᱟᱹᱛᱤ, ᱥᱟᱱᱛᱟᱲ ᱥᱟᱶᱛᱟ, ᱫᱷᱚᱨᱚᱢ, ᱨᱟᱭᱨᱤᱛ, ᱥᱟᱶᱦᱮᱫ ᱮᱢᱟᱱ ᱩᱛᱱᱟᱹᱣ ᱵᱚ ᱦᱟᱨᱟ ᱵᱩᱨᱩᱭᱟ᱾ ᱮᱞᱠᱷᱟ ᱵᱤᱱᱤᱰ ᱵᱤᱰᱟᱹᱣ ᱥᱟᱬᱮᱥ ᱵᱚᱱ ᱥᱤᱨᱡᱟᱹᱣ, ᱟᱵᱚ ᱯᱟᱹᱨᱤ ᱚᱞ ᱛᱚᱞ ᱵᱚᱱ ᱠᱩᱨᱩᱢᱩᱴᱩᱭᱟ᱾ ᱥᱮᱫᱟᱭ ᱡᱩᱜᱽ ᱟᱨ ᱱᱟᱦᱟᱜ ᱡᱩᱜᱽ ᱪᱤᱛᱟᱹᱨ ᱱᱮᱛᱟᱨ ᱦᱚᱸ ᱥᱟᱹᱨᱤ ᱟᱨ ᱥᱟᱹᱭᱠᱟᱹᱛ ᱚᱱᱠᱟᱱ ᱜᱮ᱾ ᱫᱟᱲᱮ ᱩᱫᱩᱜ ᱨᱮᱜᱮ ᱢᱮᱱᱟᱜ ᱵᱚᱱ ᱮᱱᱟᱝ ᱠᱷᱚᱱ, ᱜᱷᱟᱨᱚᱸᱡᱽ ᱥᱟᱜᱟᱲ ᱦᱚᱸᱵᱚᱱ ᱜᱚᱦᱚᱲᱮᱫ ᱞᱮᱛᱟᱲ ᱜᱮ᱾ ᱫᱩᱜ ᱵᱚᱱ ᱞᱟᱹᱜᱤᱫ ᱤᱝᱨᱮᱡᱽ ᱥᱚᱨᱠᱟᱨ ᱠᱷᱚᱱ ᱱᱟᱦᱟᱪᱟᱨ ᱠᱤᱱ ᱥᱟᱦᱟᱣ ᱞᱮᱫ, ᱩᱱ ᱚᱠᱛᱮ ᱯᱷᱩᱞᱳ ᱡᱷᱟᱱᱚ ᱛᱤᱠᱤᱱ ᱡᱤᱣᱤ ᱠᱤᱱ ᱟᱞᱟᱭ ᱞᱮᱫ ᱫᱤᱥᱚᱢ ᱯᱷᱩᱨᱜᱟᱹᱞ ᱞᱟᱹᱜᱤᱫ ᱦᱩᱞ ᱚᱠᱛᱮ᱾ ᱞᱮᱰᱤ ᱠᱟᱨᱡᱚᱱ, ᱡᱟᱣᱱᱟ ᱢᱩᱨᱢᱩ, ᱫᱤᱞᱮ ᱩᱫᱩᱜ ᱫᱤᱞᱜᱟᱹᱨᱤᱭᱟᱹ ᱫᱚᱢᱚᱭᱚᱱᱛᱤ ᱵᱮᱥᱨᱟ ᱥᱟᱶᱛᱟ ᱛᱟᱞᱟᱨᱮ ᱧᱩᱢᱟᱱ ᱧᱩᱛᱩᱢᱟᱱ ᱥᱟᱶᱦᱮᱫ ᱫᱤᱭᱟᱹ᱾ ᱱᱚᱢᱤᱛᱟ ᱥᱚᱨᱮᱱ ᱟᱡᱟᱜ ᱫᱤᱞ ᱫᱟᱲᱮᱛᱮ ᱡᱤᱛᱠᱟᱹᱨ ᱠᱮᱫᱟᱭ ᱮᱵᱷᱟᱨᱮᱥᱴ ᱵᱩᱨᱩ, ᱨᱟᱡᱽᱡᱚᱯᱟᱞ ᱟᱛᱮ ᱫᱨᱚᱯᱚᱫᱤ ᱢᱩᱨᱢᱩ ᱨᱟᱡᱽᱱᱤᱛᱤ ᱵᱷᱟᱹᱨᱤᱭᱟᱹᱭ ᱫᱤᱯᱤᱞ ᱞᱮᱫ ᱠᱩᱨᱩ ᱠᱩᱨᱩ᱾ ᱵᱟᱰᱟᱭᱟᱵᱚ ᱳᱰᱤᱥᱟ, ᱟᱥᱟᱢ, ᱵᱤᱦᱟᱨ, ᱵᱮᱝᱜᱚᱞ, ᱠᱚᱞᱯᱚᱱᱟ ᱦᱟᱸᱥᱫᱟ ᱥᱮᱨᱮᱧ ᱥᱤᱠᱟᱹᱨᱤᱭᱟᱹ, ᱨᱮᱰᱤᱭᱳ ᱡᱚᱠᱤ ᱥᱤᱠᱷᱟ ᱢᱟᱱᱰᱤ ᱩᱯᱨᱩᱢᱮ ᱫᱚᱦᱚ ᱠᱮᱫ ᱥᱮᱨᱢᱟ ᱟᱲᱟᱝ ᱠᱟᱛᱷᱟ ᱵᱟᱰᱚᱦᱤᱭᱟᱹ᱾ ᱛᱚᱯᱚᱥᱣᱤᱱᱤ ᱦᱟᱸᱥᱫᱟ ᱳᱰᱤᱥᱟ ᱯᱚᱱᱚᱛ ᱜᱚᱧᱡᱟᱢ ᱦᱚᱱᱚᱛ ᱨᱤᱱᱤᱡ ᱰᱮᱯᱩᱴᱤ ᱠᱚᱞᱮᱠᱴᱚᱨ ᱜᱚᱨᱚᱵᱟᱱᱤᱡ ᱦᱚᱯᱚᱱ ᱮᱨᱟ ᱟᱨ ᱱᱮᱯᱟᱞ ᱫᱤᱥᱚᱢ ᱨᱤᱱᱤᱡ ᱡᱚᱵᱟ ᱢᱩᱨᱢᱩ ᱮᱭᱟᱨ ᱦᱳᱥᱴᱮᱥ ᱢᱮᱱᱛᱮ ᱨᱟᱹᱥᱠᱟᱹ ᱜᱮ ᱰᱮᱦᱮᱨᱟ᱾ ᱦᱟᱡᱟᱨ ᱦᱟᱡᱟᱨ ᱛᱤᱨᱞᱟᱹ ᱱᱤᱛᱚᱜ ᱱᱟᱦᱟᱜ ᱱᱟᱱᱟ ᱦᱩᱱᱟᱹᱨ ᱠᱟᱹᱢᱤ ᱨᱮ ᱵᱟᱦᱟᱞ ᱢᱮᱱᱟᱜ ᱵᱚᱱᱟ᱾ ᱥᱚᱱᱮᱨ ᱥᱟᱨᱦᱟᱣ ᱦᱟᱢᱮᱴᱟᱱ ᱛᱮ ᱛᱤᱱᱟᱹᱜ ᱛᱤᱱᱟᱹᱜ ᱠᱟᱹᱢᱤ ᱠᱟᱹᱨᱫᱷᱟᱹᱱᱤ ᱠᱷᱟᱹᱛᱤᱨ ᱟᱛᱟᱝ ᱫᱟᱨᱟᱢᱮᱫ ᱵᱚᱱ ᱠᱚ ᱛᱤᱨᱮ ᱪᱟᱞ ᱠᱟᱛᱮ ᱵᱟᱦᱟ ᱛᱷᱩᱯᱱᱟᱹᱜ ᱢᱟᱹᱱᱟᱱ ᱛᱮ᱾ ᱛᱤᱱᱟᱹᱜ ᱚᱯᱷᱤᱥᱟᱨ, ᱛᱤᱱᱟᱹᱜ ᱠᱨᱤᱠᱮᱴ, ᱛᱤᱱᱟᱹᱜ ᱯᱷᱩᱴᱵᱚᱞ ᱯᱞᱮᱭᱟᱨ, ᱥᱮᱨᱮᱧ ᱥᱤᱠᱟᱹᱨᱤᱭᱟᱹ ᱢᱮᱱᱟᱜ ᱠᱚᱣᱟ, ᱛᱤᱱᱟᱹᱜ ᱨᱟᱡᱽᱱᱤᱛᱤ ᱨᱟᱡᱽᱟᱹᱨᱤ ᱵᱟᱰᱟᱭ ᱠᱚ, ᱛᱤᱱᱟᱹᱜ ᱢᱟᱪᱮᱛᱟᱹᱱᱤ, ᱛᱤᱱᱟᱹᱜ ᱜᱷᱟᱨᱚᱸᱡᱽ ᱨᱟᱹᱱᱤ, ᱛᱤᱱᱟᱹᱜ ᱰᱟᱠᱛᱚᱨ, ᱛᱤᱱᱟᱹᱜ ᱤᱧᱡᱤᱱᱤᱭᱟᱨ, ᱞᱟᱹᱭ ᱛᱮᱦᱚᱸ ᱵᱟᱹᱧ ᱥᱮᱴᱮᱨ ᱫᱟᱲᱮᱭᱟᱠᱚ᱾ ᱱᱚᱣᱟ ᱫᱷᱟᱹᱨᱛᱤ ᱨᱮ ᱛᱤᱨᱞᱟᱹ ᱡᱚᱱᱚᱢ ᱢᱟᱹᱱ ᱟᱨᱦᱚᱸ ᱪᱮᱛᱟᱱᱚᱜ ᱠᱟᱱ, ᱟᱵᱚ ᱛᱮᱜᱮ ᱵᱚᱱ ᱨᱚᱯᱷᱟ ᱫᱚᱦᱚᱭ, ᱟᱵᱚ ᱛᱮᱜᱮ ᱵᱚᱱ ᱫᱩᱜ ᱫᱚᱦᱚᱭ, ᱟᱵᱚ ᱛᱮᱜᱮ ᱵᱚᱱ ᱞᱟᱦᱟᱜ, ᱟᱵᱚ ᱛᱮᱜᱮ ᱵᱚᱱ ᱥᱚᱫᱚᱨᱚᱜ, ᱟᱵᱚ ᱛᱮᱜᱮ ᱵᱚᱱ ᱩᱫᱩᱜ ᱥᱚᱱᱚᱛ ᱫᱟᱲᱮ ᱛᱟᱵᱚ ᱫᱚᱝᱜᱚᱭ ᱫᱚᱝᱜᱚᱭ᱾ ᱛᱤᱨᱞᱟᱹ ᱠᱚᱣᱟᱜ ᱠᱟᱹᱢᱤ ᱦᱚᱨᱟ ᱱᱚᱣᱟ ᱵᱚᱥᱢᱚᱛᱟ ᱨᱮ ᱥᱟᱹᱨᱤᱛᱮ ᱥᱟᱨᱦᱟᱣ ᱟᱱᱟᱜ ᱜᱮ, ᱨᱚᱲ ᱛᱮᱦᱚᱸ ᱵᱟᱝ ᱞᱟᱹᱭ ᱥᱮᱴᱮᱨᱚᱜ ᱟᱠᱚᱣᱟᱜ ᱮᱱᱮᱢ ᱟᱹᱭᱠᱟᱹᱣ ᱮᱫᱟᱹᱧ᱾ ᱫᱤᱞ ᱫᱟᱲᱮ, ᱫᱷᱟᱹᱨᱛᱤ ᱟᱭᱳ, ᱡᱟᱦᱮᱨ ᱟᱭᱳ, ᱤᱧ ᱟᱭᱳ ᱠᱷᱚᱱᱟᱜ ᱜᱮ᱾ ᱜᱩᱜᱩᱞ ᱢᱤᱴ ᱚᱛ ᱢᱩᱪᱟᱹᱫ ᱥᱮᱨᱢᱟ ᱥᱚᱨᱚᱜᱽ ᱨᱮ All India Santal Writers Association West Bengal ᱪᱟᱸᱜᱟ ᱟᱜ ᱠᱟᱹᱢᱤ ᱦᱚᱨᱟ ᱥᱟᱯᱲᱟᱣ ᱟᱠᱟᱱ ᱛᱤᱨᱞᱟᱹ ᱢᱟᱦᱟ ᱠᱷᱟᱹᱛᱤᱨ ᱛᱮᱦᱮᱧ ᱥᱟᱹᱨᱤ ᱩᱛᱟᱹᱨ ᱥᱟᱹᱨᱤ ᱟᱹᱰᱤ ᱜᱚᱨᱚᱵ ᱟᱱᱟᱜ ᱫᱤᱱ ᱠᱟᱱ᱾ ᱟᱨ ᱱᱤᱱᱟᱹᱜ ᱨᱮᱜᱮ ᱤᱧᱟᱹᱜ ᱚᱱᱚᱬᱦᱮᱧ ᱢᱩᱪᱟᱹᱫ ᱠᱮᱜᱼᱟ᱾ ᱡᱚᱦᱟᱨ ᱜᱮ᱾ ᱡᱚᱦᱟᱨ ᱜᱮ᱾ ᱟᱸᱡᱚᱢ ᱠᱮᱫᱟ ᱵᱚᱱ ᱫᱟᱹᱭ ᱢᱟᱹᱱᱤᱡ ᱪᱤᱱᱢᱚᱭᱤ ᱢᱟᱨᱟᱱᱰᱤᱭᱟᱜ ᱚᱱᱚᱬᱦᱮ ᱚᱠᱛᱚ ᱡᱟᱹᱱᱤ ᱛᱤᱨᱞᱟᱹ ᱠᱚᱣᱟᱜ ᱫᱤᱞ ᱫᱟᱲᱮ ᱦᱮᱞᱟᱣ ᱦᱮᱞᱠᱟᱣ᱾ ᱟᱭᱟᱜ ᱥᱚᱨᱮᱥ ᱥᱤᱨᱡᱚᱱ ᱚᱱᱚᱬᱦᱮ ᱟᱵᱚ ᱠᱚ ᱥᱟᱢᱟᱝ ᱨᱮ ᱟᱹᱲᱛᱤᱭᱟᱫ ᱵᱚᱱᱟᱭ᱾ ᱟᱹᱰᱤ ᱢᱚᱡᱽ ᱫᱟᱢᱟᱱ ᱚᱱᱚᱬᱦᱮ᱾ ᱚᱱᱟ ᱠᱷᱟᱹᱛᱤᱨ ᱫᱟᱹᱭ ᱢᱟᱹᱱᱤᱡ ᱪᱤᱱᱢᱚᱭᱤ ᱢᱟᱨᱟᱱᱰᱤ ᱫᱚ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨᱤᱧ ᱪᱟᱞᱟᱢ ᱠᱟᱱᱟ᱾ ᱱᱤᱛᱚᱜ ᱫᱚ ᱟᱨ ᱢᱤᱫ ᱫᱷᱟᱣ ᱤᱧ ᱦᱚᱦᱚᱣᱟᱭᱟ ᱫᱟᱹᱭ ᱥᱤᱛᱟᱹᱨᱟᱱᱤ ᱦᱟᱸᱥᱫᱟ᱾ ᱟᱢ ᱡᱩᱫᱤ ᱥᱮᱴᱮᱨ ᱨᱮ ᱢᱮᱱᱟᱢ ᱛᱟᱵᱚᱱ ᱠᱷᱟᱱ, ᱫᱮ ᱟᱢ ᱥᱮᱨᱮᱧ ᱟᱹᱲᱛᱤ ᱟᱵᱚᱱ ᱢᱮ᱾ ᱫᱟᱹᱭ ᱥᱤᱛᱟᱹᱨᱟᱱᱤ ᱦᱟᱸᱥᱫᱟ᱾ ᱵᱟᱹᱱᱩᱜ ᱜᱮᱭᱟ ᱡᱟᱹᱱᱤᱡ ᱪᱚ᱾ ᱢᱟᱲᱟᱝ ᱥᱮᱫ ᱜᱮᱵᱚᱱ ᱞᱟᱦᱟᱜᱼᱟ᱾ ᱛᱮᱦᱮᱧᱟᱜ ᱱᱚᱣᱟ ᱡᱟᱡᱟᱛᱤᱭᱚ ᱛᱤᱨᱞᱟᱹ ᱢᱟᱦᱟ ᱨᱮ ᱟᱹᱰᱤ ᱫᱟᱢᱟᱱ ᱱᱟᱯᱟᱭ ᱜᱟᱞᱚᱪ ᱵᱚᱱ ᱟᱸᱡᱚᱢ ᱟᱠᱟᱫᱟ᱾ ᱜᱟᱞᱚᱪᱤᱭᱟᱹ ᱯᱮᱲᱟ ᱠᱚ ᱥᱮᱴᱮᱨ ᱠᱚ ᱛᱟᱦᱮᱸ ᱠᱟᱱ ᱛᱟᱵᱚᱱᱟ, ᱩᱱᱠᱩ ᱜᱟᱞᱚᱪ ᱟᱠᱟᱫ ᱵᱚᱱᱟ ᱠᱚ᱾ ᱚᱱᱟ ᱥᱟᱶᱛᱮ ᱵᱚᱱ ᱟᱸᱡᱚᱢ ᱟᱠᱟᱫᱼᱟ ᱥᱮᱨᱮᱧ, ᱢᱟᱹᱭ ᱵᱤᱴᱤ ᱞᱟᱝᱛᱤᱛᱤ ᱠᱤᱥᱠᱩ ᱥᱮᱨᱮᱧ ᱟᱸᱡᱚᱢ ᱟᱠᱟᱫ ᱵᱚᱱᱟᱭ᱾ ᱚᱱᱟ ᱥᱟᱶᱛᱮ ᱥᱮᱴᱮᱨ ᱠᱚ ᱛᱟᱦᱮᱸ ᱠᱟᱱᱟ ᱟᱭᱢᱟ ᱚᱱᱚᱬᱦᱤᱭᱟᱹ, ᱟᱠᱚᱣᱟᱜ ᱥᱚᱨᱮᱥ ᱥᱤᱨᱡᱚᱱ ᱚᱱᱚᱬᱦᱮ ᱟᱵᱚ ᱠᱚ ᱥᱟᱢᱟᱝ ᱨᱮᱠᱚ ᱟᱹᱲᱛᱤ ᱟᱠᱟᱫ ᱵᱚᱱᱟ᱾ ᱟᱨ ᱚᱱᱟ ᱥᱟᱶᱛᱮ ᱠᱚ ᱛᱟᱦᱮᱸ ᱠᱟᱱᱟ ᱛᱮᱦᱮᱧ ᱠᱷᱟᱴᱚ ᱠᱟᱹᱦᱱᱤ ᱟᱸᱡᱚᱢ ᱟᱠᱟᱫ ᱵᱚᱱᱟᱭ ᱢᱟᱹᱭ ᱚᱧᱡᱚᱞᱤ ᱠᱤᱥᱠᱩ᱾ ᱟᱨ ᱟᱵᱚ ᱥᱟᱱᱟᱢ ᱠᱚ ᱱᱚᱜᱼᱚᱭ ᱱᱤᱛᱚᱜ ᱫᱷᱟᱹᱨᱤᱡ ᱡᱩᱲᱟᱹᱣ ᱨᱮᱜᱮ ᱢᱮᱱᱟᱜ ᱵᱚᱱᱟ᱾ ᱟᱵᱚ ᱥᱟᱱᱟᱢ ᱠᱚ ᱥᱟᱨᱦᱟᱣᱱᱟ ᱪᱟᱞ ᱞᱟᱹᱜᱤᱫ ᱤᱧ ᱱᱮᱦᱚᱨᱟᱭᱟ ᱱᱚᱣᱟ ᱯᱚᱪᱷᱤᱢ ᱵᱟᱝᱞᱟ ᱯᱚᱱᱚᱛ ᱪᱟᱸᱜᱟ ᱨᱮᱱ ᱢᱤᱫ ᱨᱟᱹᱥᱤᱭᱟᱹ ᱜᱮ ᱢᱟᱹᱭ ᱢᱟᱞᱚᱛᱤ ᱦᱮᱢᱵᱨᱚᱢ᱾ ᱫᱮ ᱢᱟᱹᱭ, ᱟᱢ ᱥᱟᱱᱟᱢ ᱠᱚ ᱥᱟᱨᱦᱟᱣᱱᱟ ᱪᱟᱞ ᱟᱠᱚ ᱛᱟᱵᱚᱱ ᱢᱮ᱾ ᱡᱚᱦᱟᱨ ᱥᱟᱱᱟᱢ ᱠᱚ, ᱥᱟᱹᱜᱩᱱ ᱧᱤᱫᱟᱹ᱾ ᱛᱮᱦᱮᱧ ᱫᱚ 8 ᱢᱟᱨᱪ, ᱛᱮᱦᱮᱧ ᱫᱚ 8 ᱟᱱᱟᱜ ᱢᱟᱨᱪ, ᱡᱮᱜᱮᱛ ᱡᱟᱠᱟᱛ ᱫᱷᱟᱹᱨᱛᱤ ᱛᱤᱨᱞᱟᱹ ᱢᱟᱦᱟ᱾ ᱚᱱᱟ ᱢᱟᱦᱟ ᱫᱤᱥᱟᱹ ᱠᱟᱛᱮ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱛᱤᱨᱞᱟᱹ ᱠᱚ ᱟᱛᱮ ᱥᱟᱹᱛ ᱥᱟᱯᱲᱟᱣ ᱠᱮᱫᱟ ᱢᱤᱫᱴᱮᱱ ᱟᱹᱰᱤ ᱱᱟᱯᱟᱭ ᱥᱟᱶᱦᱮᱫ ᱟᱠᱷᱲᱟ᱾ ᱯᱳᱭᱞᱳ ᱛᱮ ᱫᱷᱟᱹᱨᱛᱤ ᱨᱮᱱ ᱥᱟᱱᱟᱢ ᱛᱤᱨᱞᱟᱹ ᱠᱚ ᱞᱟᱹᱜᱤᱫ ᱤᱧᱟᱹᱜ ᱟᱹᱰᱤ ᱩᱛᱟᱹᱨ ᱫᱩᱞᱟᱹᱲ, ᱥᱟᱨᱦᱟᱣ ᱟᱨ ᱢᱟᱹᱱ ᱢᱟᱱᱚᱛ᱾ ᱟᱨ ᱮᱠᱟᱞ ᱥᱟᱨᱦᱟᱣᱤᱧ ᱪᱟᱞ ᱟᱠᱚᱣᱟ᱾ ᱛᱮᱦᱮᱧ ᱨᱮᱱ ᱥᱚᱨᱮᱥ ᱛᱤᱨᱞᱟᱹ ᱥᱮ ᱥᱟᱱᱟᱢ ᱡᱤᱛᱠᱟᱹᱨ ᱛᱤᱨᱞᱟᱹᱣᱟᱜ ᱛᱟᱭᱚᱢ ᱨᱮ ᱛᱟᱦᱮᱱ ᱡᱟᱦᱟᱸ ᱛᱤᱱᱟᱹᱜ ᱜᱚᱲᱚ ᱠᱚ ᱢᱮᱱᱟᱜ ᱠᱚᱣᱟ ᱥᱮ ᱩᱫᱽᱜᱟᱹᱣ ᱮᱢ ᱠᱚ ᱢᱮᱱᱟᱜ ᱠᱚᱣᱟ, ᱩᱱᱠᱩ ᱦᱚᱸ ᱛᱮᱦᱮᱧ ᱱᱚᱣᱟ ᱟᱠᱷᱲᱟ ᱨᱮ ᱮᱛᱚᱦᱚᱵ ᱠᱟᱛᱷᱟᱭ ᱜᱟᱞᱚᱪ ᱠᱮᱫᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱢᱟᱬᱛᱮ ᱥᱩᱛᱨᱮᱛ ᱢᱟᱹᱱ ᱫᱤᱡᱚᱯᱚᱫᱚ ᱦᱟᱸᱥᱫᱟ, ᱩᱱᱤᱧ ᱥᱟᱨᱦᱟᱣᱟᱭᱟ᱾ ᱟᱨᱤᱧ ᱥᱟᱨᱦᱟᱣᱟᱭᱟ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱪᱟᱸᱜᱟ ᱨᱮᱱ ᱯᱟᱨᱥᱮᱛ, ᱱᱚᱣᱟ ᱟᱠᱷᱲᱟ ᱨᱮᱱ ᱤᱛᱟᱹ ᱜᱟᱞᱚᱪᱤᱭᱟᱹ ᱢᱟᱱᱚᱛᱟᱱ ᱴᱤ.ᱥᱤ. ᱵᱟᱥᱠᱮ, ᱩᱱᱤ ᱦᱚᱸ ᱤᱧ ᱯᱟᱦᱴᱟ ᱠᱷᱚᱱ ᱟᱹᱰᱤ ᱥᱟᱨᱦᱟᱣ᱾ ᱛᱮᱦᱮᱧ ᱯᱳᱭᱞᱳ ᱠᱷᱚᱱᱟᱜ ᱢᱩᱪᱟᱹᱫ ᱫᱷᱟᱹᱵᱤᱡ ᱟᱹᱰᱤ ᱱᱟᱯᱟᱭ ᱟᱠᱷᱲᱟᱭ ᱪᱟᱞᱟᱣ ᱤᱫᱤ ᱠᱮᱫᱟ, ᱥᱟᱯᱲᱟᱣ ᱤᱫᱤ ᱠᱮᱫᱟᱭ ᱤᱧ ᱨᱮᱱ ᱟᱹᱰᱤ ᱫᱩᱞᱟᱹᱲ ᱨᱮᱱ ᱥᱩᱪᱤᱛᱨᱟ ᱫᱤ, ᱥᱩᱪᱤᱛᱨᱟ ᱦᱟᱸᱥᱫᱟ, ᱩᱱᱤᱧ ᱥᱟᱨᱦᱟᱣᱟᱭᱟ᱾ ᱟᱨ ᱩᱱᱤ ᱞᱟᱹᱜᱤᱫ ᱟᱹᱰᱤ ᱫᱩᱞᱟᱹᱲ᱾ ᱟᱵᱚ ᱛᱮᱦᱮᱧ ᱵᱚᱱ ᱧᱟᱢ ᱞᱮᱫ ᱠᱚᱣᱟ ᱯᱩᱱ ᱜᱟᱞᱚᱪᱤᱭᱟᱹ, ᱯᱨᱚᱯᱷᱮᱥᱚᱨ ᱥᱤᱞᱟ ᱵᱟᱥᱠᱮ, ᱯᱨᱚᱯᱷᱮᱥᱚᱨ ᱯᱟᱨᱵᱚᱛᱤ ᱠᱤᱥᱠᱩ, ᱯᱨᱚᱯᱷᱮᱥᱚᱨ ᱢᱚᱱᱤᱠᱟ ᱦᱟᱸᱥᱫᱟ, ᱩᱱᱠᱩ ᱞᱟᱹᱜᱤᱫ ᱤᱧᱟᱹᱜ ᱟᱹᱰᱤ ᱥᱟᱨᱦᱟᱣ᱾ ᱚᱱᱚᱬᱦᱮ ᱠᱚ ᱚᱬᱦᱮ ᱠᱮᱫ ᱛᱟᱵᱚᱱᱟ ᱥᱚᱯᱱᱟ ᱦᱮᱢᱵᱨᱚᱢ, ᱠᱟᱠᱩᱨᱢᱚᱱᱤ ᱴᱩᱰᱩ, ᱚᱨᱪᱚᱱᱟ ᱦᱮᱢᱵᱨᱚᱢ, ᱢᱚᱫᱷᱩᱢᱤᱛᱟ ᱢᱟᱨᱰᱤ, ᱵᱮᱞᱤ ᱢᱟᱨᱰᱤ, ᱥᱩᱵᱷᱨᱟ ᱢᱟᱨᱰᱤ, ᱥᱟᱨᱚᱫᱟ ᱢᱩᱨᱢᱩ, ᱪᱤᱱᱢᱚᱭ ᱢᱟᱨᱰᱤ, ᱩᱱᱠᱩ ᱞᱟᱹᱜᱤᱫ ᱤᱧᱟᱹᱜ ᱥᱤᱵᱤᱞ ᱫᱩᱞᱟᱹᱲ ᱟᱨ ᱥᱟᱨᱦᱟᱣ᱾ ᱠᱟᱹᱦᱱᱤᱧ ᱯᱟᱲᱦᱟᱣ ᱟᱸᱡᱚᱢ ᱟᱵᱚᱱᱟ ᱢᱟᱹᱭ ᱚᱧᱡᱚᱞᱤ ᱠᱤᱥᱠᱩ᱾ ᱢᱟᱹᱭ ᱚᱧᱡᱚᱞᱤ ᱠᱤᱥᱠᱩ ᱨᱟᱞᱤ ᱧᱩᱛᱩᱢ ᱡᱟᱦᱟᱸ ᱠᱟᱹᱦᱱᱤ ᱟᱸᱡᱚᱢᱟᱜ ᱵᱚᱱᱟᱭ, ᱟᱹᱰᱤ ᱢᱚᱡᱽ, ᱟᱹᱰᱤ ᱪᱮᱦᱨᱟ, ᱩᱱᱤᱧ ᱥᱟᱨᱦᱟᱣᱟᱭᱟ ᱟᱹᱰᱤ᱾ ᱟᱨᱤᱧ ᱥᱟᱨᱦᱟᱣ ᱠᱚᱣᱟ ᱢᱩᱪᱟᱹᱫ ᱫᱷᱟᱹᱵᱤᱡ ᱛᱮᱦᱮᱧᱟᱜ ᱟᱠᱷᱲᱟ ᱡᱟᱦᱟᱸᱭ ᱠᱚ ᱟᱸᱡᱚᱢ ᱠᱮᱫ ᱛᱟᱵᱚᱱᱟ, ᱡᱟᱦᱟᱸᱭ ᱠᱚ ᱛᱟᱦᱮᱸᱭᱮᱱᱟ ᱢᱩᱪᱟᱹᱫ ᱫᱷᱟᱹᱵᱤᱡ, ᱩᱱᱠᱩ ᱟᱸᱡᱚᱢᱤᱭᱟᱹ ᱠᱚ, ᱧᱮᱧᱮᱞᱤᱭᱟᱹ ᱠᱚ, ᱡᱟᱦᱟᱸᱭ ᱢᱩᱪᱟᱹᱫ ᱫᱷᱟᱹᱵᱤᱡ ᱛᱟᱦᱮᱸ ᱠᱟᱛᱮ ᱠᱚ ᱥᱟᱹᱠᱷᱤ ᱥᱚᱵᱷᱟ ᱠᱮᱫ ᱛᱟᱵᱚᱱᱟ, ᱩᱱᱠᱩ ᱞᱟᱹᱜᱤᱫ ᱤᱧᱟᱹᱜ ᱥᱟᱨᱦᱟᱣ ᱤᱧ ᱯᱟᱦᱴᱟ ᱠᱷᱚᱱ ᱟᱨ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱪᱷᱤᱢ ᱵᱟᱝᱞᱟ ᱜᱟᱶᱛᱟ ᱯᱟᱦᱴᱟ ᱠᱷᱚᱱ᱾ ᱟᱥᱟ ᱚᱱᱠᱟᱜᱮ ᱟᱵᱚ ᱠᱚ ᱞᱟᱹᱜᱤᱫ ᱟᱹᱰᱤ ᱱᱟᱯᱟᱭ ᱱᱟᱯᱟᱭ ᱟᱠᱷᱲᱟᱭ ᱥᱟᱯᱲᱟᱣ ᱤᱫᱤᱭᱟ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱪᱷᱤᱢ ᱵᱟᱝᱞᱟᱭ ᱱᱮᱦᱚᱨᱚᱜᱼᱟ, ᱩᱱᱤ ᱥᱟᱶ ᱥᱟᱶᱛᱮ ᱛᱟᱦᱮᱸ ᱠᱟᱛᱮ ᱟᱭᱟᱜ ᱞᱟᱦᱟᱜ ᱦᱚᱨ ᱨᱮ ᱜᱚᱲᱚ ᱛᱮ ᱮᱢᱟᱭᱟ᱾ ᱟᱯᱮ ᱥᱟᱱᱟᱢ ᱠᱚ, ᱟᱯᱮ ᱥᱟᱱᱟᱢ ᱟᱸᱡᱚᱢᱤᱭᱟᱹ ᱠᱚ ᱥᱟᱱᱟᱢ ᱠᱚ ᱢᱟ ᱛᱟᱦᱚᱞᱮ ᱟᱨ ᱢᱤᱫ ᱫᱷᱟᱣ ᱡᱚᱦᱟᱨ᱾ ᱡᱚᱦᱟᱨ ᱜᱮ᱾ ᱡᱚᱦᱟᱨ ᱜᱮ ᱥᱟᱱᱟᱢ ᱠᱚ᱾ ᱟᱭᱢᱟ ᱥᱟᱨᱦᱟᱣ ᱢᱟᱹᱭ᱾ ᱢᱟᱹᱭ ᱢᱟᱞᱚᱛᱤ ᱦᱮᱢᱵᱨᱚᱢ ᱟᱵᱚ ᱥᱟᱱᱟᱢ ᱠᱚᱭ ᱥᱟᱨᱦᱟᱣ ᱠᱮᱫ ᱵᱚᱱᱟ᱾ ᱟᱭᱟᱜ ᱢᱤᱴᱷᱩ ᱟᱲᱟᱝ ᱛᱮ ᱟᱵᱚ ᱠᱚᱭ ᱟᱫᱟ ᱠᱮᱫ ᱵᱚᱱᱟ᱾ ᱟᱹᱰᱤ ᱨᱟᱹᱥᱠᱟᱹ ᱜᱮ, ᱟᱹᱰᱤ ᱢᱚᱡᱽ ᱜᱮ᱾ ᱚᱱᱟ ᱠᱷᱟᱹᱛᱤᱨ ᱤᱧ ᱯᱟᱦᱴᱟ ᱠᱷᱚᱱ ᱦᱚᱸ ᱢᱟᱹᱭ ᱢᱟᱞᱚᱛᱤ ᱦᱮᱢᱵᱨᱚᱢ ᱫᱚ ᱟᱹᱰᱤ ᱟᱹᱰᱤ ᱥᱟᱨᱦᱟᱣ ᱤᱧ ᱪᱟᱞᱟᱭᱟ ᱟᱨ ᱚᱱᱟ ᱥᱟᱶᱛᱮ ᱫᱩᱞᱟᱹᱲ ᱤᱧ ᱵᱟᱰᱟᱭ ᱦᱚᱪᱚᱭᱮᱭᱟ᱾ ᱱᱤᱛ ᱫᱚ ᱟᱠᱷᱲᱟ ᱨᱮᱱᱟᱜ, ᱡᱚᱦᱟᱨ ᱜᱮ ᱢᱟᱹᱭ᱾ ᱱᱤᱛ ᱫᱚ ᱟᱠᱷᱲᱟ ᱨᱮᱱᱟᱜ ᱮᱠᱟᱞ ᱢᱩᱪᱟᱹᱫ ᱩᱛᱟᱹᱨ ᱨᱮᱵᱚᱱ ᱦᱮᱡ ᱥᱮᱴᱮᱨ ᱟᱠᱟᱱᱟ᱾ ᱢᱩᱪᱟᱹᱫ ᱥᱮᱨᱮᱧ ᱞᱟᱹᱜᱤᱫ ᱤᱧ ᱱᱮᱦᱚᱨᱟᱭᱟ ᱢᱟᱹᱱᱤᱡ ᱨᱮᱱᱩᱠᱟ ᱥᱚᱨᱮᱱ᱾ ᱱᱤᱛ ᱫᱚ ᱟᱠᱷᱲᱟ ᱨᱮᱱᱟᱜ ᱢᱩᱪᱟᱹᱫ ᱨᱮ ᱢᱩᱪᱟᱹᱫ ᱥᱮᱨᱮᱧ ᱞᱟᱹᱜᱤᱫ ᱮ ᱥᱮᱨᱮᱧ ᱟᱵᱚᱱᱟ ᱫᱟᱹᱭ ᱨᱮᱱᱩᱠᱟ ᱥᱚᱨᱮᱱ᱾ ᱡᱮᱜᱮᱛ ᱡᱟᱠᱟᱛ ᱛᱤᱨᱞᱟᱹ ᱢᱟᱦᱟ ᱨᱮ ᱥᱟᱱᱟᱢ ᱛᱤᱨᱞᱟᱹ ᱠᱚᱴᱷᱮᱱ ᱛᱟᱦᱮᱸᱭᱮᱱᱟ ᱜᱚᱰ ᱡᱚᱦᱟᱨ ᱟᱨ ᱦᱩᱰᱤᱧ ᱠᱚᱴᱷᱮᱱ ᱛᱟᱦᱮᱸᱭᱮᱱᱟ ᱫᱩᱞᱟᱹᱲ᱾ ᱛᱮᱦᱮᱧ ᱡᱟᱦᱟᱸ ᱥᱮᱨᱮᱧ ᱞᱤᱧ ᱟᱬᱛᱤᱭᱮᱫᱟ, ᱱᱚᱣᱟ ᱥᱮᱨᱮᱧ ᱫᱚ ᱚᱞ ᱟᱠᱟᱫᱟᱭ ᱚᱱᱚᱞᱤᱭᱟᱹ ᱢᱟᱹᱱ ᱥᱟᱹᱨᱤ ᱫᱷᱚᱨᱚᱢ ᱦᱟᱸᱥᱫᱟ᱾ ᱥᱮᱨᱮᱧ ᱨᱮᱱᱟᱜ ᱨᱟᱹᱲ ᱫᱚ ᱞᱟᱜᱽᱲᱮ ᱴᱩᱦᱩᱨ᱾ ᱟᱨ ᱥᱮᱨᱮᱧ ᱨᱮ ᱢᱤᱱᱟᱹᱧᱟ ᱤᱧ ᱨᱮᱱᱩᱠᱟ ᱥᱚᱨᱮᱱ, ᱥᱟᱶᱛᱮ ᱢᱮᱱᱟᱭᱟ ᱢᱟᱹᱭ ᱤᱧ ᱥᱤᱵᱟᱱᱤ ᱦᱮᱢᱵᱨᱚᱢ᱾ ᱛᱩᱢᱫᱟᱜ ᱨᱩ ᱨᱮ ᱢᱮᱱᱟᱭᱟ ᱢᱟᱹᱱ ᱞᱚᱞᱤᱛ ᱢᱳᱦᱚᱱ ᱦᱮᱢᱵᱨᱚᱢ᱾ ᱥᱤᱨᱡᱚᱱ ᱪᱟᱸᱫᱳᱭ ᱥᱤᱨᱡᱚᱱ ᱜᱚᱲᱦᱚᱱ, ᱱᱚᱣᱟ ᱫᱷᱟᱹᱨᱛᱤ ᱯᱩᱨᱤ ᱨᱮ᱾ ᱡᱚᱱᱚᱢ ᱥᱟᱹᱨᱤ ᱫᱚ ᱛᱤᱨᱞᱟᱹ ᱦᱚᱯᱚᱱ ᱡᱚᱱᱚᱢ ᱵᱚᱭᱦᱟ, ᱡᱚᱱᱚᱢ ᱥᱟᱹᱨᱤ ᱫᱚ᱾ ᱵᱚᱭᱚᱥ ᱨᱮᱫᱚ ᱵᱚᱭᱦᱟ ᱵᱟᱝᱵᱚᱱ ᱜᱚᱝ ᱠᱟᱱ᱾ ᱥᱟᱹᱨᱤ ᱫᱚ᱾ ᱟᱹᱰᱤ ᱢᱚᱡᱽ ᱥᱮᱨᱮᱧ ᱵᱚᱱ ᱟᱸᱡᱚᱢ ᱠᱮᱫᱟ᱾ ᱥᱮᱨᱮᱧ ᱠᱟᱛᱮ ᱠᱚ ᱟᱸᱡᱚᱢᱟᱫ ᱵᱚᱱᱟ ᱢᱟᱹᱭ ᱨᱮᱱᱩᱠᱟ ᱥᱚᱨᱮᱱ, ᱢᱟᱹᱭ ᱥᱤᱵᱟᱱᱤ ᱟᱨ ᱛᱩᱢᱫᱟᱜ ᱨᱮ ᱛᱟᱦᱮᱸ ᱠᱟᱱᱟᱭ ᱢᱟᱹᱱ ᱞᱚᱞᱤᱛ ᱢᱳᱦᱚᱱ ᱦᱮᱢᱵᱨᱚᱢ᱾ ᱟᱯᱮ ᱥᱟᱱᱟᱢ ᱠᱚᱜᱮ ᱟᱹᱰᱤ ᱟᱹᱰᱤ ᱥᱟᱨᱦᱟᱣ ᱟᱨ ᱢᱟᱹᱱ ᱢᱟᱱᱚᱛ ᱡᱚᱦᱟᱨ᱾ ᱟᱠᱷᱲᱟ ᱨᱮᱱᱟᱜ ᱢᱩᱪᱟᱹᱫ ᱨᱮᱵᱚᱱ ᱥᱮᱴᱮᱨ ᱟᱠᱟᱱᱟ᱾ ᱛᱮᱦᱮᱧᱟᱜ ᱟᱠᱷᱲᱟ ᱟᱹᱰᱤ ᱢᱚᱡᱽ ᱛᱮ, ᱟᱹᱰᱤ ᱱᱟᱯᱟᱭ ᱛᱮ ᱦᱩᱭ ᱥᱟᱹᱛ ᱮᱱ ᱛᱟᱵᱚᱱᱟ᱾ ᱚᱱᱟ ᱠᱷᱟᱹᱛᱤᱨ ᱥᱟᱱᱟᱢ ᱟᱸᱡᱚᱢᱤᱭᱟᱹ ᱠᱚ, ᱟᱯᱮ ᱱᱤᱱ ᱜᱷᱟᱹᱲᱤᱡ ᱟᱞᱮ ᱥᱟᱶ ᱜᱚᱲᱚ ᱨᱮᱯᱮ ᱛᱟᱦᱮᱸ ᱠᱟᱱᱟ, ᱟᱞᱮ ᱩᱫᱽᱜᱟᱹᱣ ᱞᱮ ᱧᱟᱢ ᱠᱮᱫᱟ, ᱟᱞᱮ ᱯᱮ ᱩᱫᱽᱜᱟᱹᱣ ᱠᱮᱫ ᱞᱮᱭᱟ᱾ ᱱᱚᱣᱟ ᱠᱷᱟᱹᱛᱤᱨ ᱥᱟᱱᱟᱢ ᱟᱸᱡᱚᱢᱤᱭᱟᱹ ᱠᱚ, ᱜᱟᱛᱮ ᱢᱮᱥᱟ ᱟᱠᱟᱱ ᱥᱟᱱᱟᱢ ᱦᱚᱲ ᱠᱚᱜᱮ ᱫᱚᱦᱲᱟ ᱛᱮ ᱤᱧ ᱯᱟᱦᱴᱟ ᱠᱷᱚᱱ ᱥᱟᱨᱦᱟᱣ ᱟᱨ ᱢᱟᱱᱚᱛ ᱡᱚᱦᱟᱨᱤᱧ ᱪᱟᱞ ᱟᱯᱮ ᱠᱟᱱᱟ᱾ ᱟᱨ ᱚᱱᱟ ᱥᱟᱶᱛᱮ ᱛᱮᱦᱮᱧᱟᱜ ᱟᱠᱷᱲᱟ ᱨᱮ ᱥᱮᱞᱮᱫ ᱞᱮᱱ ᱥᱟᱱᱟᱢ ᱜᱟᱞᱚᱪᱤᱭᱟᱹ ᱯᱮᱲᱟ ᱠᱚ, ᱚᱱᱚᱲᱦᱤᱭᱟᱹ ᱠᱚ, ᱚᱱᱚᱞᱤᱭᱟᱹ ᱠᱚ, ᱜᱟᱭᱱᱟᱦᱟᱨ, ᱥᱮᱨᱮᱧ ᱨᱩᱥᱤᱠᱤᱭᱟᱹ ᱠᱚ, ᱚᱱᱟ ᱥᱟᱶᱛᱮ ᱥᱟᱱᱟᱢ ᱥᱟᱶᱛᱟ ᱥᱟᱶᱦᱮᱫ ᱯᱟᱹᱨᱥᱤ ᱫᱩᱞᱟᱹᱲᱤᱭᱟᱹ ᱥᱟᱱᱟᱢ ᱠᱚᱴᱷᱮᱱ ᱜᱮ ᱤᱧᱟᱹᱜ ᱫᱚᱦᱲᱟ ᱛᱮ ᱟᱨᱦᱚᱸ ᱢᱟᱱᱚᱛ ᱡᱚᱦᱟᱨ ᱟᱨ ᱥᱟᱨᱦᱟᱣ ᱪᱟᱞ ᱠᱟᱛᱮ ᱛᱮᱦᱮᱧᱟᱜ ᱟᱠᱷᱲᱟ ᱫᱚ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾ ᱡᱚᱦᱟᱨ, ᱡᱚᱦᱟᱨ, ᱡᱚᱦᱟᱨ᱾ ᱡᱚᱦᱟᱨ ᱜᱮ, ᱡᱚᱦᱟᱨ ᱜᱮ, ᱡᱚᱦᱟᱨ ᱜᱮ, ᱡᱚᱦᱟᱨ᱾